ᱡᱚᱛᱚ ᱠᱚᱜᱮ ᱡᱚᱦᱟᱨ ᱡᱚᱦᱟᱨ᱾ ᱤᱧ ᱨᱟᱭᱥᱤᱝ ᱦᱮᱢᱵᱨᱚᱢ, ᱥᱟᱱᱛᱷᱟᱞ ᱵᱩᱫᱽᱫᱷᱤᱡᱤᱵᱤ ᱥᱟᱱᱡᱟᱞ ᱱᱮᱯᱟᱞ ᱟᱨ ᱦᱮᱢᱵᱨᱚᱢ ᱥᱮᱵᱟ ᱥᱚᱢᱟᱡᱽ ᱢᱟᱛᱚᱦᱚᱛ ᱛᱮ ᱥᱟᱡᱟᱣ ᱟᱠᱟᱱ ᱱᱚᱣᱟ ᱟᱠᱷᱲᱟ ᱨᱮ ᱟᱞᱮᱭᱟᱜ ᱱᱮᱣᱛᱟ ᱥᱣᱤᱠᱟᱨ ᱠᱟᱛᱮᱫ ᱯᱮ ᱥᱮᱴᱮᱨ ᱟᱠᱟᱱ ᱡᱚᱛᱚ ᱢᱟᱱᱚᱛ ᱢᱟᱱᱚᱛᱟᱱ ᱵᱚᱭᱦᱟ ᱠᱚ ᱟᱹᱰᱤ ᱟᱹᱰᱤ ᱥᱟᱨᱦᱟᱣ᱾ ᱥᱮ ᱱᱚᱣᱟ ᱟᱞᱮᱭᱟᱜ ᱯᱷᱮᱥᱵᱩᱠ ᱞᱟᱭᱤᱵᱷ ᱛᱮᱦᱮᱧ ᱯᱟᱹᱭᱞᱤ ᱫᱚᱢ ᱞᱮ ᱦᱮᱡ ᱟᱠᱟᱱᱟ, ᱦᱮᱡ ᱟᱠᱟᱱᱟᱞᱮ, ᱚᱱᱟ ᱨᱮ ᱯᱮ ᱧᱮᱞᱮᱫ ᱠᱟᱱ ᱡᱚᱛᱚ ᱠᱚᱜᱮ ᱱᱚᱣᱟ ᱥᱚᱝᱥᱛᱷᱟ ᱟᱭᱳᱡᱚᱠ ᱥᱮ ᱛᱮᱦᱮᱧ ᱨᱮᱱ ᱠᱟᱨᱭᱚᱠᱨᱚᱢ ᱥᱚᱧᱪᱟᱞᱚᱠ ᱯᱟᱦᱴᱟ ᱠᱷᱚᱱ ᱥᱟᱹᱜᱩᱱ ᱫᱟᱨᱟᱢ ᱟᱨ ᱡᱚᱦᱟᱨ ᱡᱚᱦᱟᱨ᱾ ᱱᱚᱣᱟ ᱛᱤᱦᱤᱧ ᱱᱚᱣᱟ ᱯᱷᱮᱥᱵᱩᱠ ᱞᱟᱭᱤᱵᱷ ᱨᱮ ᱦᱮᱡ ᱨᱮᱭᱟᱜ ᱢᱤᱫᱴᱮᱡ ᱯᱨᱚᱭᱟᱥ ᱫᱚ ᱪᱮᱫ ᱠᱟᱱᱟ ᱵᱚᱞᱮ, ᱱᱚᱣᱟ ᱞᱚᱠᱰᱟᱣᱩᱱ ᱠᱟᱠᱷᱟᱱ ᱛᱮ, ᱡᱚᱛᱚ ᱞᱮᱠᱟᱱ ᱫᱤᱥᱚᱢ ᱨᱮ ᱞᱚᱠᱰᱟᱣᱩᱱ ᱢᱮᱱᱟᱜᱼᱟ ᱱᱚᱣᱟ ᱠᱳᱵᱷᱤᱰ-19 ᱠᱟᱠᱷᱟᱱ ᱛᱮ᱾ ᱟᱫᱚ ᱚᱱᱟ ᱨᱮᱜᱮ ᱟᱵᱚ ᱥᱟᱱᱛᱷᱟᱞ, ᱱᱮᱯᱟᱞ ᱨᱮᱱ ᱥᱟᱱᱛᱷᱟᱞ ᱠᱚᱣᱟᱜ ᱟᱹᱰᱤ ᱟᱭᱢᱟ ᱥᱚᱢᱚᱥᱭᱟ ᱠᱚ ᱦᱮᱱᱟᱜᱼᱟ᱾ ᱟᱫᱚ ᱚᱱᱟ ᱥᱚᱢᱚᱥᱭᱟ ᱡᱟᱦᱟᱸ ᱛᱤᱱᱟᱹᱜ ᱵᱟᱰᱟᱭ ᱠᱟᱱᱟ, ᱟᱹᱰᱤ ᱱᱚᱝᱠᱟᱱ ᱟᱵᱚᱣᱟᱜ ᱤᱛᱤᱦᱟᱥ ᱠᱚ ᱵᱟᱝ ᱚᱞ ᱵᱟᱲᱟᱣ ᱠᱟᱱᱟ, ᱵᱟᱝ ᱨᱚᱲ ᱵᱟᱲᱟᱣ ᱠᱟᱱᱟ᱾ ᱛᱮ ᱟᱵᱚᱣᱟᱜ ᱠᱟᱛᱷᱟ ᱟᱹᱰᱤ ᱜᱮ ᱡᱚᱱᱚᱢᱟᱱᱚᱥ ᱨᱮ, ᱡᱚᱱᱚ ᱥᱚᱢᱩᱫᱟᱭ ᱨᱮ, ᱥᱟᱱᱛᱷᱟᱞ ᱠᱚᱴᱷᱮᱡ ᱵᱟᱝ ᱪᱟᱞᱟᱣ ᱟᱠᱟᱱ ᱠᱟᱛᱷᱟ ᱡᱚᱛᱚ ᱴᱷᱮᱡ ᱜᱮ ᱡᱚᱜᱽ ᱡᱟᱦᱮᱨ ᱦᱮᱱᱟᱜᱼᱟ, ᱡᱚᱛᱚ ᱦᱚᱲ ᱵᱚᱱ ᱵᱟᱰᱟᱭ ᱜᱮᱭᱟ᱾ ᱟᱫᱚ ᱱᱚᱣᱟ ᱨᱮᱭᱟᱜ ᱢᱤᱫᱴᱮᱡ ᱯᱨᱚᱭᱟᱥ ᱫᱚ ᱱᱚᱣᱟ ᱠᱟᱱᱟ, ᱵᱚᱞᱮ ᱱᱚᱝᱠᱟᱱ ᱟᱵᱚ ᱱᱚᱝᱠᱟᱱ ᱠᱟᱨᱭᱚᱠᱨᱚᱢ ᱢᱟᱨᱯᱷᱚᱛ ᱛᱮ ᱟᱵᱚ ᱠᱚᱣᱟᱜ ᱱᱚᱣᱟ ᱮᱱᱛᱮᱫ ᱥᱟᱱᱛᱷᱟᱞ ᱠᱚᱣᱟᱜ ᱡᱚ ᱥᱚᱢᱚᱥᱭᱟ ᱦᱮᱱᱟᱜᱼᱟ, ᱚᱱᱟ ᱥᱚᱢᱚᱥᱭᱟ ᱵᱚᱞᱮ ᱡᱚᱛᱚ ᱦᱚᱲ ᱠᱚ ᱵᱟᱰᱟᱭ ᱢᱟ᱾ ᱫᱤᱥᱚᱢ ᱨᱮ, ᱵᱟᱦᱨᱮ ᱫᱤᱥᱚᱢ ᱨᱮ, ᱡᱟ ᱜᱚᱴᱟ ᱫᱩᱱᱤᱭᱟᱹ ᱨᱮ ᱡᱟ ᱥᱟᱱᱛᱷᱟᱞ ᱦᱮᱱᱟᱜ ᱵᱚᱱᱟ, ᱡᱚᱛᱚ ᱠᱚ ᱵᱟᱰᱟᱭ ᱫᱟᱲᱮᱭᱟᱜ ᱢᱟ ᱢᱮᱱ ᱨᱮᱭᱟᱜ ᱢᱤᱫᱴᱮᱡ ᱯᱨᱚᱭᱟᱥ ᱠᱟᱱᱟ, ᱢᱤᱫᱴᱮᱡ ᱠᱩᱨᱩᱢᱩᱴᱩ ᱠᱟᱱᱟ᱾ ᱱᱚᱣᱟ ᱡᱚ ᱛᱤᱦᱤᱧ ᱟᱭᱳᱡᱚᱱᱟᱣ ᱠᱟᱱᱟ ᱥᱟᱱᱛᱷᱟᱞ ᱵᱩᱫᱽᱫᱷᱤᱡᱤᱵᱤ ᱥᱟᱱᱡᱟᱞ ᱱᱮᱯᱟᱞ ᱟᱨ ᱦᱮᱢᱵᱨᱚᱢ ᱥᱮᱵᱟ ᱥᱚᱢᱟᱡᱽ ᱯᱟᱦᱴᱟ ᱠᱷᱚᱡ᱾ ᱟᱫᱚ ᱛᱤᱦᱤᱧ ᱟᱵᱚ ᱥᱚᱸᱜᱮ ᱵᱚᱠᱛᱟ ᱦᱮᱱᱟᱜ ᱠᱚᱣᱟ, ᱯᱩᱱᱭᱟ ᱵᱚᱠᱛᱟᱧ ᱱᱮᱣᱛᱟ ᱟᱠᱟᱫ ᱠᱚᱣᱟ᱾ ᱦᱮᱱᱟᱜ ᱠᱚᱣᱟ, ᱵᱚᱠᱛᱟ ᱦᱮᱱᱟᱜ ᱠᱚᱣᱟ ᱥᱟᱱᱛᱷᱟᱞ ᱟᱹᱫᱤᱵᱟᱹᱥᱤ ᱩᱛᱷᱟᱱ ᱥᱚᱝᱜᱷ ᱨᱮᱱ ᱱᱤᱵᱚᱨᱛᱚᱢᱟᱱ ᱢᱟᱦᱟᱥᱚᱪᱤᱵᱽ ᱢᱟᱱᱚᱱᱤᱭᱚ ᱞᱚᱠᱷᱚᱱ ᱦᱟᱸᱥᱫᱟ ᱡᱤ, ᱚᱱᱠᱟᱜᱮ ᱱᱮᱯᱟᱞ ᱨᱮᱱ, ᱱᱮᱯᱟᱞ ᱥᱟᱱᱛᱷᱟᱞ ᱵᱩᱫᱽᱫᱷᱤᱡᱤᱵᱤ ᱥᱟᱱᱡᱟᱞ ᱨᱮᱱ ᱚᱫᱽᱫᱷᱚᱠᱥᱚ ᱵᱤᱥᱣᱚᱫᱤᱯ ᱵᱮᱥᱨᱟ, ᱥᱮ ᱱᱮᱯᱟᱞ ᱨᱮᱱ ᱯᱳᱭᱞᱳ ᱮᱱᱛᱮᱫ ᱥᱮᱠᱥᱚᱱ ᱚᱯᱷᱤᱥᱟᱨ, ᱱᱮᱯᱟᱞ ᱨᱮᱱ ᱯᱳᱭᱞᱳ ᱥᱟᱱᱛᱷᱟᱞ ᱚᱫᱷᱤᱵᱚᱠᱛᱟ, ᱚᱱᱠᱟᱜᱮ ᱦᱮᱱᱟᱜ ᱠᱚᱣᱟ, ᱦᱮᱱᱟᱭᱟ ᱡᱚᱱᱚᱠ ᱥᱚᱨᱮᱱ ᱡᱤ, ᱥᱟᱱᱛᱷᱟᱞ ᱮᱠᱴᱤᱵᱷᱤᱥᱴ, ᱢᱤᱫᱴᱮᱡ ᱥᱟᱱᱛᱷᱟᱞ ᱥᱚᱢᱟᱡᱽ ᱞᱟᱦᱟᱱᱛᱤ ᱞᱟᱹᱜᱤᱫ ᱯᱟᱹᱦᱤᱞ ᱠᱷᱚᱡ ᱜᱮ ᱟᱹᱰᱤ ᱥᱚᱠᱨᱤᱭᱚ ᱨᱩᱯ ᱛᱮ ᱞᱟᱜᱟᱣ ᱟᱠᱟᱱ ᱟᱵᱚᱨᱮᱱ ᱢᱟᱱᱚᱛᱟᱱ ᱜᱚᱢᱠᱮ ᱡᱚᱱᱚᱠ ᱥᱚᱨ᱾ ᱡᱚᱱᱚᱠ ᱥᱚᱨᱮᱱ, ᱚᱱᱠᱟᱜᱮ ᱥᱚᱱᱮᱞᱟᱞ ᱠᱤᱥᱠᱩ ᱢᱮᱱᱟᱭ ᱛᱟᱵᱚᱱᱟ, ᱥᱟᱱᱛᱷᱟᱞ ᱮᱠᱴᱤᱵᱷᱤᱥᱴ ᱠᱟᱱ ᱜᱮᱭᱟᱭ, ᱩᱱᱤ ᱦᱚᱸ ᱥᱚᱢᱟᱡᱽ ᱨᱟᱡᱽᱱᱤᱛᱤᱠ ᱵᱮᱠᱛᱤᱛᱛᱚ, ᱨᱟᱡᱽᱱᱤᱛᱤ ᱨᱮ ᱥᱟᱱᱛᱷᱟᱞᱟᱜ ᱪᱮᱫ ᱞᱮᱠᱟ ᱛᱮᱵᱚᱱ ᱞᱟᱦᱟ ᱫᱟᱲᱮᱭᱟᱜᱼᱟ ᱢᱮᱱᱛᱮ ᱩᱱᱤ ᱦᱚᱸ ᱟᱯᱱᱟᱨ ᱛᱚᱨᱚᱯᱷ ᱠᱷᱚᱱ ᱟᱹᱰᱤ ᱜᱮ ᱞᱟᱜᱟᱣ ᱟᱠᱟᱱ ᱛᱟᱵᱚᱱᱟ᱾ ᱡᱚᱛᱚ ᱦᱚᱲ ᱜᱮ ᱤᱧ ᱯᱟᱦᱴᱟ ᱠᱷᱚᱱ ᱥᱮ ᱟᱭᱳᱡᱚᱠ ᱯᱟᱦᱴᱟ ᱠᱷᱚᱱ ᱡᱚᱛᱚ ᱦᱚᱲ ᱡᱚᱦᱟᱨ ᱡᱚᱦᱟᱨ᱾ ᱛᱚᱵᱮ ᱛᱤᱦᱤᱧ ᱠᱟᱨᱭᱚᱠᱨᱚᱢ ᱨᱮᱭᱟᱜ ᱳᱯᱚᱪᱟᱨᱤᱠᱛᱟ ᱥᱮᱫ ᱤᱧ ᱤᱫᱤᱭᱮᱫ ᱵᱚᱱᱟ᱾ ᱱᱤᱛᱚᱜ ᱫᱚ ᱠᱟᱨᱭᱚᱠᱨᱚᱢ ᱢᱟ ᱡᱚ ᱥᱤᱰᱩᱞ ᱦᱮᱱᱟᱜᱼᱟ, ᱛᱤᱦᱤᱧ ᱯᱮᱭᱟ ᱯᱩᱱᱭᱟ ᱴᱚᱯᱤᱠᱥ ᱨᱮᱵᱚᱱ ᱜᱟᱞᱢᱟᱨᱟᱣᱟ᱾ ᱟᱨ ᱢᱤᱫᱴᱮᱡ ᱱᱮᱦᱚᱨ ᱫᱚ ᱡᱚᱛᱚ ᱦᱚᱲ ᱥᱚᱸᱜᱮ ᱱᱚᱣᱟ ᱛᱟᱦᱮᱸᱭᱮᱱᱟ, ᱡᱮᱥᱮ ᱱᱚᱣᱟ ᱦᱮᱢᱵᱨᱚᱢ ᱥᱮᱵᱟ ᱥᱚᱢᱟᱡᱽ ᱠᱷᱚᱱ ᱪᱟᱞᱟᱜ ᱠᱟᱱᱟ ᱱᱚᱣᱟ ᱞᱟᱭᱤᱵᱷ ᱫᱚ, ᱚᱱᱟ ᱟᱯᱱᱟᱨᱟᱜ ᱯᱷᱮᱥᱵᱩᱠ ᱨᱮᱵᱚᱱ ᱥᱮᱭᱟᱨ ᱫᱟᱲᱮᱭᱟᱜ ᱠᱷᱟᱡ ᱫᱚ ᱟᱹᱰᱤ ᱜᱮ ᱱᱟᱯᱟᱭ ᱦᱩᱭ ᱠᱚᱜᱼᱟ ᱢᱮᱱᱛᱮ ᱤᱧᱟᱹᱜ ᱢᱤᱫᱴᱮᱡ ᱨᱤᱠᱩᱭᱮᱥᱴ ᱛᱟᱦᱮᱸᱭᱮᱱᱟ᱾ ᱡᱚᱛᱚ ᱦᱚᱲ ᱡᱟ ᱵᱚᱱ ᱧᱮᱞᱮᱫ ᱠᱟᱱ, ᱚᱱᱟ ᱞᱟᱭᱤᱵᱷ ᱯᱟᱦᱟᱱᱛᱮ ᱵᱚᱱ ᱥᱮᱭᱟᱨ ᱫᱟᱲᱮᱭᱟᱜ ᱠᱷᱟᱡ ᱟᱵᱚᱨᱮᱱ ᱚᱰᱤᱭᱮᱱᱥ ᱥᱮ ᱡᱚ ᱮᱱᱛᱮᱫ ᱜᱨᱟᱣᱩᱱᱰ ᱞᱮᱵᱮᱞ ᱨᱮ ᱦᱮᱱᱟᱜ ᱠᱚᱣᱟ, ᱡᱚᱛᱚ ᱠᱚ ᱡᱚ ᱠᱚ ᱯᱷᱮᱥᱵᱩᱠ ᱨᱮ ᱦᱮᱱᱟᱜ ᱠᱚᱣᱟ, ᱡᱚᱛᱚ ᱦᱚᱲ ᱠᱚ ᱧᱮᱞ ᱫᱟᱲᱮ ᱠᱮᱛᱟ ᱵᱚᱱᱟ, ᱫᱮᱥ ᱵᱤᱫᱮᱥ ᱨᱮ ᱡᱚ ᱦᱮᱱᱟᱜ ᱠᱚ ᱛᱟᱵᱚᱱᱟ, ᱡᱚᱛᱚ ᱦᱮᱱᱟᱜ ᱠᱚᱣᱟ ᱟᱵᱚ ᱥᱟᱱᱛᱟᱲ, ᱡᱚᱛᱚ ᱠᱚ ᱧᱮᱞ ᱫᱟᱲᱮ ᱠᱮᱵᱚᱱᱟ᱾ ᱟᱪᱪᱷᱟ, ᱟᱫᱚ ᱚᱱᱟᱜᱮ᱾ ᱟᱨ ᱱᱤᱛᱚᱜ ᱫᱚ ᱡᱚ ᱥᱟᱱᱛᱷᱟᱞ ᱟᱹᱫᱤᱵᱟᱹᱥᱤ ᱩᱛᱷᱟᱱ ᱥᱚᱝᱜᱷ, ᱟᱵᱚᱣᱟᱜ ᱥᱟᱱᱛᱷᱟᱞ, ᱱᱮᱯᱟᱞ ᱨᱮᱱ ᱥᱟᱱᱛᱷᱟᱞᱟᱜ ᱢᱤᱫᱴᱮᱡ ᱚᱜᱨᱚᱬᱤ ᱥᱚᱝᱥᱛᱷᱟ ᱠᱟᱱᱟ᱾ ᱚᱱᱟ ᱥᱚᱝᱥᱛᱷᱟ ᱟᱹᱰᱤ ᱜᱮ ᱪᱚᱞᱟᱭᱢᱟᱱ ᱵᱟᱹᱱᱩᱜᱼᱟ᱾ ᱱᱚᱣᱟ ᱡᱚᱛᱚ ᱦᱚᱲ ᱵᱚᱱ ᱵᱟᱰᱟᱭ ᱠᱟᱜᱼᱟ, ᱟᱹᱰᱤ ᱟᱭᱢᱟ ᱫᱤᱱ ᱠᱷᱚᱱ ᱜᱟᱞᱢᱟᱨᱟᱣ ᱦᱮᱡ ᱠᱟᱱᱟ, ᱨᱚᱲ ᱦᱮᱡ ᱠᱟᱱᱟ, ᱡᱚᱛᱚ ᱦᱚᱲ ᱠᱚ ᱱᱚᱣᱟ ᱥᱚᱢᱵᱚᱱᱫᱷᱮ ᱛᱮᱠᱚ ᱵᱟᱰᱟᱭ ᱜᱮᱭᱟ᱾ ᱟᱫᱚ ᱱᱚᱣᱟ ᱥᱚᱢᱵᱚᱱᱫᱷᱮ ᱛᱮᱜᱮ ᱟᱯᱱᱟᱨ ᱠᱟᱛᱷᱟ ᱫᱚᱦᱚᱭ ᱞᱟᱹᱜᱤᱫ ᱥᱮ ᱱᱚᱣᱟ ᱥᱟᱱᱛᱷᱟᱞ ᱟᱹᱫᱤᱵᱟᱹᱥᱤ ᱩᱛᱷᱟᱱ ᱥᱚᱝᱜᱷ ᱠᱮᱱᱫᱨᱤᱭᱚ ᱡᱚ ᱦᱮᱱᱟᱜᱼᱟ ᱟᱵᱚᱣᱟᱜ, ᱚᱱᱟ ᱪᱮᱫ ᱞᱮᱠᱟ ᱛᱮᱵᱚᱱ ᱪᱟᱞᱟᱭᱢᱟᱱ ᱠᱮᱭᱟ, ᱪᱮᱫ ᱞᱮᱠᱟᱛᱮ ᱢᱚᱡᱽ ᱵᱚᱱ ᱤᱫᱤ ᱠᱮᱭᱟ, ᱱᱚᱣᱟ ᱥᱚᱢᱵᱚᱱᱫᱷᱮ ᱛᱮ ᱟᱯᱱᱟᱨ ᱠᱟᱛᱷᱟ ᱫᱚᱦᱚᱭ ᱞᱟᱹᱜᱤᱫ ᱤᱧ ᱢᱟᱱᱚᱱᱤᱭᱚ ᱜᱚᱢᱠᱮ ᱞᱚᱠᱷᱚᱱ ᱦᱟᱸᱥᱫᱟ ᱥᱚᱨ ᱤᱧ ᱱᱮᱣᱛᱟᱭ ᱫᱮᱭᱟ᱾ ᱞᱚᱠᱷᱚᱱ ᱦᱟᱸᱥᱫᱟ ᱥᱚᱨ, ᱟᱯᱱᱟᱨ ᱠᱟᱛᱷᱟ ᱫᱚᱦᱚ ᱞᱟᱹᱜᱤᱫ ᱤᱧ ᱱᱮᱣᱛᱟᱭ ᱫᱮᱭᱟ᱾ ल, सोध ल। बुक गरिहाल, 9को त्यसमा छैन भने जुन टाइममा म्यानेजर खोल्छ नि, त्यो तिमीलाई 21, 22। ᱥᱚᱨ, ᱚᱱᱢᱤᱭᱩᱴ, ᱚᱱᱢᱤᱭᱩᱴ, ᱚᱱᱢᱤᱭᱩᱴ ᱞᱮᱠᱷᱟᱭ ᱮᱢ ᱥᱚᱨ᱾ ᱚᱱᱢᱤᱭᱩᱴ ᱢᱮ ᱥᱚᱨ᱾ मलाई एउटा सेयर गर्थ्यो, त्यसमा चाहिँ अब राजकुमार मगर पनि छ, त्यो मगर पनि छ, त्यसले पनि सायद जान्ने होला पनि। तिनीहरू कहाँ त स्योर छैनौँ। ᱟᱹᱰᱤ ᱟᱹᱰᱤ ᱥᱟᱨᱦᱟᱣ, ᱟᱵᱚᱨᱮᱱ ᱮᱝᱠᱚᱨ ᱡᱚᱱᱚᱠ ᱥᱚᱨᱮᱱ, ᱟᱨ ᱥᱩᱱᱮᱞᱟᱞ ᱠᱤᱥᱠᱩ, ᱟᱨ ᱥᱟᱱᱟᱢ ᱠᱚᱜᱮ ᱥᱟᱹᱜᱩᱱ ᱟᱨ ᱢᱟᱱᱚᱛ ᱡᱚᱦᱟᱨ᱾ ᱛᱚ ᱤᱧᱟᱹᱜ ᱯᱚᱨᱤᱪᱚᱭ ᱢᱟ ᱞᱟᱜᱽᱵᱷᱟᱜᱽ ᱞᱟᱜᱽᱵᱷᱟᱜᱽ ᱦᱩᱭ ᱪᱩᱠᱟᱹᱣ ᱠᱟᱱᱟ᱾ ᱟᱫᱚ ᱮᱱᱦᱚᱸ ᱵᱚᱞᱮ ᱤᱧ ᱫᱚ ᱧᱩᱛᱩᱢ ᱛᱮᱢᱟ ᱞᱚᱠᱷᱚᱱ ᱦᱟᱸᱥᱫᱟ ᱠᱟᱹᱱᱟᱹᱧ ᱢᱮᱱᱛᱮ ᱵᱚᱱ ᱵᱟᱲᱟᱭ ᱜᱮᱭᱟ᱾ ᱟᱫᱚ ᱤᱧ ᱫᱚ ᱤᱧᱟᱹᱜ ᱢᱤᱫᱴᱮᱱ ᱚᱱᱩᱵᱷᱚᱵ ᱵᱷᱩᱜᱟᱭ ᱛᱮ ᱱᱚᱣᱟᱭ ᱨᱚᱲ ᱮᱫᱟ, ᱤᱧᱟᱹᱜ ᱢᱚᱱ ᱛᱮᱫᱚ ᱵᱟᱭ ᱨᱚᱲ ᱮᱫᱟ, ᱤᱧᱟᱹᱜ ᱵᱷᱩᱜᱟᱭ ᱟᱨ ᱚᱱᱩᱵᱷᱚᱵ ᱛᱮ ᱪᱮᱫ ᱮ ᱢᱮᱱᱫᱟ᱾ ᱟᱵᱚ ᱱᱤᱛᱚᱜ ᱯᱚᱨᱤᱵᱮᱥ ᱨᱮ ᱦᱮᱱᱟᱜ ᱵᱚᱱᱟ, ᱢᱚᱛᱞᱚᱵ ᱵᱤᱥᱥᱚ ᱵᱮᱯᱤᱠᱚᱨᱚᱱ ᱟᱨ ᱱᱚᱣᱟ ᱚᱠᱟᱴᱟᱜ ᱞᱳᱠᱛᱟᱱᱛᱨᱤᱠ ᱵᱮᱵᱚᱥᱛᱷᱟ ᱨᱮ ᱦᱮᱱᱟᱜ ᱵᱚᱱᱟ ᱱᱮᱯᱟᱞ ᱨᱮ, ᱟᱨ ᱱᱚᱣᱟ ᱵᱮᱵᱚᱥᱛᱷᱟ ᱨᱮ ᱦᱮᱡ ᱠᱟᱛᱮ ᱦᱚᱸ ᱟᱵᱚ ᱥᱟᱱᱛᱟᱞ ᱥᱚᱢᱩᱫᱟᱭ ᱟᱹᱰᱤ ᱜᱮ ᱛᱟᱭᱱᱚᱢ ᱨᱮ ᱢᱮᱱᱟᱜ ᱵᱚᱱᱟ᱾ ᱟᱫᱚ ᱱᱚᱣᱟ ᱥᱛᱷᱤᱛᱤ ᱠᱷᱚᱱ ᱵᱟᱧᱪᱟᱣ ᱵᱚᱱ ᱞᱟᱹᱜᱤᱫ ᱛᱮ ᱠᱮᱱᱫᱨᱤᱭᱚ ᱥᱚᱝᱥᱛᱷᱟ ᱵᱮᱱᱟᱣ ᱠᱟᱱ ᱛᱟᱵᱚᱱᱟ ᱱᱮᱯᱟᱞ ᱥᱟᱱᱛᱟᱞ ᱟᱹᱫᱤᱵᱟᱹᱥᱤ ᱩᱛᱷᱟᱱ ᱥᱚᱝᱜᱷ, 2051 ᱥᱟᱞ ᱨᱮ᱾ ᱱᱚᱣᱟ ᱵᱮᱱᱟᱣ ᱠᱟᱛᱮ 25-26 ᱥᱟᱞ ᱨᱮ ᱦᱩᱭᱮᱱ ᱨᱮᱦᱚᱸ ᱱᱤᱛᱚᱜ ᱟᱵᱚᱣᱟᱜ ᱚᱱᱠᱟ ᱠᱷᱟᱥᱤ ᱯᱚᱨᱤᱵᱚᱨᱛᱚᱱ, ᱠᱷᱟᱥᱤ ᱩᱛᱷᱟᱱ, ᱠᱷᱟᱥᱤ ᱵᱤᱠᱟᱥ ᱵᱟᱝ ᱧᱮᱞᱚᱜ ᱠᱟᱱᱟ᱾ ᱠᱟᱨᱚᱱ ᱫᱚ ᱪᱮᱫᱟᱜ? ᱱᱚᱣᱟ ᱨᱮ ᱵᱮᱠᱛᱤᱵᱟᱫ ᱟᱨ ᱛᱟᱱᱟᱥᱟᱦᱤ, ᱟᱨᱟᱡᱚᱠ, ᱜᱩᱱᱰᱟᱜᱟᱨᱫᱤ ᱵᱮᱵᱚᱦᱟᱨ ᱟᱨ ᱥᱟᱱᱛᱟᱞ ᱵᱤᱵᱷᱮᱫ ᱛᱮ ᱱᱚᱣᱟ ᱥᱟᱱᱛᱟᱞ ᱥᱚᱧᱪᱟᱞᱚᱱ ᱠᱟᱱᱟ᱾ ᱟᱫᱚ ᱱᱚᱣᱟ ᱢᱤᱫᱴᱮᱱ ᱟᱵᱚ ᱥᱩᱥᱟᱥᱚᱱ ᱱᱚᱣᱟ ᱨᱮ ᱟᱹᱜᱩ ᱡᱟᱹᱨᱩᱲ ᱠᱟᱱᱟ, ᱡᱚᱛᱚ ᱥᱟᱱᱛᱟᱞᱟᱜ ᱢᱤᱫᱴᱮᱱ ᱫᱟᱭᱤᱛᱛᱚ ᱠᱟᱱ ᱛᱟᱵᱚᱱᱟ᱾ ᱟᱫᱚ ᱛᱮᱦᱮᱧ ᱚᱱᱟ ᱨᱮ ᱡᱚᱛᱚ ᱦᱚᱲ ᱞᱟᱜᱟᱣ ᱦᱩᱭᱩᱜ ᱛᱟᱵᱚᱱᱟ᱾ ᱟᱨ ᱱᱚᱣᱟ ᱥᱚᱝᱥᱛᱷᱟ ᱯᱟᱦᱴᱟ ᱠᱷᱚᱱ ᱜᱮ ᱥᱟᱱᱟᱢᱟᱜ ᱟᱵᱚᱣᱟᱜ ᱟᱨᱛᱷᱤᱠ, ᱥᱟᱢᱟᱡᱤᱠ, ᱥᱟᱝᱥᱠᱨᱤᱛᱤᱠ, ᱫᱷᱟᱨᱢᱤᱠ, ᱨᱟᱡᱽᱱᱤᱛᱤᱠ ᱞᱮᱠᱟᱛᱮ ᱱᱚᱣᱟ ᱠᱷᱚᱱ ᱦᱟᱨᱮᱠ ᱟᱵᱚ ᱠᱟᱨᱭᱚ ᱭᱳᱡᱚᱱᱟ ᱵᱮᱱᱟᱣ ᱠᱟᱛᱮ ᱞᱟᱦᱟᱱᱛᱤ ᱥᱮᱫ ᱵᱚᱱ ᱛᱟᱲᱟᱢ ᱫᱟᱲᱮᱭᱟᱜᱼᱟ᱾ ᱟᱫᱚ ᱛᱮᱦᱮᱧ ᱚᱠᱟᱴᱟᱜ ᱱᱚᱣᱟ ᱥᱚᱝᱥᱛᱷᱟᱜᱚᱛ ᱚᱨᱟᱡᱚᱠᱛᱟ ᱚᱪᱚᱜ ᱠᱟᱛᱮ ᱥᱩᱥᱟᱥᱚᱱ ᱟᱹᱜᱩᱭ ᱨᱮᱭᱟᱜ ᱜᱩᱰ ᱜᱚᱵᱷᱚᱨᱱᱮᱱᱥ, ᱱᱚᱣᱟ ᱟᱹᱰᱤ ᱜᱮ ᱞᱟᱹᱠᱛᱤ ᱢᱮᱱᱟᱜᱼᱟ᱾ ᱟᱫᱚ ᱱᱚᱣᱟ ᱨᱮ ᱞᱟᱹᱜᱤᱫ ᱛᱮ ᱠᱚᱨᱤᱵ ᱠᱚᱨᱤᱵ 2 ᱵᱚᱨᱥᱚ ᱠᱷᱚᱱ ᱟᱞᱮ ᱥᱚᱝᱜᱷᱚᱨᱥᱚᱨᱚᱛ ᱢᱮᱱᱟᱜ ᱞᱮᱭᱟ᱾ ᱟᱨ ᱱᱚᱣᱟ ᱵᱟᱹᱲᱤᱡ ᱞᱮᱭᱟ ᱢᱤᱫᱴᱮᱱ ᱟᱱᱛᱚᱨᱤᱠ ᱢᱤᱫ ᱵᱟᱨ ᱦᱚᱲ ᱦᱚᱸᱠᱚ ᱞᱟᱜᱟᱣ ᱠᱟᱱᱟ, ᱩᱱᱠᱩ ᱠᱚᱣᱟᱜ ᱱᱮᱛᱨᱩᱛᱛᱚ ᱛᱮ ᱞᱩᱠᱷᱤᱱᱟ ᱢᱟᱦᱟᱥᱚᱭ ᱠᱮᱱᱫᱨᱤᱭᱚ ᱚᱫᱷᱭᱚᱠᱥᱚᱭ ᱪᱟᱞᱟᱜ ᱠᱟᱱᱟ ᱪᱮ᱾ ᱟᱫᱚ ᱥᱟᱢᱟᱡᱤᱠ ᱢᱤᱫᱴᱮᱱ ᱱᱳᱭᱛᱤᱠ ᱛᱚᱨᱤᱠᱟ ᱛᱮᱞᱮ ᱦᱚᱸ ᱪᱟᱞᱟᱣ ᱮᱱᱟ, ᱥᱚᱨᱥᱚᱞᱟ, ᱥᱩᱠᱷᱟᱱ, ᱟᱫᱚ ᱚᱱᱟ ᱞᱮᱠᱟᱛᱮ ᱥᱟᱢᱟᱡᱤᱠ ᱚᱵᱷᱤᱭᱟᱱ ᱨᱮ ᱟᱞᱮ ᱛᱟᱭᱟᱨᱤ ᱦᱮᱱᱟᱜ ᱞᱮᱭᱟ᱾ ᱱᱚᱣᱟ ᱥᱟᱢᱟᱡᱤᱠ ᱚᱵᱷᱤᱭᱟᱱ, ᱱᱟᱜᱚᱨᱤᱠ ᱚᱵᱷᱤᱭᱟᱱ ᱞᱮ ᱦᱤᱡᱩᱜ ᱠᱟᱱᱟ᱾ ᱟᱫᱚ ᱱᱚᱣᱟ ᱨᱮ ᱱᱮᱴᱣᱟᱨᱠᱤᱝ, ᱮᱢᱯᱟᱣᱟᱨᱤᱝ ᱟᱨ ᱢᱳᱵᱤᱞᱟᱭᱡᱮᱥᱚᱱ ᱯᱟᱦᱴᱟ ᱨᱮᱞᱮ ᱞᱟᱜᱟᱣ ᱠᱟᱱᱟ᱾ ᱱᱮᱴᱣᱟᱨᱠᱤᱝ ᱦᱚᱸ ᱞᱟᱜᱽᱵᱷᱟᱜᱽ ᱞᱟᱜᱽᱵᱷᱟᱜᱽ ᱦᱩᱭ ᱠᱟᱱᱟ᱾ ᱱᱤᱛᱚᱜ ᱮᱢᱯᱟᱣᱟᱨᱤᱝ ᱟᱨ ᱢᱳᱵᱤᱞᱟᱭᱡᱤᱝ ᱯᱟᱦᱴᱟ ᱨᱮ ᱱᱤᱛᱚᱜ ᱛᱟᱭᱟᱨᱤ ᱞᱟᱹᱜᱤᱫ ᱢᱮᱱᱟᱜ ᱞᱮᱭᱟ᱾ ᱟᱫᱚ ᱚᱱᱟᱨᱮ ᱟᱞᱮ ᱟᱨᱛᱷᱤᱠ ᱥᱟᱯᱳᱨᱴ ᱵᱟᱝ ᱠᱟᱨᱚᱱ ᱛᱮ ᱱᱚᱣᱟ ᱠᱟᱹᱢᱤ ᱞᱟᱦᱟ ᱪᱟᱞᱟᱣ ᱠᱟᱱᱟ᱾ ᱟᱨ ᱱᱚᱣᱟ ᱠᱟᱹᱢᱤ ᱞᱟᱦᱟᱭ ᱞᱟᱹᱜᱤᱫ ᱛᱮ ᱟᱞᱮ ᱱᱚᱜᱼᱚᱭ ᱯᱮ ᱧᱮᱞᱮᱫ ᱠᱟᱱ ᱜᱮᱭᱟ, ᱱᱚᱣᱟ ᱯᱨᱚᱥᱟᱥᱚᱱ ᱨᱮᱦᱚᱸ ᱞᱮ ᱫᱚᱨᱛᱟ ᱪᱩᱠᱟᱹᱣ ᱠᱟᱫᱟ᱾ ᱱᱚᱜᱼᱚ ᱱᱚᱣᱟ ᱯᱨᱚᱥᱟᱥᱚᱱ, ᱢᱟᱨᱯᱷᱚᱛ ᱛᱮ ᱪᱤᱴᱷᱤ ᱦᱚᱸᱭ ᱠᱩᱞ ᱠᱟᱫᱮᱭᱟ᱾ ᱟᱫᱚ ᱱᱚᱝᱠᱟᱱᱟᱜ ᱟᱞᱮ ᱜᱚᱛᱤᱵᱤᱫᱷᱤ ᱱᱤᱛᱚᱜ ᱞᱮ ᱥᱟᱯᱲᱟᱣ ᱠᱟᱫᱟ᱾ ᱱᱤᱛᱚᱜ ᱢᱚᱨᱚᱝ ᱠᱷᱚᱱ ᱞᱚᱜᱽᱵᱷᱚᱜᱽ ᱚᱵᱷᱤᱭᱟᱱ ᱴᱚᱞᱤ, 15 ᱡᱚᱱᱟ ᱨᱮᱭᱟᱜ ᱚᱵᱷᱤᱭᱟᱱ ᱴᱚᱞᱤ ᱟᱨ 11ᱴᱤ ᱱᱚᱜᱚᱨ ᱯᱟᱞᱤᱠᱟ ᱨᱮ, ᱚᱱᱟ ᱨᱮᱦᱚᱸ ᱥᱚᱢᱤᱛᱤ ᱞᱮ ᱯᱷᱚᱨᱢᱮᱥᱚᱱ ᱠᱟᱫᱟ᱾ ᱟᱫᱚ ᱩᱱᱠᱩ ᱯᱨᱚᱥᱤᱠᱠᱷᱚᱱ, ᱴᱨᱮᱱᱤᱝ ᱮᱢᱟᱣ ᱠᱟᱛᱮ ᱩᱱᱠᱩ ᱢᱳᱵᱤᱞᱟᱭᱤᱡᱽ ᱠᱚ ᱡᱟᱹᱨᱩᱲᱟ᱾ ᱟᱫᱚ ᱚᱱᱟ ᱞᱟᱹᱜᱤᱫ ᱛᱮ ᱯᱷᱟᱱᱰ ᱨᱮᱭᱟᱜ ᱟᱵᱚᱥᱭᱚᱠᱛᱟ ᱨᱮ ᱢᱮᱱᱟᱜ ᱞᱮᱭᱟ᱾ ᱟᱨ ᱤᱱᱟᱹ ᱠᱟᱛᱮ ᱫᱚᱥᱨᱟ ᱠᱟᱛᱷᱟ ᱪᱮᱫ ᱠᱟᱱᱟ, ᱡᱷᱟᱯᱟ ᱠᱷᱚᱱ ᱦᱚᱸ ᱞᱮ ᱪᱮᱫ ᱞᱮ ᱱᱮᱦᱚᱨ ᱠᱚ ᱠᱟᱱᱟ ᱭᱩᱣᱟ ᱠᱚ, ᱚᱱᱛᱮ ᱦᱚᱸ ᱵᱚᱞᱮ ᱡᱷᱟᱯᱟ ᱡᱤᱞᱟ ᱥᱛᱚᱨᱤᱭᱚ ᱢᱤᱫᱴᱮᱱ ᱚᱱᱩᱜᱚᱢᱚᱱ ᱥᱚᱢᱤᱛᱤ ᱵᱮᱱᱟᱣ ᱯᱮ, ᱟᱨ ᱚᱱᱟ ᱚᱱᱩᱜᱚᱢᱚᱱ ᱥᱚᱢᱤᱛᱤ ᱢᱟᱨᱯᱷᱚᱛ ᱜᱮ ᱟᱨᱦᱚᱸ ᱛᱤᱱᱟᱹᱜ ᱱᱚᱜᱚᱨ ᱯᱟᱞᱤᱠᱟ ᱨᱮ ᱦᱚᱲ ᱦᱮᱱᱟᱜ ᱠᱚᱣᱟ, ᱩᱱᱠᱩ ᱦᱚᱸ ᱢᱤᱫᱴᱮᱱ ᱥᱚᱧᱡᱟᱞ ᱵᱮᱱᱟᱣ ᱠᱟᱛᱮ ᱟᱵᱚ ᱥᱚᱝᱭᱩᱠᱛᱚ ᱨᱩᱯ ᱛᱮᱵᱚᱱ ᱪᱟᱞᱟᱣ ᱞᱮᱱᱠᱷᱟᱡ ᱱᱟᱯᱟᱭᱚᱜᱼᱟ᱾ ᱟᱨ ᱛᱤᱦᱤᱧ ᱚᱠᱟᱴᱟᱜ ᱡᱤᱞᱟ ᱥᱛᱚᱨ ᱥᱚᱢᱤᱛᱤ, ᱚᱱᱩᱜᱚᱢᱚᱱ ᱥᱚᱢᱤᱛᱤ ᱢᱚᱨᱚᱝ ᱨᱮ ᱵᱮᱱᱟᱣ ᱠᱟᱱᱟ ᱟᱨ ᱡᱷᱟᱯᱟ ᱨᱮ ᱵᱮᱱᱟᱣᱟ, ᱚᱱᱟ ᱥᱚᱢᱤᱛᱤ ᱢᱚᱨᱡᱽ ᱠᱟᱛᱮ ᱜᱮ ᱟᱨᱦᱚᱸ ᱢᱤᱫᱴᱮᱱ ᱠᱮᱱᱫᱨᱚ ᱵᱚᱰᱤ ᱩᱛᱷᱟᱱ ᱥᱚᱝ ᱞᱟᱹᱜᱤᱫ ᱵᱚᱱ ᱵᱮᱱᱟᱣᱟ᱾ ᱟᱨ ᱚᱱᱟ ᱥᱚᱢᱤᱛᱤ, ᱚᱱᱟ ᱵᱟᱱᱟᱨ ᱥᱚᱢᱤᱛᱤ ᱥᱟᱫᱷᱟᱨᱚᱱ ᱥᱚᱵᱷᱟ, ᱱᱮᱯᱟᱞ ᱥᱟᱱᱛᱟᱲ ᱟᱹᱫᱤᱵᱟᱹᱥᱤ ᱩᱛᱷᱟᱱ ᱥᱚᱝ ᱨᱮᱭᱟᱜ ᱥᱟᱫᱷᱟᱨᱚᱱ ᱥᱚᱵᱷᱟ ᱨᱮ ᱯᱟᱨᱴᱤᱥᱤᱯᱮᱴ ᱦᱚᱪᱚ ᱠᱚᱣᱟ ᱵᱚᱱ᱾ ᱟᱨ ᱯᱟᱨᱴᱤᱥᱤᱯᱮᱴ ᱠᱟᱛᱮ ᱚᱠᱟᱴᱟᱜ 7 ᱵᱚᱪᱷᱚᱨ ᱦᱩᱭ ᱪᱩᱠᱟᱹᱣ ᱮᱱᱟ, ᱱᱤᱛᱚᱜ ᱤᱞᱤᱜᱟᱞ ᱚᱵᱚᱥᱛᱷᱟ ᱨᱮ ᱪᱟᱞᱟᱜ ᱠᱟᱱᱟ ᱱᱚᱣᱟ ᱥᱚᱝᱥᱛᱷᱟ, ᱱᱚᱣᱟ ᱵᱚᱱ ᱥᱚᱢᱤᱠᱷᱟᱭᱟ᱾ ᱥᱚᱢᱤᱠᱷᱟ ᱠᱟᱛᱮ ᱱᱚᱣᱟ ᱯᱨᱚᱜᱚᱛᱤ ᱯᱨᱚᱛᱤᱵᱮᱫᱚᱱ, ᱟᱨᱛᱷᱤᱠ ᱯᱨᱚᱛᱤᱵᱮᱫᱚᱱ ᱧᱮᱞ ᱠᱟᱛᱮ ᱵᱤᱫᱷᱟᱱ ᱥᱚᱝᱥᱳᱫᱷᱚᱱ ᱨᱮᱭᱟᱜ ᱟᱹᱰᱤ ᱢᱟᱨᱟᱝ ᱯᱳᱭᱞᱳ ᱪᱚᱨᱚᱱ ᱨᱮᱭᱟᱜ ᱦᱮᱱᱟᱜ ᱛᱟᱵᱚᱱᱟ ᱟᱵᱚᱥᱭᱚᱠᱛᱟ᱾ ᱤᱱᱟᱹ ᱠᱟᱛᱮ ᱠᱚᱢᱤᱴᱤ ᱯᱚᱨᱤᱢᱟᱨᱡᱚᱱ, ᱚᱱᱟ ᱠᱚᱢᱤᱴᱤ ᱯᱚᱨᱤᱢᱟᱨᱡᱚᱱ ᱨᱮ ᱡᱷᱟᱯᱟ ᱠᱷᱚᱡ ᱚᱠᱟᱴᱟᱜ 15 ᱡᱚᱱᱟ ᱚᱱᱩᱜᱚᱢᱚᱱ ᱥᱚᱢᱤᱛᱤ ᱠᱚ ᱛᱟᱦᱮᱱᱟ, ᱥᱮ ᱢᱚᱨᱚᱝ ᱠᱷᱚᱡ ᱠᱚ ᱚᱱᱩᱜᱚᱢᱚᱱ 15 ᱡᱚᱱᱟ ᱠᱚ ᱛᱟᱦᱮᱱᱟ, ᱩᱱᱠᱩ ᱠᱷᱚᱡ ᱯᱷᱤᱞᱴᱟᱨ ᱠᱟᱛᱮ ᱜᱮ ᱟᱨᱦᱚᱸ ᱥᱚᱠᱨᱤᱭᱚ ᱦᱚᱲ ᱯᱷᱤᱞᱴᱟᱨ ᱠᱟᱛᱮ ᱢᱮᱱ ᱵᱚᱰᱤ ᱛᱮᱭᱟᱨ ᱠᱟᱛᱮ ᱩᱱᱠᱩ ᱥᱚᱢᱤᱛᱤ ᱠᱮᱱᱫᱨᱚ ᱵᱚᱰᱤ ᱵᱮᱱᱟᱣ ᱠᱚ ᱨᱮᱭᱟᱜ ᱟᱞᱮᱭᱟᱜ ᱥᱳᱪ, ᱚᱱᱠᱟ ᱥᱚᱯᱱᱟ ᱞᱮ ᱛᱮᱭᱟᱨ ᱠᱟᱫᱟ᱾ ᱟᱫᱚ ᱚᱱᱟ ᱞᱟᱹᱜᱤᱫ ᱛᱮ ᱱᱚᱣᱟ ᱚᱵᱷᱤᱭᱟᱱ ᱥᱚᱧᱪᱟᱞᱚᱱ ᱞᱟᱹᱜᱤᱫ ᱛᱮ ᱱᱤᱛᱚᱜ ᱯᱷᱟᱱᱰ ᱞᱮ ᱰᱷᱟᱝ ᱠᱟᱱᱟ᱾ ᱠᱟᱛᱷᱟ ᱱᱤᱱᱟᱹᱜ ᱫᱷᱟᱹᱵᱤᱡ ᱦᱮᱱᱟᱜᱼᱟ᱾ ᱟᱫᱚ ᱢᱟ ᱱᱚᱣᱟ ᱞᱟᱹᱜᱤᱫ ᱛᱮ ᱟᱯᱮ ᱡᱚᱛᱚ ᱦᱚᱲ ᱯᱮ ᱜᱚᱲᱚᱜ ᱠᱟᱱ ᱛᱟᱵᱚᱱᱟ, ᱟᱨ ᱱᱚᱣᱟ ᱫᱚ ᱡᱚᱛᱚ ᱦᱚᱲᱟᱜ ᱥᱟᱡᱟ ᱥᱟᱣᱟᱞ, ᱥᱟᱡᱟ ᱫᱟᱭᱤᱛᱛᱚ ᱠᱟᱱ ᱛᱟᱵᱚᱱᱟ᱾ ᱟᱨ ᱱᱚᱣᱟ ᱥᱚᱝᱥᱛᱷᱟ ᱵᱚᱱ ᱠᱮᱴᱮᱡᱟ᱾ ᱟᱨ ᱥᱚᱝᱥᱛᱷᱟ ᱜᱮ ᱟᱵᱚᱣᱟᱜ ᱫᱚ ᱢᱤᱫᱴᱮᱱ ᱥᱟᱱᱛᱟᱲ ᱞᱟᱹᱜᱤᱫ ᱢᱤᱫᱴᱮᱱ ᱜᱚᱵᱷᱚᱨᱱᱢᱮᱱᱴ ᱠᱟᱱᱟ, ᱥᱚᱨᱠᱟᱨ ᱠᱟᱱᱟ᱾ ᱱᱚᱣᱟ ᱢᱟᱨᱯᱷᱚᱛ ᱜᱮ ᱟᱵᱚᱣᱟᱜ ᱡᱚᱛᱚ ᱞᱮᱠᱟᱱᱟᱜ ᱞᱟᱦᱟᱱᱛᱤ ᱦᱩᱭ ᱫᱟᱲᱮᱭᱟᱜᱼᱟ ᱢᱮᱱᱛᱮ ᱤᱧ ᱟᱥᱟ ᱠᱟᱛᱮ ᱤᱧ ᱱᱚᱰᱮ ᱜᱮ ᱢᱤᱫ ᱵᱟᱨ ᱠᱟᱛᱷᱟ ᱟᱵᱚᱣᱟᱜ ᱤᱧ ᱢᱩᱪᱟᱹᱫᱮᱫ ᱛᱟᱵᱚᱱᱟ᱾ ᱢᱟ ᱛᱚᱵᱮ ᱡᱚᱛᱚ ᱠᱚᱜᱮ ᱡᱚᱦᱟᱨ᱾ ᱢᱟ ᱟᱫᱚ ᱟᱹᱰᱤ ᱟᱹᱰᱤ ᱥᱟᱨᱦᱟᱣ ᱢᱟᱱᱚᱛᱟᱱ ᱞᱚᱠᱷᱚᱱ ᱦᱟᱸᱥᱫᱟ ᱥᱟᱨ᱾ ᱦᱮᱸ, ᱤᱧᱟᱹᱜ ᱢᱤᱭᱩᱴ ᱛᱟᱦᱮᱸ ᱠᱟᱱᱟ, ᱚᱱᱢᱤᱭᱩᱴ ᱠᱤᱫᱟᱹᱧ᱾ ᱟᱪᱪᱷᱟ, ᱦᱮᱸ ᱢᱟ, ᱟᱹᱰᱤ ᱱᱟᱯᱟᱭ ᱠᱟᱛᱷᱟᱢ ᱫᱚᱦᱚ ᱠᱮᱫ ᱛᱟᱵᱚᱱᱟ᱾ ᱟᱫᱚ ᱱᱚᱣᱟ ᱜᱮ ᱵᱚᱞᱮ ᱱᱤᱛᱚᱜ ᱟᱹᱰᱤ ᱫᱚᱨᱠᱟᱨᱚᱜ ᱚᱵᱚᱥᱛᱷᱟ ᱫᱚ, ᱮᱱᱛᱮ ᱟᱵᱚᱥᱭᱚᱠᱛᱟ ᱫᱚ ᱱᱚᱣᱟ ᱠᱟᱱ ᱛᱟᱵᱚᱱᱟ, ᱵᱚᱞᱮ ᱥᱟᱱᱛᱷᱟᱞ ᱩᱛᱷᱟᱱ ᱥᱚᱝ ᱪᱮᱫ ᱞᱮᱠᱟ ᱛᱮᱵᱚᱱ ᱞᱟᱦᱟ ᱠᱮᱭᱟ, ᱚᱱᱟ ᱨᱮ ᱞᱟᱹᱜᱤᱫ ᱟᱵᱚ ᱪᱮᱫ ᱵᱚᱱ ᱪᱮᱠᱟ ᱫᱟᱲᱮ ᱠᱮᱭᱟ, ᱚᱱᱟ ᱠᱟᱱ ᱜᱮᱭᱟ᱾ ᱚᱱᱟ ᱥᱚᱢᱵᱚᱱᱫᱷᱮ ᱛᱮ ᱟᱯᱱᱟᱨ ᱠᱟᱛᱷᱟᱭ ᱫᱚᱦᱚ ᱠᱮᱫ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱫᱚ ᱚᱱᱠᱟ ᱞᱮᱠᱟ ᱜᱮ ᱱᱤᱛᱚᱜ ᱟᱵᱚ ᱥᱟᱱᱛᱟᱞ ᱠᱚᱣᱟᱜ ᱡᱚ ᱱᱤᱛᱚᱜ ᱱᱮᱯᱟᱞ ᱨᱮ ᱦᱮᱱᱟᱜ ᱵᱚᱱᱟ, ᱱᱮᱯᱟᱞ ᱨᱮ ᱟᱹᱰᱤ ᱱᱤᱛᱚᱜ ᱱᱚᱣᱟ ᱵᱟᱹᱨᱥᱟᱹ ᱠᱟᱠᱷᱟᱱ ᱛᱮ ᱢᱤᱫᱴᱮᱡ ᱚᱵᱚᱥᱛᱷᱟ ᱥᱤᱨᱡᱚᱱᱟᱣ ᱠᱟᱱᱟ᱾ ᱚᱱᱟ ᱞᱮᱠᱟᱨᱮ ᱡᱚᱛᱚ ᱞᱮᱠᱟᱱ ᱯᱨᱚᱵᱷᱟᱵᱽ ᱨᱮ, ᱡᱚᱛᱚ ᱠᱷᱚᱱ ᱰᱷᱮᱨ ᱯᱨᱚᱵᱷᱟᱵᱽ ᱨᱮ ᱟᱵᱚ ᱜᱮ ᱦᱮᱱᱟᱜ ᱵᱚᱱᱟ ᱢᱮᱱᱛᱮ ᱢᱮᱱᱚᱜᱼᱟ᱾ ᱟᱨ ᱦᱮᱱᱟᱜ ᱠᱚᱣᱟ, ᱡᱮᱭᱥᱮ ᱮᱴᱟᱜ ᱥᱚᱢᱩᱫᱟᱭ ᱦᱚᱸ ᱦᱮᱱᱟᱜ ᱠᱚᱣᱟ ᱱᱚᱣᱟ ᱰᱩᱵᱟᱹ ᱠᱚᱛᱮ ᱯᱨᱚᱵᱷᱟᱵᱽ ᱟᱠᱟᱱ, ᱞᱮᱠᱤᱱ ᱩᱱᱠᱩ ᱫᱚ ᱢᱤᱰᱤᱭᱟ ᱨᱮ ᱠᱚᱵᱷᱨᱮᱡᱽ ᱟᱹᱰᱤ ᱟᱸᱴ ᱠᱚ ᱧᱟᱢ ᱮᱫᱟ, ᱢᱮᱱᱠᱷᱟᱱ ᱟᱵᱚ ᱥᱟᱱᱛᱟᱞ ᱛᱮᱫᱚ ᱢᱤᱰᱤᱭᱟ ᱨᱮᱭᱟᱜ ᱯᱚᱦᱩᱸᱪ ᱟᱹᱰᱤ ᱜᱮ ᱠᱚᱢ ᱢᱮᱱᱟᱜ ᱛᱮ ᱟᱹᱰᱤ ᱠᱚᱢ ᱥᱟᱱᱛᱟᱞ ᱢᱚᱛᱚᱡ ᱱᱚᱣᱟ ᱫᱚ ᱯᱚᱦᱩᱸᱪ ᱨᱮ ᱦᱮᱱᱟᱜ ᱠᱚᱣᱟ᱾ ᱟᱵᱚᱣᱟᱜ ᱫᱚ ᱢᱤᱰᱤᱭᱟ ᱠᱚᱵᱷᱨᱮᱡᱽ ᱦᱚᱸ ᱵᱟᱝ ᱧᱮᱞᱚᱜ ᱠᱟᱱᱟ᱾ ᱟᱹᱰᱤ ᱟᱭᱢᱟ ᱟᱹᱛᱩ ᱦᱚᱲᱟᱜ, ᱟᱵᱚ ᱥᱟᱱᱛᱟᱞ ᱟᱹᱛᱩ ᱫᱚ ᱜᱟᱰᱟ ᱟᱲᱮ ᱠᱚᱨᱮ, ᱰᱷᱤᱯ ᱠᱚᱨᱮ ᱦᱮᱱᱟᱜᱼᱟ᱾ ᱚᱱᱟ ᱞᱮᱠᱟᱛᱮ ᱥᱚᱢᱚᱥᱥᱟ ᱨᱮ ᱦᱮᱱᱟᱜ ᱵᱚᱱᱟ, ᱞᱮᱠᱤᱱ ᱱᱮᱥᱱᱟᱞ ᱢᱮᱱ ᱥᱴᱨᱤᱢ ᱢᱤᱰᱤᱭᱟ ᱫᱚ ᱟᱵᱚ ᱫᱚ ᱚᱱᱟ ᱫᱚ ᱵᱟᱭ ᱠᱚᱵᱷᱨᱮᱡᱽ ᱮᱫ ᱵᱚᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱱᱚᱣᱟ ᱠᱚ ᱠᱟᱛᱷᱟ ᱦᱩᱭᱱᱟ, ᱥᱮ ᱮᱱᱛᱮᱫ ᱟᱵᱚ ᱱᱮᱯᱟᱞ ᱨᱮᱭᱟᱜ ᱜᱨᱟᱣᱩᱱᱰ ᱨᱤᱭᱟᱞᱤᱴᱤ ᱪᱮᱫ ᱦᱮᱱᱟᱜᱼᱟ, ᱚᱱᱟ ᱥᱚᱢᱵᱚᱱᱫᱷᱤ ᱛᱮᱜᱮ ᱟᱯᱱᱟᱨ ᱠᱟᱛᱷᱟ ᱫᱚᱦᱚ ᱞᱟᱹᱜᱤᱫ ᱤᱧ ᱥᱚᱱᱮᱞᱟᱞ ᱠᱤᱥᱠᱩ ᱥᱚᱨᱤᱧ ᱱᱮᱣᱛᱟᱭ ᱫᱮᱭᱟ᱾ ᱥᱚᱱᱮᱞᱟᱞ ᱠᱤᱥᱠᱩ ᱥᱚᱨ, ᱟᱯᱱᱟᱨ ᱠᱟᱛᱷᱟ ᱱᱚᱣᱟ ᱥᱚᱢᱵᱚᱱᱫᱷᱤ ᱛᱮ ᱫᱚᱦᱚ ᱞᱟᱹᱜᱤᱫ ᱤᱧ ᱱᱮᱣᱛᱟᱭ ᱫᱮᱭᱟ᱾ ᱥᱚᱱᱮᱞᱟᱞ ᱥᱚᱨ᱾ ᱥᱟᱨ, ᱥᱟᱣᱩᱱᱰ ᱵᱟᱝ ᱦᱤᱡᱩᱜ ᱠᱟᱱ ᱛᱟᱵᱮᱱᱟ, ᱥᱟᱨ᱾ ᱟᱸᱡᱚᱢᱚᱜ ᱠᱟᱱ ᱜᱮᱭᱟ ᱱᱤᱛᱚᱜ? ᱦᱮᱸ ᱥᱟᱨ, ᱟᱸᱡᱚᱢᱚᱜ ᱠᱟᱱᱟ᱾ ᱟᱪᱪᱷᱟ, ᱡᱚᱛᱚ ᱠᱷᱚᱱ ᱢᱟᱨᱟᱝ ᱨᱮ ᱤᱧᱟᱹᱜ ᱡᱚᱛᱚ ᱦᱚᱲ ᱨᱮ ᱢᱟᱱᱚᱛ ᱡᱚᱦᱟᱨ, ᱟᱨ ᱵᱤᱥᱮᱥ ᱨᱩᱯ ᱛᱮ ᱛᱤᱦᱤᱧ ᱱᱚᱣᱟ ᱚᱠᱟᱴᱟᱜ ᱟᱵᱚ ᱯᱷᱮᱥᱵᱩᱠ ᱞᱟᱭᱤᱵᱷ ᱵᱚ ᱦᱮᱡ ᱟᱠᱟᱱ, ᱱᱚᱣᱟ ᱠᱟᱨᱭᱚᱠᱨᱚᱢ ᱥᱚᱧᱪᱟᱞᱚᱱ ᱞᱟᱹᱜᱤᱫ ᱛᱮ ᱠᱟᱨᱭᱚᱠᱨᱚᱢ ᱥᱚᱧᱪᱟᱞᱚᱠ ᱨᱟᱭᱥᱤᱝ ᱥᱚᱨ, ᱤᱧ ᱟᱹᱰᱤ ᱟᱹᱰᱤ ᱚᱱᱛᱚᱨ ᱢᱚᱱᱮ ᱠᱷᱚᱱ ᱜᱮ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ᱾ ᱟᱨ ᱚᱱᱠᱟ ᱞᱮᱠᱟᱜᱮ ᱛᱤᱦᱤᱧ ᱱᱚᱣᱟ ᱟᱵᱚᱣᱟᱜ ᱯᱷᱮᱥᱵᱩᱠ ᱞᱟᱭᱤᱵᱷ ᱨᱮ ᱟᱯᱱᱟᱨᱟᱜ ᱥᱟᱱᱛᱷᱟᱞ ᱠᱚᱣᱟᱜ ᱢᱤᱫᱴᱮᱡ ᱥᱚᱢᱚᱥᱟᱢᱚᱭᱤᱠ ᱠᱟᱛᱷᱟ ᱠᱚ ᱨᱮ ᱮᱱᱛᱮ ᱫᱚᱦᱚ ᱠᱟᱛᱮ ᱱᱚᱣᱟ ᱠᱟᱨᱭᱚᱠᱨᱚᱢ ᱨᱮ ᱥᱚᱦᱚᱵᱷᱟᱜᱤ ᱞᱟᱹᱜᱤᱫ ᱛᱮ ᱦᱮᱡ ᱟᱠᱟᱱ ᱟᱵᱚᱨᱮᱱ ᱱᱮᱯᱟᱞ ᱨᱮᱱ ᱥᱟᱭᱮᱫ ᱯᱨᱚᱛᱷᱚᱢ ᱚᱫᱷᱤᱵᱚᱠᱛᱟ ᱵᱤᱥᱣᱚᱫᱤᱯ ᱵᱮᱥᱨᱟ ᱥᱚᱨ ᱦᱚᱸ ᱤᱧ ᱟᱹᱰᱤ ᱟᱹᱰᱤ ᱥᱟᱨᱦᱟᱣ ᱤᱧ ᱡᱚᱦᱟᱨᱤᱧ ᱮᱢᱟᱭ ᱠᱟᱱᱟ᱾ ᱚᱱᱠᱟᱜᱮ ᱵᱷᱩᱛᱯᱩᱨᱵᱚ ᱢᱟᱦᱟᱥᱚᱪᱤᱵᱽ ᱱᱮᱯᱟᱞ ᱥᱟᱱᱛᱷᱟᱞ ᱩᱛᱷᱟᱝ ᱥᱚᱝ ᱨᱮᱱ ᱵᱩᱯᱩ ᱢᱟᱦᱟᱥᱚᱪᱤᱵᱽ ᱞᱚᱠᱷᱚᱱ ᱦᱟᱸᱥᱫᱟ ᱥᱚᱨ ᱦᱚᱸ ᱤᱧᱟᱹᱜ ᱛᱚᱨᱚᱯ ᱠᱷᱚᱱ ᱰᱚᱵᱚᱜ ᱡᱚᱦᱟᱨ᱾ ᱚᱱᱠᱟ ᱞᱮᱠᱟᱜᱮ ᱱᱮᱯᱟᱞ ᱥᱟᱱᱛᱷᱟᱞ ᱭᱩᱣᱟ ᱥᱚᱝ ᱨᱮᱱ ᱮᱛᱮ ᱡᱚᱱᱚᱠ ᱥᱚᱨ ᱥᱚᱪᱤᱵᱽ ᱨᱩᱯᱛᱮ, ᱢᱟᱦᱟᱥᱚᱪᱤᱵᱽ ᱨᱩᱯᱛᱮ ᱠᱟᱹᱢᱤ ᱟᱠᱟᱫ ᱛᱟᱵᱚᱱ ᱡᱚᱱᱚᱠ ᱥᱚᱨ ᱦᱚᱸ ᱟᱹᱰᱤ ᱟᱹᱰᱤ ᱥᱟᱨᱦᱟᱣ ᱟᱨ ᱟᱹᱰᱤ ᱚᱢᱩᱞᱭᱚ ᱥᱚᱢᱚᱭ ᱱᱚᱣᱟ ᱨᱮ ᱮᱢ ᱠᱟᱜ ᱛᱟᱵᱚᱱ ᱛᱮ᱾ ᱟᱨ ᱤᱧ ᱥᱚᱱᱮᱞᱟᱞ ᱠᱤᱥᱠᱩ, ᱨᱚᱝᱜᱮᱞᱤ ᱱᱚᱜᱚᱨ ᱯᱟᱞᱤᱠᱟ 4, ᱢᱚᱨᱚᱝ ᱠᱷᱚᱱ ᱥᱳᱥᱟᱞ ᱮᱠᱴᱤᱵᱷᱤᱥᱴ ᱨᱩᱯ ᱛᱮ ᱤᱧ ᱠᱟᱨᱭᱚᱨᱚᱛ ᱦᱤᱱᱟᱹᱧᱟ ᱱᱤᱛ ᱫᱷᱟᱹᱵᱤᱡ ᱛᱮ᱾ ᱟᱨ ᱵᱟᱥᱛᱚᱵ ᱨᱮ ᱥᱟᱹᱨᱤ ᱠᱟᱛᱷᱟ ᱠᱟᱱ ᱜᱮᱭᱟ, ᱵᱚᱞᱮ ᱟᱵᱚᱣᱟᱜ ᱥᱚᱢᱟᱡᱽ ᱨᱮᱱᱟᱜ ᱥᱚᱢᱚᱥᱟᱢᱟᱭᱤᱠ ᱥᱚᱢᱚᱥᱭᱟ ᱠᱚ ᱟᱨ ᱥᱮ ᱠᱩᱨᱤᱛᱤ ᱠᱚ ᱦᱩᱭᱱᱟ, ᱥᱮ ᱟᱨ ᱠᱚ ᱵᱤᱵᱷᱤᱱᱱᱚ ᱪᱷᱮᱛᱨᱚ ᱨᱮ ᱦᱩᱭᱩᱜ ᱠᱟᱱ ᱚᱯᱩᱠ ᱥᱮ ᱠᱟᱹᱢᱤ ᱠᱚᱢᱡᱳᱨᱤ ᱠᱚ ᱦᱩᱭᱱᱟ, ᱚᱱᱟ ᱨᱮᱱᱟᱜ ᱢᱤᱫᱴᱮᱡ ᱢᱤᱰᱤᱭᱟ ᱨᱮ, ᱱᱮᱥᱱᱟᱞ ᱢᱤᱰᱤᱭᱟ ᱨᱮ ᱵᱟᱝ ᱦᱤᱡᱩᱜ ᱨᱮᱱᱟᱜ ᱯᱨᱚᱢᱩᱠᱷ ᱠᱟᱨᱚᱱ ᱫᱚ ᱪᱮᱫ ᱠᱟᱱᱟ ᱢᱮᱱᱛᱮ ᱟᱵᱚ ᱵᱚ ᱥᱮᱸᱫᱽᱨᱟ ᱞᱮᱠᱷᱟᱡ ᱫᱚ ᱟᱵᱚᱣᱟᱜ ᱢᱤᱫᱴᱮᱡ ᱡᱟᱜᱽᱨᱩᱠᱛᱟ ᱨᱮᱱᱟᱜ ᱠᱚᱢᱤ ᱦᱚᱸ ᱧᱮᱞᱚᱜ ᱠᱟᱱᱟ᱾ ᱟᱨ ᱨᱟᱡᱽᱡᱚ ᱛᱚᱨᱚᱯ ᱠᱷᱚᱡ ᱟᱵᱚ ᱪᱮᱛᱟᱱ ᱨᱮ ᱢᱤᱫᱴᱮᱡ ᱚᱱᱟ ᱨᱮᱱᱟᱜ ᱚᱵᱥᱚᱨ ᱥᱮ ᱚᱱᱟ ᱨᱮᱱᱟᱜ ᱯᱨᱚᱠᱟᱥᱚᱱ ᱥᱮ ᱚᱱᱟ ᱨᱮᱱᱟᱜ ᱢᱤᱫᱴᱮᱡ ᱫᱩᱨᱫᱚᱨᱥᱤᱛᱟ ᱧᱮᱞ ᱠᱟᱛᱮ ᱥᱮ ᱵᱤᱜᱚᱛ ᱨᱮ ᱱᱚᱰᱮᱱ ᱠᱚ ᱦᱚᱲ, ᱱᱚᱰᱮᱱ ᱠᱚ ᱟᱹᱫᱤᱵᱟᱹᱥᱤ ᱥᱟᱱᱛᱷᱟᱞ ᱠᱚ ᱵᱚᱞᱮ ᱪᱮᱫ ᱞᱮᱠᱟ ᱩᱛᱯᱤᱲᱚᱱ ᱨᱮ ᱦᱮᱱᱟᱜ ᱠᱚᱣᱟ ᱟᱨ ᱪᱮᱫ ᱞᱮᱠᱟ ᱫᱩᱠᱫᱟᱭᱤ ᱚᱵᱚᱥᱛᱷᱟ ᱨᱮ ᱦᱮᱱᱟᱜ ᱠᱚᱣᱟ, ᱜᱟᱰᱟ ᱰᱷᱤᱯ ᱨᱮ ᱦᱮᱱᱟᱜ ᱠᱚᱣᱟ, ᱵᱟᱲᱤ ᱯᱟᱹᱭᱨᱟᱹ ᱛᱮᱠᱚ ᱯᱤᱲᱤᱛᱚᱜ ᱠᱟᱱᱟ ᱥᱮ ᱵᱤᱜᱚᱛ ᱨᱮ ᱡᱟᱜᱟ ᱡᱚᱢᱤᱱ ᱨᱮᱱᱟᱜ ᱛᱮᱠᱚ ᱱᱤᱛᱚᱜ ᱛᱮᱠᱚ ᱛᱟᱦᱮᱸ ᱠᱟᱱ, ᱩᱱᱠᱩ ᱡᱚᱝᱜᱚᱞ ᱠᱚ ᱯᱷᱟᱲᱟᱱᱤ ᱠᱮᱫ, ᱚᱱᱟ ᱠᱷᱚᱡ ᱠᱚ ᱱᱤᱛᱚᱜ ᱵᱚᱞᱮ ᱟᱠᱚ ᱛᱟᱦᱮᱸ ᱞᱟᱹᱜᱤᱫ ᱦᱚᱸ ᱡᱟᱭᱜᱟ ᱵᱟᱹᱱᱩᱜ ᱛᱟᱠᱚᱣᱟ᱾ ᱚᱱᱟ ᱥᱛᱷᱤᱛᱤ ᱦᱩᱭᱱᱟ, ᱵᱤᱵᱷᱤᱱᱱᱚ ᱠᱟᱨᱚᱱ ᱠᱚ ᱨᱮ ᱨᱟᱡᱽᱡᱚᱣᱟᱜ ᱫᱷᱮᱭᱟᱱ ᱟᱠᱚᱨᱥᱚᱱ ᱵᱟᱹᱱᱩᱜ ᱛᱟᱭᱟ᱾ ᱟᱨ ᱚᱱᱟ ᱨᱮᱱᱟᱜ ᱡᱚᱛᱚ ᱠᱷᱚᱡ ᱢᱟᱨᱟᱝ ᱠᱟᱛᱷᱟ ᱫᱚ ᱪᱮᱫ ᱠᱟᱱᱟ ᱢᱮᱱᱛᱮ ᱟᱵᱚᱨᱮ ᱱᱤᱛᱚᱜ ᱥᱚᱢᱟᱡᱽ ᱨᱮ ᱢᱤᱫᱴᱮᱡ ᱡᱚᱱᱚ ᱡᱟᱜᱚᱨᱚᱱ ᱨᱮᱱᱟᱜ ᱠᱚᱢᱤ ᱦᱚᱸ ᱦᱮᱱᱟᱜᱼᱟ᱾ ᱟᱨ ᱚᱱᱟ ᱞᱟᱹᱜᱤᱫ ᱛᱮ ᱟᱵᱚ ᱱᱤᱛᱚᱜ ᱛᱤᱱᱟᱹᱜ ᱯᱟᱲᱦᱟᱣ ᱠᱟᱱ ᱭᱩᱣᱟ ᱠᱚ ᱦᱮᱱᱟᱜ, ᱭᱩᱣᱟ ᱠᱚ, ᱭᱩᱣᱚᱛᱤ ᱠᱚ ᱦᱮᱱᱟᱜ ᱵᱚᱱ, ᱟᱨ ᱢᱤᱫᱴᱮᱡ ᱥᱟᱹᱦᱤ ᱢᱟᱨᱜᱽ ᱱᱤᱨᱫᱮᱥᱚᱱ ᱦᱚᱸ ᱮᱱᱛᱮ ᱵᱟᱝ ᱧᱟᱢ ᱠᱟᱱᱟ᱾ ᱟᱫᱚ ᱚᱱᱟ ᱛᱮᱦᱚᱸ ᱦᱩᱭ ᱫᱟᱲᱮᱭᱟᱜᱼᱟ ᱠᱤ ᱟᱵᱚᱣᱟᱜ ᱥᱚᱢᱟᱡᱽ ᱞᱟᱦᱟᱱᱛᱤ ᱞᱟᱹᱜᱤᱫ ᱛᱮ ᱟᱨ ᱟᱵᱚᱣᱟᱜ ᱢᱤᱰᱤᱭᱟ ᱨᱮ ᱯᱚᱦᱩᱸᱪ ᱵᱟᱝ ᱦᱩᱭᱩᱜ ᱨᱮᱱᱟᱜ ᱠᱟᱨᱚᱱ ᱚᱱᱟ ᱠᱚᱦᱚᱸ ᱦᱩᱭ ᱫᱟᱲᱮᱭᱟᱜᱼᱟ᱾ ᱟᱫᱚ ᱢᱮᱱᱠᱷᱟᱱ ᱱᱤᱛᱚᱜᱟᱜ ᱛᱚᱛᱠᱟᱞ ᱚᱵᱚᱥᱛᱷᱟ, ᱵᱚᱨᱛᱚᱢᱟᱱ ᱚᱵᱚᱥᱛᱷᱟ ᱨᱮ ᱧᱮᱞ ᱠᱷᱟᱡ ᱵᱚᱞᱮ ᱱᱤᱭᱟᱹ ᱵᱟᱹᱲᱤ ᱯᱤᱲᱤᱛ ᱨᱮᱱᱟᱜ ᱠᱤᱥᱟᱹ ᱨᱮ ᱧᱮᱞ ᱠᱷᱟᱡ, ᱵᱩᱨᱩ ᱥᱮᱫ ᱨᱮ ᱫᱟᱜ ᱛᱮ ᱱᱚᱣᱟ ᱱᱚᱭᱟ ᱵᱟᱡᱟᱨ, ᱱᱚᱣᱟ ᱢᱚᱨᱚᱝ ᱡᱮᱞᱟ ᱨᱮᱱᱟᱜ ᱱᱚᱭᱟ ᱵᱟᱡᱟᱨ ᱨᱮ ᱚᱱᱟ ᱢᱚᱛᱞᱚᱵ ᱥᱚᱲᱚᱠ ᱨᱮ ᱫᱟᱜ ᱪᱟᱞᱟᱜ ᱠᱟᱱ ᱛᱟᱦᱮᱱᱟ ᱱᱚᱣᱟ ᱛᱮ 3-4 ᱫᱤᱱ ᱦᱩᱭᱱᱟ᱾ ᱟᱨ ᱚᱱᱠᱟ ᱰᱩᱵᱟᱹ ᱵᱟᱲᱟ ᱫᱚ ᱚᱱᱛᱮ ᱱᱤᱛ ᱫᱷᱟᱹᱵᱤᱡ ᱥᱚᱢᱟᱪᱟᱨ ᱵᱟᱝ ᱮᱱᱛᱮ ᱥᱚᱝᱠᱚᱞᱚᱱ ᱠᱟᱱᱟ, ᱵᱟᱝ ᱧᱮᱞ ᱠᱟᱱᱟ᱾ ᱟᱨ ᱚᱱᱠᱟ ᱞᱮᱠᱟᱜᱮ ᱡᱷᱟᱯᱟ ᱥᱮᱫ ᱦᱚᱸ ᱵᱟᱲᱤ ᱛᱮ ᱜᱟᱰᱟ ᱠᱚᱨᱮ ᱫᱚ ᱰᱩᱵᱟᱹ ᱫᱚ ᱦᱮᱡ ᱠᱟᱱᱟ, ᱠᱷᱮᱛ ᱠᱚ ᱰᱩᱵᱟᱹ ᱵᱟᱲᱟᱣ ᱠᱟᱱᱟ᱾ ᱱᱚᱣᱟ ᱠᱷᱮᱛᱤ ᱠᱚ ᱞᱟᱜᱽᱵᱷᱟᱜᱽ ᱯᱨᱚᱥᱮᱥ ᱨᱮᱜᱮ ᱦᱮᱱᱟᱜᱼᱟ᱾ ᱟᱨ ᱱᱚᱣᱟ ᱯᱨᱚᱥᱮᱥ ᱨᱮ ᱚᱠᱚᱭᱟᱜ ᱨᱚᱦᱚᱭᱟᱜ ᱠᱷᱮᱛ ᱨᱮᱦᱚᱸ ᱵᱚᱞᱮ ᱯᱩᱨᱟᱹ ᱫᱟᱜ ᱠᱚ ᱦᱮᱡ ᱠᱟᱛᱮ ᱩᱱᱩᱢ ᱨᱮᱱᱟᱜ ᱥᱛᱷᱤᱛᱤ ᱫᱚ ᱧᱮᱞᱚᱜ ᱠᱟᱱ ᱜᱮᱭᱟ᱾ ᱟᱨ ᱚᱱᱟ ᱵᱤᱪ ᱵᱤᱪ ᱨᱮ ᱧᱮᱞ ᱠᱷᱟᱡ ᱫᱩᱨᱜᱷᱚᱴᱚᱱᱟ ᱠᱚᱦᱚᱸ ᱟᱵᱚᱣᱟᱜ ᱥᱟᱱᱛᱟᱲ ᱥᱚᱢᱟᱡᱽ ᱨᱮ ᱦᱩᱭ ᱠᱟᱱᱟ᱾ ᱱᱚᱝᱠᱟ ᱛᱮ ᱩᱱᱩᱢ ᱜᱚᱡ ᱦᱚᱸ ᱜᱤᱫᱽᱨᱟᱹ ᱦᱚᱸ ᱟᱵᱚ ᱥᱚᱢᱟᱡᱽ ᱨᱮ ᱚᱱᱠᱟ ᱡᱷᱟᱯᱟ ᱥᱮᱫ ᱨᱮ ᱟᱨ ᱵᱤᱧ ᱜᱮᱨ ᱛᱮᱦᱚᱸ ᱚᱱᱟ ᱥᱚᱢᱚᱥᱭᱟ ᱦᱚᱸ ᱧᱮᱞ ᱠᱟᱱᱟ᱾ ᱟᱨ ᱤᱱᱟᱹ ᱠᱟᱛᱮ ᱵᱟᱫ ᱨᱮ ᱵᱚᱨᱛᱚᱢᱟᱱ ᱥᱛᱷᱤᱛᱤ ᱨᱮ ᱧᱮᱞ ᱠᱷᱟᱡ ᱢᱤᱫᱴᱮᱡ ᱨᱟᱡᱽᱡᱚ ᱛᱚᱨᱚᱯᱷ ᱠᱷᱚᱡ ᱢᱤᱫᱴᱮᱡ ᱥᱚᱢᱚᱥᱭᱟ ᱱᱟᱜᱚᱨᱤᱠᱛᱟ ᱵᱤᱫᱷᱮᱭᱚᱠ ᱨᱮᱱᱟᱜ ᱦᱚᱸ ᱦᱮᱡ ᱠᱟᱱᱟ᱾ ᱱᱚᱣᱟ ᱚᱝᱜᱤᱠᱨᱤᱛ ᱢᱚᱦᱤᱞᱟ ᱵᱚᱞᱮ ᱚᱠᱚᱭᱴᱟᱜ ᱵᱤᱫᱮᱥᱤ ᱢᱚᱦᱤᱞᱟ ᱱᱚᱰᱮ ᱱᱮᱯᱟᱞ ᱨᱮ ᱛᱮ ᱵᱤᱵᱟᱦᱤᱛ ᱠᱟᱛᱮ ᱦᱤᱡᱩᱜ ᱠᱷᱟᱡ, 7 ᱵᱚᱪᱷᱚᱨ ᱵᱟᱫ ᱨᱮ ᱱᱟᱜᱚᱨᱤᱠᱛᱟᱭ, ᱩᱱᱤ ᱚᱝᱜᱤᱠᱨᱤᱛ ᱱᱟᱜᱚᱨᱤᱠᱛᱟᱭ ᱧᱟᱢᱟ ᱢᱮᱱᱛᱮ᱾ ᱟᱨ ᱚᱱᱟ ᱵᱤᱨᱩᱫᱽ ᱨᱮ ᱵᱤᱵᱷᱤᱱᱱᱚ ᱛᱮ ᱯᱟᱨᱴᱤ ᱦᱚᱸᱠᱚ ᱚᱱᱟ ᱨᱮᱠᱚ, ᱢᱚᱫᱮᱥᱵᱟᱫᱤ ᱫᱚᱞ ᱦᱚᱸᱠᱚ ᱵᱤᱨᱳᱫ ᱠᱮᱫᱟ, ᱥᱮ ᱟᱹᱫᱤᱵᱟᱹᱥᱤ ᱡᱚᱱᱡᱟᱛᱤ ᱦᱚᱸᱠᱚ ᱵᱤᱨᱳᱫ ᱠᱮᱫᱟ, ᱵᱤᱨᱳᱫ ᱨᱮᱜᱮ ᱦᱮᱱᱟᱜ ᱠᱚᱣᱟ᱾ ᱟᱨ ᱚᱱᱠᱟ ᱞᱮᱠᱟᱜᱮ ᱟᱨ ᱠᱚ ᱟᱵᱚ ᱟᱹᱫᱤᱵᱟᱹᱥᱤ ᱫᱚᱞᱤᱛ ᱪᱮᱛᱟᱱ ᱨᱮ ᱢᱤᱫᱴᱮᱡ ᱨᱩᱠᱩ ᱨᱮᱱᱟᱜ ᱜᱷᱚᱴᱱᱟ, ᱚᱠᱟᱴᱟᱜ ᱫᱚ ᱢᱤᱫᱴᱮᱡ ᱯᱨᱮᱢᱤ ᱯᱨᱮᱢᱤᱠᱟ ᱨᱮᱱᱟᱜ ᱜᱷᱚᱴᱱᱟ ᱨᱮ ᱵᱚᱞᱮ ᱢᱤᱫᱴᱮᱡ ᱠᱚᱢᱡᱳᱨ ᱯᱚᱠᱥᱚ, ᱠᱚᱢᱡᱳᱨ ᱡᱟᱹᱛ ᱢᱮᱱᱛᱮ, ᱫᱚᱞᱤᱛ ᱢᱮᱱᱛᱮ ᱚᱱᱟ ᱦᱚᱛᱭᱟ ᱠᱟᱱᱰ ᱚᱠᱟᱴᱟᱜ ᱦᱩᱭᱱᱟ, ᱚᱱᱟ ᱨᱮᱦᱚᱸ ᱟᱹᱰᱤ ᱞᱟᱹᱴᱩ ᱮᱱᱛᱮ ᱚᱱᱟ ᱠᱚ ᱧᱮᱞᱚᱜ ᱠᱟᱱᱟ ᱥᱚᱢᱚᱥᱭᱟ ᱠᱚ, ᱚᱱᱟ ᱠᱚ ᱥᱚᱨᱠᱟᱨ ᱛᱚᱨᱚᱯᱷ ᱠᱷᱚᱱ ᱮᱠᱥᱚᱱ ᱵᱟᱝ ᱦᱟᱛᱟᱣ ᱨᱮᱱᱟᱜ ᱧᱮᱞᱚᱜ ᱠᱟᱱᱟ᱾ ᱟᱫᱚ ᱱᱚᱣᱟ ᱠᱚ ᱡᱚᱛᱚ ᱠᱟᱛᱷᱟ ᱟᱯᱱᱟᱨ ᱮᱱᱛᱮ ᱜᱩᱱᱟᱹᱱ ᱠᱟᱛᱮ, ᱢᱚᱱᱚᱱ ᱠᱟᱛᱮ ᱧᱮᱞ ᱠᱷᱟᱡ ᱫᱚ ᱟᱵᱚ ᱱᱚᱣᱟ ᱠᱚ ᱞᱟᱹᱜᱤᱫ ᱢᱤᱫᱴᱮᱡ ᱥᱚᱝᱜᱚᱴᱷᱤᱛ ᱠᱟᱛᱮ ᱢᱤᱫᱴᱮᱡ ᱟᱯᱱᱟᱨᱟᱜ ᱟᱣᱟᱡᱽ ᱵᱩᱞᱚᱱᱫ ᱞᱟᱹᱜᱤᱫ ᱟᱣᱟᱡᱽ ᱩᱴᱷᱟᱹᱣ ᱦᱩᱭᱩᱜᱼᱟ᱾ ᱟᱨ ᱡᱚᱛᱚ ᱦᱚᱲ ᱵᱚ ᱮᱵᱷᱮᱱᱚᱜ ᱢᱟ᱾ ᱟᱨ ᱤᱱᱟᱹ ᱠᱟᱛᱮ ᱵᱟᱫᱽ ᱨᱮ ᱢᱤᱫᱴᱮᱡ ᱱᱟᱭᱟ ᱠᱟᱛᱷᱟ ᱫᱚ ᱱᱚᱰᱮ ᱡᱷᱟᱯᱟ ᱟᱨ ᱢᱚᱨᱚᱝ ᱨᱮᱱᱟᱜ ᱥᱮᱱᱴᱟᱨ ᱨᱮ ᱛᱷᱚᱲᱟ ᱜᱟᱱ ᱱᱚᱣᱟ ᱨᱚᱛᱚᱣᱟᱢᱟᱭ ᱱᱚᱜᱚᱨ ᱯᱟᱞᱤᱠᱟ ᱨᱮ FM radio ᱥᱚᱧᱪᱟᱞᱚᱱ ᱞᱟᱹᱜᱤᱫ ᱨᱤᱞᱟᱹᱢᱟᱞᱟ ᱥᱟᱱᱛᱷᱟᱞᱤ ᱟᱠᱷᱲᱟ ᱠᱷᱚᱡ ᱦᱚᱸ ᱠᱩᱨᱩᱢᱩᱴᱩ ᱦᱮᱱᱟᱜᱼᱟ᱾ ᱱᱚᱣᱟ 10 ᱠᱟᱛᱮ ᱚᱱᱟ ᱨᱮᱱᱟᱜ ᱢᱤᱴᱤᱝ ᱪᱷᱚᱞᱯᱷᱚᱞ ᱫᱚᱦᱚ ᱠᱟᱱᱟ ᱥᱨᱟᱵᱚᱱ 10 ᱠᱟᱛᱮ ᱦᱤᱡᱩᱜ ᱠᱟᱱ᱾ ᱤᱱᱟᱹ ᱠᱟᱛᱮ ᱵᱟᱫᱽ ᱨᱮ ᱚᱱᱟ ᱠᱷᱚᱡ ᱜᱮ ᱮᱱᱛᱮ ᱟᱵᱚᱣᱟᱜ ᱥᱚᱢᱟᱡᱽ ᱨᱮᱱᱟᱜ ᱫᱩᱠ ᱵᱤᱯᱚᱫ ᱠᱚ ᱪᱮᱫ ᱦᱮᱱᱟᱜᱼᱟ, ᱥᱚᱢᱚᱥᱭᱟ ᱠᱚ ᱪᱮᱫ ᱦᱮᱱᱟᱜᱼᱟ, ᱚᱱᱟ ᱨᱮᱱᱟᱜ ᱥᱚᱢᱟᱫᱷᱟᱱ ᱪᱮᱫ ᱞᱮᱠᱟ ᱦᱩᱭᱩᱜᱼᱟ, ᱚᱱᱟ ᱨᱮᱱᱟᱜ ᱵᱨᱤᱦᱚᱛ ᱪᱷᱚᱞᱯᱷᱚᱞ ᱚᱱᱟ ᱢᱟᱨᱯᱷᱚᱛ ᱛᱮ ᱥᱟᱱᱛᱟᱲ ᱥᱚᱢᱟᱡᱽ ᱨᱮᱱ ᱭᱩᱣᱟ ᱠᱚᱦᱚᱸ ᱠᱚ, ᱯᱤᱲᱦᱤ ᱦᱚᱸᱠᱚ ᱵᱟᱲᱟᱭ ᱫᱟᱨᱟᱢ ᱛᱟᱵᱚᱱᱟ ᱟᱨ ᱠᱚ ᱥᱚᱡᱚᱜᱚᱜ ᱛᱟᱵᱚᱱᱟ᱾ ᱟᱨ ᱮᱵᱷᱮᱱ ᱠᱟᱛᱮ ᱟᱯᱱᱟᱨ ᱥᱚᱢᱟᱡᱽ ᱵᱟᱧᱪᱟᱣ ᱞᱟᱹᱜᱤᱫ ᱟᱨ ᱵᱟᱧᱪᱟᱣ ᱠᱷᱟᱹᱛᱤᱨ ᱫᱚ ᱟᱯᱱᱟᱨ ᱟᱯᱱᱟᱨ ᱡᱟᱭᱜᱟ ᱠᱷᱚᱡ ᱜᱮ ᱠᱚᱱᱴᱨᱤᱵᱤᱭᱩᱥᱚᱱ ᱮᱢ ᱦᱩᱭᱩᱜ ᱛᱟᱵᱚᱱᱟ ᱢᱮᱱᱛᱮ ᱤᱧᱟᱹᱜ ᱵᱟᱨ ᱥᱚᱵᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱱᱚᱣᱟ ᱞᱟᱹᱜᱤᱫ ᱛᱮ ᱤᱧ ᱢᱤᱫ ᱵᱟᱨ ᱠᱟᱛᱷᱟ ᱨᱚᱲ ᱮᱢ ᱞᱟᱹᱜᱤᱫ ᱛᱮ ᱠᱟᱨᱭᱚᱠᱨᱚᱢ ᱥᱚᱧᱪᱟᱞᱚᱠ ᱨᱟᱭᱥᱤᱝ ᱥᱚᱨ ᱟᱨᱦᱚᱸ ᱢᱤᱫ ᱫᱚᱢ ᱰᱚᱵᱚᱜ ᱡᱚᱦᱟᱨ ᱮᱢᱟᱭ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱥᱚᱱᱮᱞᱟᱞ ᱥᱟᱨ, ᱟᱯᱱᱟᱨᱟᱜ ᱠᱟᱛᱷᱟ ᱫᱚᱦᱚᱭ ᱞᱟᱹᱜᱤᱫ᱾ ᱟᱵᱚ ᱱᱮᱯᱟᱞ ᱨᱮᱭᱟᱜ ᱥᱟᱱᱛᱟᱞ ᱠᱚᱣᱟᱜ ᱜᱨᱟᱣᱩᱱᱰ ᱨᱤᱭᱮᱞᱤᱴᱤ ᱞᱟᱹᱭ ᱥᱟᱰᱮ ᱠᱮᱫ ᱞᱟᱹᱜᱤᱫ ᱛᱮ ᱟᱹᱰᱤ ᱟᱹᱰᱤ ᱥᱟᱨᱦᱟᱣ, ᱡᱚᱦᱟᱨ᱾ ᱟᱪᱪᱷᱟ, ᱦᱮᱸ ᱢᱟ, ᱟᱫᱚ ᱱᱚᱝᱠᱟ ᱜᱮ ᱟᱯᱮ ᱱᱤᱛᱟᱜ ᱡᱚᱛᱚ ᱦᱚᱲ ᱱᱚᱣᱟ ᱞᱟᱭᱤᱵᱷ ᱨᱮ ᱡᱚ ᱵᱚᱱ ᱧᱮᱞᱮᱫ ᱠᱟᱱ, ᱟᱵᱚ ᱥᱟᱱᱛᱟᱞ, ᱱᱮᱯᱟᱞ ᱨᱮᱱ ᱥᱟᱱᱛᱟᱞ ᱥᱮ ᱵᱟᱦᱨᱮ ᱫᱮᱥ ᱵᱤᱫᱮᱥ ᱨᱮ ᱢᱮᱱᱟᱜ ᱵᱚᱱᱟ, ᱟᱵᱚ ᱡᱚᱛᱚ ᱥᱟᱱᱛᱟᱞ ᱥᱚᱸᱜᱮ ᱢᱤᱫᱴᱮᱡ ᱱᱮᱦᱚᱨ ᱢᱮᱱᱟᱜᱼᱟ, ᱡᱚᱛᱚ ᱦᱚᱲ ᱱᱚᱣᱟ ᱞᱟᱭᱤᱵᱷ ᱯᱮ ᱥᱮᱭᱟᱨ ᱞᱮᱠᱷᱟᱡ ᱟᱹᱰᱤ ᱜᱮ ᱱᱟᱯᱟᱭ ᱦᱩᱭ ᱠᱚᱜᱼᱟ᱾ ᱢᱮᱱᱠᱷᱟᱡ ᱡᱚᱛᱚ ᱟᱨ ᱟᱯᱮ ᱥᱚᱸᱜᱮ ᱡᱟᱦᱟᱱᱟᱜ ᱠᱩᱠᱞᱤ ᱢᱮᱱᱟᱜ ᱠᱷᱟᱡ, ᱠᱩᱞᱤ ᱢᱮᱱᱟᱜ ᱠᱷᱟᱡ, ᱱᱚᱣᱟ ᱵᱚᱠᱛᱟ ᱦᱮᱱᱟᱜ ᱠᱚᱣᱟ ᱛᱮᱦᱮᱧ, ᱵᱤᱵᱷᱤᱱᱱᱚ ᱪᱷᱮᱛᱨᱚ ᱨᱮ ᱠᱟᱹᱢᱤ ᱠᱚ ᱥᱟᱱᱛᱟᱞ ᱱᱮᱯᱟᱞ ᱨᱮ ᱞᱟᱹᱜᱤᱫ ᱵᱤᱵᱷᱤᱱᱱᱚ ᱪᱷᱮᱛᱨᱚ ᱨᱮ ᱠᱟᱹᱢᱤ ᱥᱟᱱᱛᱟᱞ ᱵᱚᱭᱦᱟ ᱠᱚ ᱦᱮᱱᱟᱜ ᱠᱚᱣᱟ ᱵᱚᱠᱛᱟ, ᱩᱱᱠᱩ ᱥᱚᱸᱜᱮ ᱟᱯᱱᱟᱨᱟᱜ ᱡᱟᱦᱟᱱᱟᱜ ᱠᱩᱞᱤ ᱦᱮᱱᱟᱜ ᱠᱷᱟᱡ ᱯᱮ ᱱᱚᱰᱮ ᱯᱮ ᱠᱚᱢᱮᱱᱴ ᱨᱮᱯᱮ ᱞᱟᱹᱭ ᱫᱟᱲᱮᱭᱟᱜᱼᱟ, ᱠᱚᱢᱮᱱᱴ ᱨᱮᱯᱮ ᱞᱟᱹᱭ ᱫᱟᱲᱮᱭᱟᱜᱼᱟ᱾ ᱤᱧ ᱵᱚᱠᱛᱟ ᱥᱚᱸᱜᱮ ᱚᱱᱟ ᱨᱮᱭᱟᱜ ᱮᱱᱥᱟᱨ ᱩᱰᱩᱠ ᱞᱟᱹᱜᱤᱫ ᱤᱧ ᱯᱨᱚᱭᱟᱥ ᱤᱧ ᱫᱚᱦᱚᱭᱟ᱾ ᱱᱚᱣᱟ ᱛᱟᱦᱮᱸᱭᱮᱱᱟ ᱠᱟᱛᱷᱟ᱾ ᱟᱪᱪᱷᱟ, ᱟᱹᱰᱤ ᱱᱟᱯᱟᱭ ᱠᱟᱛᱷᱟ ᱦᱮᱡ ᱮᱱᱟ ᱥᱚᱱᱮᱞᱟᱞ ᱡᱤ, ᱱᱮᱯᱟᱞ ᱨᱮ ᱟᱵᱚ ᱥᱟᱱᱛᱟᱞ ᱠᱚᱣᱟᱜ ᱡᱚ ᱚᱵᱚᱥᱛᱷᱟ ᱟᱹᱰᱤ ᱥᱚᱴᱷᱤᱠ ᱨᱩᱯ ᱛᱮᱭ ᱫᱚᱦᱚ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱟᱫᱚ ᱚᱱᱠᱟ ᱜᱮ ᱱᱤᱛᱚᱜ ᱫᱚ ᱟᱵᱚᱨᱮᱱ ᱵᱚᱠᱛᱟ ᱢᱮᱱᱟᱭᱟ ᱵᱤᱥᱣᱚᱫᱤᱯ ᱵᱮᱥᱨᱟ ᱥᱚᱨ᱾ ᱩᱱᱤ ᱫᱚ ᱱᱮᱯᱟᱞ ᱨᱮᱭᱟᱜ ᱵᱤᱜᱚᱛ ᱨᱮᱭᱟᱜ ᱤᱛᱤᱦᱟᱥ ᱟᱹᱰᱤ ᱜᱮ ᱤᱧᱟᱹᱜ ᱢᱤᱫᱴᱮᱡ ᱫᱚᱨᱠᱟᱨᱚᱜ ᱟᱵᱚᱥᱭᱚᱠᱛᱟ, ᱤᱧ ᱫᱚ ᱪᱮᱫ ᱤᱧ ᱢᱮᱱᱫᱟ, ᱵᱚᱞᱮ ᱟᱵᱚ ᱵᱟᱠᱚ ᱚᱞ ᱟᱠᱟᱫ ᱛᱟᱵᱚᱱᱟ, ᱟᱵᱚᱣᱟᱜ ᱚᱞ ᱨᱮᱭᱟᱜ ᱤᱛᱤᱦᱟᱥ ᱵᱟᱹᱱᱩᱜᱼᱟ ᱱᱮᱯᱟᱞ ᱨᱮ, ᱟᱵᱚᱣᱟᱜ ᱵᱟᱝ ᱚᱞ ᱟᱠᱟᱱᱟ, ᱥᱤᱨᱤ ᱨᱚᱲ ᱛᱮᱜᱮ, ᱥᱨᱩᱛᱤ ᱯᱚᱨᱚᱢᱯᱚᱨᱟ ᱨᱮ ᱡᱟᱦᱟᱸ ᱞᱮᱠᱟ ᱟᱵᱚᱣᱟᱜ ᱯᱚᱨᱚᱢᱯᱚᱨᱟ ᱟᱨ ᱠᱟᱞᱪᱟᱨ ᱛᱟᱦᱮᱸ ᱠᱟᱱᱟ, ᱵᱚᱞᱮ ᱨᱚᱲ ᱨᱚᱲ ᱛᱮᱜᱮ ᱵᱟᱰᱟᱭ ᱤᱫᱤ ᱠᱟᱱᱟ, ᱚᱱᱠᱟ ᱞᱮᱠᱟ ᱜᱮ ᱚᱵᱚᱥᱛᱷᱟ ᱜᱮ ᱦᱮᱱᱟᱜᱼᱟ ᱟᱵᱚ ᱱᱮᱯᱟᱞ ᱨᱮᱭᱟᱜ ᱤᱛᱤᱦᱟᱥ ᱦᱚᱸ ᱟᱵᱚ ᱥᱟᱱᱛᱟᱞ ᱠᱚᱣᱟᱜ᱾ ᱟᱫᱚ ᱱᱚᱣᱟ ᱥᱚᱢᱵᱚᱱᱫᱷᱤ ᱛᱮᱜᱮ ᱮᱱᱛᱮ ᱤᱛᱤᱦᱟᱥ ᱟᱨ ᱵᱚᱨᱛᱚᱢᱟᱱ ᱨᱮ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱚᱵᱚᱥᱛᱷᱟ ᱨᱮ ᱦᱮᱱᱟᱜ ᱵᱚᱱᱟ ᱱᱮᱯᱟᱞ ᱨᱮᱱ ᱥᱟᱱᱛᱟᱞ, ᱠᱚᱢᱛᱤ ᱨᱮ ᱢᱤᱫᱴᱮᱡ ᱵᱟᱝᱞᱟᱫᱮᱥ ᱨᱮᱱ ᱛᱟᱦᱮᱱ ᱥᱟᱱᱛᱟᱞ, ᱢᱤᱫᱴᱮᱡ ᱵᱷᱩᱴᱟᱱ ᱨᱮᱱ ᱛᱟᱦᱮᱱ ᱥᱟᱱᱛᱟᱞ, ᱟᱵᱚ ᱱᱮᱯᱟᱞ ᱨᱮᱫᱚ ᱪᱮᱫ ᱞᱮᱠᱟ ᱦᱮᱱᱟᱜ ᱠᱚᱣᱟ ᱥᱟᱱᱛᱟᱞ ᱢᱮᱱᱛᱮ, ᱱᱚᱝᱠᱟᱱ ᱠᱟᱨᱭᱚᱠᱨᱚᱢ ᱢᱟᱨᱯᱷᱚᱛ ᱛᱮᱠᱚ ᱵᱟᱰᱟᱭ ᱫᱟᱲᱮᱭᱟᱜ ᱢᱟ, ᱚᱱᱟ ᱢᱤᱫᱴᱮᱡ ᱯᱨᱚᱭᱟᱥ ᱛᱟᱦᱮᱸᱭᱮᱱᱟ᱾ ᱚᱱᱟ ᱞᱟᱹᱜᱤᱫ ᱛᱮᱜᱮ ᱟᱯᱱᱟᱨ ᱠᱟᱛᱷᱟ ᱫᱚᱦᱚ ᱞᱟᱹᱜᱤᱫ᱾ ᱟᱨ ᱮᱱᱛᱮ ᱵᱚᱨᱛᱚᱢᱟᱱ ᱯᱚᱨᱤᱯᱨᱮᱠᱥᱚ ᱨᱮ ᱱᱮᱯᱟᱞ ᱨᱮ ᱦᱩᱭ ᱵᱟᱲᱟ ᱟᱠᱟᱱ ᱡᱚ ᱮᱱᱛᱮ ᱟᱭᱢᱟ ᱠᱤᱥᱟᱹ ᱠᱚ ᱦᱩᱭᱱᱟ, ᱚᱱᱟ ᱥᱚᱢᱵᱚᱱᱫᱷᱤ ᱛᱮ ᱡᱮᱭᱥᱮ ᱱᱟᱜᱚᱨᱤᱠᱛᱟ ᱵᱤᱫᱷᱮᱭᱚᱠ ᱦᱩᱭᱱᱟ, ᱮᱱᱛᱮ ᱡᱟᱛᱤᱭᱚ ᱵᱷᱮᱫᱽᱵᱷᱟᱵᱽ ᱨᱮᱭᱟᱜ ᱠᱟᱛᱷᱟ ᱟᱹᱰᱤ ᱴᱚᱨᱠᱟᱨ ᱨᱩᱯ ᱛᱮ ᱦᱮᱡ ᱟᱠᱟᱱᱟ, ᱢᱚᱫᱷᱮᱥ ᱟᱱᱫᱳᱞᱚᱱ ᱦᱮᱡ ᱟᱠᱟᱱᱟ, ᱱᱤᱛᱚᱜ ᱥᱣᱟᱭᱛᱛᱚ ᱨᱟᱡᱽᱡᱚ ᱨᱮᱭᱟᱜ ᱪᱮᱫ ᱠᱚ ᱠᱟᱛᱷᱟ ᱠᱚ ᱦᱮᱡ ᱟᱠᱟᱱᱟ, ᱱᱚᱣᱟ ᱥᱚᱢᱵᱚᱱᱫᱷᱤ ᱛᱮ ᱟᱯᱱᱟᱨ ᱠᱟᱛᱷᱟ ᱫᱚᱦᱚ ᱞᱟᱹᱜᱤᱫ ᱵᱤᱥᱣᱚᱫᱤᱯ ᱥᱚᱨᱮᱧ ᱱᱮᱣᱛᱟ ᱤᱫᱤᱭᱟ᱾ ᱵᱤᱥᱣᱚᱫᱤᱯ ᱥᱟᱨ, ᱱᱚᱣᱟ ᱟᱯᱱᱟᱨ ᱠᱟᱛᱷᱟ ᱫᱚᱦᱚᱭ ᱞᱟᱹᱜᱤᱫ ᱤᱧ ᱱᱮᱣᱛᱟ ᱤᱫᱤᱭᱟ ᱵᱤᱥᱣᱚᱫᱤᱯ ᱥᱟᱨ᱾ ᱥᱟᱨ, ᱟᱵᱮᱱᱟᱜ ᱢᱟᱭᱤᱠ ᱢᱤᱭᱩᱴ ᱜᱮᱭᱟ ᱥᱟᱨ, ᱛᱷᱚᱲᱟ ᱵᱮᱱ ᱤᱭᱟᱹ ᱞᱮᱠᱷᱟᱡ ᱟᱹᱰᱤ᱾ ᱦᱮᱸ, ᱟᱹᱰᱤ ᱟᱹᱰᱤ ᱡᱚᱦᱟᱨ ᱟᱨᱦᱚᱸ ᱢᱟᱱᱚᱛᱟᱱ ᱨᱟᱭᱥᱤᱝ ᱥᱟᱨ᱾ ᱟᱨ ᱱᱚᱝᱠᱟᱱᱟᱜ ᱠᱟᱨᱭᱚᱠᱨᱚᱢ ᱫᱚᱦᱚ ᱠᱟᱛᱮ ᱚᱠᱟᱴᱟᱜ ᱢᱤᱫᱴᱮᱱ ᱠᱨᱤᱭᱮᱴᱤᱵᱷ ᱟᱭᱰᱤᱭᱟ ᱵᱮᱱ ᱩᱰᱩᱠ ᱠᱟᱜ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱤᱧ ᱮᱢ ᱵᱮᱱ ᱠᱟᱱᱟ᱾ ᱟᱨ ᱚᱱᱟ ᱥᱚᱸᱜᱮ ᱛᱮ ᱱᱤᱭᱟᱹ ᱠᱟᱨᱭᱚᱠᱨᱚᱢ ᱨᱮ ᱛᱤᱦᱤᱧ ᱪᱷᱚᱞᱯᱷᱚᱞ ᱞᱟᱹᱜᱤᱫ ᱵᱚᱱ ᱥᱚᱦᱚᱨ ᱥᱮᱴᱮᱨ ᱟᱠᱟᱱ ᱞᱚᱠᱷᱚᱱ ᱥᱟᱨ, ᱡᱚᱱᱚᱠ ᱥᱟᱨ ᱟᱨ ᱥᱩᱱᱤᱞᱟᱞ ᱥᱟᱨ, ᱡᱚᱛᱚ ᱦᱚᱲ ᱜᱮ ᱟᱹᱰᱤ ᱢᱟᱱ ᱡᱚᱦᱟᱨ᱾ ᱟᱨ ᱵᱤᱥᱮᱥ ᱨᱩᱯ ᱛᱮ ᱵᱚᱞᱮ ᱥᱟᱱᱛᱷᱟᱞᱟᱜ ᱱᱮᱯᱟᱞ ᱨᱮᱱᱟᱜ ᱤᱛᱤᱦᱟᱥ ᱚᱠᱟᱴᱟᱜ ᱢᱮᱱᱟᱜᱼᱟ, ᱚᱱᱟ ᱵᱤᱵᱷᱤᱱᱱᱚ ᱠᱟᱞᱠᱷᱚᱱᱰ ᱨᱮ ᱵᱤᱵᱷᱤᱱᱱᱚ ᱠᱤᱥᱤᱢ ᱛᱮᱠᱚ ᱚᱞ ᱤᱫᱤ ᱟᱠᱟᱫᱟ᱾ ᱟᱨ ᱚᱱᱟ ᱟᱵᱚᱣᱟᱜ ᱤᱛᱤᱦᱟᱥ ᱟᱯᱱᱟᱨ ᱛᱮᱫᱚ ᱵᱟᱵᱚᱱ ᱚᱞ ᱠᱟᱫᱟ, ᱵᱤᱵᱷᱤᱱᱱᱚ ᱥᱚᱢᱩᱫᱟᱭ ᱥᱮ ᱵᱤᱵᱷᱤᱱᱱᱚ ᱥᱳᱫᱷᱠᱚᱨᱛᱟ ᱠᱚ ᱚᱱᱟ ᱠᱚ ᱚᱞ ᱤᱫᱤ ᱠᱟᱫᱟ᱾ ᱟᱫᱚ ᱵᱤᱥᱮᱥ ᱨᱩᱯ ᱛᱮᱫᱚ ᱵᱚᱞᱮ ᱟᱵᱚᱣᱟᱜ ᱱᱮᱯᱟᱞ ᱨᱮ ᱞᱟᱦᱟ ᱠᱷᱚᱡ ᱜᱮᱵᱚᱱ ᱛᱟᱦᱮᱸ ᱠᱟᱱᱟ ᱥᱮ ᱱᱚᱰᱮ ᱡᱟᱦᱟᱸ ᱥᱮᱫ ᱠᱷᱚᱡ ᱵᱚᱱ ᱦᱮᱡ ᱠᱟᱱᱟ᱾ ᱟᱫᱚ ᱵᱤᱥᱮᱥ ᱨᱩᱯ ᱛᱮ ᱡᱮᱭᱥᱮ ᱱᱮᱯᱟᱞ ᱨᱮᱱᱟᱜ ᱤᱛᱤᱦᱟᱥ ᱵᱚᱱ ᱧᱮᱞ ᱤᱫᱤ ᱠᱷᱟᱡ ᱞᱟᱦᱟ ᱠᱷᱚᱡ ᱜᱮ, ᱵᱚᱞᱮ ᱱᱤᱭᱟᱹ ᱱᱮᱯᱟᱞ ᱫᱚ ᱵᱩᱨᱩ ᱛᱮ ᱥᱮ ᱤᱱᱟᱹ ᱠᱟᱛᱮ ᱵᱤᱨ ᱛᱮ ᱜᱮ ᱯᱮᱨᱮᱡ ᱛᱟᱦᱮᱸ ᱠᱟᱱᱟ᱾ ᱟᱫᱚ ᱚᱱᱟ ᱚᱵᱚᱥᱛᱷᱟ ᱨᱮ ᱱᱮᱯᱟᱞ ᱨᱮᱫᱚ ᱞᱟᱦᱟ ᱠᱷᱚᱡ ᱜᱮ ᱥᱚᱨᱚᱱᱟᱨᱛᱷᱤ ᱠᱚ ᱥᱮ ᱮᱴᱟᱜ ᱴᱷᱟᱶ ᱨᱮ ᱴᱷᱟᱶ ᱫᱟᱲᱮ ᱟᱠᱟᱫ ᱦᱚᱲ ᱱᱚᱰᱮ ᱦᱮᱡ ᱠᱟᱛᱮ ᱠᱚ ᱛᱟᱦᱮᱱ ᱠᱟᱱ ᱛᱟᱦᱮᱱᱟ᱾ ᱡᱮᱭᱥᱮ ᱜᱳᱯᱟᱞ ᱵᱚᱝᱥᱤ ᱥᱮ ᱢᱚᱦᱤᱥᱯᱟᱞ ᱵᱚᱝᱥᱤ, ᱡᱟᱦᱟᱸ ᱥᱮ ᱡᱚᱛᱚ ᱦᱚᱲᱟᱜ ᱤᱛᱤᱦᱟᱥ ᱜᱮᱵᱚᱱ ᱧᱮᱞ ᱞᱮᱠᱷᱟᱱ ᱚᱱᱟᱜᱮ ᱧᱮᱞᱚᱜᱼᱟ᱾ ᱟᱫᱚ ᱟᱵᱚ ᱥᱟᱱᱛᱟᱞᱟᱜ ᱵᱚᱥᱚᱵᱟᱥ ᱦᱚᱸ ᱚᱱᱟ ᱠᱨᱚᱢ ᱨᱮᱜᱮ, ᱡᱮᱭᱥᱮ ᱟᱵᱚ ᱦᱚᱸ ᱢᱚᱨᱚᱝ ᱨᱮ ᱡᱟᱝᱞᱤ ᱢᱟᱹᱡᱷᱤᱣᱟᱜ ᱚᱠᱟᱴᱟᱜ ᱤᱛᱤᱦᱟᱥ ᱢᱮᱱᱟᱜᱼᱟ, ᱚᱱᱠᱟᱜᱮ ᱡᱷᱟᱯᱟ ᱨᱮᱦᱚᱸ ᱚᱠᱟᱴᱟᱜ ᱡᱚᱝᱜᱚᱞ ᱯᱷᱟᱲᱟᱱᱤ ᱠᱟᱛᱮ ᱚᱸᱰᱮ ᱵᱚᱱ ᱛᱟᱦᱮᱸ ᱠᱟᱱᱟ᱾ ᱟᱫᱚ ᱚᱱᱟ ᱥᱚᱱᱫᱚᱨᱵᱷᱚ ᱨᱮᱫᱚ ᱪᱮᱫ ᱧᱮᱞᱚᱜ ᱠᱟᱱ ᱠᱷᱟᱡ, ᱟᱵᱚ ᱡᱷᱟᱯᱟ ᱟᱨ ᱢᱚᱨᱚᱝ ᱨᱮ ᱵᱤᱨ ᱯᱷᱟᱲᱟᱱᱤ ᱠᱟᱛᱮ ᱛᱟᱦᱮᱸ ᱟᱠᱟᱱ ᱤᱛᱤᱦᱟᱥ ᱴᱚᱴᱷᱟ ᱨᱩᱯ ᱛᱮ ᱧᱮᱞᱚᱜᱼᱟ, ᱟᱨ ᱚᱱᱟ ᱚᱠᱚᱭᱴᱟᱜ ᱦᱚᱸ ᱵᱟᱠᱚ ᱱᱟᱠᱟᱨ ᱫᱟᱲᱮᱭᱟᱜ ᱠᱟᱱᱟ᱾ ᱟᱨ ᱚᱱᱠᱟᱜᱮ ᱚᱨᱡᱩᱱ ᱱᱚᱨᱚᱥᱤᱝᱦᱚ ᱠᱮᱥᱤᱭᱟᱜ ᱢᱤᱫᱴᱮᱱ ᱞᱮᱠᱷ ᱨᱮ ᱛᱟᱦᱮᱸ ᱠᱟᱱᱟ, ᱵᱚᱞᱮ ᱞᱚᱜᱽᱵᱷᱚᱜᱽ ᱥᱟᱱᱛᱷᱟᱞ ᱠᱚᱣᱟᱜ ᱵᱚᱥᱚᱵᱟᱥ ᱫᱚ ᱱᱚᱰᱮ 2ᱥᱣᱤ ᱥᱚᱛᱟᱵᱫᱤ ᱚᱱᱟ ᱡᱚᱠᱷᱮᱡ ᱠᱷᱚᱡ ᱦᱮᱡ ᱟᱠᱟᱱᱟ ᱢᱮᱱᱛᱮ ᱩᱱᱤ ᱢᱤᱫᱴᱮᱱ ᱞᱮᱠᱷ ᱨᱮ ᱚᱞ ᱞᱮᱫᱟᱭ᱾ ᱚᱱᱟ ᱥᱚᱸᱜᱮ ᱥᱚᱸᱜᱮ ᱛᱮᱜᱮ ᱢᱤᱫᱴᱮᱱ ᱱᱚᱰᱮ ᱞᱮᱠᱷ ᱧᱮᱞᱚᱜ, ᱞᱮᱠᱷ ᱢᱮᱱᱟᱜᱼᱟ, ᱢᱤᱫᱴᱮᱱ ᱟᱵᱚᱨᱮᱱ ᱠᱤᱨᱟᱛ ᱫᱟᱡᱩ ᱵᱷᱟᱭ ᱜᱮ ᱚᱞ ᱠᱟᱫᱟᱭ, ᱠᱚᱢᱚᱞ ᱛᱤᱞᱮᱜᱟ᱾ ᱟᱫᱚ ᱩᱱᱤᱭᱟᱜ ᱞᱮᱠᱷ ᱨᱮᱫᱚ ᱪᱮᱫ ᱧᱮᱞ ᱠᱟᱱ ᱠᱷᱟᱡ, ᱵᱚᱞᱮ ᱥᱟᱱᱛᱷᱟᱞ ᱯᱟᱨᱜᱟᱱᱟ ᱠᱷᱚᱡ ᱠᱚ ᱦᱮᱡ ᱟᱠᱟᱱᱟ᱾ ᱵᱟᱥᱛᱚᱵ ᱨᱮ ᱡᱟᱹᱱᱤᱡ ᱚᱱᱟ ᱠᱚᱜᱮ ᱦᱩᱭ ᱫᱟᱲᱮᱭᱟᱜᱼᱟ᱾ ᱢᱮᱱᱠᱷᱟᱡ ᱱᱚᱰᱮ ᱩᱱᱠᱩᱣᱟᱜ ᱢᱤᱫᱴᱮᱱ ᱚᱠᱟᱴᱟᱜ ᱭᱳᱜᱽᱫᱟᱱ ᱢᱮᱱᱟᱜᱼᱟ, ᱵᱚᱞᱮ ᱵᱤᱨ ᱛᱟᱦᱮᱸ ᱠᱟᱱ ᱥᱚᱢᱚᱭ ᱨᱮᱜᱮ ᱩᱱᱠᱩ ᱱᱚᱰᱮ ᱠᱚ ᱦᱮᱡ ᱟᱠᱟᱱᱟ᱾ ᱦᱮᱸ, ᱚᱱᱟ ᱠᱟᱠᱷᱟᱱ ᱛᱮ ᱱᱩᱠᱩ ᱫᱚ ᱟᱹᱫᱤᱵᱟᱹᱥᱤ ᱠᱟᱱ ᱜᱮᱭᱟ ᱠᱚ᱾ ᱟᱨ ᱟᱹᱰᱤ ᱰᱷᱮᱨ ᱚᱱᱠᱟᱱᱟᱜ ᱤᱭᱟᱹ ᱫᱚ ᱵᱟᱝ ᱧᱟᱢᱚᱜ ᱛᱟᱵᱚᱱᱟ ᱟᱵᱚᱣᱟᱜ ᱤᱛᱤᱦᱟᱥᱤᱠ ᱞᱮᱠ ᱫᱚ᱾ ᱢᱮᱱᱠᱷᱟᱡ ᱟᱵᱚᱨᱮᱱ ᱛᱩᱨᱥᱟᱹ ᱦᱟᱲᱟᱢ, ᱛᱩᱨᱥᱟᱹ ᱦᱮᱢᱵᱨᱚᱢ, ᱚᱠᱟᱴᱟᱜ ᱵᱚᱱ ᱢᱮᱱᱟᱭ ᱠᱟᱱᱟ, ᱩᱱᱤᱭᱟᱜ ᱦᱚᱸ ᱡᱚᱱᱢᱚ 1980 ᱫᱚᱥᱚᱠ ᱨᱮ ᱦᱩᱭ ᱠᱟᱱᱟ ᱟᱨ ᱵᱤᱯᱤ ᱠᱚᱭᱨᱟᱞᱟ ᱥᱚᱸᱜᱮ ᱩᱱᱤᱭᱟᱜ ᱧᱟᱯᱟᱢ 2006 ᱥᱟᱞ ᱠᱷᱚᱱ ᱞᱟᱦᱟ ᱨᱮᱜᱮ ᱦᱩᱭ ᱠᱟᱱᱟ᱾ ᱚᱱᱟ ᱦᱤᱥᱟᱹᱵ ᱛᱮ ᱟᱵᱚᱣᱟᱜ ᱱᱤᱭᱟᱹ ᱯᱨᱚᱡᱟᱛᱚᱱ ᱟᱵᱚ ᱨᱟᱱᱟᱠᱟᱞᱤᱱ ᱥᱚᱢᱚᱭ ᱠᱷᱚᱱ ᱞᱟᱦᱟ ᱨᱮᱜᱮ ᱵᱚᱱ ᱦᱮᱡ ᱟᱠᱟᱱᱟ ᱢᱮᱱᱛᱮ ᱦᱚᱸ ᱚᱱᱟ ᱢᱤᱫᱴᱮᱱ ᱥᱯᱚᱥᱴᱚ ᱨᱩᱯ ᱛᱮᱜᱮ ᱧᱮᱞᱚᱜ ᱠᱟᱱᱟ᱾ ᱪᱮᱫᱟᱜ ᱚᱱᱟ ᱫᱚ ᱚᱞ ᱞᱤᱠᱷᱤᱛ ᱨᱩᱯ ᱨᱮᱜᱮ ᱢᱮᱱᱟᱜᱼᱟ᱾ ᱟᱨ ᱚᱞᱤᱠᱷᱤᱛ ᱠᱤᱥᱟᱹ ᱢᱟ ᱮᱱᱛᱮ ᱞᱟᱦᱟ ᱠᱷᱚᱡ ᱜᱮ ᱟᱵᱚ ᱱᱚᱰᱮ ᱵᱤᱨ ᱛᱟᱦᱮᱸ ᱠᱟᱱ ᱡᱚᱠᱷᱮᱡ ᱟᱹᱣᱞᱟᱹ ᱥᱚᱸᱜᱮ ᱞᱟᱹᱲᱦᱟᱹᱭ ᱠᱟᱛᱮ ᱵᱚᱱ ᱛᱟᱦᱮᱸ ᱠᱟᱱᱟ ᱢᱮᱱᱛᱮ ᱚᱱᱟ ᱤᱛᱤᱦᱟᱥ ᱠᱚᱢᱟ ᱢᱮᱱᱟᱜ ᱜᱮᱭᱟ᱾ ᱟᱫᱚ ᱚᱱᱟ ᱠᱚ ᱠᱤᱥᱟᱹ ᱦᱤᱡᱩᱜ ᱠᱷᱟᱡ ᱟᱵᱚ ᱱᱮᱯᱟᱞ ᱨᱮ ᱛᱟᱦᱮᱱ ᱛᱩᱞᱩᱡ ᱛᱟᱭᱱᱚᱢ ᱛᱮ ᱱᱟᱜᱚᱨᱤᱠᱛᱟ ᱵᱤᱛᱚᱨᱚᱱ ᱨᱮᱱᱟᱜ ᱠᱤᱥᱟᱹ ᱚᱠᱟᱴᱟᱜ ᱦᱩᱭᱩᱜ ᱠᱟᱱᱟ, ᱱᱟᱜᱚᱨᱤᱠᱛᱟ ᱵᱤᱛᱚᱨᱚᱱ ᱨᱮᱱᱟᱜ ᱠᱤᱥᱟᱹ ᱞᱟᱦᱟ ᱫᱚ ᱱᱟᱜᱚᱨᱤᱠᱛᱟ ᱜᱮ ᱱᱮᱯᱟᱞ ᱨᱮᱫᱚ ᱵᱤᱛᱚᱨᱚᱱ ᱵᱟᱝ ᱦᱩᱭᱩᱜ ᱠᱟᱱ ᱛᱟᱦᱮᱱᱟ᱾ ᱛᱟᱨᱟ ᱱᱟᱜᱚᱨᱤᱠᱛᱟ ᱟᱹᱭᱤᱱ ᱠᱚ ᱛᱟᱭᱱᱚᱢ ᱛᱮ ᱦᱮᱡ ᱥᱟᱹᱛ ᱮᱱ ᱠᱷᱟᱡ, ᱛᱟᱭᱱᱚᱢ ᱛᱮ ᱦᱚᱲ ᱥᱚᱢᱩᱫᱟᱭ ᱨᱮᱫᱚ ᱱᱤᱭᱟᱹ ᱱᱟᱜᱚᱨᱤᱠᱛᱟ ᱨᱮᱱᱟᱜ ᱩᱱᱟᱹᱜ ᱢᱚᱦᱚᱛᱛᱚ ᱥᱮ ᱱᱤᱭᱟᱹ ᱞᱟᱜᱟᱜᱼᱟ ᱢᱮᱱᱛᱮ ᱫᱚ ᱚᱱᱟ ᱜᱩᱱᱟᱹᱱ ᱵᱟᱝ ᱦᱮᱡ ᱟᱠᱚᱣᱟ᱾ ᱪᱮᱫ ᱠᱟᱠᱷᱟᱱ ᱛᱮ ᱦᱚᱲ ᱚᱱᱟ ᱱᱟᱜᱚᱨᱤᱠᱛᱟ ᱟᱹᱭᱤᱱ ᱦᱮᱡ ᱛᱟᱭᱱᱚᱢ ᱩᱱᱠᱩ ᱱᱟᱜᱚᱨᱤᱠᱛᱟ ᱦᱟᱛᱟᱣ ᱞᱟᱹᱜᱤᱫ ᱯᱨᱚᱥᱟᱥᱚᱱ ᱨᱮᱦᱚᱸ ᱤᱱᱟᱹᱜ ᱵᱟᱠᱚ ᱪᱟᱞᱟᱣ ᱞᱮᱱᱟ, ᱥᱮ ᱯᱨᱚᱥᱟᱥᱚᱱ ᱦᱚᱸ ᱥᱟᱱᱛᱷᱟᱞᱟᱜ ᱟᱛᱳ ᱚᱲᱟᱜ ᱦᱟᱹᱵᱤᱡ ᱵᱟᱠᱚ ᱦᱮᱡ ᱫᱟᱲᱮᱭᱟᱫᱟ᱾ ᱪᱮᱫ ᱠᱟᱠᱷᱟᱱ ᱛᱮ ᱟᱭᱢᱟ ᱦᱚᱲ ᱱᱟᱜᱚᱨᱤᱠᱛᱟ ᱠᱚ ᱵᱤᱦᱤᱱ ᱮᱱᱟ᱾ ᱟᱨ ᱚᱱᱟ ᱥᱚᱸᱜᱮ ᱥᱚᱸᱜᱮ ᱛᱮᱜᱮ ᱛᱟᱭᱱᱚᱢ ᱛᱮ ᱯᱟᱹᱪᱷᱤᱞᱞᱚ ᱠᱨᱚᱢ ᱨᱮ ᱚᱠᱟᱴᱟᱜ ᱱᱟᱜᱚᱨᱤᱠᱛᱟ ᱟᱹᱭᱤᱱ ᱠᱚ ᱦᱮᱡ ᱮᱱᱟ 2019 ᱥᱟᱞ ᱵᱟᱫ, ᱚᱱᱟ ᱠᱚ ᱱᱟᱜᱚᱨᱤᱠᱛᱟ ᱟᱹᱭᱤᱱ ᱨᱮᱫᱚ ᱵᱚᱞᱮ ᱱᱮᱯᱟᱞ ᱨᱮ ᱛᱟᱦᱮᱱ ᱦᱚᱲ ᱫᱚ ᱠᱷᱚᱥ ᱵᱷᱟᱥᱟ ᱵᱟᱰᱟᱭ ᱜᱮ ᱦᱩᱭᱩᱜ ᱡᱟᱹᱨᱩᱲᱟ ᱢᱮᱱᱛᱮ ᱚᱠᱟ ᱠᱚ ᱤᱭᱟᱹ ᱢᱮᱱᱟᱜᱼᱟ, ᱵᱮᱵᱚᱥᱛᱷᱟ ᱢᱮᱱᱟᱜᱼᱟ᱾ ᱟᱨ ᱤᱱᱟᱹ ᱠᱟᱛᱮ ᱱᱮᱯᱟᱞ ᱨᱮ ᱛᱟᱦᱮᱱᱟ ᱩᱱᱠᱩᱣᱟᱜ ᱯᱨᱚᱢᱟᱬ ᱩᱫᱩᱜ ᱦᱩᱭᱩᱜᱼᱟ᱾ ᱢᱮᱱᱠᱷᱟᱡ ᱵᱚᱞᱮ ᱥᱟᱱᱛᱷᱟᱞᱟᱜ ᱞᱟᱦᱟ ᱠᱷᱚᱡ ᱜᱮ ᱢᱤᱫᱴᱮᱱ ᱮᱱᱛᱮ ᱵᱟᱹᱲᱤᱡ ᱪᱚᱞᱚᱱᱮᱢ ᱢᱮᱱᱟ ᱥᱮ ᱪᱮᱫ, ᱚᱱᱟ ᱞᱟᱦᱟ ᱠᱷᱚᱡ ᱜᱮ ᱩᱱᱠᱩ ᱫᱚᱥᱛᱟᱵᱮᱡᱤᱠᱚᱨᱚᱱ ᱨᱮ ᱵᱟᱠᱚ ᱞᱟᱦᱟᱣ ᱠᱟᱱᱟ᱾ ᱚᱱᱟ ᱠᱟᱠᱷᱟᱱ ᱛᱮ ᱩᱱᱠᱩ ᱱᱟᱜᱚᱨᱤᱠᱛᱟ ᱡᱩᱛ ᱞᱟᱹᱜᱤᱫ ᱫᱚᱥᱛᱟᱵᱮᱡ ᱚᱠᱟ ᱠᱚ ᱞᱟᱜᱟᱜᱼᱟ, ᱚᱱᱟ ᱠᱚ ᱵᱟᱠᱚ ᱡᱩᱴᱟᱹᱣ ᱫᱟᱲᱮᱭᱟᱜ ᱛᱟᱦᱮᱱ ᱛᱮ ᱩᱱᱠᱩ ᱱᱟᱜᱚᱨᱤᱠᱛᱟ ᱵᱟᱠᱚ ᱧᱟᱢ ᱫᱟᱲᱮ ᱟᱠᱟᱫ ᱛᱟᱦᱮᱱᱟ ᱟᱹᱰᱤ ᱡᱤᱞᱤᱧ ᱥᱚᱢᱚᱭ ᱦᱟᱹᱵᱤᱡ᱾ ᱟᱨ ᱱᱟᱜᱚᱨᱤᱠᱛᱟ ᱥᱮ ᱚᱠᱟᱴᱟᱜ ᱫᱚ ᱟᱵᱚ ᱵᱚᱱ ᱢᱮᱱᱟ ID card, ᱮᱱᱛᱮ ᱱᱮᱥᱱᱟᱞ ID card ᱚᱠᱟᱴᱟᱜ ᱠᱚ ᱢᱮᱱᱟᱜ ᱠᱟᱱᱟ, ᱚᱱᱟ ᱫᱚ ᱡᱟᱦᱟᱸᱴᱟᱜ ᱨᱟᱡᱽᱡᱚ ᱜᱮ ᱢᱚᱡᱽ ᱨᱩᱯ ᱛᱮ ᱪᱟᱞᱟᱣ ᱞᱮᱱᱠᱷᱟᱱ, ᱚᱱᱟ ᱨᱟᱡᱽᱡᱚ ᱨᱮᱱᱟᱜ ᱵᱮᱥᱤᱠ ᱥᱮ ᱟᱫᱷᱟᱨᱵᱷᱩᱛ ᱟᱵᱚᱥᱭᱚᱠᱛᱟ ᱯᱩᱨᱟᱹᱣ ᱞᱟᱹᱜᱤᱫ ᱦᱚᱸ ᱚᱱᱟ ᱱᱟᱜᱚᱨᱤᱠᱛᱟ ᱨᱮᱱᱟᱜ ᱟᱵᱚᱥᱭᱚᱠᱛᱟ ᱯᱟᱲᱟᱜ ᱠᱟᱱᱟ᱾ ᱟᱨ ᱱᱤᱛ ᱦᱟᱹᱵᱤᱡ ᱦᱚᱸ ᱵᱚᱞᱮ ᱟᱫᱚᱢ ᱦᱚᱲ ᱦᱚᱯᱚᱱ ᱵᱚᱞᱮ ᱱᱟᱜᱚᱨᱤᱠᱛᱟ ᱨᱮᱱᱟᱜ ᱢᱚᱦᱚᱛᱛᱚ ᱵᱟᱠᱚ ᱵᱩᱡᱷᱟᱹᱣ ᱠᱟᱫᱟ᱾ ᱟᱨ ᱚᱱᱟ ᱠᱟᱠᱷᱟᱱ ᱛᱮ ᱟᱹᱰᱤ ᱟᱭᱢᱟ ᱞᱮᱠᱟᱱᱟᱜ ᱥᱮᱵᱟ ᱥᱩᱵᱤᱫᱷᱟ ᱦᱚᱲ ᱦᱚᱯᱚᱱ ᱵᱟᱠᱚ ᱦᱟᱛᱟᱣ ᱫᱟᱲᱮ ᱠᱟᱫᱟ᱾ ᱟᱨ ᱛᱷᱚᱲᱟ ᱜᱮ ᱟᱪᱪᱷᱟ ᱱᱤᱭᱟᱹ ᱵᱚᱞᱮ ᱮᱱᱟᱱᱚᱜ ᱨᱟᱭᱥᱤᱝ ᱥᱟᱨ ᱮ ᱞᱟᱹᱭ ᱠᱮᱫ ᱛᱟᱵᱚᱱᱟ ᱱᱤᱭᱟᱹ ᱱᱟᱜᱚᱨᱤᱠᱛᱟ ᱵᱤᱫᱷᱮᱭᱚᱠ ᱵᱟᱨᱮ ᱛᱮᱦᱚᱸ ᱛᱷᱚᱲᱟ ᱞᱟᱹᱭ ᱛᱟᱵᱚᱱ ᱢᱮ ᱢᱮᱱᱛᱮ᱾ ᱟᱫᱚ ᱵᱤᱥᱮᱥ ᱨᱩᱯ ᱛᱮ ᱱᱤᱭᱟᱹ ᱫᱚ ᱤᱧᱟᱹᱜ ᱵᱮᱠᱛᱤᱜᱚᱛ ᱫᱷᱟᱨᱚᱱᱟ ᱠᱟᱱ ᱛᱤᱧᱟᱹ᱾ ᱟᱨ ᱵᱚᱞᱮ ᱡᱮᱭᱥᱮ 2063 ᱥᱟᱞ ᱨᱮᱱᱟᱜ ᱚᱠᱟᱴᱟᱜ ᱱᱟᱜᱚᱨᱤᱠᱛᱟ ᱟᱹᱭᱤᱱ ᱛᱟᱦᱮᱸ ᱠᱟᱱᱟ, ᱚᱱᱟ ᱨᱮᱫᱚ ᱵᱚᱞᱮ ᱚᱝᱜᱤᱠᱨᱤᱛ ᱱᱟᱜᱚᱨᱤᱠᱛᱟ ᱚᱠᱟᱴᱟᱜ ᱠᱚ ᱧᱟᱢᱟ, ᱦᱮᱸ, ᱚᱱᱟ ᱥᱚᱢᱵᱚᱱᱫᱷᱤ ᱛᱮ ᱫᱚ ᱵᱚᱞᱮ ᱚᱱᱟᱨᱮ ᱡᱟᱦᱟᱸᱴᱟᱜ ᱚᱵᱚᱫᱷᱤ ᱵᱟᱠᱚ ᱛᱚᱠᱟᱣ ᱟᱠᱟᱫ ᱛᱟᱦᱮᱱᱟ, ᱵᱚᱞᱮ ᱚᱱᱠᱟᱱᱟᱜ ᱱᱤᱵᱮᱫᱚᱱ ᱮ ᱮᱢ ᱞᱮᱠᱷᱟᱡ ᱱᱟᱜᱚᱨᱤᱠᱛᱟᱭ ᱧᱟᱢᱟᱭ ᱢᱮᱱᱛᱮ ᱚᱱᱟ ᱵᱮᱵᱚᱥᱛᱷᱟ ᱛᱟᱦᱮᱸ ᱠᱟᱱᱟ᱾ ᱢᱮᱱᱠᱷᱟᱡ ᱱᱤᱭᱟᱹ ᱫᱚᱢ ᱨᱟᱡᱽᱡᱚ ᱵᱮᱵᱚᱥᱛᱷᱟ ᱥᱚᱢᱤᱛᱤ ᱠᱷᱚᱱ ᱚᱠᱟᱴᱟᱜ ᱯᱟᱨᱤᱛ ᱠᱟᱱᱟ, ᱯᱨᱚᱛᱤᱵᱮᱫᱚᱱ ᱚᱠᱟᱴᱟᱜ ᱠᱚ ᱮᱢ ᱠᱟᱫᱟ, ᱱᱤᱛ ᱦᱟᱹᱵᱤᱡ ᱫᱚ ᱵᱚᱞᱮ ᱚᱱᱟ ᱟᱹᱭᱤᱱ ᱫᱚ ᱵᱟᱝ ᱡᱩᱛ ᱥᱟᱹᱛ ᱠᱟᱱᱟ᱾ ᱵᱚᱞᱮ ᱥᱚᱝᱥᱚᱫ ᱨᱮ ᱯᱮᱥ ᱞᱮᱱᱟ ᱢᱤᱫᱴᱮᱱ ᱵᱤᱫᱷᱮᱭᱚᱠ, ᱚᱱᱟ ᱵᱤᱫᱷᱮᱭᱚᱠ ᱫᱚ ᱢᱤᱫᱴᱮᱱ ᱥᱚᱝᱥᱚᱫ ᱨᱮᱱᱟᱜ ᱜᱮ ᱠᱟᱹᱴᱤᱡ ᱢᱤᱫᱴᱮᱱ ᱥᱚᱢᱤᱛᱤ ᱛᱟᱦᱮᱱ ᱠᱟᱱᱟ, ᱚᱱᱟ ᱨᱮᱠᱚ ᱪᱷᱚᱞᱯᱷᱚᱞ ᱫᱟ, ᱵᱤᱥᱮᱥ ᱚᱱᱟ ᱨᱮᱫᱚ ᱜᱚᱦᱚᱱ ᱨᱩᱯ ᱛᱮ ᱪᱷᱚᱞᱯᱷᱚᱞ ᱦᱩᱭᱩᱜ ᱠᱟᱱᱟ᱾ ᱟᱫᱚ ᱚᱸᱰᱮ ᱠᱷᱚᱡ ᱵᱚᱞᱮ, ᱚᱸᱰᱮ ᱠᱷᱚᱡ ᱪᱮᱫ ᱯᱟᱨᱤᱛ ᱟᱠᱟᱱ ᱠᱷᱟᱡ ᱵᱚᱞᱮ ᱵᱤᱥᱮᱥ ᱨᱩᱯ ᱛᱮ ᱚᱝᱜᱤᱠᱨᱤᱛ ᱢᱚᱦᱤᱞᱟ, ᱵᱚᱞᱮ ᱚᱠᱚᱭᱴᱟᱜ ᱫᱚ ᱵᱟᱨᱦᱮ ᱫᱤᱥᱚᱢ ᱠᱷᱚᱡ ᱠᱚ ᱵᱟᱯᱞᱟ ᱦᱤᱡᱩᱜ ᱠᱟᱱᱟ, ᱟᱨ ᱡᱮᱭᱥᱮ ᱯᱩᱨᱩᱵ ᱫᱤᱥᱚᱢ ᱠᱚᱨᱮᱱᱟᱜ ᱫᱚ ᱢᱤᱫᱴᱮᱱ ᱨᱤᱛᱤ ᱨᱤᱣᱟᱡᱽ ᱜᱮ ᱪᱮᱫ ᱢᱮᱱᱟᱜ ᱠᱷᱟᱡ, ᱵᱚᱞᱮ ᱠᱩᱲᱤ ᱦᱚᱲ ᱫᱚ ᱠᱚᱲᱟ ᱦᱚᱲᱟᱜ ᱚᱲᱟᱜ ᱛᱮ ᱵᱟᱯᱞᱟ ᱪᱟᱞᱟᱜᱼᱟᱭ᱾ ᱟᱫᱚ ᱚᱱᱟ ᱥᱚᱱᱫᱚᱨᱵᱷᱚ ᱨᱮ ᱵᱚᱞᱮ ᱠᱩᱲᱤ ᱦᱚᱲ ᱠᱚᱲᱟ ᱚᱲᱟᱜ ᱛᱮ ᱵᱟᱯᱞᱟ ᱪᱟᱞᱟᱜ ᱠᱷᱟᱡ, ᱩᱱᱤ ᱫᱚ ᱠᱚᱲᱟ ᱚᱲᱟᱜ ᱨᱮᱜᱮ ᱛᱟᱦᱮᱱᱟᱭ᱾ ᱟᱨ ᱡᱮᱭᱥᱮ ᱟᱵᱚᱣᱟᱜ ᱵᱳᱭᱵᱟᱦᱤᱠ ᱥᱚᱢᱵᱚᱱᱫᱷ ᱵᱤᱥᱮᱥ ᱠᱟᱨᱛᱮ ᱱᱮᱯᱟᱞ ᱟᱨ ᱵᱷᱟᱨᱚᱛ ᱛᱟᱞᱟᱨᱮ ᱢᱮᱱᱟᱜᱼᱟ᱾ ᱟᱫᱚ ᱰᱷᱮᱨ ᱠᱟᱭᱛᱮ ᱮᱱᱛᱮ ᱛᱟᱨᱟᱭ ᱵᱟᱥᱤ ᱚᱠᱚᱭ ᱠᱚ ᱢᱮᱱᱟᱜ ᱠᱚᱣᱟ, ᱩᱱᱠᱩᱣᱟᱜ ᱯᱨᱟᱭ ᱯᱨᱟᱭ ᱵᱤᱵᱟᱦ ᱚᱱᱠᱟ ᱦᱩᱭᱩᱜ ᱠᱟᱱᱟ᱾ ᱟᱫᱚ ᱩᱱ ᱡᱚᱠᱷᱮᱡ ᱫᱚ ᱡᱮᱭᱥᱮ ᱵᱟᱨᱦᱮ ᱫᱤᱥᱚᱢ ᱠᱷᱚᱡ ᱵᱟᱯᱞᱟ ᱦᱮᱡ ᱞᱮᱱᱠᱷᱟᱡ, ᱩᱱᱤᱭᱟᱜ ᱚᱱᱠᱟᱱᱤᱡ ᱠᱩᱲᱤ ᱦᱚᱲ ᱫᱚ 7 ᱵᱚᱪᱷᱚᱨ ᱵᱚᱞᱮ ᱛᱟᱺᱜᱤ ᱦᱩᱭᱩᱜ ᱛᱟᱭᱟ ᱢᱮᱱᱛᱮ ᱵᱮᱵᱚᱥᱛᱷᱟ ᱱᱤᱛᱚᱜ ᱢᱮᱱᱟᱜᱼᱟ᱾ ᱟᱫᱚ ᱚᱱᱟ 7 ᱵᱚᱪᱷᱚᱨ ᱛᱟᱺᱜᱤ ᱛᱟᱞᱟ ᱨᱮᱫᱚ ᱩᱱᱤ ᱢᱤᱫᱴᱮᱱ ᱟᱭᱰᱮᱱᱴᱤᱴᱤ, ᱟᱵᱟᱥᱤᱭᱚ ᱠᱟᱨᱰ ᱠᱚ ᱮᱢᱟᱭᱟ, ᱵᱚᱞᱮ ᱡᱮᱭᱥᱮ ᱥᱛᱷᱟᱭᱤ ᱟᱵᱟᱥᱤᱭᱚ ᱚᱱᱩᱢᱚᱛᱤ ᱯᱚᱛᱨᱚ᱾ ᱟᱨ ᱚᱱᱟᱨᱮ ᱫᱚ ᱵᱚᱞᱮ ᱱᱤᱭᱟᱹ ᱨᱟᱡᱽᱱᱤᱛᱤᱠ ᱚᱫᱷᱤᱠᱟᱨ ᱚᱠᱟᱴᱟᱜ ᱛᱟᱦᱮᱱ ᱠᱟᱱᱟ, ᱚᱱᱟ ᱫᱚ ᱵᱟᱭ ᱧᱟᱢᱟᱭ᱾ ᱢᱮᱱᱠᱷᱟᱡ ᱪᱚᱞ ᱚᱪᱚᱞ ᱥᱚᱢᱯᱚᱛᱤ ᱟᱨᱡᱚᱱ ᱨᱮᱭᱟᱜ, ᱤᱱᱟᱹ ᱠᱟᱛᱮ ᱵᱷᱳᱜᱽ ᱨᱮᱭᱟᱜ, ᱤᱱᱟᱹ ᱠᱟᱛᱮ ᱵᱮᱪ ᱵᱤᱠᱷᱚᱱ ᱥᱮ ᱠᱟᱨᱳᱵᱟᱨ ᱦᱩᱭᱩᱜ ᱚᱱᱠᱟᱱᱟᱜ ᱠᱟᱹᱢᱤ ᱧᱟᱢᱟᱭ᱾ ᱤᱱᱟᱹ ᱠᱟᱛᱮ ᱯᱮᱥᱟ ᱵᱮᱵᱥᱟᱭ ᱠᱚ ᱪᱟᱹᱞᱩ ᱫᱟᱲᱮᱭᱟᱜᱼᱟ, ᱚᱱᱟ ᱠᱚ ᱵᱮᱵᱚᱥᱛᱷᱟ ᱢᱮᱱᱟᱜᱼᱟ᱾ ᱤᱱᱟᱹ ᱠᱟᱛᱮ ᱡᱚᱱᱢᱚ, ᱢᱨᱤᱛᱭᱩ, ᱵᱤᱵᱟᱦᱚ, ᱥᱚᱢᱵᱚᱱᱫᱷ ᱵᱤᱪᱷᱮᱫ ᱥᱮ ᱵᱮᱠᱛᱤᱜᱚᱛ ᱜᱷᱚᱴᱚᱱᱟ ᱫᱟᱨᱛᱟ, ᱦᱳᱭ ᱚᱱᱠᱟᱱᱟᱜ ᱠᱟᱹᱢᱤ ᱚᱱᱟ ᱥᱛᱷᱟᱭᱤ ᱟᱵᱟᱥᱤᱭᱚ ᱚᱱᱩᱢᱚᱛᱤ ᱯᱚᱛᱨᱚ ᱢᱟᱨᱯᱷᱚᱛ ᱠᱟᱹᱢᱤ ᱫᱟᱲᱮᱭᱟᱜᱼᱟᱭ ᱢᱮᱱᱛᱮ ᱚᱱᱟ ᱚᱠᱟᱴᱟᱜ ᱯᱨᱚᱛᱤᱵᱮᱫᱚᱱ ᱠᱚ ᱯᱟᱥ ᱠᱟᱫᱟ, ᱚᱱᱟ ᱨᱮᱠᱚ ᱚᱱᱟ ᱚᱱᱠᱟᱱᱟᱜ ᱵᱮᱵᱚᱥᱛᱷᱟ ᱵᱚᱱ ᱫᱚᱦᱚᱭᱟ ᱢᱮᱱᱛᱮ ᱚᱱᱟ ᱠᱚ ᱤᱭᱟᱹᱣ ᱠᱟᱫᱟ, ᱫᱚᱦᱚ ᱠᱟᱫᱟ᱾ ᱤᱱᱟᱹ ᱠᱟᱛᱮ ᱥᱮᱵᱟᱜᱨᱟᱦᱤ ᱨᱮᱱᱟᱜ ᱦᱟᱹᱭᱥᱤᱭᱟᱹᱛ ᱛᱮ ᱡᱮᱭᱥᱮ ᱵᱮᱝᱠ ᱠᱚᱨᱮ, ᱤᱱᱟᱹ ᱠᱟᱛᱮ ᱮᱴᱟᱜ ᱮᱴᱟᱜ ᱵᱤᱡᱽᱱᱮᱥ ᱥᱮ ᱡᱟᱦᱟᱱᱟᱜ ᱥᱮᱵᱟᱜᱨᱟᱦᱤ ᱨᱩᱯ ᱛᱮ ᱚᱱᱠᱟᱱᱟᱜ ᱚᱠᱟᱴᱟᱜ ᱥᱮᱵᱟ ᱥᱩᱵᱤᱫᱷᱟ ᱥᱮ ᱪᱷᱩᱴ ᱠᱚ ᱧᱟᱢᱚᱜᱼᱟ, ᱦᱮᱸ, ᱚᱱᱟ ᱠᱚᱨᱮ ᱩᱯᱚᱭᱳᱜᱽ ᱦᱩᱭᱩᱜᱼᱟ ᱢᱮᱱᱛᱮ᱾ ᱤᱱᱟᱹ ᱠᱟᱛᱮ ᱡᱟᱦᱟᱸᱴᱟᱜ ᱥᱳᱭᱪᱷᱤᱠ ᱥᱚᱝᱥᱛᱷᱟ ᱨᱮ ᱚᱫᱽᱫᱷᱚᱭᱚᱱ, ᱤᱱᱟᱹ ᱠᱟᱛᱮ ᱯᱨᱚᱢᱟᱬ ᱯᱚᱛᱨᱚ ᱧᱟᱢ ᱟᱨ ᱟᱨᱛᱷᱤᱠ, ᱥᱟᱢᱟᱡᱤᱠ ᱟᱨ ᱥᱟᱝᱥᱠᱨᱤᱛᱤᱠ ᱚᱫᱷᱤᱠᱟᱨ ᱯᱨᱚᱭᱳᱜᱽ ᱞᱟᱹᱜᱤᱫ ᱚᱱᱠᱟᱱᱟᱜ ᱚᱫᱷᱤᱠᱟᱨ ᱚᱱᱟ ᱥᱛᱷᱟᱭᱤ ᱟᱵᱟᱥᱤᱭᱚ ᱚᱱᱩᱢᱚᱛᱤ ᱯᱚᱛᱨᱚ ᱢᱟᱨᱯᱷᱚᱛ ᱠᱚ ᱯᱨᱚᱭᱳᱜᱽ ᱫᱟᱲᱮᱭᱟᱜᱼᱟ᱾ ᱟᱨ ᱚᱱᱟ ᱫᱚ ᱨᱟᱥᱴᱨᱤᱭᱚ ᱯᱚᱨᱤᱪᱚᱭ ᱯᱚᱛᱨᱚ ᱧᱟᱢ ᱞᱟᱹᱜᱤᱫ, ᱡᱮᱭᱥᱮ ᱱᱤᱛᱚᱜ ᱱᱟᱜᱚᱨᱤᱠᱛᱟ ᱥᱚᱸᱜᱮ ᱥᱚᱸᱜᱮ ᱛᱮ ᱟᱵᱚ ᱨᱟᱥᱴᱨᱤᱭᱚ ᱯᱚᱨᱤᱪᱚᱭ ᱯᱚᱛᱨᱚ ᱨᱮᱱᱟᱜ ᱵᱮᱵᱚᱥᱛᱷᱟ ᱦᱩᱭᱩᱜ ᱠᱟᱱᱟ᱾ ᱦᱳᱭ, ᱚᱱᱟ ᱧᱟᱢ ᱞᱟᱹᱜᱤᱫ ᱛᱮ ᱚᱱᱟ ᱥᱛᱷᱟᱭᱤ ᱟᱵᱟᱥᱤᱭᱚ ᱚᱱᱩᱢᱚᱛᱤ ᱯᱚᱛᱨᱚ ᱚᱱᱟ ᱯᱨᱚᱭᱳᱜᱽ ᱫᱟᱲᱮᱭᱟᱜᱼᱟᱭ᱾ ᱦᱳᱭ, ᱚᱱᱠᱟᱱ ᱵᱮᱵᱚᱥᱛᱷᱟ ᱢᱮᱱᱟᱜᱼᱟ᱾ ᱵᱚᱞᱮ ᱨᱟᱡᱽᱱᱤᱛᱤᱠ ᱚᱫᱷᱤᱠᱟᱨ ᱠᱷᱚᱱ ᱫᱚᱠᱚ ᱵᱚᱱᱫᱮᱡᱮᱫ ᱵᱚᱱᱟ, ᱵᱚᱱᱫᱮᱡ ᱠᱚᱣᱟ ᱠᱚ ᱚᱱᱠᱟᱱ ᱢᱚᱦᱤᱞᱟ ᱫᱚ᱾ ᱦᱳᱭ, ᱚᱱᱟ ᱠᱚ ᱵᱮᱵᱚᱥᱛᱷᱟ ᱢᱮᱱᱟᱜᱼᱟ᱾ ᱟᱨ ᱱᱤᱭᱟᱹ ᱠᱷᱚᱱ ᱞᱟᱦᱟ ᱨᱮᱱᱟᱜ ᱚᱠᱟᱴᱟᱜ ᱟᱹᱭᱤᱱ ᱛᱟᱦᱮᱸ ᱠᱟᱱᱟ, ᱦᱳᱭ, ᱚᱱᱟ ᱨᱮᱫᱚ ᱵᱚᱞᱮ ᱚᱱᱟ ᱚᱵᱚᱫᱷᱤ ᱫᱚ ᱵᱟᱝ ᱛᱟᱦᱮᱸ ᱠᱟᱱᱟ᱾ ᱵᱚᱞᱮ ᱚᱱᱠᱟᱱ ᱵᱟᱨᱦᱮ ᱫᱤᱥᱚᱢ ᱨᱮ ᱱᱟᱜᱚᱨᱤᱠᱛᱟᱭ ᱵᱟᱹᱜᱤ ᱞᱮᱠᱷᱟᱡ ᱩᱱᱤ ᱱᱮᱯᱟᱞ ᱨᱮᱦᱚᱸ ᱱᱟᱜᱚᱨᱤᱠᱛᱟᱭ ᱧᱟᱢᱟᱭ, ᱚᱱᱟ ᱵᱮᱵᱚᱥᱛᱷᱟ ᱛᱟᱦᱮᱸ ᱠᱟᱱᱟ᱾ ᱟᱫᱚ ᱱᱤᱭᱟᱹ ᱱᱟᱥᱮᱭᱟᱜ ᱵᱚᱞᱮ ᱞᱟᱦᱟ ᱨᱮᱱᱟᱜ ᱠᱷᱚᱡ ᱱᱟᱥᱮᱭᱟᱜ ᱵᱚᱞᱮ ᱛᱟᱭᱱᱚᱢ ᱥᱮᱫ ᱧᱮᱞᱚᱜ ᱠᱟᱱᱟ᱾ ᱵᱚᱞᱮ ᱪᱮᱫ ᱧᱮᱞᱚᱜ ᱠᱟᱱ ᱠᱷᱟᱡ, ᱵᱚᱞᱮ ᱱᱤᱭᱟᱹ ᱯᱚᱨᱤᱵᱚᱨᱛᱚᱱ ᱨᱮ ᱢᱚᱦᱤᱞᱟ ᱟᱨ ᱯᱩᱨᱩᱥ ᱵᱟᱨᱟᱵᱚᱨ ᱦᱩᱭᱩᱜ ᱡᱟᱹᱨᱩᱲᱟ ᱢᱮᱱᱛᱮ ᱚᱠᱟᱴᱟᱜ ᱠᱤᱥᱤᱢ ᱢᱮᱱᱟᱜᱼᱟ, ᱟᱨ ᱥᱚᱸᱜᱮ ᱥᱚᱸᱜᱮ ᱛᱮ ᱯᱚᱨᱤᱵᱟᱨ ᱨᱮᱱ ᱦᱚᱸ ᱵᱟᱱᱟᱨ ᱡᱟᱸᱜᱟ ᱵᱚᱞᱮ ᱵᱟᱨᱟᱵᱟᱨᱤ ᱞᱟᱦᱟ ᱞᱮᱱ ᱠᱷᱟᱡ ᱦᱚᱲ ᱩᱥᱟᱹᱨᱟ ᱛᱮᱠᱚ ᱛᱟᱲᱟᱢᱟ᱾ ᱟᱨ ᱯᱚᱨᱤᱵᱟᱨ ᱨᱮᱱ ᱜᱮ ᱢᱤᱫᱴᱮᱱ ᱮᱱᱛᱮ ᱵᱟᱵᱟ ᱦᱚᱲ ᱟᱨ ᱜᱚᱜᱚ ᱦᱚᱲ ᱥᱚᱸᱜᱮ ᱛᱮ ᱵᱟᱹᱠᱤᱱ ᱛᱟᱲᱟᱢ ᱫᱟᱲᱮᱭᱟᱜ ᱠᱷᱟᱡ, ᱚᱱᱟ ᱯᱚᱨᱤᱵᱟᱨ ᱫᱚ ᱱᱟᱥᱮᱭᱟᱜ ᱚᱯᱟᱝᱜᱚ ᱜᱮ ᱦᱩᱭᱩᱜᱼᱟ, ᱚᱱᱠᱟ ᱦᱚᱸᱵᱚᱱ ᱵᱩᱡᱷᱟᱹᱣ ᱫᱟᱲᱮᱭᱟᱜᱼᱟ᱾ ᱦᱮᱸ, ᱚᱱᱟᱛᱮ ᱱᱤᱭᱟᱹ ᱵᱤᱫᱷᱮᱭᱚᱠ ᱨᱮᱫᱚ ᱱᱟᱥᱮᱭᱟᱜ ᱵᱚᱞᱮ ᱚᱠᱚᱭ ᱠᱚᱣᱟᱜ ᱥᱚᱢᱵᱚᱱᱫᱷ ᱵᱷᱟᱨᱚᱛ ᱥᱚᱸᱜᱮ ᱵᱳᱭᱵᱟᱦᱤᱠ ᱥᱚᱢᱵᱚᱱᱫᱷ ᱡᱟᱹᱥᱛᱤ ᱛᱟᱦᱮᱱ ᱠᱟᱱᱟ, ᱚᱱᱠᱟᱱ ᱠᱚ ᱥᱚᱢᱩᱫᱟᱭ ᱫᱚᱠᱚ ᱵᱤᱨᱳᱫᱷ ᱟᱠᱟᱫᱟ᱾ ᱤᱱᱟᱹᱜ ᱟᱪᱪᱷᱟᱧ ᱞᱟᱹᱭ ᱠᱮᱫ ᱛᱟᱵᱚᱱᱟ᱾ ᱟᱨ ᱵᱤᱥᱮᱥ ᱠᱚᱨᱮ ᱱᱤᱛᱚᱜ ᱫᱚ ᱛᱷᱚᱲᱟ ᱜᱮ ᱟᱪᱪᱷᱟ ᱠᱤᱥᱟᱹ ᱵᱚᱞᱮ ᱱᱮᱯᱟᱞ ᱨᱮᱱᱟᱜ ᱥᱚᱱᱫᱚᱨᱵᱷᱚ ᱛᱮᱦᱚᱸ ᱠᱟᱛᱷᱟ ᱫᱚᱦᱚᱭ ᱢᱮᱱ ᱠᱟᱹᱫᱤᱧ ᱛᱮ ᱨᱟᱭᱥᱤᱝ ᱥᱟᱨ ᱛᱷᱚᱲᱟ ᱜᱮ ᱟᱪᱪᱷᱟᱧ ᱫᱚᱦᱚᱭᱮᱫ ᱠᱟᱱ ᱛᱟᱵᱚᱱᱟ᱾ ᱵᱤᱥᱮᱥ ᱨᱩᱯ ᱛᱮ ᱱᱤᱭᱟᱹ ᱨᱟᱡᱽᱡᱚ ᱯᱩᱱᱚᱨᱥᱚᱝᱨᱚᱪᱚᱱᱟ ᱥᱮ ᱥᱚᱝᱵᱤᱫᱷᱟᱱ ᱚᱱᱩᱥᱟᱨ ᱚᱠᱟᱴᱟᱜ ᱨᱟᱡᱽᱡᱚ ᱯᱩᱱᱚᱨᱥᱚᱝᱨᱚᱪᱚᱱᱟ ᱦᱩᱭᱱᱟ, ᱚᱱᱟᱨᱮ ᱯᱨᱚᱫᱮᱥ ᱟᱨ ᱥᱛᱷᱟᱱᱤᱭᱚ ᱛᱚᱦᱚ ᱚᱱᱟ ᱨᱮᱱᱟᱜ ᱯᱩᱱᱚᱨᱥᱚᱝᱨᱚᱪᱚᱱᱟ ᱢᱚᱛᱚᱡ ᱦᱩᱭᱮᱱ ᱛᱟᱵᱚᱱᱟ᱾ ᱟᱨ ᱯᱨᱚᱫᱮᱥ ᱟᱨ ᱥᱛᱷᱟᱱᱤᱭᱚ ᱛᱚᱦᱚ ᱫᱚ ᱵᱚᱞᱮ ᱥᱚᱨᱠᱟᱨ ᱨᱮᱱᱟᱜ ᱨᱩᱯ ᱛᱮᱜᱮ, ᱦᱟᱹᱭᱥᱤᱭᱟᱹᱛ ᱛᱮᱜᱮ ᱢᱮᱱᱟᱜᱼᱟ᱾ ᱟᱫᱚ ᱚᱱᱟ ᱥᱚᱸᱜᱮ ᱥᱚᱸᱜᱮ ᱛᱮ ᱱᱤᱛᱚᱜ ᱵᱚᱞᱮ ᱡᱚᱛᱚ ᱦᱚᱲ ᱠᱚ ᱦᱤᱲᱤᱧ ᱠᱟᱫᱟ ᱵᱚᱞᱮ ᱢᱤᱫᱴᱮᱱ ᱠᱤᱥᱟᱹ ᱵᱚᱞᱮ ᱚᱫᱷᱤᱠᱟᱨ ᱠᱚᱨᱢᱤ ᱠᱚ ᱥᱮ ᱮᱴᱟᱜ ᱥᱚᱢᱩᱫᱟᱭ ᱠᱚᱦᱚᱸ ᱵᱚᱞᱮ ᱥᱣᱟᱭᱛᱛ ᱪᱷᱮᱛᱨᱚ ᱚᱠᱟᱴᱟᱜ ᱵᱚᱞᱮ ᱥᱚᱝᱵᱤᱫᱷᱟᱱ ᱨᱮᱜᱮ ᱵᱮᱵᱚᱥᱛᱷᱟ ᱟᱠᱟᱱᱟ, ᱵᱚᱞᱮ ᱥᱣᱟᱭᱛᱛ ᱪᱷᱮᱛᱨᱚ ᱵᱚᱞᱮ ᱡᱟᱦᱟᱸᱭ ᱠᱚ ᱟᱹᱫᱤᱵᱟᱹᱥᱤ ᱡᱚᱱᱡᱟᱛᱤ ᱥᱮ ᱡᱟᱦᱟᱸᱭ ᱠᱚ ᱥᱚᱢᱩᱫᱟᱭ ᱫᱚ ᱵᱚᱦᱩᱞ ᱪᱷᱮᱛᱨᱚ ᱢᱮᱱᱟᱜᱼᱟ, ᱟᱨ ᱚᱱᱠᱟ ᱪᱷᱮᱛᱨᱚ ᱨᱮᱫᱚ ᱩᱱᱠᱩᱣᱟᱜ ᱟᱠᱚᱣᱟᱜ ᱨᱤᱛᱤ ᱨᱤᱣᱟᱡᱽ ᱵᱟᱧᱪᱟᱣ ᱞᱟᱹᱜᱤᱫ ᱚᱱᱠᱟᱱ ᱪᱷᱮᱛᱨᱚ ᱛᱚᱠᱟᱣ ᱟᱵᱚᱥᱭᱚᱠ ᱢᱮᱱᱟᱜ ᱠᱷᱟᱡ, ᱚᱱᱟ ᱫᱚ ᱵᱚᱞᱮ ᱥᱣᱟᱭᱛᱛ ᱪᱷᱮᱛᱨᱚ ᱨᱩᱯ ᱛᱮᱠᱚ ᱜᱷᱳᱥᱚᱱᱟᱭᱟ, ᱱᱮᱯᱟᱞ ᱥᱚᱨᱠᱟᱨᱮ ᱜᱷᱳᱥᱚᱱᱟᱭᱟ ᱢᱮᱱᱛᱮ ᱤᱥᱟᱹ ᱢᱮᱱᱟᱜᱼᱟ᱾ ᱟᱫᱚ ᱚᱱᱟ ᱟᱵᱚ ᱥᱟᱱᱛᱟᱞ ᱦᱚᱯᱚᱱᱟᱜ ᱦᱚᱸ ᱵᱚᱞᱮ ᱚᱱᱟ ᱫᱚ ᱟᱵᱚᱥᱭᱚᱠᱛᱟ ᱢᱮᱱᱟᱜᱼᱟ ᱱᱮᱯᱟᱞ ᱨᱮ᱾ ᱪᱮᱫᱟᱜ ᱠᱤ ᱡᱮᱭᱥᱮ ᱟᱵᱚᱣᱟᱜ ᱵᱷᱟᱥᱟ ᱥᱚᱝᱥᱠᱨᱤᱛᱤ ᱨᱮᱱᱟᱜ ᱱᱟᱪᱟᱨ ᱚᱵᱚᱥᱛᱷᱟ ᱜᱮ ᱢᱮᱱᱟᱜᱼᱟ ᱱᱮᱯᱟᱞ ᱨᱮ᱾ ᱚᱱᱟᱛᱮ ᱡᱩᱫᱤ ᱟᱵᱚ ᱚᱱᱟᱨᱮ ᱯᱚᱦᱚᱞ ᱵᱚᱱ ᱦᱟᱛᱟᱣ ᱫᱟᱲᱮᱭᱟᱜ ᱠᱷᱟᱡ, ᱵᱚᱞᱮ ᱡᱟᱦᱟᱸ ᱨᱮᱜᱮ, ᱡᱷᱟᱯᱟ ᱨᱮ ᱥᱮ ᱢᱚᱨᱚᱝ ᱨᱮ, ᱡᱟᱦᱟᱸ ᱴᱷᱮᱡ ᱜᱮ ᱢᱤᱫ ᱴᱷᱮᱡ ᱥᱮ ᱵᱟᱨ ᱴᱷᱮᱡ ᱚᱱᱠᱟᱱᱟᱜ ᱥᱣᱟᱭᱛᱛ ᱪᱷᱮᱛᱨᱚ ᱛᱟᱦᱮᱸ ᱞᱮᱱ ᱠᱷᱟᱡ ᱫᱚ ᱟᱹᱰᱤ ᱜᱮ ᱱᱟᱯᱟᱭ ᱦᱩᱭᱩᱜᱼᱟ᱾ ᱟᱨ ᱚᱱᱟ ᱨᱮ ᱞᱟᱹᱜᱤᱫ ᱥᱚᱸᱜᱮ ᱠᱚ ᱥᱮ ᱱᱤᱭᱟᱹ ᱥᱟᱱᱛᱟᱞ ᱥᱚᱢᱟᱡᱽ ᱨᱮ ᱞᱟᱹᱜᱤᱫ ᱚᱠᱚᱭ ᱠᱚᱵᱚᱱ ᱞᱟᱦᱟᱜ ᱠᱟᱱᱟ, ᱚᱱᱠᱟᱱ ᱵᱚᱭᱦᱟ ᱠᱚ ᱱᱟᱥᱮᱭᱟᱜ ᱟᱣᱟᱡᱽ ᱩᱴᱷᱟᱹᱣ ᱠᱟᱛᱮ ᱵᱚᱱ ᱞᱟᱦᱟ ᱞᱮᱱ ᱠᱷᱟᱡ, ᱡᱟᱹᱱᱤᱡ ᱦᱚᱲ ᱦᱚᱯᱚᱱᱟᱜ ᱵᱷᱟᱥᱟ ᱥᱚᱝᱥᱠᱨᱤᱛᱤ, ᱤᱱᱟᱹ ᱠᱟᱛᱮ ᱨᱤᱛᱤ ᱨᱤᱣᱟᱡᱽ ᱠᱚ ᱵᱟᱧᱪᱟᱣ ᱨᱮ ᱞᱟᱹᱜᱤᱫ ᱟᱹᱰᱤ ᱞᱟᱹᱴᱩ ᱜᱚᱲᱚ ᱥᱚᱯᱚᱦᱚᱫ ᱦᱩᱭ ᱫᱟᱲᱮᱭᱟᱜᱼᱟ ᱢᱮᱱᱛᱮ ᱚᱱᱟ ᱠᱟᱛᱷᱟᱧ ᱫᱚᱦᱚ ᱠᱮᱫ ᱛᱟᱵᱚᱱᱟ᱾ ᱟᱨ ᱢᱤᱫᱴᱮᱱ ᱵᱚᱞᱮ ᱱᱮᱯᱟᱞ ᱨᱮ ᱟᱵᱚ ᱦᱚᱲ ᱦᱚᱯᱚᱱᱟᱜ ᱠᱚᱢᱤ ᱠᱚᱢᱡᱳᱨᱤ ᱥᱮ ᱱᱤᱭᱟᱹ ᱵᱚᱞᱮ ᱵᱤᱥᱥᱚ ᱨᱮᱜᱮ ᱠᱚᱢᱤ ᱠᱚᱢᱡᱳᱨᱤ ᱤᱧ ᱫᱚ ᱪᱮᱫ ᱤᱧ ᱧᱮᱞᱮᱫ ᱠᱟᱱ ᱛᱟᱵᱚᱱ ᱠᱷᱟᱡ, ᱵᱚᱞᱮ ᱦᱚᱲ ᱦᱚᱯᱚᱱᱟᱜ, ᱦᱚᱲ ᱦᱚᱯᱚᱱ ᱫᱚ ᱱᱮᱯᱟᱞ, ᱵᱷᱟᱨᱚᱛ, ᱵᱟᱝᱞᱟᱫᱮᱥ, ᱵᱷᱩᱴᱟᱱ, ᱱᱤᱭᱟᱹ ᱯᱩᱱᱭᱟ ᱫᱤᱥᱚᱢ ᱨᱮᱫᱚ ᱵᱚᱞᱮ ᱵᱤᱥᱮᱥ ᱨᱩᱯ ᱛᱮ ᱢᱮᱱᱟᱜ ᱵᱚᱱᱟ, ᱚᱠᱟ ᱨᱮᱫᱚ ᱟᱵᱚᱣᱟᱜ ᱞᱟᱦᱟ ᱠᱷᱚᱡ ᱟᱹᱨᱤᱪᱟᱹᱞᱤ ᱞᱮᱠᱟᱛᱮ ᱪᱟᱞᱟᱣ ᱦᱮᱡ ᱟᱠᱟᱱ ᱢᱟᱹᱡᱷᱤ ᱯᱨᱚᱛᱷᱟ ᱢᱮᱱᱟᱜ ᱛᱟᱵᱚᱱᱟ᱾ ᱟᱨ ᱤᱧᱤᱧ ᱧᱮᱞ ᱟᱠᱟᱫ ᱵᱚᱞᱮ ᱟᱵᱚᱣᱟᱜ ᱨᱟᱡᱽᱡᱚ ᱨᱮᱱᱟᱜ ᱥᱚᱨᱩᱯ ᱫᱚ ᱪᱮᱫ ᱞᱮᱠᱟ ᱠᱟᱱ ᱠᱷᱟᱡ, ᱵᱚᱞᱮ ᱵᱚᱰᱟᱨᱞᱮᱥ ᱨᱟᱡᱽᱡᱚ ᱠᱟᱱᱟ, ᱵᱚᱞᱮ ᱵᱚᱰᱟᱨ ᱵᱟᱹᱱᱩᱜ ᱛᱟᱵᱚᱱᱟ᱾ ᱱᱮᱯᱟᱞ ᱨᱮᱦᱚᱸ ᱢᱮᱱᱟᱜ ᱵᱚᱱᱟ, ᱵᱷᱟᱨᱚᱛ ᱨᱮᱦᱚᱸ ᱢᱮᱱᱟᱜ ᱵᱚᱱᱟ, ᱵᱟᱝᱞᱟᱫᱮᱥ ᱨᱮᱦᱚᱸ ᱢᱮᱱᱟᱜ ᱵᱚᱱᱟ᱾ ᱟᱫᱚ ᱚᱱᱟ ᱨᱮᱱᱟᱜ ᱯᱨᱟᱨᱩᱯ ᱫᱚ ᱪᱮᱫ ᱠᱟᱱ ᱠᱷᱟᱡ, ᱵᱚᱞᱮ ᱢᱟᱹᱡᱷᱤ ᱟᱹᱨᱤ ᱚᱠᱟᱴᱟᱜ ᱢᱮᱱᱟᱜᱼᱟ, ᱛᱚ ᱚᱱᱟ ᱢᱟᱨᱯᱷᱚᱛ ᱜᱮ ᱨᱟᱡᱽᱡᱚ ᱵᱮᱵᱚᱥᱛᱷᱟ ᱩᱱᱠᱩ ᱠᱚ ᱥᱚᱧᱪᱟᱞᱚᱱᱟ᱾ ᱡᱮᱭᱥᱮ ᱟᱵᱚ ᱱᱮᱯᱟᱞ ᱨᱮ ᱢᱮᱱᱟᱜ ᱵᱚᱱᱟ, ᱱᱮᱯᱟᱞ ᱨᱮᱦᱚᱸ ᱟᱵᱚ ᱢᱚᱡᱽᱵᱩᱛ ᱢᱟᱹᱡᱷᱤ ᱟᱹᱨᱤ ᱛᱟᱦᱮᱱ ᱛᱟᱵᱚᱱ ᱠᱷᱟᱡ, ᱚᱱᱟᱜᱮ ᱨᱟᱡᱽᱡᱚ ᱨᱮᱱᱟᱜ ᱵᱤᱵᱤᱫ ᱯᱨᱟᱨᱩᱯ ᱦᱤᱥᱟᱹᱵ ᱛᱮ ᱚᱸᱰᱮ ᱠᱷᱚᱡ ᱜᱮ ᱟᱹᱰᱤ ᱰᱷᱮᱨ ᱚᱫᱷᱤᱠᱟᱨ ᱚᱸᱰᱮ ᱠᱷᱚᱡ ᱵᱚᱱ ᱦᱟᱢᱮᱴ ᱫᱟᱲᱮᱭᱟᱜᱼᱟ᱾ ᱤᱱᱟᱹ ᱠᱟᱛᱮ ᱚᱱᱟ ᱥᱚᱸᱜᱮ ᱥᱚᱸᱜᱮ ᱛᱮ ᱡᱮᱭᱥᱮ ᱯᱷᱳᱡᱽᱫᱟᱨᱤ ᱠᱤᱥᱤᱢ ᱨᱮᱱᱟᱜ ᱢᱩᱫᱽᱫᱟ ᱠᱚ ᱚᱠᱟᱴᱟᱜ ᱢᱮᱱᱟᱜᱼᱟ, ᱚᱠᱟᱴᱟᱜ ᱫᱚ ᱥᱤᱫᱷᱟᱹ ᱮᱱᱛᱮ ᱟᱵᱚᱣᱟᱜ ᱱᱟᱭᱯᱟᱞᱤᱠᱟ ᱥᱚᱸᱜᱮ ᱥᱚᱢᱵᱚᱱᱫᱷᱤᱛ ᱛᱟᱦᱮᱱ ᱠᱟᱱᱟ, ᱚᱱᱟ ᱫᱚ ᱛᱟᱭᱱᱚᱢ ᱛᱮ ᱱᱤᱭᱟᱹ ᱮᱱᱛᱮ ᱱᱮᱯᱟᱞ ᱫᱤᱥᱚᱢ ᱨᱮᱱᱟᱜ ᱠᱟᱹᱱᱩᱱ ᱚᱱᱩᱥᱟᱨ ᱛᱮᱵᱚᱱ ᱜᱚᱛᱤᱵᱤᱫᱷᱤ ᱵᱚᱱ ᱥᱚᱧᱪᱟᱞᱚᱱ ᱠᱮᱭᱟ, ᱥᱮ ᱚᱱᱟ ᱨᱮ ᱩᱡᱩᱨᱤ ᱥᱮ ᱚᱱᱟ ᱱᱟᱭᱯᱟᱞᱤᱠᱟ ᱥᱮᱫ ᱵᱚᱱ ᱪᱟᱞᱟᱣ ᱠᱚᱜᱼᱟ᱾ ᱦᱳᱭ, ᱚᱱᱟᱛᱮ ᱟᱵᱚᱣᱟᱜ ᱱᱤᱭᱟᱹ ᱫᱩᱱᱤᱭᱟᱹ ᱨᱮᱜᱮ ᱪᱮᱫ ᱧᱮᱞᱚᱜ ᱠᱟᱱ ᱠᱷᱟᱡ, ᱵᱚᱞᱮ ᱱᱤᱭᱟᱹ ᱢᱟᱹᱡᱷᱤ ᱟᱹᱨᱤ ᱚᱠᱟᱴᱟᱜ ᱢᱮᱱᱟᱜ ᱛᱟᱵᱚᱱᱟ, ᱚᱱᱟ ᱵᱮᱵᱚᱥᱛᱷᱤᱛ ᱦᱩᱭᱩᱜ ᱛᱟᱵᱚᱱᱟ᱾ ᱟᱫᱚ ᱚᱱᱟ ᱞᱟᱹᱜᱤᱫ ᱡᱚᱛᱚ ᱠᱷᱚᱡ, ᱚᱱᱟ ᱞᱟᱹᱜᱤᱫ ᱫᱚ ᱟᱵᱚ ᱵᱚᱞᱮ ᱞᱟᱦᱟ ᱠᱷᱚᱡ ᱜᱮᱵᱚᱱ, ᱱᱤᱭᱟᱹ ᱵᱩᱫᱽᱫᱷᱤᱡᱤᱵᱤ ᱥᱟᱧᱡᱟᱞ ᱨᱮ ᱢᱤᱫᱴᱮᱱ ᱠᱤᱥᱟᱹ ᱪᱮᱫ ᱪᱟᱞᱟᱣ ᱠᱟᱱ ᱠᱷᱟᱡ, ᱟᱵᱚᱣᱟᱜ ᱢᱟᱹᱡᱷᱤ ᱱᱤᱛᱚᱜ ᱵᱚᱱ ᱯᱨᱚᱡᱟᱛᱟᱱᱛᱨᱤᱠᱤᱠᱚᱨᱚᱬᱟ ᱥᱮ ᱞᱳᱠᱛᱟᱱᱛᱨᱤᱠᱤᱠᱚᱨᱚᱬᱟ᱾ ᱪᱮᱫ ᱤᱭᱟᱹᱛᱮ ᱚᱱᱟ ᱢᱟᱹᱡᱷᱤ ᱠᱷᱚᱡ ᱫᱚ ᱵᱚᱞᱮ ᱱᱮᱛᱨᱤᱛᱛᱚ ᱠᱷᱚᱢᱚᱛᱟ ᱵᱤᱠᱟᱥ ᱞᱟᱹᱜᱤᱫ ᱟᱹᱰᱤ ᱰᱷᱮᱨ ᱦᱚᱲ ᱟᱯᱱᱟᱨᱟᱜ ᱱᱮᱛᱨᱤᱛᱛᱚ ᱠᱷᱚᱢᱚᱛᱟ ᱠᱚ ᱞᱟᱥᱮᱨ ᱫᱟᱲᱮᱭᱟᱜᱼᱟ᱾ ᱟᱨ ᱱᱤᱛ ᱫᱚ ᱪᱮᱫ ᱦᱩᱭ ᱠᱟᱱ ᱠᱷᱟᱡ, ᱵᱚᱞᱮ ᱚᱠᱚᱭᱴᱟᱜ ᱟᱡ ᱵᱟᱵᱟ ᱨᱮᱱ ᱢᱟᱹᱡᱷᱤ ᱦᱟᱲᱟᱢ ᱠᱟᱱᱟᱭ, ᱩᱱᱤ ᱨᱮᱱ ᱦᱚᱯᱚᱱ ᱛᱮᱫ ᱜᱮ ᱢᱟᱹᱡᱷᱤ ᱦᱩᱭᱩᱜᱼᱟᱭ᱾ ᱟᱫᱚ ᱱᱤᱭᱟᱹ ᱨᱮ ᱮᱴᱟᱜ, ᱡᱮᱭᱥᱮ ᱥᱚᱢᱟᱡᱽ ᱨᱮᱱ ᱮᱴᱟᱜ ᱵᱚᱭᱦᱟ ᱠᱚ ᱥᱮ ᱮᱴᱟᱜ ᱯᱚᱨᱤᱵᱟᱨ ᱨᱮᱱ ᱚᱠᱚᱭ ᱠᱚ ᱚᱞᱚᱜ ᱯᱟᱲᱦᱟᱣ ᱠᱟᱱᱟ, ᱩᱱᱠᱩ ᱚᱱᱟ ᱟᱵᱚᱣᱟᱜ ᱥᱚᱢᱟᱡᱽ ᱯᱨᱚᱛᱤ ᱥᱮ ᱟᱵᱚᱣᱟᱜ ᱢᱟᱹᱡᱷᱤ ᱟᱹᱨᱤ ᱯᱨᱚᱛᱤ ᱤᱱᱟᱹᱜ ᱪᱟᱥᱚ ᱵᱟᱠᱚ ᱫᱚᱦᱚᱭᱮᱫᱟ᱾ ᱟᱨ ᱪᱟᱥᱚ ᱵᱟᱠᱚ ᱫᱚᱦᱚᱭᱮᱫ ᱠᱟᱱ ᱠᱷᱟᱡ ᱫᱚ ᱱᱮᱛᱨᱤᱛᱛᱚ ᱠᱷᱚᱢᱚᱛᱟ ᱵᱟᱝ ᱢᱚᱡᱽᱵᱩᱛᱚᱜ ᱠᱟᱱ ᱛᱟᱵᱚᱱᱟ᱾ ᱟᱨ ᱟᱵᱚᱣᱟᱜ ᱱᱤᱭᱟᱹ ᱢᱟᱹᱱᱥᱤ ᱟᱹᱨᱤᱪᱟᱹᱞᱤ ᱫᱚ ᱵᱟᱯᱞᱟ ᱟᱨ ᱚᱱᱟ ᱟᱵᱚᱣᱟᱜ ᱯᱚᱨᱚᱵᱽ ᱯᱚᱨᱵᱟᱥ ᱱᱮᱰᱟᱭ ᱨᱮ ᱞᱟᱹᱜᱤᱫ, ᱚᱱᱟ ᱵᱟᱨᱭᱟ ᱠᱟᱹᱢᱤ ᱨᱮ ᱞᱟᱹᱜᱤᱫ ᱥᱤᱢᱤᱛ ᱠᱟᱱᱟ᱾ ᱟᱫᱚ ᱦᱩᱭᱩᱜ ᱠᱟᱱᱟ ᱛᱮ ᱟᱵᱚᱣᱟᱜ ᱱᱤᱭᱟᱹ ᱨᱟᱡᱽᱡᱚ ᱵᱮᱵᱚᱥᱛᱷᱟ ᱥᱮ ᱟᱵᱚᱣᱟᱜ ᱱᱤᱭᱟᱹ ᱮᱱᱛᱮ ᱢᱟᱹᱡᱷᱤ ᱟᱹᱨᱤ ᱢᱟᱨᱯᱷᱚᱛ ᱜᱮ ᱟᱵᱚᱣᱟᱜ ᱥᱟᱥᱚᱱ ᱯᱨᱚᱱᱟᱞᱤ ᱵᱚᱱ ᱞᱟᱦᱟᱭᱟ, ᱦᱳᱭ, ᱚᱱᱠᱟᱱᱟᱜ ᱠᱤᱥᱟᱹ ᱢᱮᱱᱟᱜ ᱠᱷᱟᱡ ᱟᱵᱚ ᱱᱤᱭᱟᱹ ᱢᱟᱹᱡᱷᱤ ᱟᱹᱨᱤ ᱡᱟᱦᱟᱸ ᱞᱮᱠᱟ ᱠᱟᱛᱮ ᱜᱮ ᱠᱮᱴᱮᱡ ᱡᱩᱛ ᱦᱩᱭᱩᱜ ᱛᱟᱵᱚᱱᱟ᱾ ᱟᱨ ᱚᱱᱟᱨᱮ ᱞᱟᱹᱜᱤᱫ ᱱᱤᱛᱚᱜ ᱞᱚᱠᱷᱚᱱ ᱥᱚᱨ ᱛᱟᱠᱚ ᱚᱠᱟᱴᱟᱜ ᱯᱨᱚᱭᱟᱥ ᱠᱚ ᱞᱟᱦᱟᱣ ᱠᱟᱫᱟ, ᱦᱳᱭ, ᱚᱱᱟ ᱠᱚ ᱯᱨᱚᱭᱟᱥ ᱥᱮ ᱚᱱᱟ ᱠᱚ ᱚᱠᱟᱴᱟᱜ ᱢᱤᱫᱴᱮᱱ ᱥᱚᱢᱤᱛᱤ ᱥᱮ ᱢᱤᱫᱴᱮᱱ ᱥᱟᱧᱡᱟᱞ ᱠᱚ ᱡᱩᱛ ᱠᱟᱫᱟ, ᱦᱳᱭ, ᱚᱱᱟ ᱢᱟᱨᱯᱷᱚᱛ ᱜᱮ ᱱᱤᱛᱚᱜ ᱟᱵᱚ ᱢᱟᱹᱡᱷᱤ, ᱡᱮᱭᱥᱮ ᱱᱮᱯᱟᱞ ᱨᱮᱱᱟᱜ ᱨᱟᱡᱽᱡᱚ ᱥᱚᱝᱨᱚᱪᱚᱱᱟ ᱚᱠᱟᱴᱟᱜ ᱢᱮᱱᱟᱜᱼᱟ, ᱡᱮᱭᱥᱮ ᱣᱟᱨᱰ ᱥᱛᱚᱨ ᱨᱮᱱᱟᱜ ᱢᱟᱹᱡᱷᱤ ᱵᱚᱱ ᱡᱩᱛᱟ, ᱠᱟᱹᱴᱤᱡ ᱠᱟᱹᱴᱤᱡ ᱢᱟᱹᱡᱷᱤ ᱨᱮ ᱱᱤᱛᱚᱜ ᱵᱟᱵᱚᱱ ᱵᱤᱥᱣᱟᱥᱟ, ᱵᱚᱞᱮ ᱣᱟᱨᱰ ᱥᱛᱚᱨ ᱨᱮᱱᱟᱜ ᱢᱟᱹᱡᱷᱤ ᱵᱚᱱ ᱡᱩᱛᱟ, ᱤᱱᱟᱹ ᱠᱟᱛᱮ ᱜᱟᱶᱯᱟᱞᱤᱠᱟ ᱥᱛᱚᱨ ᱨᱮᱱᱟᱜ ᱢᱟᱹᱡᱷᱤ ᱵᱚᱱ ᱡᱩᱛᱟ, ᱤᱱᱟᱹ ᱠᱟᱛᱮ ᱯᱨᱚᱫᱮᱥ ᱥᱛᱚᱨ ᱨᱮᱱᱟᱜ ᱢᱟᱹᱡᱷᱤ ᱵᱚᱱ ᱡᱩᱛᱟ, ᱟᱨ ᱤᱱᱟᱹ ᱠᱟᱛᱮ ᱥᱚᱝᱜᱷᱤᱭᱚ ᱥᱮ ᱨᱟᱡᱽᱡᱚ ᱥᱛᱚᱨ ᱨᱮᱱᱟᱜ ᱢᱟᱹᱡᱷᱤ ᱵᱚᱱ ᱡᱩᱛᱟ᱾ ᱚᱱᱟ ᱠᱚ ᱢᱟᱹᱡᱷᱤ ᱵᱚᱱ ᱡᱩᱛ ᱞᱮᱠᱷᱟᱡ ᱞᱚᱜᱽᱵᱷᱚᱜᱽ ᱞᱚᱜᱽᱵᱷᱚᱜᱽ ᱟᱵᱚᱣᱟᱜ ᱚᱠᱟᱴᱟᱜ ᱨᱟᱡᱽᱡᱚ ᱵᱮᱵᱚᱥᱛᱷᱟ ᱢᱮᱱᱟᱜᱼᱟ ᱟᱨ ᱟᱵᱚᱣᱟᱜ ᱚᱱᱳᱯᱚᱪᱟᱨᱤᱠ ᱨᱩᱯ ᱨᱮᱱᱟᱜ ᱢᱟᱹᱡᱷᱤ ᱯᱨᱚᱱᱟᱞᱤ, ᱚᱱᱟ ᱵᱟᱱᱟᱨ ᱚᱱᱳᱯᱚᱪᱟᱨᱤᱠ ᱨᱩᱯ ᱛᱮ ᱢᱮᱱᱟᱜ ᱢᱟᱹᱡᱷᱤ ᱯᱨᱚᱱᱟᱞᱤ ᱟᱨ ᱨᱟᱡᱽᱡᱚ ᱵᱮᱵᱚᱥᱛᱷᱟ ᱵᱟᱱᱟᱨ ᱢᱤᱫᱴᱷᱮᱡ ᱡᱚᱲᱟᱜᱼᱟ᱾ ᱟᱨ ᱚᱱᱠᱟ ᱵᱟᱱᱟᱨ ᱢᱤᱫᱴᱷᱮᱡ ᱞᱤᱝᱠ ᱟᱯ ᱞᱮᱱᱠᱷᱟᱡ ᱟᱵᱚ ᱟᱯᱱᱟᱨᱟᱜ ᱥᱮᱵᱟ ᱥᱩᱵᱤᱫᱷᱟ ᱦᱟᱛᱟᱣ ᱞᱟᱹᱜᱤᱫ ᱦᱚᱸᱵᱚᱱ ᱟᱞᱜᱟᱜᱼᱟ᱾ ᱟᱨ ᱢᱤᱫᱴᱮᱱ ᱱᱚᱰᱮ ᱪᱮᱫ ᱠᱤᱥᱟᱹ ᱵᱚᱞᱮ ᱛᱷᱚᱠ ᱤᱧ ᱫᱚᱦᱚᱧ ᱜᱚᱴᱟᱭᱮᱫ ᱠᱟᱱ ᱛᱟᱵᱚᱱ ᱠᱷᱟᱡ, ᱡᱮᱭᱥᱮ ᱱᱤᱭᱟᱹ ᱟᱵᱚ ᱱᱤᱛᱚᱜ ᱥᱚᱦᱚᱠᱟᱨᱤ ᱚᱠᱟᱴᱟᱜ ᱠᱚ ᱢᱮᱱᱟᱜ ᱠᱟᱱᱟ, ᱵᱚᱞᱮ ᱱᱮᱯᱟᱞ ᱨᱮ ᱚᱠᱟᱴᱟᱜ ᱥᱚᱦᱚᱠᱟᱨᱤ, ᱚᱠᱟ ᱠᱚ ᱥᱚᱦᱚᱠᱟᱨᱤ ᱡᱩᱛ ᱠᱟᱱᱟ, ᱚᱱᱟ ᱠᱚ ᱥᱚᱦᱚᱠᱟᱨᱤ ᱫᱚ ᱢᱤᱫᱴᱮᱱ ᱵᱚᱞᱮ ᱱᱤᱭᱟᱹ ᱪᱮᱫ ᱠᱚ ᱢᱮᱱᱮᱫ ᱠᱟᱱ ᱠᱷᱟᱡ, ᱚᱱᱟ ᱴᱤᱯᱤᱠᱟᱞ ᱣᱟᱨᱰ ᱱᱚᱰᱮ ᱵᱟᱹᱧ ᱤᱭᱟᱹ ᱫᱟᱲᱮᱭᱟᱫᱟᱹᱧ, ᱵᱚᱞᱮ ᱡᱮᱭᱥᱮ ᱡᱟᱹᱥᱛᱤ ᱵᱮᱭᱟᱡᱽ ᱛᱮ ᱟᱠᱚᱣᱟᱜ ᱯᱚᱭᱥᱟ ᱠᱚ ᱤᱭᱟᱹᱭᱮᱫᱟ, ᱵᱚᱞᱮ ᱟᱠᱚᱨᱮᱱ ᱥᱚᱫᱚᱥᱥᱚ ᱠᱚ ᱵᱤᱛᱚᱨᱚᱱ ᱟᱠᱚ ᱠᱟᱱᱟ᱾ ᱢᱮᱱᱠᱷᱟᱱ ᱱᱤᱭᱟᱹ ᱥᱚᱦᱚᱠᱟᱨᱤ ᱨᱮᱱᱟᱜ ᱯᱷᱤᱞᱳᱥᱚᱯᱷᱤ ᱫᱚ ᱪᱮᱫ ᱠᱟᱱ ᱠᱷᱟᱡ, ᱟᱠᱚᱨᱮᱱ ᱥᱚᱫᱚᱥᱥᱚ ᱚᱠᱚᱭ ᱠᱚ ᱢᱮᱱᱟᱜ ᱠᱚᱣᱟ, ᱩᱱᱠᱩ ᱫᱚ ᱟᱞᱜᱟᱛᱮ ᱥᱚᱥᱛᱚ ᱵᱮᱭᱟᱡᱽ ᱫᱚᱨ ᱛᱮ ᱨᱤᱱ ᱠᱚ ᱦᱟᱹᱴᱤᱧ ᱠᱚᱣᱟ ᱟᱨ ᱩᱱᱠᱩ ᱥᱚᱫᱚᱥᱥᱚᱣᱟᱜ ᱡᱤᱵᱚᱱ ᱥᱛᱚᱨ ᱠᱚ ᱩᱠᱟᱥᱟ᱾ ᱢᱮᱱᱠᱷᱟᱱ ᱱᱚᱰᱮ ᱫᱚ ᱪᱮᱫ ᱦᱩᱭᱩᱜ ᱠᱟᱱ ᱠᱷᱟᱡ, ᱵᱚᱞᱮ ᱥᱚᱦᱚᱠᱟᱨᱤ ᱨᱮᱱᱟᱜ ᱨᱤᱱ ᱮ ᱦᱟᱛᱟᱣ ᱞᱮᱠᱷᱟᱡ ᱫᱚ ᱩᱱᱤ ᱯᱚᱨᱤᱵᱟᱨ ᱫᱚ ᱞᱚᱜᱽᱵᱷᱚᱜᱽ ᱞᱚᱜᱽᱵᱷᱚᱜᱽ ᱟᱭᱟᱜ ᱢᱩᱪᱟᱹᱫ ᱚᱵᱚᱥᱛᱷᱟ ᱨᱮᱠᱚ ᱥᱮᱴᱮᱨᱚᱜ ᱠᱟᱱᱟ ᱟᱨ ᱚᱱᱠᱟᱜᱮ ᱟᱭᱢᱟ ᱦᱚᱲ ᱟᱛᱢᱟ ᱦᱚᱛᱛᱟ ᱦᱚᱸᱠᱚ ᱟᱛᱢᱟ ᱦᱚᱛᱛᱟ ᱟᱠᱟᱫ ᱠᱚᱣᱟ᱾ ᱚᱱᱟᱛᱮ ᱟᱨ ᱱᱤᱭᱟᱹ ᱚᱱᱟ ᱠᱟᱠᱷᱟᱱ ᱛᱮᱜᱮ ᱡᱮᱭᱥᱮ ᱞᱟᱛᱟᱨ ᱨᱮᱱ ᱦᱚᱲ ᱟᱠᱚᱣᱟᱜ ᱟᱨᱛᱷᱤᱠ ᱩᱱᱱᱚᱭᱚᱱ ᱦᱩᱭᱩᱜ ᱛᱟᱠᱚ, ᱟᱨᱛᱷᱤᱠ ᱵᱤᱠᱟᱥ ᱞᱟᱹᱜᱤᱫ ᱜᱮ ᱱᱤᱭᱟᱹ ᱥᱚᱝᱵᱤᱫᱷᱟᱱ ᱢᱟᱨᱯᱷᱚᱛ ᱜᱮ ᱪᱮᱫ ᱦᱩᱭ ᱠᱟᱱ ᱠᱷᱟᱡ, ᱱᱤᱭᱟᱹ ᱥᱚᱦᱚᱠᱟᱨᱤ ᱠᱚᱣᱟᱜ ᱫᱚ ᱠᱟᱨᱭᱚ ᱪᱷᱮᱛᱨᱚ ᱫᱚ ᱪᱮᱫ ᱦᱩᱭᱩᱜ ᱠᱷᱟᱡ, ᱜᱟᱶ ᱯᱟᱞᱤᱠᱟ, ᱱᱚᱜᱚᱨ ᱯᱟᱞᱤᱠᱟ ᱥᱮ ᱥᱛᱷᱟᱱᱤᱭᱚ ᱛᱚᱦᱚᱭ ᱮᱢ ᱠᱟᱜ ᱠᱚᱣᱟᱭ᱾ ᱟᱫᱚ ᱟᱵᱚ ᱦᱚᱸ ᱱᱤᱭᱟᱹ ᱟᱵᱚᱣᱟᱜ ᱢᱟᱹᱡᱷᱤ ᱚᱠᱟᱴᱟᱜ ᱯᱨᱚᱱᱟᱞᱤ ᱢᱮᱱᱟᱜᱼᱟ, ᱟᱨᱛᱷᱤᱠ ᱵᱤᱠᱟᱥ ᱞᱟᱹᱜᱤᱫ ᱱᱤᱭᱟᱹ ᱢᱟᱹᱡᱷᱤ ᱯᱨᱚᱱᱟᱞᱤ ᱜᱮ ᱥᱚᱦᱚᱠᱟᱨᱤ ᱨᱮᱱᱟᱜ ᱢᱚᱰᱮᱞ ᱛᱮ ᱵᱚᱱ ᱞᱟᱦᱟ ᱞᱮᱠᱷᱟᱡ, ᱟᱵᱚ ᱚᱸᱰᱮ ᱠᱷᱚᱡ ᱟᱵᱚ ᱡᱮᱭᱥᱮ ᱯᱚᱭᱥᱟ 10 ᱴᱟᱠᱟ, 15 ᱴᱟᱠᱟ ᱥᱮ 100 ᱴᱟᱠᱟ ᱚᱱᱠᱟ ᱠᱟᱛᱮ ᱵᱚᱱ ᱡᱟᱣᱨᱟ ᱤᱫᱤ ᱞᱮᱠᱷᱟᱡ, ᱚᱱᱟ ᱠᱳᱥ ᱨᱮ ᱡᱮᱭᱥᱮ ᱜᱟᱶ ᱯᱟᱞᱤᱠᱟ ᱥᱛᱚᱨ ᱨᱮᱱᱟᱜ ᱚᱠᱟᱴᱟᱜ ᱟᱵᱚᱣᱟᱜ ᱢᱟᱹᱡᱷᱤ ᱢᱮᱱᱟᱜᱼᱟ, ᱦᱳᱭ, ᱚᱱᱟ ᱨᱮᱵᱚᱱ ᱡᱟᱣᱨᱟ ᱤᱫᱤ ᱞᱮᱠᱷᱟᱡ ᱟᱨ ᱚᱱᱟ ᱢᱟᱨᱯᱷᱚᱛ ᱜᱮ ᱟᱵᱚ ᱥᱚᱨᱚᱞ ᱵᱮᱭᱟᱡᱽ ᱛᱮ ᱡᱮᱭᱥᱮ 4 ᱴᱟᱠᱟ, 5 ᱴᱟᱠᱟ ᱵᱟᱨᱥᱤᱠ ᱨᱩᱯ ᱛᱮ ᱚᱱᱠᱟ ᱠᱟᱛᱮ ᱩᱫᱽᱭᱚᱢᱥᱤᱞᱛᱟ ᱞᱟᱹᱜᱤᱫ ᱟᱵᱚᱨᱮᱱ ᱦᱚᱲ ᱦᱚᱯᱚᱱ, ᱦᱚᱲ ᱵᱚᱭᱦᱟ ᱚᱠᱚᱭ ᱠᱚᱠᱚ ᱤᱭᱟᱹᱜ ᱠᱟᱱᱟ, ᱚᱱᱠᱟᱱ ᱠᱚᱵᱚᱱ ᱜᱚᱲᱚ ᱫᱟᱲᱮᱭᱟᱠᱚ ᱠᱷᱟᱡ, ᱩᱱᱠᱩᱣᱟᱜ ᱟᱨᱛᱷᱤᱠ ᱩᱱᱱᱚᱭᱚᱱ ᱩᱥᱟᱹᱨᱟ ᱛᱮ ᱦᱩᱭ ᱫᱟᱲᱮᱭᱟᱛᱟ ᱠᱚᱣᱟ᱾ ᱟᱫᱚ ᱦᱮᱸ, ᱚᱱᱠᱟᱱᱟᱜ ᱠᱚᱱᱥᱮᱯᱴ ᱵᱚᱱ ᱞᱟᱦᱟᱭᱟ, ᱪᱮᱫ ᱤᱭᱟᱹᱛᱮ ᱟᱵᱚ ᱟᱨᱛᱷᱤᱠ ᱩᱱᱱᱚᱭᱚᱱ ᱥᱚᱸᱜᱮ ᱥᱚᱸᱜᱮ ᱛᱮ ᱟᱵᱚᱣᱟᱜ ᱯᱟᱲᱦᱟᱣ ᱠᱚᱨᱮ ᱦᱚᱸ ᱟᱵᱚ ᱵᱚᱱ ᱞᱟᱦᱟ ᱤᱫᱤ ᱫᱟᱲᱮᱭᱟᱜᱼᱟ᱾ ᱟᱨ ᱛᱤᱦᱤᱧ ᱜᱮ ᱡᱟᱹᱱᱤᱡ ᱯᱷᱮᱥᱵᱩᱠ ᱠᱚᱨᱮ ᱦᱚᱸᱵᱚᱱ ᱧᱮᱞ ᱠᱮᱫᱟ, ᱢᱤᱫ ᱵᱟᱨ ᱫᱤᱱ ᱞᱟᱦᱟ ᱠᱷᱚᱡ ᱜᱮᱵᱚᱱ ᱧᱮᱞ ᱤᱫᱤ ᱟᱹᱜᱩ ᱠᱟᱫᱟ, ᱢᱤᱫᱴᱮᱱ ᱦᱚᱲ ᱵᱚᱭᱦᱟ ᱵᱚᱞᱮ ᱵᱳᱨᱰ ᱯᱷᱟᱥᱴ ᱮᱱ ᱛᱟᱵᱚᱱᱟᱭ ᱢᱤᱫᱴᱮᱱ ᱡᱷᱟᱲᱠᱷᱚᱸᱰ ᱨᱮᱱᱟᱜ ᱢᱤᱫᱴᱮᱱ ᱮᱨᱤᱭᱟ ᱨᱮ᱾ ᱚᱱᱠᱟᱜᱮ ᱳᱭᱮᱥᱴ ᱵᱮᱝᱜᱚᱞ ᱠᱷᱚᱡ ᱛᱮᱦᱮᱧ ᱞᱚᱜᱵᱷᱚᱜ ᱴᱚᱯ 10 ᱯᱚᱡᱤᱥᱚᱱ ᱨᱮ ᱢᱤᱫᱴᱮᱱ ᱠᱩᱲᱤ ᱵᱚᱭᱦᱟᱭ ᱦᱮᱡ ᱮᱱ ᱛᱟᱵᱚᱱᱟᱭ᱾ ᱟᱨ ᱟᱵᱚ ᱱᱮᱯᱟᱞ ᱨᱮᱫᱚ ᱪᱮᱫᱟᱜ ᱵᱚᱞᱮ ᱟᱵᱚ ᱵᱟᱵᱚᱱ ᱞᱟᱦᱟ ᱫᱟᱲᱮᱭᱟᱜ ᱠᱟᱱᱟ? ᱟᱫᱚ ᱱᱤᱭᱟᱹ ᱨᱮᱱᱟᱜ ᱢᱤᱫᱴᱮᱱ ᱤᱧ ᱧᱮᱞ ᱟᱠᱟᱫ ᱵᱚᱞᱮ ᱵᱟᱹᱲᱤᱡ ᱯᱟᱦᱴᱟ ᱫᱚ, ᱵᱚᱞᱮ ᱯᱟᱲᱦᱟᱣ ᱠᱟᱛᱮ ᱟᱵᱚ ᱪᱮᱫ ᱵᱚᱱ ᱪᱤᱠᱟᱹᱭᱟ? ᱯᱟᱲᱦᱟᱣ ᱠᱟᱛᱮ ᱚᱯᱥᱚᱱ ᱵᱟᱹᱱᱩᱜ ᱛᱟᱵᱚᱱᱟ, ᱵᱚᱞᱮ ᱞᱟᱦᱟ ᱥᱮᱫ ᱟᱵᱚᱣᱟᱜ ᱰᱟᱦᱟᱨ ᱧᱩᱛ ᱜᱮᱭᱟ᱾ ᱚᱱᱟ ᱵᱚᱭᱦᱟ ᱠᱚ ᱦᱩᱫᱤᱥ ᱵᱟᱲᱟᱣ ᱠᱟᱫᱟ᱾ ᱚᱱᱟᱛᱮ ᱟᱵᱚ ᱢᱤᱫᱴᱮᱱ ᱡᱮᱭᱥᱮ ᱢᱤᱫᱴᱮᱱ ᱢᱟᱜᱽ ᱜᱮ ᱫᱚᱦᱚ ᱠᱟᱛᱮ ᱞᱟᱦᱟᱭ ᱡᱟᱹᱨᱩᱲ ᱛᱟᱵᱚᱱᱟ᱾ ᱵᱚᱞᱮ ᱯᱨᱚᱛᱮᱠ ᱠᱚᱞᱮᱡᱽ, ᱡᱮᱭᱥᱮ ᱤᱧᱡᱤᱱᱤᱭᱟᱨᱤᱝ ᱠᱚᱞᱮᱡᱽ ᱢᱮᱱᱟᱜᱼᱟ 15-20ᱴᱤ ᱯᱨᱚᱫᱮᱥ ᱱᱚᱢᱵᱚᱨ 1 ᱨᱮ, ᱚᱱᱠᱟᱜᱮ ᱢᱮᱰᱤᱠᱮᱞ ᱠᱚᱞᱮᱡᱽ ᱢᱮᱱᱟᱜᱼᱟ ᱥᱟᱛ ᱟᱴᱴᱤ, ᱚᱱᱠᱟᱜᱮ ᱱᱤᱭᱟᱹ ᱠᱨᱤᱥᱤ ᱠᱚᱠᱚ ᱯᱟᱲᱦᱟᱣᱮᱫ ᱠᱚ ᱥᱮ ᱯᱚᱥᱩ ᱵᱤᱜᱽᱜᱟᱱ ᱠᱚ ᱯᱟᱲᱦᱟᱣᱮᱫ ᱠᱚ, ᱤᱱᱟᱹ ᱠᱟᱛᱮ ᱮᱴᱟᱜ ᱮᱴᱟᱜ ᱚᱱᱠᱟᱱᱟᱜ ᱵᱷᱳᱠᱮᱥᱚᱱᱟᱞ ᱴᱨᱮᱱᱤᱝ ᱠᱚᱦᱚᱸ ᱠᱚ ᱮᱢ ᱠᱚ ᱠᱟᱱᱟ᱾ ᱚᱱᱟ ᱠᱚ ᱪᱷᱮᱛᱨᱚ ᱨᱮ ᱠᱚᱢᱛᱤ ᱨᱮ ᱠᱚᱞᱮᱡᱽ ᱠᱷᱚᱡ ᱢᱤᱫ ᱦᱚᱲᱮ ᱯᱟᱲᱦᱟᱣ ᱞᱮᱠᱷᱟᱡ ᱩᱱᱠᱩᱣᱟᱜ ᱠᱷᱟᱨᱪᱟ ᱦᱚᱸ ᱤᱱᱟᱹᱜ ᱰᱷᱮᱨ ᱵᱟᱝ ᱞᱟᱜᱟᱜᱼᱟ᱾ ᱢᱤᱫ ᱦᱚᱲ ᱦᱚᱲ ᱦᱚᱯᱚᱱ ᱫᱚ ᱡᱟᱦᱟᱸ ᱞᱮᱠᱟ ᱠᱟᱛᱮ ᱜᱮ ᱯᱟᱲᱦᱟᱣ ᱦᱩᱭᱩᱜ ᱡᱟᱹᱨᱩᱲᱟ᱾ ᱡᱷᱟᱯᱟ, ᱢᱳᱨᱚᱝ ᱟᱨ ᱥᱩᱱᱥᱟᱹᱨᱤ ᱨᱮ ᱚᱠᱟ ᱠᱚ ᱚᱱᱠᱟᱱᱟᱜ ᱥᱤᱠᱪᱷᱟᱞᱚᱭ ᱠᱷᱩᱞᱟᱹᱣ ᱠᱟᱱᱟ, ᱚᱱᱠᱟᱱᱟᱜ ᱥᱤᱠᱪᱷᱟᱞᱚᱭ ᱨᱮ ᱦᱳᱭ, ᱚᱱᱟ ᱢᱟᱜᱽ ᱫᱚᱦᱚ ᱠᱟᱛᱮ ᱟᱵᱚ ᱯᱨᱚᱛᱮᱠ ᱠᱚᱞᱮᱡᱽ ᱨᱮ ᱥᱮ ᱯᱨᱚᱛᱮᱠ ᱤᱭᱩᱱᱤᱵᱷᱟᱨᱥᱤᱴᱤ, ᱦᱳᱭ, ᱚᱱᱠᱟᱱ ᱴᱷᱟᱶ ᱨᱮ ᱪᱟᱞᱟᱣ ᱠᱟᱛᱮ ᱟᱵᱚᱣᱟᱜ ᱢᱟᱜᱽ ᱥᱯᱚᱥᱴᱚ ᱨᱩᱯ ᱛᱮ ᱵᱚᱱ ᱫᱚᱦᱚ ᱞᱮᱠᱷᱟᱱ ᱚᱱᱟ ᱟᱵᱚᱣᱟᱜ ᱠᱟᱛᱷᱟ ᱵᱟᱠᱚ ᱵᱟᱝ ᱫᱟᱲᱮ ᱛᱟᱵᱚᱱᱟ᱾ ᱛᱚ ᱟᱵᱚᱣᱟᱜ ᱢᱟᱜᱽ ᱫᱚ ᱪᱮᱫ ᱞᱮᱠᱟ ᱛᱟᱦᱮᱱ ᱠᱟᱱ ᱠᱷᱟᱡ, ᱟᱯᱱᱟᱨ ᱨᱮᱱ ᱜᱤᱫᱽᱨᱟᱹ ᱛᱤᱱ ᱡᱚᱠᱷᱮᱡ ᱠᱚᱞᱮᱡᱽ ᱥᱠᱩᱞ ᱮ ᱯᱟᱲᱦᱟᱜᱼᱟᱭ, ᱩᱱ ᱡᱚᱠᱷᱮᱡ ᱱᱤᱭᱟᱹ ᱢᱟᱜᱽ ᱵᱚᱱ ᱫᱚᱦᱚᱭᱟ, ᱵᱚᱞᱮ ᱦᱟᱹᱛ ᱤᱧ ᱨᱮᱱ ᱜᱤᱫᱽᱨᱟᱹ ᱫᱚ ᱱᱚᱝᱠᱟ ᱥᱠᱚᱞᱟᱨᱥᱤᱯ ᱮ ᱧᱟᱢ ᱞᱮᱠᱷᱟᱡ ᱟᱹᱰᱤ ᱜᱮ ᱢᱚᱡᱽ ᱦᱩᱭᱩᱜᱼᱟ᱾ ᱟᱨ ᱛᱤᱱ ᱡᱚᱠᱷᱮᱡ ᱟᱯᱱᱟᱨ ᱨᱮᱱ ᱜᱤᱫᱽᱨᱟᱹᱣᱟᱜ ᱯᱟᱲᱦᱟᱣ ᱠᱚ ᱪᱟᱵᱟᱜ ᱛᱟᱭᱟ, ᱟᱫᱚ ᱩᱱ ᱡᱚᱠᱷᱮᱡ ᱫᱚ ᱛᱷᱤᱨ ᱜᱮᱵᱚᱱ ᱛᱟᱦᱮᱱᱟ᱾ ᱦᱳᱭ, ᱚᱱᱟᱛᱮ ᱚᱱᱠᱟ ᱵᱟᱝ ᱠᱟᱛᱮ ᱱᱤᱛ ᱫᱚ ᱪᱮᱫ ᱫᱚᱦᱚᱭ ᱦᱩᱭᱩᱜ ᱛᱟᱵᱚᱱ ᱠᱷᱟᱡ, ᱡᱚᱛᱚ ᱦᱚᱲ ᱜᱮ ᱵᱚᱞᱮ ᱦᱳᱭ ᱚᱱᱠᱟᱱᱟᱜ ᱥᱮᱪᱪᱷᱤᱠ ᱥᱚᱝᱥᱛᱷᱟ ᱨᱮ ᱪᱟᱞᱟᱣ ᱠᱟᱛᱮ ᱡᱟᱦᱟᱸ ᱞᱮᱠᱟ ᱠᱟᱛᱮ ᱜᱮ ᱟᱵᱚᱨᱮᱱ ᱜᱤᱫᱽᱨᱟᱹ ᱠᱚ ᱯᱟᱲᱦᱟᱣ ᱠᱚᱢᱟ ᱢᱮᱱᱛᱮ᱾ ᱟᱫᱚ ᱟᱪᱪᱷᱟ, ᱛᱤᱦᱤᱧ ᱫᱚ ᱤᱧᱟᱹᱜ ᱱᱤᱭᱟᱹ ᱡᱮᱭᱥᱮ ᱤᱛᱤᱦᱟᱥ ᱨᱮ ᱚᱠᱟᱴᱟᱜ ᱱᱤᱛᱚᱜ ᱱᱟᱥᱮᱭᱟᱜ ᱜᱚᱢᱵᱷᱤᱨ ᱨᱩᱯ ᱛᱮ ᱚᱠᱟᱴᱟᱜ ᱵᱚᱞᱮ ᱟᱵᱚ ᱫᱚ ᱵᱟᱨᱦᱮ ᱫᱤᱥᱚᱢ ᱠᱷᱚᱡ ᱜᱮᱵᱚᱱ ᱦᱮᱡ ᱟᱠᱟᱱᱟ ᱟᱨ ᱱᱤᱭᱟᱹ ᱫᱤᱥᱚᱢ ᱨᱮᱱ ᱟᱹᱫᱤᱵᱟᱹᱥᱤ ᱵᱟᱝ ᱠᱟᱱᱟ ᱵᱚᱱ ᱢᱮᱱᱛᱮ ᱚᱠᱟᱴᱟᱜ ᱠᱚ ᱢᱮᱱ ᱟᱵᱚᱱ ᱠᱟᱱ, ᱚᱱᱟ ᱵᱟᱨᱮ ᱛᱮᱦᱚᱸ ᱛᱷᱚᱲᱟ ᱠᱟᱛᱷᱟᱧ ᱫᱚᱦᱚ ᱠᱮᱫ ᱛᱟᱵᱚᱱᱟ᱾ ᱤᱱᱟᱹ ᱠᱟᱛᱮ ᱱᱤᱭᱟᱹ ᱱᱟᱜᱚᱨᱤᱠᱛᱟ ᱵᱤᱫᱷᱮᱭᱚᱠ ᱨᱮ ᱚᱠᱟᱴᱟᱜ ᱱᱟᱥᱮᱭᱟᱜ ᱢᱤᱥᱟᱱᱰᱟᱨᱥᱴᱮᱱᱰᱤᱝ ᱢᱮᱱᱟᱜᱼᱟ ᱥᱮ ᱮᱱᱛᱮ ᱚᱠᱟᱴᱟᱜ ᱵᱟᱝ ᱡᱩᱛ ᱞᱮᱠᱟ ᱥᱚᱸᱜᱮ ᱠᱚ ᱵᱩᱡᱷᱟᱹᱜ ᱠᱟᱱ, ᱦᱳᱭ, ᱚᱱᱟ ᱠᱚ ᱠᱤᱥᱟᱹ ᱦᱚᱸ ᱫᱚᱦᱚ ᱠᱟᱛᱮ ᱡᱮᱭᱥᱮ ᱱᱟᱜᱚᱨᱤᱠᱛᱟ 7 ᱵᱚᱪᱷᱚᱨ ᱦᱟᱹᱵᱤᱡ ᱫᱚ ᱵᱚᱞᱮ ᱨᱟᱡᱽᱱᱤᱛᱤᱠ ᱚᱫᱷᱤᱠᱟᱨ ᱵᱟᱠᱚ ᱧᱟᱢ ᱮᱫᱟ ᱚᱱᱠᱟᱱ ᱵᱟᱹᱦᱩ ᱠᱩᱲᱤ ᱚᱠᱚᱭ ᱠᱚ ᱵᱟᱯᱞᱟ ᱦᱤᱡᱩᱜ ᱠᱟᱱ᱾ ᱢᱮᱱᱠᱷᱟᱡ ᱚᱱᱟ ᱛᱟᱞᱟ ᱨᱮᱫᱚ ᱱᱤᱭᱟᱹ ᱟᱨᱛᱷᱤᱠ, ᱥᱟᱢᱟᱡᱤᱠ ᱟᱨ ᱥᱟᱝᱥᱠᱨᱤᱛᱤᱠ ᱚᱫᱷᱤᱠᱟᱨ ᱧᱟᱢ ᱞᱟᱹᱜᱤᱫ ᱫᱚ ᱱᱤᱭᱟᱹ ᱥᱛᱷᱟᱭᱤ ᱟᱵᱟᱥᱤᱭᱚ ᱚᱱᱩᱢᱚᱛᱤ ᱯᱚᱛᱨᱚ ᱢᱮᱱᱛᱮ ᱢᱤᱫᱴᱮᱱ ᱯᱨᱚᱢᱟᱬ ᱯᱚᱛᱨᱚ ᱠᱚ ᱮᱢ ᱠᱚᱣᱟ ᱥᱮ ᱟᱭᱰᱮᱱᱴᱤᱴᱤ ᱠᱟᱨᱰ, ᱦᱳᱭ, ᱚᱱᱟ ᱢᱟᱨᱯᱷᱚᱛ ᱩᱱᱠᱩ ᱟᱠᱚᱣᱟᱜ ᱠᱟᱹᱢᱤ ᱠᱚ ᱞᱟᱦᱟᱱᱛᱤ ᱫᱟᱲᱮᱭᱟᱜᱼᱟ, ᱚᱱᱟ ᱠᱟᱛᱷᱟᱧ ᱫᱚᱦᱚ ᱠᱮᱫ ᱛᱟᱵᱚᱱᱟ᱾ ᱟᱨ ᱱᱤᱭᱟᱹ ᱥᱚᱝᱵᱤᱫᱷᱟᱱ ᱨᱮᱜᱮ ᱩᱞᱞᱮᱠᱷᱤᱛ ᱟᱠᱟᱱ ᱥᱣᱟᱥᱛᱷᱭᱚ ᱪᱷᱮᱛᱨᱚ, ᱦᱳᱭ, ᱚᱱᱟ ᱥᱚᱢᱵᱚᱱᱫᱷᱤ ᱛᱮ ᱟᱯᱱᱟᱨᱟᱜ ᱠᱟᱹᱢᱤ ᱦᱚᱨᱟ ᱵᱚᱱ ᱞᱟᱦᱟ ᱞᱮᱠᱷᱟᱡ ᱟᱹᱰᱤ ᱜᱮ ᱢᱚᱡᱚᱜᱼᱟ᱾ ᱟᱨ ᱵᱚᱞᱮ ᱱᱤᱭᱟᱹ ᱟᱵᱚᱣᱟᱜ ᱢᱟᱹᱡᱷᱤ ᱚᱠᱟᱴᱟᱜ ᱫᱚ ᱱᱟᱥᱮᱭᱟᱜ ᱵᱟᱝ ᱤᱭᱩᱱᱟᱭᱤᱴ ᱨᱩᱯ ᱛᱮ ᱵᱟᱹᱱᱩᱜᱼᱟ, ᱦᱳᱭ, ᱚᱱᱟ ᱫᱚ ᱤᱭᱩᱱᱟᱭᱤᱴ ᱡᱩᱛ ᱠᱟᱛᱮ ᱱᱤᱭᱟᱹ ᱨᱟᱡᱽᱡᱚ ᱥᱚᱝᱨᱚᱪᱚᱱᱟ ᱥᱚᱸᱜᱮ ᱡᱚᱲᱟᱣ ᱞᱮᱠᱟ ᱵᱚᱱ ᱡᱩᱛᱟ ᱟᱨ ᱚᱱᱟ ᱢᱟᱨᱯᱷᱚᱛ ᱜᱮ ᱟᱵᱚᱣᱟᱜ ᱟᱨᱛᱷᱤᱠ ᱩᱱᱱᱚᱭᱚᱱ ᱨᱮᱱᱟᱜ ᱵᱚᱱ ᱠᱟᱹᱢᱤᱭᱟ ᱢᱮᱱᱛᱮ ᱠᱟᱛᱷᱟᱧ ᱫᱚᱦᱚ ᱠᱮᱫ ᱛᱟᱵᱚᱱᱟ᱾ ᱟᱨ ᱵᱤᱫᱽᱭᱟᱨᱛᱷᱤ ᱞᱟᱹᱜᱤᱫ ᱚᱠᱚᱭ ᱠᱚ ᱱᱟᱣᱟ ᱜᱮᱠᱚ ᱦᱟᱨᱟᱜ ᱠᱟᱱ, ᱦᱳᱭ ᱩᱱᱠᱩ ᱞᱟᱹᱜᱤᱫ ᱵᱚᱞᱮ ᱯᱨᱚᱛᱮᱠ ᱥᱳᱭᱥᱤᱠ ᱥᱚᱝᱥᱛᱷᱟ ᱨᱮ ᱟᱵᱚᱣᱟᱜ ᱢᱟᱜᱽ ᱵᱚᱱ ᱫᱚᱦᱚᱭᱟ᱾ ᱱᱤᱭᱟᱹ ᱞᱚᱜᱽᱵᱷᱚᱜᱽ ᱢᱚᱬᱮᱴᱤ ᱵᱤᱥᱚᱭ ᱪᱷᱳᱣ ᱠᱟᱛᱮ ᱟᱯᱱᱟᱨᱟᱜ ᱠᱟᱛᱷᱟᱧ ᱫᱚᱦᱚ ᱠᱮᱫ ᱛᱟᱵᱚᱱᱟ᱾ ᱟᱨ ᱱᱤᱭᱟᱹ ᱨᱮ ᱟᱯᱱᱟᱨᱟᱜ ᱢᱚᱱᱮ ᱥᱮ ᱟᱯᱱᱟᱨᱟᱜ ᱡᱟᱦᱟᱸᱴᱟᱜ ᱠᱚᱢᱮᱱᱴ ᱠᱚ ᱥᱮ ᱡᱟᱦᱟᱸᱴᱟᱜ ᱯᱨᱚᱥᱱᱚ ᱠᱚ ᱢᱮᱱᱟᱜ ᱠᱷᱟᱡ, ᱫᱚᱦᱚᱭᱟᱹᱧ ᱯᱮ᱾ ᱟᱨ ᱱᱤᱱᱟᱹᱜ ᱜᱮ ᱠᱟᱛᱷᱟ ᱫᱚᱦᱚ ᱠᱟᱛᱮ, ᱟᱪᱪᱷᱟ, ᱤᱧᱟᱹᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱡᱚᱦᱟᱨ᱾ ᱡᱚᱦᱟᱨ, ᱡᱚᱦᱟᱨ, ᱵᱤᱥᱚᱫᱤᱯ ᱥᱟᱨ, ᱟᱹᱰᱤ ᱱᱟᱯᱟᱭ ᱠᱟᱛᱷᱟᱢ ᱞᱟᱹᱭ ᱠᱮᱫ ᱛᱟᱵᱚᱱᱟ᱾ ᱳᱭᱛᱤᱦᱟᱥᱤᱠ ᱯᱨᱤᱥᱴᱷᱚᱵᱷᱩᱢᱤ ᱱᱮᱯᱟᱞ ᱨᱮ ᱟᱵᱚ ᱥᱟᱱᱛᱷᱟᱞᱟᱜ ᱠᱟᱛᱷᱟᱢ ᱞᱟᱹᱭ ᱠᱮᱫ ᱛᱟᱵᱚᱱᱟ, ᱟᱹᱰᱤ ᱟᱹᱰᱤ ᱥᱟᱨᱦᱟᱣ᱾ ᱚᱱᱠᱟ ᱜᱮ ᱱᱤᱛᱚᱜ ᱟᱵᱚ ᱱᱚᱣᱟ ᱡᱚ ᱛᱤᱦᱤᱧ ᱱᱚᱰᱮ ᱱᱚᱣᱟ ᱢᱤᱴᱤᱝ ᱨᱮᱵᱚᱱ, ᱱᱚᱣᱟ ᱮᱱᱛᱮᱫ ᱫᱩᱲᱩᱵ ᱟᱠᱟᱱᱟ ᱵᱚᱱ, ᱱᱚᱣᱟ ᱨᱮᱭᱟᱜ ᱛᱷᱚᱲᱟ ᱜᱟᱱ ᱯᱨᱤᱥᱴᱷᱚᱵᱷᱩᱢᱤᱧ ᱞᱟᱹᱭᱟ᱾ ᱱᱚᱣᱟ ᱫᱚ ᱱᱚᱣᱟ ᱞᱚᱠᱰᱟᱣᱩᱱ ᱠᱟᱠᱷᱟᱱ ᱛᱮ ᱡᱚᱛᱚ ᱞᱮᱠᱟ ᱮᱱᱛᱮᱫ ᱵᱚᱱ ᱵᱚᱱᱫ ᱨᱮᱵᱚᱱ ᱛᱟᱦᱮᱸ ᱠᱟᱱ ᱚᱵᱚᱥᱛᱷᱟ ᱨᱮ, ᱱᱚᱣᱟ ᱥᱟᱱᱛᱷᱟᱞ ᱵᱩᱫᱽᱫᱷᱤᱡᱤᱵᱤ ᱥᱟᱱᱛᱷᱟᱞᱟᱜ ᱢᱤᱫᱴᱮᱡ ᱠᱳᱥᱤᱥ ᱛᱮ ᱦᱩᱭ ᱠᱟᱱᱟ ᱱᱚᱣᱟ ᱫᱚ, ᱵᱚᱞᱮ ᱟᱵᱚ ᱱᱮᱯᱟᱞ ᱨᱮᱱ ᱥᱟᱱᱛᱷᱟᱞ, ᱫᱮᱥ ᱫᱩᱱᱤᱭᱟᱹ ᱨᱮᱱ ᱛᱟᱦᱮᱱ ᱡᱚᱛᱚ ᱞᱮᱠᱟᱱ ᱥᱟᱱᱛᱷᱟᱞ ᱵᱚᱭᱦᱟ ᱠᱚᱢᱛᱤ ᱨᱮ ᱟᱵᱚ ᱵᱟᱨᱮ ᱛᱮᱦᱚᱸ ᱠᱚ ᱵᱟᱰᱟᱭ ᱢᱟ, ᱟᱵᱚ ᱱᱮᱯᱟᱞ ᱨᱮᱱ ᱥᱟᱱᱛᱷᱟᱞ ᱪᱮᱫ ᱞᱮᱠᱟᱛᱮ ᱦᱮᱱᱟᱜ ᱵᱚᱱᱟ, ᱪᱮᱫ ᱞᱮᱠᱟᱛᱮ ᱦᱚᱞᱟ ᱠᱷᱚᱡ ᱞᱮ ᱛᱟᱦᱮᱸ ᱦᱮᱡ ᱟᱠᱟᱱᱟ ᱟᱨ ᱵᱚᱨᱛᱚᱢᱟᱱ ᱨᱮ ᱪᱮᱫ ᱞᱮᱠᱟ ᱦᱮᱱᱟᱜ ᱵᱚᱱᱟ, ᱦᱮᱱᱟᱜ ᱞᱮᱭᱟ, ᱱᱚᱣᱟ ᱥᱚᱢᱵᱚᱱᱫᱷᱮ ᱛᱮ ᱡᱚ ᱯᱮᱭᱟ ᱯᱩᱱᱭᱟ ᱢᱚᱬᱮ ᱜᱚᱴᱮᱡ ᱫᱤᱥᱚᱢ ᱨᱮ ᱟᱵᱚ ᱥᱟᱱᱛᱟᱲ ᱦᱮᱱᱟᱜ ᱠᱚᱣᱟ, ᱡᱚᱛᱚ ᱠᱚ ᱵᱟᱰᱟᱭ ᱫᱟᱲᱮᱭᱟᱜ ᱢᱟ᱾ ᱟᱨ ᱥᱮ ᱟᱵᱚᱣᱟᱜ ᱱᱚᱣᱟ ᱠᱟᱛᱷᱟ ᱱᱚᱝᱠᱟ ᱥᱳᱥᱟᱞ ᱢᱤᱰᱤᱭᱟ ᱨᱮ ᱮᱱᱛᱮᱫ ᱛᱟᱦᱮᱱ ᱠᱷᱟᱡ ᱫᱚ ᱚᱰᱤᱭᱳ ᱵᱷᱤᱡᱩᱣᱟᱞ ᱨᱩᱯ ᱛᱮ ᱚᱫᱷᱤᱠᱟᱞ ᱫᱷᱟᱹᱨᱤᱡ, ᱛᱟᱭᱚᱢ ᱫᱷᱟᱹᱨᱤᱡ ᱛᱟᱦᱮᱱᱟ, ᱡᱮ ᱟᱵᱚᱨᱮᱱ ᱠᱟᱢᱤᱝ ᱡᱮᱱᱟᱨᱮᱥᱚᱱ ᱦᱚᱸ ᱱᱚᱣᱟ ᱠᱚ ᱧᱮᱞ ᱫᱟᱲᱮᱭᱟᱜᱼᱟ, ᱥᱟᱫᱟᱭᱵᱟᱨᱤ ᱛᱟᱦᱮᱱᱟ ᱢᱮᱱᱛᱮ᱾ ᱱᱚᱣᱟ ᱢᱤᱫᱴᱮᱡ ᱯᱨᱚᱭᱟᱥ ᱠᱟᱱᱟ ᱥᱟᱱᱛᱟᱞ ᱵᱩᱫᱽᱫᱷᱤᱡᱤᱵᱤ ᱥᱟᱱᱛᱟᱞ ᱟᱨ ᱦᱮᱢᱵᱨᱚᱢ ᱥᱮᱵᱟ ᱥᱚᱢᱟᱡᱽ ᱯᱟᱦᱴᱟ ᱠᱷᱚᱱ ᱦᱩᱭᱩᱜ ᱠᱟᱱ ᱱᱚᱣᱟ ᱠᱟᱨᱭᱚᱠᱨᱚᱢ ᱫᱚ᱾ ᱟᱨ ᱡᱚᱛᱚ ᱦᱚᱲ ᱥᱚᱸᱜᱮ ᱱᱚᱣᱟ ᱞᱟᱭᱤᱵᱷ ᱨᱮ ᱡᱚᱲᱟᱣ ᱟᱠᱟᱱ ᱡᱚᱛᱚ ᱦᱚᱲ ᱥᱚᱸᱜᱮ ᱤᱧᱟᱹᱜ ᱱᱮᱦᱚᱨ ᱢᱮᱱᱟᱜᱼᱟ, ᱟᱯᱮᱭᱟᱜ ᱡᱟᱦᱟᱱᱟᱜ ᱠᱩᱠᱞᱤ ᱢᱮᱱᱟᱜ ᱠᱷᱟᱡ, ᱱᱚᱰᱮ ᱯᱮ ᱫᱚᱦᱚ ᱫᱟᱲᱮᱭᱟᱜᱼᱟ᱾ ᱤᱧ ᱥᱚᱸᱜᱮ ᱵᱚᱠᱛᱟ ᱦᱮᱱᱟᱜ ᱠᱚᱣᱟ, ᱯᱮᱭᱟ ᱯᱩᱱᱭᱟ ᱵᱚᱠᱛᱟ ᱦᱮᱱᱟᱜ ᱠᱚ ᱛᱟᱵᱚᱱᱟ, ᱜᱚᱢᱠᱮ ᱠᱚ, ᱩᱱᱠᱩ ᱥᱚᱸᱜᱮ ᱟᱯᱮᱭᱟᱜ ᱯᱨᱚᱥᱱᱚ ᱠᱚᱧ ᱫᱚᱦᱚ ᱜᱮᱭᱟ᱾ ᱟᱨ ᱱᱤᱛᱚᱜ ᱫᱚᱧ ᱪᱟᱞᱟᱜ ᱠᱟᱱᱟ ᱟᱵᱚ ᱱᱚᱣᱟ ᱥᱟᱱᱛᱟᱞ ᱵᱩᱫᱽᱫᱷᱤᱡᱤᱵᱤ ᱥᱟᱱᱛᱟᱞ ᱥᱚᱢᱵᱚᱱᱫᱷᱮ ᱛᱮ ᱟᱯᱱᱟᱨᱟᱜ ᱵᱤᱪᱟᱨ, ᱱᱚᱣᱟ ᱥᱚᱝᱥᱛᱷᱟ ᱪᱮᱫ ᱞᱟᱹᱜᱤᱫ ᱵᱮᱱᱟᱣ ᱮᱱᱟ, ᱱᱚᱣᱟ ᱥᱚᱝᱥᱛᱷᱟ ᱨᱮᱭᱟᱜ ᱩᱫᱽᱜᱚᱢ ᱪᱮᱫ ᱠᱟᱠᱷᱟᱱ ᱛᱮ ᱦᱩᱭᱱᱟ, ᱟᱨ ᱱᱚᱣᱟ ᱥᱚᱝᱥᱛᱷᱟ ᱪᱮᱫ ᱮ ᱪᱤᱠᱟᱹᱭᱟ, ᱱᱚᱣᱟ ᱥᱚᱝᱥᱛᱷᱟ ᱟᱵᱚ ᱱᱮᱯᱟᱞ ᱨᱮ ᱞᱟᱹᱜᱤᱫ ᱪᱮᱫ ᱞᱮᱠᱟᱛᱮ ᱢᱤᱫᱴᱮᱡ ᱠᱳᱥᱮ ᱰᱩᱝᱜᱳ, ᱢᱤᱫᱴᱮᱡ ᱢᱟᱭᱤᱞᱥᱴᱳᱱ ᱮ ᱵᱮᱱᱟᱣ ᱫᱟᱲᱮᱭᱟᱜᱼᱟ, ᱵᱮᱱᱟᱣ ᱟᱭ, ᱪᱮᱫ ᱞᱮᱠᱟᱛᱮ ᱱᱚᱣᱟ ᱥᱚᱝᱥᱛᱷᱟᱭ ᱪᱟᱞᱟᱜᱼᱟ᱾ ᱡᱮᱥᱮ ᱟᱹᱰᱤ ᱜᱮ ᱯᱟᱹᱦᱤᱞ ᱠᱷᱚᱡ ᱧᱮᱞ ᱤᱫᱤ ᱠᱟᱱᱟ ᱥᱮ ᱱᱚᱣᱟ ᱟᱹᱰᱤ ᱜᱟᱱ ᱤᱧ ᱦᱚᱸ ᱟᱭᱢᱟ ᱥᱟᱱᱛᱟᱞ ᱠᱚᱣᱟᱜ ᱠᱟᱨᱭᱚᱠᱨᱚᱢ ᱨᱮ ᱭᱩᱵᱟ ᱠᱚᱣᱟᱜ ᱜᱩᱱᱟᱥ ᱦᱚᱧ ᱵᱩᱡᱷᱟᱹᱣ ᱵᱟᱲᱟ ᱟᱠᱟᱫᱼᱟ᱾ ᱱᱮᱯᱟᱞ ᱡᱚ ᱛᱮᱦᱮᱧ ᱫᱷᱟᱹᱨᱤᱡ ᱱᱮᱯᱟᱞ ᱵᱮᱱᱟᱣ ᱦᱮᱡ ᱮᱱᱟ, ᱚᱱᱟ ᱱᱮᱯᱟᱞ ᱫᱚ ᱢᱤᱫᱴᱮᱡ ᱩᱯᱮᱠᱥᱟ ᱞᱮᱠᱟ ᱜᱮ ᱫᱚᱦᱚ ᱟᱹᱜᱩ ᱠᱟᱱᱟ᱾ ᱢᱮᱱ ᱥᱴᱨᱤᱢ ᱯᱚᱞᱤᱴᱤᱠᱥ ᱥᱮ ᱡᱚᱛᱚ ᱞᱮᱠᱟᱱ ᱮᱱᱛᱮᱫ ᱨᱟᱡᱽᱱᱤᱛᱤᱠ ᱯᱚᱦᱚᱸᱪ ᱨᱮ ᱟᱵᱚ ᱱᱮᱯᱟᱞ ᱨᱮᱱ ᱥᱟᱱᱛᱟᱞ ᱫᱚ ᱟᱹᱰᱤ ᱠᱚᱢ ᱜᱮ ᱦᱮᱱᱟᱜ ᱵᱚᱱᱟ, ᱱᱚᱜᱚᱱᱭᱚ ᱨᱩᱯ ᱛᱮ᱾ ᱟᱨ ᱱᱚᱝᱠᱟ ᱱᱚᱝᱠᱟ ᱨᱚᱲ ᱦᱚᱸ ᱦᱮᱡ ᱮᱱᱟ ᱵᱚᱞᱮ ᱟᱵᱚ ᱱᱮᱯᱟᱞ ᱨᱮᱱ ᱥᱟᱱᱛᱟᱞ ᱫᱚ ᱫᱚᱥᱨᱚ ᱫᱚᱨᱡᱟ ᱨᱮᱱ ᱥᱮᱠᱮᱱᱰ ᱠᱞᱟᱥ ᱥᱤᱴᱤᱡᱮᱱ ᱠᱟᱱᱟ ᱵᱚᱱ ᱢᱮᱱ ᱞᱮᱠᱷᱟᱱ ᱦᱚᱸ ᱟᱹᱰᱤ ᱱᱳᱭᱨᱟᱥᱭᱚᱵᱟᱫᱤ ᱵᱤᱪᱟᱨ ᱦᱚᱸ ᱦᱮᱡ ᱵᱟᱲᱟᱜ ᱠᱟᱱᱟ ᱭᱩᱵᱟ ᱠᱚᱣᱟᱜ᱾ ᱟᱫᱚ ᱱᱚᱝᱠᱟ ᱱᱚᱣᱟ ᱮᱱᱛᱮᱫ ᱵᱩᱫᱽᱫᱷᱤᱡᱤᱵᱤ ᱥᱟᱱᱡᱟᱞ ᱱᱮᱯᱟᱞ ᱱᱚᱣᱟ ᱥᱚᱢᱵᱚᱱᱫᱷᱤ ᱛᱮ ᱪᱮᱫ ᱠᱚ ᱪᱮᱠᱟ ᱫᱟᱲᱮᱭᱟᱜᱼᱟ, ᱱᱩᱭᱟᱜ ᱵᱷᱟᱵᱤ ᱠᱟᱨᱭᱚᱱᱤᱛᱤ ᱪᱮᱫ ᱞᱮᱠᱟ ᱦᱮᱱᱟᱜᱼᱟ, ᱱᱚᱣᱟ ᱪᱮᱫ ᱞᱮᱠᱟ ᱟᱫᱷᱟᱨ ᱛᱮ ᱵᱮᱱᱟᱣ ᱮᱱᱟ, ᱱᱚᱣᱟ ᱥᱚᱢᱵᱚᱱᱫᱷᱤ ᱟᱯᱱᱟᱨ ᱠᱟᱛᱷᱟ ᱫᱚᱦᱚ ᱞᱟᱹᱜᱤᱫ ᱢᱟᱱᱚᱛᱟᱱ ᱡᱚᱱᱚᱠ ᱥᱚᱨᱮᱱ ᱜᱚᱢᱠᱮᱧ ᱱᱮᱣᱛᱟᱭᱮᱫᱮᱭᱟ᱾ ᱡᱚᱱᱚᱠ ᱥᱚᱨᱮᱱ ᱜᱚᱢᱠᱮ᱾ ᱥᱟᱱᱟᱢ ᱠᱚᱜᱮ ᱡᱚᱦᱟᱨ᱾ ᱟᱹᱞᱤᱧ ᱡᱚᱱᱚᱠ ᱥᱚᱨᱮᱱ, ᱚᱲᱟᱜ ᱫᱚ ᱱᱮᱯᱟᱞ, ᱡᱷᱟᱯᱟ, ᱥᱩᱨᱩᱝᱜᱟ ᱠᱟᱱ ᱛᱟᱹᱞᱤᱧᱟ᱾ ᱟᱨ ᱱᱤᱛᱚᱜ ᱫᱚ UAE Dubai ᱠᱷᱚᱡ ᱞᱤᱧ ᱨᱚᱲ ᱮᱫᱟ᱾ ᱱᱤᱭᱟᱹ ᱠᱟᱨᱭᱚᱠᱨᱚᱢ ᱨᱮ ᱫᱩᱵᱟᱭ ᱠᱷᱚᱡ ᱞᱤᱧ ᱯᱟᱨᱴᱤᱥᱤᱯᱮᱱᱴ ᱦᱮᱱᱟᱜ ᱞᱤᱧᱟ᱾ ᱟᱨ ᱡᱚᱛᱚ ᱠᱷᱚᱡ ᱢᱟᱲᱟᱝ ᱨᱮ ᱟᱹᱰᱤ ᱟᱭᱢᱟ ᱥᱟᱨᱦᱟᱣ ᱟᱵᱚᱨᱮᱱ ᱨᱟᱭᱥᱤᱝ ᱦᱮᱢᱵᱨᱚᱢ ᱵᱚᱭᱦᱟ, ᱩᱱᱤᱭᱟᱜ ᱚᱠᱟᱴᱟᱜ ᱠᱩᱨᱩᱢᱩᱴᱩ ᱛᱮᱜᱮ ᱛᱮᱦᱮᱧ ᱟᱵᱚ ᱱᱚᱝᱠᱟ ᱵᱤᱵᱷᱤᱱᱱᱚ ᱫᱤᱥᱚᱢ ᱠᱷᱚᱡ, ᱤᱧ ᱠᱩᱵᱮᱛ, ᱤᱧ ᱱᱚᱰᱮ ᱤᱭᱟᱹ ᱠᱷᱚᱡ ᱢᱤᱱᱟᱹᱧᱟ, ᱫᱩᱵᱟᱭ ᱠᱷᱚᱡ ᱢᱤᱱᱟᱹᱧᱟ, ᱚᱱᱠᱟᱜᱮ ᱱᱮᱯᱟᱞ ᱠᱷᱚᱡ, ᱢᱳᱨᱚᱝ ᱠᱷᱚᱡ, ᱡᱷᱟᱯᱟ ᱠᱷᱚᱡ, ᱥᱮ ᱚᱠᱚᱭ ᱫᱚ ᱠᱟᱴᱷᱢᱟᱱᱰᱩ ᱠᱷᱚᱡ, ᱚᱱᱠᱟ ᱢᱮᱱᱟᱜ ᱵᱚᱱᱟ᱾ ᱟᱫᱚ ᱚᱱᱟ ᱠᱟᱠᱷᱟᱱ ᱛᱮ ᱱᱚᱣᱟ ᱢᱤᱫᱴᱮᱱ ᱥᱚᱢᱟᱭᱳᱡᱚᱱ ᱞᱟᱹᱜᱤᱫ ᱚᱠᱟᱴᱟᱜ ᱮ ᱵᱮᱵᱚᱥᱛᱷᱟᱯᱚᱱ ᱠᱟᱜ, ᱚᱱᱟ ᱞᱟᱹᱜᱤᱫ ᱛᱮ ᱤᱧᱟᱹᱜ ᱚᱱᱛᱚᱨ ᱟᱛᱢᱟ ᱠᱷᱚᱡ ᱜᱮ ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ᱾ ᱟᱨ ᱚᱱᱠᱟᱜᱮ ᱛᱮᱦᱮᱧ ᱱᱚᱣᱟ ᱠᱟᱨᱭᱚᱠᱨᱚᱢ ᱚᱠᱟ ᱚᱠᱟ ᱠᱷᱚᱡ ᱵᱚᱱ ᱧᱮᱞ ᱮᱫᱟ, ᱜᱚᱴᱟ ᱵᱤᱥᱥᱚ ᱠᱷᱚᱡ ᱯᱟᱥᱮᱡ ᱵᱚᱱ ᱧᱮᱞ ᱮᱫᱟ, ᱟᱯᱱᱟᱨ ᱚᱲᱟᱜ ᱨᱮ ᱛᱟᱦᱮᱸ ᱠᱟᱛᱮ ᱥᱮ ᱚᱯᱷᱤᱥ ᱨᱮ ᱛᱟᱦᱮᱸ ᱠᱟᱛᱮ ᱥᱮ ᱠᱟᱹᱢᱤ ᱨᱮ ᱛᱟᱦᱮᱸ ᱠᱟᱛᱮ ᱵᱚᱱ ᱧᱮᱞᱮᱫ ᱠᱟᱱ ᱞᱟᱭᱤᱵᱷ ᱠᱟᱨᱭᱚᱠᱨᱚᱢ, ᱟᱨ ᱚᱱᱟ ᱵᱚᱱ ᱧᱮᱞᱮᱫ ᱠᱟᱱ ᱡᱚᱛᱚ ᱥᱟᱱᱟᱢ ᱥᱟᱱᱛᱷᱟᱞ ᱵᱚᱭᱦᱟ ᱨᱮ ᱟᱹᱰᱤ ᱟᱭᱢᱟ ᱢᱟᱱ ᱜᱩᱱ, ᱟᱹᱰᱤ ᱟᱹᱰᱤ ᱡᱚᱦᱟᱨ ᱢᱮᱱᱟᱜ ᱛᱤᱧᱟᱹ᱾ ᱟᱨ ᱟᱹᱰᱤ ᱟᱸᱴ ᱟᱭᱢᱟ ᱥᱟᱨᱦᱟᱣ ᱦᱚᱸ ᱪᱟᱞ ᱟᱯᱮ ᱠᱟᱱᱟ, ᱡᱮ ᱟᱞᱮ ᱞᱮ ᱵᱟᱰᱟᱭ ᱦᱚᱪᱚᱭᱮᱫ ᱯᱮᱭᱟ ᱵᱚᱞᱮ ᱱᱤᱛᱚᱜ ᱫᱚ ᱱᱮᱯᱟᱞ ᱠᱷᱚᱡ ᱦᱚᱸ ᱡᱳᱜᱤ ᱟᱞᱮ ᱢᱮᱱᱟᱜ ᱞᱮᱭᱟ᱾ ᱱᱤᱛᱚᱜ ᱫᱚ ᱢᱤᱫᱴᱮᱱ ᱢᱤᱰᱤᱭᱟ ᱣᱟᱭᱤᱡ ᱨᱩᱯ ᱛᱮ, ᱵᱤᱥᱥᱚ ᱵᱮᱯᱤᱠᱚᱨᱚᱱ, ᱚᱱᱟ ᱣᱟᱨᱞᱰ ᱣᱟᱭᱤᱰ ᱨᱩᱯ ᱛᱮ ᱟᱵᱚ ᱵᱚᱱ ᱞᱟᱦᱟᱜᱼᱟ ᱢᱮᱱᱛᱮ ᱟᱞᱮ ᱞᱮ ᱠᱩᱨᱩᱢᱩᱴᱩ ᱟᱠᱟᱫᱼᱟ᱾ ᱟᱨ ᱚᱱᱟ ᱞᱮ ᱠᱩᱠᱢᱩ ᱞᱮᱫᱟ ᱵᱚᱞᱮ ᱪᱮᱫ ᱞᱮᱠᱟᱛᱮ ᱟᱞᱮ ᱞᱮ ᱞᱟᱦᱟᱜᱼᱟ᱾ ᱤᱱᱰᱤᱭᱟ ᱨᱮᱱ ᱥᱮ ᱯᱟᱠᱤᱥᱛᱟᱱ ᱨᱮᱱ ᱥᱮ ᱵᱟᱝᱞᱟᱫᱮᱥ ᱨᱮᱱ ᱥᱮ ᱵᱷᱩᱴᱟᱱ ᱨᱮᱱ ᱚᱠᱟ ᱠᱚᱨᱮ ᱦᱚᱲ ᱵᱚᱭᱦᱟ ᱢᱮᱱᱟᱜ ᱠᱚᱣᱟ, ᱩᱱᱠᱩᱣᱟᱜ ᱞᱮ ᱧᱮᱞᱮᱫ ᱠᱟᱱ ᱛᱟᱦᱮᱸᱜᱼᱟ ᱞᱟᱭᱤᱵᱷ ᱠᱟᱨᱭᱚᱠᱨᱚᱢ᱾ ᱟᱫᱚ ᱚᱱᱠᱟ ᱜᱮ ᱟᱞᱮ ᱦᱚᱸ ᱞᱟᱭᱤᱵᱷ ᱠᱟᱨᱭᱚᱠᱨᱚᱢ ᱪᱮᱫ ᱞᱮᱠᱟ ᱛᱮᱞᱮ ᱚᱨᱜᱟᱱᱟᱭᱤᱡᱟ, ᱟᱨ ᱚᱱᱠᱟ ᱜᱮ ᱪᱤᱠᱟᱛᱮ ᱟᱵᱚᱣᱟᱜ ᱦᱟᱛᱮ ᱢᱟᱞᱚ ᱠᱟᱛᱮ ᱟᱵᱚ ᱵᱚᱱ ᱞᱟᱦᱟ ᱫᱟᱲᱮᱭᱟᱜᱼᱟ, ᱚᱱᱟ ᱵᱤᱥᱚᱭ ᱵᱚᱥᱛᱩ ᱨᱮ ᱟᱞᱮ ᱞᱮ ᱜᱚᱦᱚᱱ ᱨᱩᱯ ᱛᱮᱞᱮ ᱵᱤᱪᱟᱹᱨ ᱠᱮᱫᱟ, ᱪᱷᱚᱞᱯᱷᱚᱞ ᱠᱮᱫᱟ᱾ ᱟᱫᱚ ᱚᱱᱟ ᱵᱟᱫ ᱱᱚᱣᱟ ᱢᱤᱫᱴᱮᱱ ᱟᱞᱮᱭᱟᱜ ᱵᱩᱫᱽᱫᱷᱤᱡᱤᱵᱤ ᱥᱚᱧᱡᱟᱞ ᱢᱮᱱᱟᱜᱼᱟ ᱥᱟᱱᱛᱷᱟᱞ ᱠᱚᱣᱟᱜ, ᱟᱨ ᱚᱱᱟ ᱵᱩᱫᱽᱫᱷᱤᱡᱤᱵᱤ ᱥᱚᱧᱡᱟᱞ ᱫᱚ ᱡᱟᱹᱥᱛᱤ ᱵᱟᱝ ᱦᱩᱭ ᱠᱟᱱᱟ᱾ ᱱᱚᱣᱟ ᱞᱚᱠᱰᱟᱣᱩᱱ ᱛᱟᱭᱚᱢ ᱱᱤᱛᱚᱜ ᱫᱚ ᱪᱮᱫ ᱞᱮᱠᱟᱛᱮ ᱢᱤᱫ ᱴᱷᱟᱶ ᱨᱮ ᱫᱩᱲᱩᱵ ᱠᱟᱛᱮ ᱜᱟᱞᱢᱟᱨᱟᱣ ᱨᱮᱭᱟᱜ ᱚᱱᱠᱟ ᱚᱵᱚᱥᱛᱷᱟ ᱵᱟᱹᱱᱩᱜᱼᱟ᱾ ᱟᱫᱚ ᱚᱱᱟ ᱠᱟᱠᱷᱟᱱ ᱛᱮᱜᱮ ᱥᱮᱸᱫᱽᱨᱟ ᱦᱮᱡ ᱮᱱᱟ ᱵᱚᱞᱮ ᱱᱚᱝᱠᱟ ᱛᱮᱦᱚᱸ ᱯᱟᱥᱮᱡ ᱟᱵᱚᱣᱟᱜ ᱚᱠᱟᱴᱟᱜ ᱫᱚ ᱢᱮᱱᱟᱜᱼᱟ ᱵᱚᱞᱮ ᱟᱯᱱᱟᱨ ᱵᱤᱪ ᱵᱤᱪ ᱨᱮ ᱚᱠᱟᱴᱟᱜ ᱚᱱᱠᱟ ᱥᱚᱢᱚᱥᱭᱟ ᱠᱚ ᱢᱮᱱᱟᱜᱼᱟ, ᱚᱱᱠᱟ ᱡᱤᱜᱽᱜᱟᱥᱟ ᱠᱚ ᱢᱮᱱᱟᱜᱼᱟ, ᱚᱱᱟ ᱠᱚ ᱨᱮᱭᱟᱜ ᱪᱷᱚᱞᱯᱷᱚᱞ ᱞᱟᱹᱜᱤᱫ ᱱᱚᱣᱟ ᱠᱚ ᱯᱷᱳᱨᱟᱢ ᱫᱚ ᱠᱨᱤᱭᱮᱴ ᱠᱟᱱᱟ᱾ ᱟᱫᱚ ᱟᱥᱨᱟ ᱢᱮᱱᱟᱜᱼᱟ ᱡᱚᱛᱚ ᱦᱚᱲ ᱜᱮ ᱱᱤᱛᱚᱜ ᱫᱚ ᱴᱮᱠᱱᱳᱞᱚᱡᱤ ᱚᱠᱟ ᱢᱮᱱᱟᱜᱼᱟ, ᱱᱤᱛᱚᱜ ᱰᱮᱵᱷᱞᱚᱯ ᱠᱟᱱᱟ, ᱚᱱᱟ ᱴᱮᱠᱱᱳᱞᱚᱡᱤ ᱛᱮ ᱟᱵᱚ ᱵᱚᱱ ᱯᱚᱨᱤᱪᱤᱛ ᱦᱩᱭ ᱞᱮᱱ ᱠᱷᱟᱡ, ᱱᱟᱡᱽᱫᱤᱠ ᱦᱩᱭ ᱞᱮᱱ ᱠᱷᱟᱡ, ᱟᱵᱚ ᱦᱚᱸ ᱱᱚᱝᱠᱟ ᱜᱮ ᱵᱤᱥᱥᱚ ᱨᱮ ᱡᱟᱦᱟᱱᱟᱜ ᱠᱚᱱᱟ ᱨᱮ ᱥᱮ ᱡᱟᱦᱟᱱᱟᱜ ᱫᱤᱥᱚᱢ ᱨᱮ ᱛᱟᱦᱮᱱ ᱨᱮᱦᱚᱸ ᱟᱵᱚ ᱦᱚᱸ ᱱᱚᱝᱠᱟ ᱵᱚᱱ ᱜᱟᱞᱢᱟᱨᱟᱣ ᱫᱟᱲᱮᱭᱟᱜ ᱠᱟᱱᱟ᱾ ᱟᱹᱰᱤ ᱵᱮᱦᱛᱚᱨ ᱱᱚᱣᱟ ᱠᱚ ᱴᱮᱠᱱᱳᱞᱚᱡᱤ ᱠᱚ ᱦᱮᱡ ᱠᱟᱱᱟ᱾ ᱟᱫᱚ ᱢᱮᱱ ᱠᱤᱥᱟᱹ ᱫᱚ ᱪᱮᱫ ᱠᱟᱱᱟ, ᱵᱚᱞᱮ ᱟᱯᱱᱟᱨ ᱴᱷᱮᱡ ᱢᱤᱫᱴᱮᱱ ᱡᱟᱜᱽᱨᱩᱠ ᱦᱩᱭᱩᱜ ᱞᱟᱜᱟᱜᱼᱟ᱾ ᱟᱯᱱᱟᱨ ᱱᱤᱛᱚᱜ ᱢᱟ ᱞᱟᱜᱽᱵᱷᱟᱜᱽ ᱡᱚᱛᱚ ᱥᱟᱶᱛᱮ ᱤᱱᱴᱟᱨᱱᱮᱴ ᱨᱮᱭᱟᱜ ᱯᱚᱦᱚᱸᱪ ᱦᱩᱭᱩᱜ ᱠᱟᱱᱟ, ᱥᱮ ᱮᱱᱰᱨᱚᱭᱮᱰ ᱢᱳᱵᱟᱭᱤᱞ ᱥᱮᱴ ᱢᱮᱱᱟᱜᱼᱟ᱾ ᱟᱫᱚ ᱚᱱᱟ ᱠᱚ ᱨᱮᱭᱟᱜ ᱥᱟᱹᱦᱤ ᱥᱚᱫᱩᱯᱚᱭᱳᱜᱽ ᱞᱮᱠᱷᱟᱡ, ᱦᱟᱝ ᱢᱤᱥᱤᱭᱩᱡᱽ ᱞᱮᱠᱷᱟᱡ ᱫᱚ ᱮᱛᱮ ᱵᱟᱝ ᱫᱟᱲᱮᱭᱟᱜᱼᱟ᱾ ᱟᱫᱚ ᱥᱟᱹᱦᱤ ᱥᱚᱫᱩᱯᱚᱭᱳᱜᱽ ᱞᱮᱠᱷᱟᱡ ᱫᱚ ᱟᱭᱢᱟ ᱰᱷᱮᱨ ᱪᱮᱠᱟ ᱫᱟᱲᱮᱭᱟᱜᱼᱟ ᱢᱮᱱᱛᱮ ᱱᱚᱣᱟ ᱛᱮᱦᱚᱸ ᱵᱩᱡᱷᱟᱹᱜ ᱠᱟᱱᱟ᱾ ᱟᱨ ᱱᱚᱣᱟ ᱵᱩᱫᱽᱫᱷᱤᱡᱤᱵᱤ ᱥᱚᱧᱡᱟᱞ ᱫᱚ ᱟᱨ ᱠᱚ ᱫᱤᱥᱚᱢ ᱨᱮᱱ ᱟᱵᱚ ᱦᱚᱲ ᱦᱚᱯᱚᱱ ᱪᱮᱫ ᱠᱚᱠᱚ ᱪᱮᱠᱟᱭᱮᱫᱟ, ᱚᱱᱟ ᱠᱚ ᱚᱫᱽᱫᱷᱚᱭᱚᱱ ᱠᱟᱛᱮ, ᱪᱮᱫ ᱠᱟᱛᱮ ᱟᱵᱚᱣᱟᱜ ᱫᱤᱥᱚᱢ ᱨᱮ, ᱱᱮᱯᱟᱞ ᱫᱤᱥᱚᱢ ᱨᱮ ᱪᱤᱠᱟᱛᱮ ᱵᱚᱱ ᱞᱟᱦᱟ ᱫᱟᱲᱮᱭᱟᱜᱼᱟ, ᱟᱵᱚ ᱥᱟᱱᱛᱟᱞ ᱵᱚᱭᱦᱟ ᱪᱤᱠᱟᱛᱮᱵᱚᱱ ᱞᱟᱦᱟᱱᱛᱤ ᱫᱟᱲᱮᱭᱟᱜᱼᱟ, ᱪᱤᱠᱟᱛᱮ ᱟᱵᱚᱣᱟᱜ ᱚᱠᱟᱴᱟᱜ ᱦᱚᱠ ᱚᱫᱷᱤᱠᱟᱨ ᱢᱮᱱᱟᱜᱼᱟ, ᱦᱟᱝ ᱠᱚᱞᱟ ᱥᱚᱝᱥᱠᱟᱨ ᱥᱚᱝᱥᱠᱨᱤᱛᱤ ᱢᱮᱱᱟᱜᱼᱟ, ᱟᱨ ᱵᱷᱟᱥᱟ ᱵᱷᱮᱥᱵᱷᱩᱥᱟ ᱢᱮᱱᱟᱜᱼᱟ, ᱟᱨ ᱥᱮ ᱮᱡᱩᱠᱮᱥᱚᱱ ᱥᱮᱠᱴᱚᱨ ᱢᱮᱱᱟᱜᱼᱟ, ᱯᱚᱞᱤᱴᱤᱠᱟᱞ ᱥᱮᱠᱴᱚᱨ ᱢᱮᱱᱟᱜᱼᱟ, ᱚᱱᱟ ᱠᱚᱨᱮ ᱟᱵᱚ ᱪᱤᱠᱟᱛᱮᱵᱚᱱ ᱞᱟᱦᱟ ᱫᱟᱲᱮᱭᱟᱜᱼᱟ, ᱚᱱᱟ ᱵᱤᱥᱚᱭ ᱛᱮᱜᱮ ᱱᱚᱣᱟ ᱵᱩᱫᱽᱫᱷᱤᱡᱤᱵᱤ ᱥᱟᱧᱡᱟᱞ ᱫᱚ ᱵᱮᱱᱟᱣ ᱠᱟᱱᱟ᱾ ᱟᱨ ᱵᱤᱥᱮᱥ ᱫᱚ ᱱᱮᱯᱟᱞ ᱨᱮᱦᱚᱸ ᱟᱭᱢᱟ ᱨᱚᱠᱚᱢ ᱱᱤᱛᱚᱜ ᱥᱚᱝᱜᱷ ᱥᱚᱝᱜᱚᱴᱷᱚᱱ ᱠᱚ ᱢᱮᱱᱟᱜᱼᱟ᱾ ᱚᱱᱟ ᱠᱚ ᱧᱮᱞᱚᱜ ᱞᱮᱠᱟ ᱯᱚᱨᱭᱟᱯᱛᱚ ᱨᱩᱯ ᱛᱮ, ᱥᱚᱠᱨᱤᱭᱚ ᱨᱩᱯ ᱛᱮ ᱵᱟᱹᱱᱩᱜᱼᱟ᱾ ᱟᱫᱚ ᱚᱱᱟ ᱠᱚ ᱥᱚᱝᱜᱷ ᱥᱚᱝᱜᱚᱴᱷᱚᱱ ᱦᱚᱸ ᱪᱤᱠᱟᱛᱮ ᱥᱚᱠᱨᱤᱭᱚ ᱨᱩᱯ ᱛᱮ ᱱᱤᱛᱚᱜ ᱞᱟᱦᱟ ᱤᱫᱤᱜᱼᱟ, ᱚᱱᱟ ᱠᱚᱨᱮ ᱪᱮᱫ ᱠᱚ ᱠᱟᱹᱢᱤ ᱠᱚᱢᱡᱳᱨᱤ ᱠᱚ ᱢᱮᱱᱟᱜᱼᱟ, ᱚᱱᱟ ᱠᱚ ᱚᱫᱽᱫᱷᱚᱭᱚᱱ ᱠᱟᱛᱮ ᱟᱨ ᱚᱠᱟ ᱠᱚ ᱠᱟᱨᱭᱚᱠᱨᱚᱢ ᱠᱚ ᱞᱟᱹᱜᱩ ᱫᱟᱲᱮᱜ ᱠᱷᱟᱡ ᱢᱚᱡᱽ ᱛᱮ ᱪᱟᱞᱟᱣ ᱫᱟᱲᱮᱭᱟᱜᱼᱟ᱾ ᱵᱚᱞᱮ ᱡᱚᱛᱚ ᱥᱚᱝᱜᱷ ᱥᱚᱝᱥᱛᱷᱟ ᱚᱠᱟᱴᱟᱜ ᱫᱚ ᱱᱮᱯᱟᱞ ᱨᱮᱭᱟᱜ ᱥᱟᱱᱛᱟᱞ ᱵᱤᱠᱟᱥ ᱧᱩᱛᱩᱢ ᱛᱮ ᱠᱷᱩᱞᱟᱹᱣ ᱟᱠᱟᱱ ᱥᱮ ᱟᱜᱟᱢᱤ ᱫᱤᱱ ᱨᱮ ᱠᱷᱩᱞᱟᱹᱜ ᱠᱟᱱ, ᱩᱱᱠᱩ ᱥᱚᱝᱜᱷ ᱥᱚᱝᱥᱛᱷᱟ ᱠᱚᱫᱚ ᱢᱤᱫᱴᱮᱱ ᱠᱳᱚᱨᱰᱤᱱᱮᱥᱚᱱ, ᱥᱟᱱᱛᱟᱞ ᱞᱟᱹᱜᱤᱫ ᱞᱟᱦᱟᱜ ᱞᱟᱹᱜᱤᱫ ᱢᱤᱫᱴᱮᱱ ᱠᱳᱚᱨᱰᱤᱱᱮᱥᱚᱱ ᱞᱟᱹᱜᱤᱫ ᱜᱮ ᱢᱤᱫᱴᱮᱱ ᱱᱚᱣᱟ ᱱᱮᱯᱟᱞ ᱵᱩᱫᱽᱫᱷᱤᱡᱤᱵᱤ ᱥᱟᱧᱡᱟᱞ ᱥᱛᱷᱟᱯᱚᱱᱟ ᱟᱠᱟᱱᱟ᱾ ᱟᱨ ᱚᱱᱟ ᱨᱮᱱ ᱯᱨᱚᱢᱩᱠᱷ ᱥᱚᱝᱭᱳᱡᱚᱠ ᱟᱵᱚᱨᱮᱱ ᱵᱤᱥᱣᱚᱫᱤᱯ ᱵᱮᱥᱨᱟ ᱥᱟᱨ ᱢᱮᱱᱟᱭᱟ, ᱩᱯᱚᱥᱚᱝᱭᱳᱡᱚᱠ ᱟᱵᱚᱨᱮᱱ ᱥᱚᱱᱮᱞᱟᱞ ᱠᱤᱥᱠᱩ ᱥᱟᱨ ᱢᱮᱱᱟᱭᱟ᱾ ᱟᱨ ᱚᱱᱟ ᱥᱚᱝᱥᱛᱷᱟ ᱫᱚ ᱡᱚᱛᱚ ᱦᱚᱲ ᱱᱮᱯᱟᱞ ᱨᱮ ᱛᱤᱱᱟᱹᱜ ᱢᱮᱱᱟᱜ ᱵᱚᱱᱟ, ᱩᱱᱠᱩ ᱡᱚᱛᱚ ᱦᱚᱲ ᱞᱟᱹᱜᱤᱫ ᱢᱤᱫᱴᱮᱱ ᱟᱣᱟᱨᱱᱮᱥ ᱠᱟᱨᱭᱚᱠᱨᱚᱢ ᱟᱹᱜᱩᱭ ᱞᱟᱹᱜᱤᱫ ᱱᱚᱣᱟ ᱨᱮᱭᱟᱜ ᱢᱮᱱ ᱩᱫᱽᱫᱮᱥᱥᱚ ᱫᱚ ᱚᱱᱟ ᱠᱟᱱᱟ᱾ ᱟᱫᱚ ᱚᱱᱟ ᱠᱟᱠᱷᱟᱱ ᱛᱮ ᱱᱚᱣᱟ ᱥᱚᱝᱥᱛᱷᱟ ᱫᱚ ᱢᱤᱫᱴᱮᱱ ᱱᱚᱝᱠᱟ ᱮᱱᱛᱮ ᱪᱚᱞᱟᱭᱚᱢᱟᱱ ᱵᱮᱱᱟᱣ ᱞᱟᱹᱜᱤᱫ ᱢᱤᱫᱴᱮᱱ ᱦᱟᱛᱤᱭᱟᱨ ᱨᱮᱭᱟᱜ ᱮ ᱠᱟᱹᱢᱤᱭᱟ᱾ ᱦᱮᱸ, ᱮᱱᱟᱱ ᱟᱭᱢᱟ ᱠᱟᱛᱷᱟ ᱦᱮᱡ ᱮᱱᱟ, ᱵᱚᱞᱮ ᱟᱵᱚᱣᱟᱜ ᱮᱱᱛᱮ ᱥᱟᱱᱛᱟᱞ ᱠᱚᱣᱟᱜ ᱚᱵᱚᱥᱛᱷᱟ, ᱥᱛᱷᱤᱛᱤ ᱪᱮᱫ ᱞᱮᱠᱟ ᱢᱮᱱᱟᱜᱼᱟ, ᱚᱱᱟ ᱠᱚ ᱵᱤᱥᱚᱭ ᱨᱮ ᱟᱭᱢᱟ ᱠᱤᱥᱤᱢ ᱦᱮᱡ ᱮᱱᱟ, ᱯᱚᱞᱤᱴᱤᱠᱟᱞ ᱪᱷᱮᱛᱨᱚ ᱨᱮᱭᱟᱜ ᱦᱮᱡ ᱮᱱᱟ, ᱦᱮᱸ, ᱟᱨ ᱟᱵᱚᱣᱟᱜ ᱮᱱᱛᱮ ᱚᱠᱟᱴᱟᱜ ᱥᱳᱭᱪᱷᱤᱠ ᱪᱷᱮᱛᱨᱚ ᱨᱮ ᱢᱮᱱᱟᱜᱼᱟ, ᱚᱠᱟᱴᱟᱜ ᱫᱚ ᱟᱨᱚᱠᱥᱚᱱ ᱨᱮᱭᱟᱜ ᱢᱮᱱᱟᱜᱼᱟ, ᱱᱟᱜᱚᱨᱤᱠᱛᱟ ᱨᱮᱭᱟᱜ ᱢᱮᱱᱟᱜᱼᱟ, ᱥᱟᱱᱟᱢ ᱞᱮᱠᱟ ᱥᱚᱢᱚᱥᱭᱟ ᱱᱤᱛᱚᱜ ᱦᱮᱡ ᱮᱱᱟ᱾ ᱟᱫᱚ ᱚᱱᱟ ᱥᱚᱢᱚᱥᱭᱟ ᱛᱮ ᱪᱤᱠᱟᱛᱮ ᱟᱵᱚ ᱦᱚᱞ ᱵᱚᱱ ᱥᱮᱸᱫᱽᱨᱟᱭᱟ? ᱢᱤᱫᱴᱮᱱ ᱦᱚᱞ ᱥᱮᱸᱫᱽᱨᱟ ᱞᱟᱹᱜᱤᱫ ᱢᱟ ᱢᱤᱫᱴᱮᱱ ᱰᱟᱦᱟᱨ ᱥᱮᱸᱫᱽᱨᱟᱭ ᱦᱩᱭᱩᱜᱼᱟ᱾ ᱦᱮᱸ, ᱟᱫᱚ ᱚᱱᱟ ᱠᱚ ᱞᱟᱹᱜᱤᱫ ᱜᱮ ᱱᱤᱛᱚᱜ ᱫᱚ ᱟᱵᱚ ᱟᱯᱱᱟᱨ ᱛᱮᱜᱮ ᱡᱟᱜᱽᱨᱩᱠ ᱵᱮᱱᱟᱣ ᱦᱩᱭᱩᱜᱼᱟ᱾ ᱚᱱᱟ ᱠᱚ ᱡᱟᱜᱽᱨᱩᱠ ᱵᱮᱱᱟᱣ ᱞᱟᱹᱜᱤᱫ ᱜᱮ ᱟᱵᱚ ᱠᱚᱣᱟᱜ ᱚᱠᱟᱴᱟᱜ ᱥᱚᱝᱜᱚᱴᱷᱚᱱ ᱢᱮᱱᱟᱜ, ᱚᱱᱟ ᱠᱚ ᱥᱚᱝᱜᱚᱴᱷᱚᱱ ᱢᱚᱡᱽᱵᱩᱛ ᱵᱚᱱ ᱵᱮᱱᱟᱣᱟ᱾ ᱟᱨ ᱮᱴᱟᱜ ᱠᱚᱫᱚ ᱪᱮᱫ ᱞᱮᱠᱟ ᱢᱮᱱᱟᱜᱼᱟ, ᱵᱚᱞᱮ ᱢᱤᱫᱴᱮᱱ ᱟᱵᱚᱣᱟᱜ ᱯᱮᱥᱟᱜᱚᱛ ᱥᱚᱝᱜᱚᱴᱷᱚᱱ ᱱᱤᱛ ᱫᱷᱟᱹᱵᱤᱡ ᱵᱟᱹᱱᱩᱜᱼᱟ᱾ ᱦᱮᱸ, ᱢᱟᱱᱤ ᱞᱤᱭᱩ, ᱥᱤᱠᱥᱚᱠ ᱠᱚᱣᱟᱜ ᱥᱚᱝᱜᱚᱴᱷᱚᱱ ᱵᱟᱹᱱᱩᱜᱼᱟ, ᱰᱚᱠᱴᱚᱨ ᱤᱧᱡᱤᱱᱤᱭᱟᱨ ᱠᱚᱣᱟᱜ ᱥᱚᱝᱜᱚᱴᱷᱚᱱ ᱵᱟᱹᱱᱩᱜᱼᱟ, ᱯᱚᱛᱨᱚᱠᱟᱨ ᱠᱚᱣᱟᱜ ᱥᱚᱝᱜᱚᱴᱷᱚᱱ ᱵᱟᱹᱱᱩᱜᱼᱟ, ᱟᱨ ᱚᱱᱠᱟᱜᱮ ᱭᱩᱣᱟ ᱠᱚᱣᱟᱜ ᱢᱤᱫᱴᱮᱱ ᱪᱷᱩᱴᱤ ᱥᱚᱝᱜᱚᱴᱷᱚᱱ ᱵᱟᱹᱱᱩᱜᱼᱟ, ᱟᱨ ᱵᱤᱫᱽᱭᱟᱨᱛᱷᱤ ᱠᱚᱣᱟᱜ ᱪᱷᱩᱴᱤ ᱥᱚᱝᱜᱚᱴᱷᱚᱱ ᱵᱟᱹᱱᱩᱜᱼᱟ, ᱢᱚᱦᱤᱞᱟ ᱠᱚᱣᱟᱜ ᱪᱷᱩᱴᱤ ᱥᱚᱝᱜᱚᱴᱷᱚᱱ ᱵᱟᱹᱱᱩᱜᱼᱟ, ᱟᱨ ᱯᱨᱚᱦᱚᱨᱤ ᱯᱨᱚᱥᱟᱥᱚᱱᱟᱜ ᱵᱟᱹᱱᱩᱜᱼᱟ᱾ ᱢᱚᱛᱞᱚᱵ ᱱᱚᱣᱟ ᱟᱵᱚ ᱥᱟᱱᱛᱟᱞ ᱫᱤᱥᱚᱢ ᱚᱠᱟᱴᱟᱜ ᱚᱥᱛᱚ ᱵᱮᱥᱛᱚ ᱢᱮᱱᱟᱜ, ᱚᱱᱟ ᱠᱚ ᱡᱚᱛᱚ ᱨᱮ ᱢᱤᱫᱴᱮᱱ ᱥᱟᱝᱜᱚᱴᱷᱚᱱᱤᱠ ᱨᱩᱯ ᱛᱮ ᱪᱤᱠᱟᱹ ᱛᱮᱵᱚᱱ ᱞᱟᱦᱟ ᱫᱟᱲᱮᱭᱟᱜᱼᱟ, ᱥᱮᱠᱴᱚᱨ ᱣᱟᱭᱤᱡ ᱥᱚᱝᱜᱚᱴᱷᱚᱱ ᱪᱤᱠᱟᱹ ᱛᱮᱵᱚᱱ ᱵᱮᱱᱟᱣ ᱫᱟᱲᱮᱭᱟᱜᱼᱟ, ᱟᱨ ᱚᱱᱟ ᱥᱚᱝᱜᱚᱴᱷᱚᱱ ᱨᱮᱜᱮ ᱟᱵᱚᱣᱟᱜ ᱫᱚ ᱮᱠᱛᱟ ᱨᱮᱜᱮ ᱥᱮ ᱵᱚᱞ ᱢᱮᱱᱟᱜᱼᱟ᱾ ᱟᱫᱚ ᱚᱱᱟ ᱠᱚ ᱞᱟᱹᱜᱤᱫ ᱜᱮ ᱱᱚᱣᱟ ᱥᱚᱝᱜᱚᱴᱷᱚᱱ ᱫᱚᱭ ᱠᱟᱹᱢᱤᱭᱟ, ᱢᱤᱫᱴᱮᱱ ᱢᱮᱨᱩᱫᱚᱱᱰᱚ ᱨᱩᱯ ᱛᱮᱭ ᱠᱟᱹᱢᱤᱭᱟ᱾ ᱱᱤᱛᱚᱜ ᱮᱱᱟᱱ ᱵᱷᱩᱯᱩ ᱢᱟᱦᱟᱥᱚᱪᱤᱵᱽ ᱞᱚᱠᱷᱚᱱ ᱥᱚᱨᱮ ᱢᱮᱱ ᱠᱮᱫ ᱞᱮᱠᱟ, ᱵᱚᱞᱮ ᱱᱮᱯᱟᱞ ᱨᱮ ᱱᱮᱯᱟᱞ ᱟᱹᱫᱤᱵᱟᱹᱥᱤ ᱥᱟᱱᱛᱟᱞ ᱩᱛᱛᱷᱟᱱ ᱥᱚᱝᱜᱷ ᱢᱮᱱᱟᱜᱼᱟ, ᱡᱚᱛᱚ ᱠᱷᱚᱱ ᱢᱟᱨᱮ ᱥᱚᱝᱥᱛᱷᱟ ᱢᱮᱱᱟᱜᱼᱟ, ᱞᱮᱠᱤᱱ ᱥᱚᱪᱟᱞᱚᱭ ᱨᱩᱯ ᱛᱮ ᱵᱟᱹᱱᱩᱜᱼᱟ, ᱥᱚᱠᱨᱤᱭᱚ ᱨᱩᱯ ᱛᱮ ᱵᱟᱹᱱᱩᱜᱼᱟ ᱱᱤᱛᱚᱜ᱾ ᱟᱫᱚ ᱩᱱᱠᱩ ᱥᱚᱝᱥᱛᱷᱟ ᱚᱠᱟᱴᱟᱜ ᱫᱚ ᱱᱮᱯᱟᱞ ᱨᱮ, ᱱᱮᱯᱟᱞ ᱨᱮᱱ ᱥᱟᱱᱛᱟᱞ ᱞᱟᱹᱜᱤᱫ ᱢᱤᱫᱴᱮᱱ ᱩᱪᱪᱚᱛᱚᱢ ᱥᱚᱝᱥᱛᱷᱟ ᱠᱟᱱᱟ, ᱢᱤᱫᱴᱮᱱ ᱯᱨᱚᱛᱤᱱᱤᱫᱷᱤ ᱥᱚᱝᱥᱛᱷᱟ ᱠᱟᱱᱟ, ᱢᱤᱫᱴᱮᱱ ᱡᱚᱛᱚ ᱠᱷᱚᱱ ᱢᱟᱨᱮ ᱥᱚᱝᱥᱛᱷᱟ ᱠᱟᱱᱟ᱾ ᱚᱱᱟ ᱥᱚᱝᱥᱛᱷᱟ ᱢᱤᱫᱴᱮᱱ ᱥᱚᱠᱨᱤᱭᱚ ᱨᱩᱯ ᱛᱮ ᱵᱟᱝ ᱠᱟᱠᱷᱟᱱ ᱛᱮ ᱟᱭᱢᱟ ᱮᱱᱛᱮ ᱡᱩᱣᱟᱹᱱ ᱠᱚᱲᱟ ᱠᱩᱲᱤ ᱠᱚ ᱚᱠᱚᱭ ᱫᱚ ᱚᱞᱚᱜ ᱯᱟᱲᱦᱟᱜ ᱢᱮᱱᱟᱜ ᱠᱚᱣᱟ, ᱦᱮᱸ, ᱩᱱᱠᱩ ᱚᱱᱟ ᱪᱷᱮᱛᱨᱚ ᱠᱷᱚᱱ ᱜᱮ ᱡᱟᱦᱟᱱᱟᱜ ᱠᱟᱹᱢᱤ ᱠᱚ ᱧᱟᱢ ᱡᱟᱹᱨᱩᱲ ᱠᱮᱭᱟ᱾ ᱦᱮᱸ, ᱟᱯᱱᱟᱨ ᱪᱷᱮᱛᱨᱚ ᱨᱮᱜᱮ ᱚᱠᱟᱴᱟᱜ ᱠᱚᱞᱟ, ᱥᱚᱝᱥᱠᱟᱨ, ᱥᱚᱝᱥᱠᱨᱤᱛᱤ, ᱫᱷᱚᱨᱢᱚ ᱨᱚᱠᱥᱟ ᱞᱟᱹᱜᱤᱫ ᱮ ᱠᱟᱹᱢᱤ ᱫᱟᱲᱮ ᱠᱚᱣᱟ, ᱚᱱᱟ ᱠᱚ ᱵᱟᱭ ᱠᱟᱹᱢᱤ ᱫᱟᱲᱮᱭᱟᱫᱟ᱾ ᱟᱫᱚ ᱚᱱᱟ ᱠᱚ ᱞᱟᱹᱜᱤᱫ ᱦᱚᱸ ᱱᱚᱣᱟ ᱵᱩᱫᱽᱫᱷᱤᱡᱤᱵᱤ ᱥᱚᱧᱡᱟᱞ ᱫᱚ ᱠᱟᱹᱢᱤ ᱞᱟᱹᱜᱤᱫ ᱮ ᱠᱩᱨᱩᱢᱩᱴᱩ ᱟᱠᱟᱫᱼᱟ᱾ ᱩᱛᱷᱟᱱ ᱥᱚᱝ ᱪᱤᱠᱟᱛᱮ ᱥᱚᱠᱨᱤᱭᱚ ᱵᱮᱱᱟᱣ ᱠᱚ ᱦᱩᱭᱩᱜᱼᱟ᱾ ᱟᱨ ᱚᱱᱠᱟᱜᱮ ᱯᱚᱞᱤᱴᱤᱠᱟᱞ ᱪᱷᱮᱛᱨᱚ ᱨᱮ ᱟᱵᱚᱣᱟᱜ ᱯᱚᱦᱚᱸᱪ ᱜᱮ ᱵᱟᱹᱱᱩᱜᱼᱟ᱾ ᱯᱚᱞᱤᱴᱤᱠᱟᱞ ᱪᱷᱮᱛᱨᱚ ᱫᱚ ᱱᱚᱝᱠᱟᱱ ᱪᱷᱮᱛᱨᱚ ᱠᱟᱱᱟ, ᱵᱚᱞᱮ ᱚᱸᱰᱮ ᱟᱵᱚᱣᱟᱜ ᱱᱤᱛᱤ ᱱᱤᱭᱚᱢ ᱵᱮᱱᱟᱜᱼᱟ, ᱟᱵᱚᱣᱟᱜ ᱠᱟᱹᱱᱩᱱ ᱵᱮᱱᱟᱜᱼᱟ᱾ ᱟᱫᱚ ᱚᱱᱟ ᱪᱷᱮᱛᱨᱚ ᱨᱮ ᱟᱵᱚ ᱵᱟᱵᱚᱱ ᱥᱮᱴᱮᱨ ᱫᱟᱲᱮᱭᱟᱜ ᱠᱟᱱᱟ᱾ ᱟᱫᱚ ᱩᱱᱠᱩ ᱟᱵᱚ ᱚᱱᱩᱠᱩᱞ ᱠᱟᱹᱱᱩᱱ ᱠᱚ ᱵᱮᱱᱟᱣ ᱮᱫᱟ᱾ ᱦᱮᱸ, ᱟᱫᱚ ᱚᱱᱟ ᱠᱚ ᱠᱟᱠᱷᱟᱱ ᱛᱮᱜᱮ ᱟᱵᱚ ᱵᱚᱱ ᱛᱟᱭᱚᱢᱚᱜ ᱠᱟᱱᱟ᱾ ᱟᱫᱚ ᱚᱱᱟ ᱴᱷᱟᱶ ᱨᱮᱜᱮ ᱟᱵᱚ ᱵᱟᱵᱚᱱ ᱥᱮᱴᱮᱨᱚᱜ ᱠᱟᱱᱟ᱾ ᱟᱵᱚ ᱥᱮ ᱥᱚᱝᱥᱚᱫ ᱨᱮᱵᱚᱱ ᱥᱮᱴᱮᱨᱚᱜ ᱨᱮᱦᱚᱸ, ᱞᱟᱦᱟᱛᱮ ᱮᱱᱛᱮ ᱡᱩᱵᱟ ᱥᱚᱨᱮᱱᱮ ᱪᱟᱞᱟᱣ ᱞᱮᱱᱟ ᱯᱟᱹᱦᱤᱞ ᱫᱚᱢ ᱨᱮ, ᱟᱨ ᱚᱱᱟ ᱛᱟᱭᱚᱢ ᱢᱳᱦᱚᱱ ᱴᱩᱰᱩᱭ ᱪᱟᱞᱟᱣ ᱮᱱᱟ᱾ ᱤᱱᱟᱹ ᱵᱟᱫ ᱮᱱᱛᱮ ᱚᱠᱚᱭ ᱪᱟᱞᱟᱜᱼᱟ, ᱩᱱᱠᱩ ᱨᱮ ᱢᱤᱫᱴᱮᱱ ᱪᱮᱫ ᱞᱮᱠᱟᱛᱮ ᱟᱵᱚ ᱵᱚᱱ ᱞᱟᱦᱟ ᱤᱫᱤᱭᱟ ᱢᱮᱱᱛᱮ, ᱟᱵᱚᱣᱟᱜ ᱥᱚᱢᱚᱥᱭᱟ ᱪᱮᱫ ᱠᱟᱱᱟ ᱢᱮᱱᱛᱮ, ᱩᱱᱠᱩᱣᱟᱜ ᱟᱣᱟᱨᱱᱮᱥ ᱞᱟᱹᱜᱤᱫ, ᱩᱱᱠᱩᱣᱟᱜ ᱡᱟᱦᱟᱱᱟᱜ ᱮᱱᱛᱮ ᱴᱨᱮᱱᱤᱝ ᱥᱮ ᱡᱟᱦᱟᱱᱟᱜ ᱩᱱᱠᱩᱣᱟᱜ, ᱱᱚᱣᱟ ᱵᱩᱫᱽᱫᱷᱤᱡᱤᱵᱤ ᱥᱚᱧᱡᱟᱞ ᱠᱷᱚᱡ ᱜᱮ ᱩᱱᱠᱩ ᱫᱚ ᱵᱚᱞᱮ ᱟᱵᱚᱣᱟᱜ ᱱᱚᱣᱟ ᱱᱮᱯᱟᱞ ᱨᱮᱫᱚ ᱱᱚᱣᱟ ᱱᱚᱣᱟ ᱠᱚ ᱠᱟᱛᱷᱟ ᱦᱩᱭᱩᱜ ᱞᱟᱜᱟᱜᱼᱟ ᱢᱮᱱᱛᱮ, ᱚᱱᱟ ᱞᱟᱹᱜᱤᱫ ᱜᱮ ᱱᱚᱣᱟ ᱵᱩᱫᱽᱫᱷᱤᱡᱤᱵᱤ ᱥᱚᱧᱡᱟᱞ ᱫᱚ ᱥᱛᱷᱟᱯᱚᱱᱟ ᱟᱠᱟᱱᱟ᱾ ᱟᱫᱚ ᱚᱱᱟ ᱠᱟᱠᱷᱟᱱ ᱛᱮᱜᱮ ᱱᱚᱣᱟ ᱵᱩᱫᱽᱫᱷᱤᱡᱤᱵᱤ ᱥᱚᱧᱡᱟᱞ ᱫᱚ ᱟᱨ ᱤᱱᱟᱹ ᱢᱚᱛᱚᱡ ᱵᱟᱝ ᱨᱮᱦᱚᱸ ᱵᱚᱞᱮ ᱵᱤᱥᱥᱚ ᱨᱮ ᱱᱤᱛᱚᱜ ᱦᱩᱭᱩᱜ ᱠᱟᱱ ᱥᱟᱱᱛᱷᱟᱞ ᱯᱨᱚᱛᱤ ᱚᱠᱟᱴᱟᱜ ᱫᱚ ᱚᱱᱱᱭᱟᱭ ᱚᱛᱛᱟᱪᱟᱨ ᱦᱩᱭᱩᱜ ᱠᱟᱱᱟ, ᱟᱞᱮ ᱞᱮ ᱧᱮᱞ ᱮᱫᱟ ᱵᱟᱝᱞᱟᱫᱮᱥ ᱨᱮ ᱚᱱᱠᱟ ᱜᱮ ᱥᱟᱱᱛᱷᱟᱞ ᱯᱨᱚᱛᱤ ᱚᱱᱠᱟ ᱜᱮ ᱦᱩᱭᱩᱜ ᱠᱟᱱᱟ, ᱟᱨ ᱟᱥᱟᱢ ᱠᱚᱨᱮ ᱚᱱᱠᱟ ᱜᱮ ᱦᱩᱭᱩᱜ ᱠᱟᱱᱟ, ᱡᱷᱟᱲᱠᱷᱚᱸᱰ ᱠᱚᱨᱮ ᱚᱱᱠᱟ ᱜᱮ, ᱩᱲᱤᱥᱥᱟ ᱠᱚᱨᱮ ᱚᱱᱠᱟ ᱜᱮ᱾ ᱵᱚᱞᱮ ᱟᱵᱚ ᱦᱚᱲ ᱦᱚᱯᱚᱱ ᱨᱮ ᱚᱠᱟᱴᱟᱜ ᱫᱚ ᱚᱱᱱᱭᱟᱭ ᱚᱛᱛᱟᱪᱟᱨ ᱦᱩᱭᱩᱜ ᱠᱟᱱ, ᱩᱱᱠᱩ ᱪᱮᱫ ᱞᱮᱠᱟᱛᱮ ᱵᱚᱱ ᱜᱚᱲᱚ ᱫᱟᱲᱮᱭᱟᱠᱚᱣᱟ, ᱩᱱᱠᱩ ᱪᱤᱠᱟᱛᱮ ᱟᱯᱱᱟᱨ ᱠᱟᱱᱟ ᱠᱚ ᱢᱮᱱᱛᱮ ᱟᱵᱚ ᱵᱚᱱ ᱥᱮᱯᱷ ᱫᱟᱲᱮᱭᱟᱠᱚᱣᱟ, ᱚᱱᱟ ᱠᱚ ᱵᱤᱥᱚᱭ ᱛᱮᱜᱮ ᱚᱱᱛᱚᱨᱨᱟᱥᱴᱨᱤᱭᱚ ᱨᱩᱯ ᱛᱮ ᱢᱤᱫᱴᱮᱱ ᱪᱷᱚᱞᱯᱷᱚᱞ ᱞᱟᱹᱜᱤᱫ, ᱵᱚᱦᱚᱥ ᱞᱟᱹᱜᱤᱫ ᱱᱚᱣᱟ ᱵᱩᱫᱽᱫᱷᱤᱡᱤᱵᱤ ᱥᱚᱧᱡᱟᱞ ᱫᱚᱭ ᱠᱟᱹᱢᱤᱭᱟ᱾ ᱚᱱᱟ ᱞᱟᱹᱜᱤᱫ ᱜᱮ ᱱᱚᱣᱟ ᱯᱷᱳᱨᱟᱢ ᱫᱚ ᱵᱮᱱᱟᱣ ᱠᱟᱱᱟ, ᱥᱚᱝᱜᱚᱴᱷᱚᱱ ᱫᱚ ᱵᱮᱱᱟᱣ ᱠᱟᱱᱟ᱾ ᱚᱱᱟ ᱠᱚ ᱢᱮᱱ ᱞᱮᱠᱟ ᱢᱤᱫᱴᱮᱱ, ᱚᱱᱟ ᱡᱟᱦᱟᱱᱟᱜ ᱢᱤᱫᱴᱮᱱ ᱠᱟᱹᱴᱤᱡ ᱮᱱᱛᱮ, ᱚᱱᱟ ᱤᱭᱟᱹ ᱥᱤᱝᱠᱚ ᱠᱚ ᱢᱮᱱᱫᱟ ᱢᱩᱸᱰᱟᱹ ᱛᱮ, ᱦᱮᱸ, ᱢᱤᱫᱴᱮᱱ ᱰᱟᱹᱨ ᱫᱚ ᱡᱟᱦᱟᱸᱭ ᱜᱮ ᱨᱟᱹᱯᱩᱫ ᱫᱟᱲᱮᱭᱟᱜᱼᱟ᱾ ᱟᱫᱚ ᱟᱭᱢᱟ ᱡᱷᱩᱸᱰ ᱛᱟᱦᱮᱱ ᱠᱷᱟᱡ ᱫᱚ ᱚᱱᱟ ᱨᱟᱹᱯᱩᱫ ᱞᱟᱹᱜᱤᱫ ᱫᱚ ᱥᱚᱢᱚᱥᱭᱟ ᱛᱟᱦᱮᱱᱟ ᱥᱮ ᱚᱱᱟ ᱤᱭᱟᱹ ᱛᱟᱦᱮᱱᱟ᱾ ᱟᱫᱚ ᱦᱳᱭ, ᱚᱱᱠᱟ ᱜᱮ ᱟᱵᱚ ᱪᱮᱫ ᱞᱮᱠᱟ ᱢᱮᱱᱟᱜ ᱵᱚᱱᱟ, ᱚᱱᱠᱟ ᱪᱷᱤᱱ ᱪᱷᱟᱹᱛᱩᱨ ᱫᱚ ᱵᱟᱵᱚᱱ ᱛᱟᱦᱮᱱᱟ᱾ ᱡᱩᱫᱤ ᱟᱵᱚ ᱪᱷᱤᱱ ᱪᱷᱟᱹᱛᱩᱨ ᱵᱚᱱ ᱛᱟᱦᱮᱱ ᱠᱷᱟᱡ, ᱮᱴᱟᱜ ᱦᱚᱲ ᱚᱱᱠᱟ ᱫᱟᱣ ᱠᱚ ᱧᱟᱢ ᱮᱫᱟ᱾ ᱦᱟᱝ, ᱢᱩᱸᱰᱟᱹ ᱠᱚ ᱦᱩᱭᱱᱟ, ᱥᱮ ᱫᱤᱠᱩ ᱯᱩᱥᱤ ᱠᱚ ᱦᱩᱭᱱᱟ, ᱥᱮ ᱟᱨ ᱠᱚ ᱡᱟᱹᱛ ᱠᱚ ᱦᱩᱭᱱᱟ, ᱩᱱᱠᱩ ᱟᱵᱚ ᱩᱯᱚᱨ ᱨᱮ ᱟᱹᱰᱤ ᱚᱱᱱᱭᱟᱭ ᱚᱛᱛᱟᱪᱟᱨ ᱠᱚ ᱮᱦᱚᱵ ᱮᱫᱟ᱾ ᱚᱠᱟᱴᱟᱜ ᱫᱚ ᱟᱹᱫᱤᱵᱟᱹᱥᱤ ᱨᱮᱭᱟᱜ ᱢᱩᱞ ᱚᱫᱷᱤᱠᱟᱨ ᱢᱮᱱᱟᱜᱼᱟ, ᱚᱸᱰᱮ ᱠᱷᱚᱡ ᱵᱚᱱ ᱵᱚᱧᱪᱤᱛᱚᱜ ᱠᱟᱱᱟ᱾ ᱟᱵᱚᱣᱟᱜ ᱡᱚᱞ ᱡᱚᱝᱜᱚᱞ ᱡᱚᱢᱤᱱ ᱵᱷᱩᱢᱤ ᱠᱷᱚᱡ ᱟᱵᱚ ᱵᱚᱱ ᱵᱚᱧᱪᱤᱛᱚᱜ ᱠᱟᱱᱟ᱾ ᱟᱫᱚ ᱱᱤᱛᱚᱜ ᱟᱵᱚ ᱵᱟᱹᱭ ᱵᱟᱹᱭᱛᱮ, ᱵᱟᱹᱭ ᱵᱟᱹᱭᱛᱮ ᱜᱟᱰᱟ ᱯᱷᱮᱰ ᱨᱮ ᱚᱸᱰᱮ ᱵᱚᱱ ᱪᱟᱞᱟᱣ ᱥᱮᱴᱮᱨ ᱠᱟᱱᱟ᱾ ᱟᱫᱚ ᱚᱱᱟ ᱠᱟᱠᱷᱟᱱ ᱛᱮ ᱟᱹᱰᱤ ᱫᱩᱠ ᱨᱮᱭᱟᱜ ᱠᱤᱥᱟᱹ, ᱱᱮᱯᱟᱞ ᱨᱮ ᱩᱱᱟᱹᱜ ᱮᱱᱛᱮ ᱵᱤᱨ ᱵᱩᱨᱩ ᱯᱷᱟᱲᱟᱱᱤ ᱠᱟᱛᱮ ᱟᱵᱚ ᱵᱚᱥᱚᱵᱟᱥ ᱭᱳᱜᱽᱭᱚ ᱵᱚᱱ ᱵᱮᱱᱟᱣ ᱠᱮᱫᱟ᱾ ᱟᱫᱚ ᱱᱤᱛᱚᱜ ᱚᱱᱟ ᱴᱷᱟᱶ ᱨᱮᱜᱮ ᱟᱵᱚ ᱢᱤᱫᱴᱮᱱ ᱢᱩᱸᱰᱟᱹᱣᱟᱜ ᱠᱩᱢᱵᱟᱹ ᱞᱟᱛᱟᱨ ᱨᱮ ᱢᱮᱱᱟᱜ ᱵᱚᱱᱟ, ᱴᱚᱝ ᱞᱟᱛᱟᱨ ᱨᱮ ᱢᱮᱱᱟᱜ ᱵᱚᱱᱟ᱾ ᱟᱫᱚ ᱚᱠᱚᱨ ᱡᱚᱢᱤᱱ ᱨᱮᱭᱟᱜ ᱚᱫᱷᱤᱠᱟᱨ ᱫᱚ ᱵᱟᱹᱱᱩᱜᱼᱟ᱾ ᱟᱫᱚ ᱚᱱᱟ ᱠᱚ ᱞᱟᱹᱜᱤᱫ ᱜᱮ ᱢᱤᱫᱴᱮᱱ ᱵᱩᱫ ᱟᱹᱠᱤᱞ ᱟᱵᱚ ᱵᱚᱱ ᱞᱟᱦᱟᱜ ᱡᱟᱹᱨᱩᱲᱟ᱾ ᱟᱨ ᱚᱱᱟ ᱠᱚ ᱵᱩᱫ ᱟᱹᱠᱤᱞ ᱞᱟᱹᱜᱤᱫ ᱜᱮ ᱱᱚᱝᱠᱟ ᱥᱚᱝᱜᱚᱴᱷᱚᱱ ᱨᱮ ᱟᱵᱚ ᱵᱚᱱ ᱞᱟᱦᱟᱜᱼᱟ᱾ ᱟᱨ ᱥᱚᱝᱜᱚᱴᱷᱚᱱ ᱨᱮᱵᱚᱱ ᱞᱟᱦᱟ ᱞᱮᱱᱠᱷᱟᱡ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱫᱚ ᱚᱱᱟ ᱨᱮᱭᱟᱜ ᱩᱫᱽᱫᱮᱥᱭᱚ ᱜᱮ ᱱᱚᱣᱟ ᱟᱵᱚᱣᱟᱜ ᱫᱚ ᱵᱩᱫᱽᱫᱷᱤᱡᱤᱵᱤ ᱥᱚᱧᱡᱟᱞ ᱢᱮᱱᱟᱜᱼᱟ᱾ ᱚᱱᱟ ᱵᱩᱫᱽᱫᱷᱤᱡᱤᱵᱤ ᱥᱚᱧᱡᱟᱞ ᱛᱮᱜᱮ ᱱᱤᱛᱚᱜ ᱫᱚ ᱚᱱᱠᱟ ᱮᱱᱛᱮ ᱥᱟᱝᱜᱚᱴᱷᱟᱱᱤᱠ ᱨᱩᱯ ᱛᱮ ᱢᱤᱫᱴᱮᱱ ᱠᱟᱹᱢᱤ ᱞᱟᱹᱜᱤᱫ ᱟᱞᱮ ᱞᱮ ᱠᱩᱨᱩᱢᱩᱴᱩ ᱟᱠᱟᱫᱼᱟ᱾ ᱟᱨ ᱟᱥᱨᱟ ᱦᱚᱸ ᱢᱮᱱᱟᱜᱼᱟ ᱥᱟᱱᱟᱢ ᱵᱚᱭᱦᱟ ᱥᱟᱶᱛᱮ, ᱥᱟᱱᱛᱷᱟᱞ ᱞᱟᱹᱜᱤᱫ ᱚᱠᱚᱭᱮ ᱠᱩᱠᱢᱩ ᱟᱠᱟᱫ, ᱚᱠᱚᱭᱮ ᱧᱮᱞ ᱟᱠᱟᱫ ᱵᱚᱞᱮ ᱜᱟᱯᱟ ᱥᱟᱹᱨᱤ ᱥᱟᱱᱛᱷᱟᱞ ᱞᱟᱦᱟᱜ ᱞᱟᱹᱜᱤᱫ᱾ ᱟᱫᱚ ᱩᱱᱠᱩ ᱥᱟᱱᱟᱢ ᱵᱚᱭᱦᱟ ᱥᱟᱶᱛᱮ ᱢᱤᱫᱴᱮᱱ ᱱᱮᱦᱚᱨ ᱦᱚᱸ ᱢᱮᱱᱟᱜᱼᱟ᱾ ᱟᱫᱚ ᱱᱤᱛᱚᱜ ᱫᱚ ᱪᱮᱫ ᱞᱮᱠᱟᱛᱮ ᱦᱩᱭᱩᱜᱼᱟ, ᱟᱵᱚ ᱢᱤᱫᱴᱮᱱ ᱠᱳᱚᱨᱰᱤᱱᱮᱥᱚᱱ ᱨᱮᱵᱚᱱ ᱛᱟᱦᱮᱱᱟ, ᱢᱤᱫᱴᱮᱱ ᱱᱮᱴᱣᱟᱨᱠ ᱨᱮᱵᱚᱱ ᱛᱟᱦᱮᱱᱟ᱾ ᱢᱤᱫᱴᱮᱱ ᱱᱮᱴᱣᱟᱨᱠ ᱨᱮᱵᱚᱱ ᱛᱟᱦᱮᱱ ᱠᱷᱟᱡ ᱢᱚᱛᱚ ᱡᱟᱦᱟᱱᱟᱜ ᱵᱚᱱ ᱪᱮᱠᱟ ᱫᱟᱲᱮᱭᱟᱜᱼᱟ, ᱱᱮᱴᱣᱟᱨᱠ ᱨᱮ ᱵᱟᱵᱚᱱ ᱛᱟᱦᱮᱱ ᱠᱷᱟᱡ ᱵᱟᱵᱚᱱ ᱪᱮᱠᱟ ᱫᱟᱲᱮᱭᱟᱜᱼᱟ᱾ ᱚᱱᱟ ᱞᱟᱹᱜᱤᱫ ᱜᱮ ᱱᱚᱣᱟ ᱥᱟᱧᱡᱟᱞ ᱫᱚ ᱠᱷᱟᱲᱟᱣ ᱠᱟᱱᱟ᱾ ᱟᱨ ᱡᱚᱛᱚ ᱦᱚᱲ ᱥᱟᱶᱛᱮ ᱚᱱᱟᱜᱮ ᱱᱮᱦᱚᱨ ᱢᱮᱱᱟᱜᱼᱟ, ᱵᱚᱞᱮ ᱟᱵᱚ ᱱᱤᱛᱚᱜ ᱤᱱᱴᱟᱨᱱᱮᱥᱱᱟᱞ ᱨᱩᱯ ᱛᱮ ᱢᱤᱫᱴᱮᱱ ᱪᱷᱩᱴᱟᱹᱭ ᱥᱟᱧᱡᱟᱞ ᱵᱮᱱᱟᱣ ᱠᱟᱛᱮ ᱱᱤᱛᱚᱜ ᱢᱟᱹᱦᱱᱟᱹ ᱨᱮ ᱦᱩᱭᱩᱜᱼᱟ ᱥᱮ 2 ᱢᱟᱹᱦᱱᱟᱹ ᱨᱮ ᱦᱩᱭᱩᱜᱼᱟ ᱥᱮ 3 ᱢᱟᱹᱦᱱᱟᱹ ᱨᱮ ᱦᱩᱭᱩᱜᱼᱟ, ᱢᱤᱫᱴᱮᱱ ᱠᱳᱚᱨᱰᱤᱱᱮᱥᱚᱱ ᱠᱟᱛᱮ ᱢᱤᱫᱴᱮᱱ ᱥᱟᱧᱡᱟᱞ ᱵᱚᱱ ᱵᱮᱱᱟᱣᱟ ᱟᱨ ᱚᱱᱟ ᱨᱮᱵᱚᱱ ᱞᱟᱦᱟᱜᱼᱟ᱾ ᱤᱱᱟᱹᱜ ᱢᱮᱱ ᱛᱮᱜᱮ ᱤᱧᱟᱹᱜ ᱵᱤᱪᱟᱹᱨ ᱱᱚᱰᱮ ᱜᱤᱧ ᱢᱩᱪᱟᱹᱫᱟ᱾ ᱢᱟ ᱡᱚᱛᱚ ᱥᱟᱶᱛᱮ ᱡᱚᱦᱟᱨ᱾ ᱡᱚᱦᱟᱨ, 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 ᱟᱹᱰᱤ ᱥᱟᱨᱦᱟᱣ ᱢᱟᱱᱚᱛᱟᱱ ᱡᱚᱱᱚᱠ ᱥᱚᱨᱮᱱ᱾ ᱫᱤᱥᱚᱢ ᱠᱷᱚᱱ ᱵᱟᱦᱨᱮ ᱨᱮ ᱛᱟᱦᱮᱸ ᱠᱟᱛᱮ ᱨᱮᱦᱚᱸ ᱱᱮᱯᱟᱞ ᱨᱮᱱ ᱥᱟᱱᱛᱟᱲ ᱞᱟᱹᱜᱤᱫ ᱛᱮ ᱟᱹᱰᱤ ᱜᱮ ᱜᱩᱱᱟᱹᱱ, ᱟᱹᱰᱤ ᱜᱮ ᱪᱤᱱᱛᱟ ᱪᱟᱥᱚ ᱣᱟᱞᱟ ᱥᱟᱱᱛᱟᱲ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱚᱱᱟ ᱠᱟᱛᱷᱟᱢ ᱫᱚᱦᱚ ᱠᱮᱫ ᱞᱟᱹᱜᱤᱫ ᱛᱮ᱾ ᱳᱭᱛᱤᱦᱟᱥᱤᱠ ᱯᱨᱤᱥᱴᱷᱚᱵᱷᱩᱢᱤ ᱦᱚᱸᱢ ᱞᱟᱹᱭ ᱠᱮᱫ ᱛᱟᱵᱚᱱᱟ, ᱪᱮᱫ ᱞᱮᱠᱟ ᱟᱵᱚᱨᱮᱱ ᱦᱟᱲᱟᱢ ᱦᱟᱯᱲᱟᱢ ᱠᱚ ᱱᱮᱯᱟᱞ ᱨᱮ ᱵᱤᱨ ᱵᱩᱨᱩ ᱥᱟᱯᱷᱟ ᱠᱟᱛᱮ ᱠᱚ ᱛᱟᱦᱮᱸᱭᱮᱱ ᱛᱟᱵᱚᱱᱟ, ᱟᱱᱛᱤᱢ ᱨᱮᱫᱚ ᱚᱱᱟ ᱵᱤᱨ ᱵᱩᱨᱩ ᱥᱟᱯᱷᱟ ᱠᱟᱛᱮ ᱜᱮ ᱟᱵᱚ ᱜᱮ ᱚᱸᱰᱮ ᱜᱮ ᱵᱟᱵᱚᱱ ᱴᱟᱨᱦᱟᱣ ᱫᱟᱲᱮᱭᱟᱫᱟ᱾ ᱛᱷᱚᱲᱟ ᱜᱟᱱ ᱱᱚᱰᱮ ᱞᱟᱹᱭ ᱥᱟᱰᱮ ᱫᱚ ᱡᱟᱹᱨᱩᱲ ᱠᱟᱱ ᱜᱮᱭᱟ ᱡᱟᱹᱱᱤᱡ, ᱱᱮᱯᱟᱞ ᱨᱮᱭᱟᱜ ᱡᱚ 20 ᱨᱮᱭᱟᱜ ᱫᱚᱥᱚᱠ ᱠᱷᱚᱱ ᱛᱟᱭᱚᱢ ᱨᱮ ᱦᱮᱡ ᱠᱟᱱ ᱯᱩᱱᱚᱨᱵᱟᱥ ᱨᱮ ᱢᱚᱦᱮᱱᱫᱨᱚ ᱨᱟᱡᱟᱣᱟᱜ ᱯᱟᱞᱚ ᱨᱮ ᱡᱚ ᱯᱩᱱᱚᱨᱵᱟᱥ ᱢᱮᱱᱛᱮ ᱟᱹᱜᱩ ᱞᱮᱫ ᱡᱚ ᱥᱠᱤᱢ, ᱚᱱᱟ ᱥᱠᱤᱢ ᱠᱟᱠᱷᱟᱱ ᱛᱮ ᱵᱩᱨᱩ ᱠᱷᱚᱱ ᱟᱹᱰᱤ ᱜᱟᱱ ᱜᱮ ᱥᱚᱢᱩᱫᱟᱭ ᱠᱚ ᱯᱷᱮᱰ ᱮᱱᱟ ᱟᱨ ᱟᱵᱚ ᱞᱟᱛᱟᱨ ᱥᱮᱫ ᱨᱮᱱ ᱫᱚ ᱟᱹᱰᱤ ᱴᱷᱮᱞᱟᱣ ᱴᱷᱮᱞᱟᱣ ᱛᱮ ᱦᱟᱱᱟ ᱥᱟᱶ ᱦᱚᱸᱵᱚᱱ ᱯᱟᱨᱚᱢ ᱮᱱᱟ᱾ ᱟᱨ ᱱᱚᱣᱟ ᱨᱮ ᱤᱧᱟᱹᱜ ᱫᱚ ᱢᱤᱫᱴᱮᱡ ᱤᱭᱟᱹ ᱵᱟᱱᱟᱭ ᱢᱮᱱᱟᱜᱼᱟ ᱵᱚᱞᱮ, ᱱᱮᱯᱟᱞ ᱨᱮ ᱟᱹᱰᱤ ᱜᱟᱱ ᱥᱟᱱᱛᱟᱞ, ᱮᱱᱛᱮᱫ ᱦᱤᱭᱩᱢᱟᱱ ᱨᱟᱭᱤᱴᱥ ᱠᱚ ᱢᱮᱱᱟ, ᱯᱚᱛᱨᱚᱠᱟᱨ ᱠᱚ ᱢᱮᱱᱟ, NGO, INGO ᱠᱚ ᱢᱮᱱᱟ, UNHCR ᱠᱚ ᱢᱮᱱᱟ, ᱥᱚᱨᱱᱟᱨᱛᱷᱤ ᱞᱟᱹᱜᱤᱫ ᱛᱮ ᱠᱟᱹᱢᱤ ᱥᱚᱝᱜᱷ ᱥᱚᱝᱥᱛᱷᱟ, ᱚᱱᱟ ᱨᱮᱫᱚ ᱟᱵᱚᱨᱮᱱ ᱛᱤᱱᱟᱹᱜ ᱦᱚᱲ ᱠᱚ ᱦᱟᱱᱛᱮ ᱠᱚ ᱯᱟᱨᱚᱢ ᱮᱱᱟ, ᱛᱤᱱᱟᱹᱜ ᱦᱚᱲ ᱠᱚ ᱚᱠᱟ ᱞᱮᱠᱟᱭᱮᱱᱟ, ᱛᱤᱦᱤᱧ ᱫᱷᱟᱹᱨᱤᱡ ᱟᱵᱚ ᱠᱳᱱᱳ ᱞᱮᱠᱷᱟ ᱡᱚᱠᱷᱟ ᱜᱮ ᱵᱟᱹᱱᱩᱜᱼᱟ᱾ ᱱᱚᱝᱠᱟ ᱟᱹᱰᱤ ᱜᱮ ᱫᱩᱠᱷᱟᱫ ᱠᱟᱛᱷᱟ ᱠᱚ ᱦᱮᱱᱟᱜᱼᱟ, ᱡᱚ ᱟᱵᱚ ᱵᱟᱝ ᱚᱞ ᱟᱠᱟᱱᱟ, ᱚᱱᱴᱳᱞᱰ ᱥᱴᱳᱨᱤᱧ ᱢᱮᱱᱟ ᱱᱚᱣᱟ ᱫᱚ᱾ ᱱᱚᱣᱟ ᱥᱚᱢᱵᱚᱱᱫᱷᱮ ᱛᱮᱦᱚᱸ ᱟᱵᱚ ᱱᱮᱯᱟᱞ ᱨᱮᱱ ᱥᱟᱱᱛᱟᱞ ᱱᱤᱛᱚᱜ ᱠᱟᱢᱤᱝ ᱡᱮᱱᱟᱨᱮᱥᱚᱱ ᱡᱚ ᱛᱷᱚᱲᱟ ᱥᱟᱱᱛᱟᱞ ᱥᱚᱢᱟᱡᱽ ᱞᱟᱦᱟᱱᱛᱤ ᱞᱟᱹᱜᱤᱫ ᱠᱟᱹᱢᱤ ᱞᱟᱹᱜᱤᱫ ᱠᱚ ᱦᱮᱡ ᱟᱠᱟᱱ, ᱦᱤᱡᱩᱜ ᱠᱚ ᱢᱮᱱᱫᱟ, ᱚᱱᱠᱟᱱ ᱠᱚ ᱥᱟᱱᱛᱟᱞ ᱵᱚᱭᱦᱟ ᱠᱚ ᱱᱚᱣᱟ ᱥᱚᱢᱵᱚᱱᱫᱷᱮ ᱛᱮᱦᱚᱸ ᱥᱮᱸᱫᱽᱨᱟ ᱦᱩᱭᱩᱜ ᱛᱟᱵᱚᱱᱟ ᱞᱮᱠᱟ ᱢᱮᱱᱛᱮ ᱤᱧᱟᱹᱜ ᱢᱤᱫᱴᱮᱡ ᱫᱷᱟᱨᱚᱱᱟᱧ ᱫᱚᱦᱚᱭᱮᱫ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱡᱚᱛᱚ ᱵᱚᱠᱛᱟ ᱠᱚ ᱱᱚᱰᱮ ᱟᱯᱱᱟᱨ ᱠᱟᱛᱷᱟ ᱯᱮ ᱫᱚᱦᱚ ᱠᱮᱫ ᱛᱟᱵᱚᱱᱟ᱾ ᱟᱫᱚ ᱱᱚᱣᱟ ᱥᱚᱢᱵᱚᱱᱫᱷᱮ ᱛᱮᱜᱮ ᱱᱤᱛᱚᱜ ᱫᱚ ᱱᱚᱣᱟ ᱥᱟᱱᱛᱟᱞ ᱟᱹᱫᱤᱵᱟᱹᱥᱤ ᱩᱛᱷᱟᱱ ᱥᱚᱝᱜᱷ ᱮᱱᱛᱮᱫ ᱡᱚ ᱟᱵᱚᱣᱟᱜ ᱢᱤᱫᱴᱮᱡ ᱚᱜᱨᱚᱬᱤ ᱥᱚᱝᱥᱛᱷᱟ ᱠᱟᱱᱟ, ᱱᱚᱣᱟ ᱪᱮᱫ ᱞᱮᱠᱟ ᱛᱮᱵᱚᱱ ᱞᱟᱦᱟᱱᱛᱤ ᱠᱮᱭᱟ, ᱱᱚᱣᱟ ᱨᱮ ᱟᱯᱱᱟᱨᱟᱜ ᱵᱤᱪᱟᱨ ᱪᱮᱫ ᱠᱚ ᱦᱮᱱᱟᱜᱼᱟ? ᱥᱮ ᱮᱱᱛᱮᱫ ᱱᱤᱛᱚᱜ ᱵᱚᱱ ᱢᱮᱱᱫᱟ ᱱᱚᱣᱟ ᱥᱟᱫᱷᱟᱨᱚᱱ ᱥᱚᱵᱷᱟ ᱜᱮ ᱵᱟᱝ ᱦᱩᱭ ᱟᱠᱟᱱᱟ, ᱤᱱᱠᱟ ᱛᱮᱜᱮ ᱱᱚᱣᱟ ᱥᱚᱝᱥᱛᱷᱟ 45 ᱵᱚᱪᱷᱚᱨ ᱠᱷᱚᱱ ᱥᱮ ᱚᱱᱟ ᱠᱷᱚᱱ ᱦᱚᱸ ᱰᱷᱮᱨ ᱵᱚᱪᱷᱚᱨ ᱠᱷᱚᱱ ᱪᱟᱞᱟᱣ ᱦᱮᱱᱟᱜᱼᱟ᱾ ᱟᱫᱚ ᱱᱚᱣᱟ ᱥᱚᱝᱥᱛᱷᱟ ᱪᱮᱫ ᱞᱮᱠᱟᱛᱮ ᱮᱱᱛᱮᱫ ᱱᱤᱛᱚᱜ ᱵᱚᱱ ᱮᱱᱛᱮᱫ ᱥᱟᱫᱷᱟᱨᱚᱱ ᱥᱚᱵᱷᱟ ᱥᱮᱫ ᱵᱚᱱ ᱤᱫᱤ ᱠᱮᱭᱟ, ᱥᱮ ᱮᱱᱛᱮᱫ ᱱᱚᱣᱟ ᱥᱚᱝᱥᱛᱷᱟ ᱪᱮᱫ ᱞᱮᱠᱟᱛᱮ ᱵᱚᱱ ᱪᱟᱞᱟᱭᱢᱟᱱ ᱠᱮᱭᱟ, ᱱᱚᱣᱟ ᱥᱚᱢᱵᱚᱱᱫᱷᱤ ᱛᱮᱜᱮ ᱟᱯᱱᱟᱨ ᱠᱟᱛᱷᱟ ᱠᱚ ᱫᱚᱦᱚ ᱞᱟᱹᱜᱤᱫ ᱞᱚᱠᱷᱚᱱ ᱦᱟᱸᱥᱫᱟ ᱢᱟᱱᱚᱛᱟᱱ ᱜᱚᱢᱠᱮ ᱱᱚᱰᱮᱧ ᱱᱮᱣᱛᱟᱭ ᱫᱮᱭᱟ᱾ ᱟᱨ ᱱᱚᱣᱟ ᱯᱷᱮᱥᱵᱩᱠ ᱞᱟᱭᱤᱵᱷ ᱨᱮ ᱡᱚ ᱯᱮ ᱧᱮᱞᱮᱫ ᱵᱚᱱᱟ ᱥᱟᱱᱛᱟᱞ ᱵᱚᱭᱦᱟ ᱠᱚ, ᱫᱮᱥ ᱵᱤᱫᱮᱥ ᱨᱮ ᱡᱟ ᱵᱮ ᱦᱮᱱᱟᱜ ᱵᱚᱱᱟ, ᱱᱮᱯᱟᱞ ᱨᱮᱱ ᱥᱟᱱᱛᱟᱞ ᱥᱚᱢᱵᱚᱱᱫᱷᱤ ᱛᱮ, ᱥᱟᱱᱛᱟᱞ ᱵᱟᱵᱚᱫ ᱛᱮ ᱡᱟᱦᱟᱱᱟᱜ ᱠᱩᱞᱤ ᱠᱩᱠᱞᱤ ᱦᱮᱱᱟᱜ ᱠᱷᱟᱡ ᱯᱮ ᱠᱩᱞᱤ ᱫᱟᱲᱮᱭᱟᱜᱼᱟ᱾ ᱱᱚᱰᱮ ᱟᱞᱮᱨᱮᱱ ᱵᱚᱠᱛᱟ ᱠᱚ ᱚᱱᱟ ᱥᱚᱢᱵᱚᱱᱫᱷᱤ ᱛᱮ ᱟᱯᱮ ᱮᱱᱛᱮ ᱠᱚ ᱞᱟᱹᱭ ᱫᱟᱲᱮᱭᱟᱯᱮᱭᱟ᱾ ᱡᱟᱦᱟᱱᱟᱜ ᱠᱩᱞᱤ ᱢᱮᱱᱟᱜ ᱠᱷᱟᱡ ᱠᱨᱤᱯᱟᱭᱟ ᱟᱯᱱᱟᱨᱟᱜ ᱠᱩᱠᱞᱤ ᱱᱚᱰᱮ ᱯᱮ ᱫᱚᱦᱚ ᱫᱟᱲᱮᱭᱟᱜᱼᱟ᱾ ᱟᱫᱚ ᱱᱤᱛ ᱞᱟᱹᱜᱤᱫ ᱫᱚ ᱢᱟᱱᱚᱛᱟᱱ ᱞᱚᱠᱷᱚᱱ ᱦᱟᱸᱥᱫᱟ ᱜᱚᱢᱠᱮ ᱱᱚᱰᱮᱧ ᱱᱮᱣᱛᱟᱭ ᱫᱮᱭᱟ᱾ ᱟᱢᱨᱚᱧ ᱪᱟᱞᱟᱭ᱾ ᱦᱮᱸ, ᱢᱟᱭᱤᱠ ᱤᱫᱤ ᱥᱮ᱾ ᱟᱹᱰᱤ ᱟᱹᱰᱤ ᱥᱟᱨᱦᱟᱣ ᱨᱟᱭᱥᱤᱝ ᱡᱤ ᱟᱨ ᱥᱟᱱᱟᱢ ᱠᱚ ᱟᱵᱚ ᱱᱚᱣᱟ ᱵᱩᱫᱽᱫᱷᱤᱡᱤᱵᱤ ᱥᱟᱧᱡᱟᱞ ᱨᱮ ᱚᱠᱟᱴᱟᱜ ᱵᱚᱱ ᱥᱚᱦᱚᱵᱷᱟᱜᱤ ᱟᱠᱟᱱ ᱡᱚᱛᱚ ᱠᱚ ᱤᱧᱟᱹᱜ ᱢᱟᱱᱚᱛ, ᱱᱮᱦᱚᱨ ᱟᱨ ᱥᱟᱹᱜᱩᱱ ᱡᱚᱦᱟᱨ ᱤᱧ ᱮᱢᱟ ᱪᱟᱞ ᱵᱚᱱ ᱠᱟᱱᱟ᱾ ᱛᱚ ᱢᱟᱲᱟᱝ ᱨᱮ ᱪᱮᱫ ᱤᱧ ᱢᱮᱱᱫᱟ, ᱤᱧ ᱮᱱᱟᱱ ᱪᱮᱫ ᱟᱸᱡᱚᱢ ᱞᱮᱫᱟ, ᱟᱵᱚᱨᱮᱱ ᱮᱰᱵᱷᱳᱠᱮᱴ ᱢᱤᱫᱴᱮᱱ, ᱟᱵᱚᱨᱮᱱ ᱵᱤᱥᱚᱫᱤᱯ ᱵᱮᱥᱨᱟ, ᱩᱱᱤ ᱪᱮᱫ ᱢᱮᱱ ᱠᱮᱫᱟ, ᱟᱵᱚᱣᱟᱜ ᱥᱟᱢᱟᱡᱤᱠ ᱚᱠᱟᱴᱟᱜ ᱵᱮᱥ ᱦᱮᱱᱟᱜᱼᱟ, ᱥᱳᱥᱟᱞ ᱤᱱᱯᱷᱨᱟᱥᱴᱨᱟᱠᱪᱟᱨ, ᱚᱱᱟ ᱥᱟᱢᱟᱡᱤᱠ ᱟᱫᱷᱟᱨᱥᱤᱞᱟ ᱢᱟᱹᱡᱷᱤ ᱯᱟᱨᱜᱟᱱᱟ ᱨᱮ ᱦᱮᱱᱟᱜᱼᱟ᱾ ᱱᱚᱣᱟ ᱟᱹᱰᱤ ᱫᱟᱢᱟᱱ ᱠᱟᱛᱷᱟ ᱠᱟᱱᱟ᱾ ᱟᱨ ᱱᱚᱣᱟ ᱛᱮᱜᱮ ᱟᱵᱚ ᱵᱚᱱ ᱞᱟᱦᱟᱜᱼᱟ᱾ ᱟᱨ ᱱᱚᱣᱟ ᱫᱚ, ᱱᱚᱣᱟ ᱠᱟᱨᱭᱚᱠᱨᱚᱢ ᱱᱮᱯᱟᱞ ᱨᱮ ᱞᱟᱦᱟ ᱞᱟᱹᱜᱩ ᱦᱩᱭ ᱠᱟᱱᱟ᱾ ᱟᱨ ᱱᱚᱣᱟ ᱚᱠᱟᱴᱟᱜ ᱵᱚᱱ ᱢᱮᱱ ᱦᱚᱪᱚᱭᱮᱫᱟ, ᱱᱚᱣᱟ ᱢᱟᱹᱡᱷᱤ ᱯᱟᱨᱜᱟᱱᱟ ᱧᱩᱛᱩᱢ ᱛᱮ ᱞᱟᱦᱩᱨ ᱱᱤᱯ ᱥᱟᱥᱛᱷᱟᱭ ᱰᱳᱱᱮᱥᱚᱱ ᱠᱟᱫᱟ ᱠᱮ᱾ ᱚᱱᱟ ᱞᱟᱦᱩᱨ ᱱᱤᱯ ᱥᱟᱥᱛᱷᱟ ᱪᱮᱫ ᱢᱮᱱ ᱠᱟᱫᱟ, ᱵᱚᱞᱮ ᱥᱟᱱᱛᱷᱟᱞᱟᱜ ᱫᱷᱚᱨᱚᱢ ᱫᱚ ᱵᱚᱞᱮ ᱡᱚᱞ ᱡᱚᱝᱜᱚᱞ ᱡᱚᱢᱤᱱ ᱥᱚᱸᱜᱮ ᱥᱚᱢᱵᱚᱱᱫᱷᱤᱛ ᱦᱮᱱᱟᱜᱼᱟ᱾ ᱟᱫᱚ ᱚᱱᱟ ᱡᱚᱞ ᱡᱚᱝᱜᱚᱞ ᱡᱚᱢᱤᱱ ᱜᱮ ᱟᱵᱚ ᱵᱟᱵᱚᱱ ᱧᱟᱢᱮᱫ ᱠᱟᱱ ᱠᱷᱟᱡ ᱫᱚ ᱥᱟᱱᱛᱷᱟᱞᱟᱜ ᱫᱷᱚᱨᱚᱢ ᱞᱳᱯᱚᱜ ᱠᱟᱱᱟ᱾ ᱟᱫᱚ ᱚᱱᱟ ᱦᱤᱥᱟᱹᱵ ᱛᱮ ᱩᱱᱤ ILO ᱫᱚ ᱪᱮᱫ ᱰᱤᱡᱟᱭᱤᱱ ᱠᱟᱫᱟ, ᱞᱟᱦᱩᱨ ᱱᱤᱯ ᱥᱟᱥᱛᱷᱟ ᱢᱟᱨᱯᱷᱚᱛ ᱛᱮ ᱠᱟᱨᱭᱚᱠᱨᱚᱢ ᱮ ᱮᱢ ᱠᱟᱜ ᱵᱚᱱᱟ ᱠᱮᱭᱟ, ᱠᱟᱨᱤᱵ ᱠᱟᱨᱤᱵ 30-40 ᱞᱟᱠᱷ ᱨᱮᱭᱟᱜ ᱯᱨᱳᱜᱨᱟᱢ ᱮ ᱮᱢ ᱠᱟᱜ ᱵᱚᱱᱟ᱾ ᱟᱫᱚ ᱚᱱᱟ ᱠᱟᱨᱭᱚᱠᱨᱚᱢ ᱦᱚᱛᱮ ᱛᱮ ᱢᱟᱱ ᱞᱮ ᱢᱟᱹᱡᱷᱤ ᱯᱟᱨᱜᱟᱱᱟ ᱢᱮᱱᱮᱡᱢᱮᱱᱴ ᱨᱮ ᱟᱹᱰᱤ ᱢᱟᱨᱟᱝ ᱠᱟᱹᱢᱤ ᱵᱚᱱ ᱫᱟᱲᱮ ᱠᱮᱭᱟ᱾ ᱟᱫᱚ ᱢᱮᱱᱠᱷᱟᱱ ᱚᱱᱟ ᱥᱚᱝᱥᱛᱷᱟ ᱚᱨᱟᱡᱚᱠᱛᱟ ᱢᱮᱱᱟᱜ ᱠᱟᱨᱚᱱ ᱛᱮ, ᱥᱚᱝᱥᱛᱷᱟᱜᱚᱛ ᱜᱩᱴᱵᱚᱱᱫᱤ ᱠᱟᱨᱚᱱ ᱛᱮ, ᱥᱟᱢᱟᱡᱤᱠ ᱛᱷᱤᱪᱩ ᱢᱟᱹᱪᱩ ᱠᱟᱨᱚᱱ ᱛᱮ, ᱟᱫᱚ ᱚᱱᱟ ᱦᱚᱸ ᱱᱤᱛᱚᱜ ᱟᱹᱰᱤ ᱚᱱᱤᱭᱚᱞ ᱚᱵᱚᱥᱛᱷᱟ ᱨᱮ ᱦᱮᱱᱟᱜ ᱠᱮᱭᱟ᱾ ᱟᱫᱚ ᱟᱵᱚ ᱦᱚᱲ ᱫᱚ ᱱᱚᱝᱠᱟᱱ ᱡᱟᱹᱛ ᱠᱟᱱᱟ ᱵᱚᱱ, ᱵᱚᱞᱮ ᱯᱚᱭᱥᱟ ᱟᱨ ᱯᱚᱫ ᱵᱚᱱ ᱧᱟᱢ ᱞᱮᱠᱷᱟᱡ ᱫᱚᱵᱚᱱ ᱵᱟᱹᱣᱞᱟᱹᱦᱟᱜ ᱠᱟᱱᱟ ᱠᱮᱭᱟ, ᱱᱚᱝᱠᱟᱱ ᱡᱟᱹᱛ ᱠᱟᱱᱟ ᱵᱚᱱ᱾ ᱟᱫᱚ ᱚᱱᱟ ᱤᱭᱟᱹᱛᱮ ᱪᱮᱫ ᱪᱤᱠᱟᱹᱜ ᱠᱟᱱᱟ, ᱟᱵᱚᱨᱮ ᱰᱤᱵᱷᱟᱭᱤᱰ ᱮᱱᱰ ᱨᱩᱞ, ᱱᱚᱣᱟ ᱥᱤᱫᱷᱟᱱᱛᱚ ᱞᱟᱹᱜᱩᱜ ᱠᱟᱱᱟ ᱠᱮ᱾ ᱟᱫᱚ ᱟᱵᱚ ᱚᱱᱛᱚᱨ ᱟᱛᱢᱟ ᱨᱮᱜᱮ ᱥᱮ ᱚᱱᱛᱚᱨ ᱥᱚᱢᱟᱡᱽ ᱨᱮᱜᱮ ᱚᱱᱛᱚᱨ ᱫᱚᱱᱫᱚ ᱡᱚᱵ ᱛᱚᱠ ᱵᱟᱵᱚᱱ ᱯᱮᱦᱪᱟᱱ ᱫᱟᱲᱮᱭᱟᱜᱼᱟ, ᱟᱨ ᱵᱟᱵᱚᱱ ᱞᱟᱦᱟ ᱫᱟᱲᱮᱭᱟᱜᱼᱟ, ᱟᱨ ᱥᱚᱝᱥᱛᱷᱟ ᱦᱚᱸ ᱵᱟᱝ ᱠᱮᱴᱮᱡᱚᱜᱼᱟ᱾ ᱟᱨ ᱥᱚᱝᱥᱛᱷᱟ ᱡᱚᱵ ᱛᱚᱠ ᱵᱟᱝ ᱠᱮᱴᱮᱡᱚᱜᱼᱟ, ᱛᱚ ᱤᱱ ᱡᱚᱠᱷᱟ ᱫᱚ ᱟᱵᱚ ᱟᱹᱰᱤ ᱚᱱᱤᱭᱚᱞ ᱚᱵᱚᱥᱛᱷᱟ ᱨᱮᱵᱚᱱ ᱛᱟᱦᱮᱱᱟ᱾ ᱟᱨ ᱢᱤᱫᱴᱮᱱ ᱠᱟᱛᱷᱟ ᱪᱮᱫ ᱵᱚᱱ ᱭᱟᱫᱟ, ᱵᱚᱞᱮ divided we fall, united we stand. ᱵᱚᱞᱮ ᱟᱵᱚ ᱮᱠᱛᱟ ᱨᱮ ᱵᱚᱱ ᱛᱟᱦᱮᱱ ᱠᱷᱟᱡ ᱫᱚ ᱵᱚᱱ ᱞᱟᱦᱟᱜᱼᱟ, ᱟᱨ ᱵᱟᱝᱠᱷᱟᱡ ᱫᱚ ᱵᱟᱵᱚᱱ ᱞᱟᱦᱟᱜᱼᱟ᱾ ᱟᱫᱚ ᱚᱱᱟ ᱮᱠᱛᱟ ᱨᱮᱭᱟᱜ ᱯᱨᱚᱛᱤᱠ ᱫᱚ ᱚᱨᱜᱟᱱᱟᱭᱡᱮᱥᱚᱱ ᱱᱮᱯᱟᱞ ᱥᱟᱱᱛᱟᱞ ᱟᱹᱫᱤᱵᱟᱹᱥᱤ ᱩᱛᱷᱟᱱ ᱥᱚᱝᱜᱷ ᱠᱟᱱ ᱜᱮᱭᱟ᱾ ᱱᱚᱣᱟ ᱥᱚᱝᱥᱛᱷᱟ ᱢᱤᱫᱴᱮᱱ ᱟᱵᱚᱣᱟᱜ ᱠᱟᱨᱭᱚᱯᱟᱞᱤᱠᱟ, ᱱᱟᱭᱯᱟᱞᱤᱠᱟ, ᱵᱮᱵᱚᱥᱛᱷᱟᱯᱤᱠᱟ ᱨᱩᱯ ᱛᱮ ᱢᱮᱱᱟᱜᱼᱟ᱾ ᱢᱮᱱᱠᱷᱟᱱ ᱱᱚᱣᱟ ᱥᱚᱝᱥᱛᱷᱟ ᱟᱵᱚ ᱥᱚᱡᱷᱮ ᱦᱩᱭᱩᱜᱼᱟ, ᱜᱚᱞᱚᱛ ᱰᱟᱦᱟᱨ ᱛᱮ, ᱜᱚᱞᱚᱛ ᱴᱨᱟᱠ ᱛᱮ ᱪᱟᱞᱟᱣ ᱠᱟᱱᱟ, ᱚᱱᱟ ᱥᱚᱡᱷᱮ ᱦᱩᱭᱩᱜᱼᱟ᱾ ᱥᱚᱡᱷᱮ ᱞᱟᱹᱜᱤᱫ ᱛᱮ ᱟᱵᱚ ᱥᱩᱥᱟᱥᱚᱱ ᱚᱵᱷᱤᱭᱟᱱ ᱨᱮ ᱞᱟᱜᱟᱣ ᱦᱩᱭᱩᱜᱼᱟ᱾ ᱱᱚᱣᱟ ᱥᱩᱥᱟᱥᱚᱱ ᱚᱵᱷᱤᱭᱟᱱ ᱞᱟᱹᱜᱤᱫ ᱛᱮ ᱥᱩᱥᱟᱥᱚᱱ ᱴᱚᱞᱤ ᱞᱮ ᱵᱮᱱᱟᱣ ᱠᱟᱫᱟ ᱢᱚᱨᱚᱝ ᱠᱷᱚᱡ᱾ ᱟᱨ ᱚᱱᱠᱟᱜᱮ ᱡᱟᱯᱟ ᱠᱷᱚᱡ ᱞᱮ ᱱᱮᱦᱚᱨ ᱟᱠᱟᱫ ᱠᱚᱣᱟ᱾ ᱟᱨ ᱵᱟᱱᱟᱨ ᱚᱵᱷᱤᱭᱟᱱ ᱴᱚᱞᱤ ᱥᱚᱢᱟᱭᱳᱡᱚᱱ ᱠᱟᱛᱮ ᱟᱨ ᱥᱩᱱᱥᱟᱹᱨᱤ ᱦᱚᱸ ᱚᱱᱟᱨᱮ ᱟᱹᱜᱩ ᱠᱟᱛᱮ ᱢᱤᱫᱴᱮᱱ ᱨᱟᱥᱴᱨᱤᱭᱚ ᱥᱛᱚᱨ ᱚᱵᱷᱤᱭᱟᱱ ᱴᱚᱞᱤ ᱜᱮᱞᱮ ᱠᱷᱚᱲᱟᱭ ᱞᱟᱹᱜᱤᱫ ᱞᱮ ᱠᱩᱨᱩᱢᱩᱴᱩ ᱠᱟᱫᱟ᱾ ᱟᱨ ᱱᱚᱣᱟ ᱨᱮ ᱡᱚᱛᱚ ᱦᱚᱲᱟᱜ ᱜᱮ ᱛᱚᱱ ᱢᱚᱱ ᱫᱷᱚᱱ ᱞᱮᱠᱟᱛᱮ ᱜᱚᱲᱚ ᱞᱮ ᱟᱥ ᱠᱟᱫᱟ᱾ ᱟᱨ ᱱᱚᱣᱟ ᱜᱚᱲᱚ ᱞᱮ ᱧᱟᱢ ᱞᱮᱠᱷᱟᱡ ᱡᱟᱹᱨᱩᱲ ᱞᱮ ᱥᱟᱠᱥᱮᱥᱟ ᱢᱮᱱᱛᱮ ᱟᱞᱮᱭᱟᱜ ᱢᱤᱫᱴᱮᱱ ᱟᱛᱢᱚ ᱵᱤᱥᱣᱟᱥ ᱦᱚᱸ ᱢᱮᱱᱟᱜᱼᱟ᱾ ᱟᱨ ᱢᱮᱱ ᱠᱟᱛᱮ ᱤᱧ ᱟᱯᱮ ᱴᱷᱮᱡ ᱢᱤᱫᱴᱮᱱ ᱡᱚᱛᱚ ᱠᱚᱴᱷᱮᱡ ᱜᱮ ᱤᱧ ᱱᱮᱦᱚᱨ ᱥᱟᱞᱟᱜ ᱤᱧ ᱱᱚᱣᱟ ᱠᱟᱛᱷᱟᱧ ᱫᱚᱦᱚᱭᱮᱫ ᱛᱟᱵᱚᱱᱟ᱾ ᱟᱨ ᱱᱚᱣᱟ ᱢᱟᱹᱡᱷᱤ ᱯᱟᱨᱜᱟᱱᱟ ᱥᱤᱥᱴᱮᱢ ᱪᱮᱫ ᱞᱮᱠᱟᱛᱮ ᱫᱚᱨᱤᱞᱳ ᱦᱩᱭᱩᱜᱼᱟ, ᱪᱮᱫ ᱞᱮᱠᱟᱛᱮ ᱠᱮᱴᱮᱡᱚᱜᱼᱟ, ᱱᱚᱣᱟ ᱞᱟᱹᱜᱤᱫ ᱛᱮᱦᱚᱸ ᱯᱨᱳᱜᱨᱟᱢ ᱱᱤᱛᱚᱜ ᱚᱞᱨᱮᱰᱤ ᱞᱚᱧᱪ ᱦᱩᱭ ᱪᱩᱠᱟᱹᱣ ᱠᱟᱱᱟ, ᱢᱮᱱᱠᱷᱟᱱ ᱱᱚᱣᱟ ᱢᱤᱫᱴᱮᱱ ᱦᱟᱭᱠᱚᱢᱵᱟᱫ ᱛᱟᱹᱨᱤᱠᱟᱛᱮ ᱥᱚᱧᱪᱟᱞᱚᱱ ᱠᱟᱱ ᱛᱮ ᱱᱚᱣᱟ ᱢᱤᱥᱤᱭᱩᱡᱚᱜ ᱠᱟᱱᱟ ᱠᱮᱭᱟ᱾ ᱟᱨ ᱱᱚᱣᱟ ᱟᱹᱰᱤ ᱢᱟᱨᱟᱝ ᱱᱤᱛᱚᱜ ᱚᱵᱚᱥᱚᱨ ᱵᱚᱱ ᱧᱟᱢ ᱠᱟᱫᱟ᱾ ᱱᱚᱣᱟ ᱠᱟᱨᱭᱚᱠᱨᱚᱢ ᱚᱠᱟᱴᱟᱜ ᱦᱩᱭ ᱠᱟᱱᱟ ᱢᱟᱹᱡᱷᱤ ᱯᱟᱨᱜᱟᱱᱟ ᱢᱮᱱᱮᱡᱢᱮᱱᱴ, ᱱᱚᱣᱟ ᱢᱤᱫᱴᱮᱱ ᱜᱟᱶᱯᱟᱞᱤᱠᱟ ᱥᱛᱚᱨ, ᱡᱟᱦᱟᱸ ᱫᱚ ᱜᱟᱶᱯᱟᱞᱤᱠᱟ ᱥᱛᱚᱨ ᱨᱮ ᱥᱤᱢᱤᱛ ᱠᱚ ᱞᱟᱜᱟᱣ ᱠᱟᱫᱟ, ᱚᱱᱟ ᱵᱟᱡᱮᱴ ᱡᱚᱢ, ᱵᱤᱞ ᱯᱟᱥ, ᱵᱟᱭᱤᱠ ᱪᱮᱫ ᱦᱚᱸ ᱵᱟᱝ ᱦᱩᱭᱩᱜ ᱠᱟᱱᱟ᱾ ᱟᱫᱚ ᱚᱱᱟ ᱨᱮᱱ ᱡᱤᱢᱢᱮᱵᱟᱨ ᱫᱚ ᱪᱮᱫ ᱠᱟᱱᱟ? ᱩᱛᱷᱟᱱ ᱥᱚᱝ ᱠᱟᱱᱟᱭ᱾ ᱩᱛᱷᱟᱱ ᱥᱚᱝ ᱢᱟᱨᱯᱷᱚᱛ ᱛᱮ ᱚᱱᱟ ᱠᱟᱨᱭᱚᱠᱨᱚᱢ ᱞᱚᱧᱪ ᱠᱟᱱᱟ᱾ ᱟᱨ ᱚᱱᱮ ᱚᱱᱠᱟ ᱢᱤᱫᱴᱮᱱ ᱵᱚᱞᱮ ᱜᱩᱴᱵᱚᱱᱫᱤ ᱛᱟᱹᱨᱤᱠᱟ ᱛᱮ ᱥᱚᱧᱪᱟᱞᱚᱱ ᱠᱟᱫᱟ᱾ ᱱᱚᱣᱟ ᱜᱩᱴᱵᱚᱱᱫᱤ, ᱚᱨᱟᱡᱚᱠᱛᱟ, ᱦᱟᱭᱠᱚᱢᱵᱟᱫ, ᱥᱟᱢᱟᱡᱤᱠ ᱴᱷᱤᱪᱩᱢᱤᱪᱩ, ᱱᱚᱣᱟ ᱥᱚᱝᱥᱛᱷᱟ ᱠᱷᱚᱱ ᱵᱚᱱ ᱚᱪᱚᱜᱟ ᱟᱨ ᱥᱩᱥᱟᱥᱚᱱ ᱨᱮ ᱟᱹᱜᱩ ᱠᱟᱛᱮ ᱱᱚᱣᱟ ᱵᱚᱱ ᱞᱟᱦᱟ ᱟᱹᱜᱩᱭᱟ᱾ ᱚᱱᱟ ᱞᱟᱹᱜᱤᱫ ᱛᱮ ᱮᱠᱫᱚᱢ ᱱᱚᱣᱟ ᱥᱟᱫᱷᱟᱨᱚᱱ ᱥᱚᱵᱷᱟ ᱨᱮ ᱵᱟᱫᱷᱭᱚ ᱵᱚᱱ, ᱡᱟᱦᱟᱸ ᱞᱮᱠᱟ ᱛᱮᱜᱮ ᱵᱟᱫᱷᱭᱚ ᱟᱹᱜᱩᱭ ᱦᱩᱭᱩᱜᱼᱟ᱾ ᱥᱟᱫᱷᱟᱨᱚᱱ ᱥᱚᱵᱷᱟ ᱡᱚᱵ ᱛᱚᱠ ᱵᱟᱝ ᱦᱩᱭᱩᱜᱼᱟ, ᱛᱚᱵ ᱛᱚᱠ ᱚᱱᱟ ᱥᱚᱝᱥᱛᱷᱟᱜᱚᱛ ᱥᱚᱢᱤᱠᱥᱟ ᱦᱚᱸ ᱵᱟᱝ ᱦᱩᱭᱩᱜᱼᱟ, ᱥᱚᱝᱥᱛᱷᱟᱜᱚᱛ ᱵᱤᱫᱷᱟᱱ ᱦᱚᱸ ᱵᱟᱝ ᱥᱚᱝᱥᱳᱫᱷᱚᱱᱚᱜᱼᱟ, ᱟᱨ ᱥᱚᱝᱥᱛᱷᱟᱜᱚᱛ ᱱᱟᱭᱟ ᱵᱚᱰᱤ ᱦᱚᱸ ᱵᱟᱝ ᱵᱮᱱᱟᱜᱼᱟ᱾ ᱱᱟᱭᱟ ᱵᱚᱰᱤ ᱡᱚᱵ ᱛᱚᱠ ᱵᱟᱝ ᱵᱮᱱᱟᱜᱼᱟ, ᱵᱤᱫᱷᱟᱱ ᱥᱚᱝᱥᱳᱫᱷᱚᱱ ᱡᱚᱵ ᱛᱚᱠ ᱵᱟᱝ ᱦᱩᱭᱩᱜᱼᱟ, ᱟᱨ ᱥᱚᱝᱥᱛᱷᱟᱜᱚᱛ ᱛᱟᱹᱨᱤᱠᱟᱛᱮ ᱟᱵᱚ ᱮᱠᱫᱚᱢ ᱚᱱᱤᱭᱚᱞ ᱜᱮᱵᱚᱱ ᱛᱟᱦᱮᱱᱟ᱾ ᱚᱱᱟ ᱞᱟᱹᱜᱤᱫ ᱛᱮ ᱡᱚᱛᱚ ᱦᱚᱲ ᱵᱚᱱ ᱮᱵᱷᱮᱱᱚᱜᱼᱟ ᱟᱨ ᱵᱚᱱ ᱮᱵᱷᱮᱱ ᱠᱚᱣᱟ, ᱟᱨ ᱱᱚᱣᱟ ᱥᱟᱫᱷᱟᱨᱚᱱ ᱥᱚᱵᱷᱟ ᱨᱮᱵᱚᱱ ᱦᱤᱡᱩᱜᱼᱟ᱾ ᱥᱟᱫᱷᱟᱨᱚᱱ ᱥᱚᱵᱷᱟ ᱨᱮ ᱡᱚᱛᱚ ᱦᱚᱲ ᱵᱚᱱ ᱟᱹᱜᱩ ᱠᱚᱣᱟ, ᱡᱷᱟᱯᱟ, ᱢᱚᱨᱚᱝ, ᱥᱩᱱᱥᱟᱹᱨᱤ ᱟᱨ ᱠᱚ ᱡᱮᱞᱟ ᱨᱮ ᱦᱮᱱᱟᱜ ᱠᱚ, ᱩᱱᱠᱩ ᱠᱚ ᱥᱟᱱᱛᱟᱲ ᱠᱚ ᱥᱮᱞᱮᱫ ᱠᱟᱛᱮ ᱥᱟᱫᱷᱟᱨᱚᱱ ᱥᱚᱵᱷᱟ ᱨᱮᱵᱚᱱ ᱟᱨ ᱥᱚᱝᱥᱛᱷᱟ ᱵᱚᱱ ᱠᱮᱴᱮᱡᱟ ᱢᱮᱱᱛᱮ ᱤᱧ ᱡᱚᱛᱚ ᱦᱚᱲ ᱴᱷᱮᱡ, ᱟᱯᱮ ᱴᱷᱮᱡ ᱤᱧ ᱱᱮᱦᱚᱨᱟᱜ ᱠᱟᱱᱟ᱾ ᱢᱟ ᱛᱚᱵᱮ ᱱᱤᱱᱟᱹᱜ ᱠᱟᱛᱷᱟ ᱜᱤᱧ ᱢᱮᱱᱫᱟ, ᱟᱨ ᱢᱚᱣᱠᱟ ᱯᱮ ᱤᱢᱟᱹᱧ ᱠᱷᱟᱡ ᱫᱚᱧ ᱨᱚᱲ ᱦᱟᱸᱜ ᱟᱨ ᱵᱤᱪ ᱨᱮ᱾ ᱢᱟ ᱛᱚᱵᱮ ᱡᱚᱛᱚ ᱠᱚᱜᱮ ᱡᱚᱦᱟᱨ ᱡᱚᱦᱟᱨ᱾ ᱦᱮᱸ, ᱡᱚᱦᱟᱨ, ᱟᱹᱰᱤ ᱟᱹᱰᱤ ᱥᱟᱨᱦᱟᱣ ᱞᱚᱠᱷᱚᱱ ᱦᱟᱸᱥᱫᱟ ᱜᱚᱢᱠᱮ ᱥᱟᱨ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱚ ᱯᱷᱮᱥᱵᱩᱠ ᱞᱟᱭᱤᱵᱷ ᱨᱮ ᱟᱞᱮ ᱯᱮ ᱧᱮᱞᱮᱫ ᱞᱮᱭᱟ, ᱟᱯᱱᱟᱨᱟᱜ ᱡᱟᱦᱟᱱᱟᱜ ᱠᱩᱠᱞᱤ ᱢᱮᱱᱟᱜ ᱠᱷᱟᱡ ᱠᱨᱤᱯᱟᱭᱟ ᱯᱮ ᱫᱚᱦᱚ ᱫᱟᱲᱮᱭᱟᱜᱼᱟ᱾ ᱱᱚᱰᱮ ᱛᱤᱦᱤᱧ ᱨᱮᱱ ᱵᱚᱠᱛᱟ ᱟᱯᱮ ᱠᱚᱭᱥᱚᱱ ᱠᱚ ᱮᱢ ᱫᱟᱲᱮᱭᱟᱯᱮᱭᱟ᱾ ᱟᱫᱚ ᱱᱚᱰᱮ ᱟᱯᱱᱟᱨ ᱠᱟᱛᱷᱟ ᱡᱟ ᱫᱚᱦᱚ ᱢᱮᱱᱟᱜ ᱠᱷᱟᱡ ᱫᱚᱦᱚ ᱞᱟᱹᱜᱤᱫ ᱱᱤᱛᱚᱜ ᱥᱚᱴᱷᱤᱠ ᱨᱩᱯ ᱛᱮ, ᱪᱮᱫᱟᱜ ᱥᱚᱢᱚᱭ ᱨᱮᱭᱟᱜ ᱦᱚᱸ ᱯᱟᱵᱚᱱᱫᱤ ᱫᱤᱥᱟᱹ ᱦᱩᱭᱩᱜ ᱛᱟᱵᱚᱱᱟ᱾ ᱪᱷᱩᱴᱠᱟᱹᱨᱤ ᱨᱮ ᱟᱯᱱᱟᱨ ᱥᱚ ᱠᱟᱛᱷᱟ ᱫᱚᱦᱚ ᱞᱟᱹᱜᱤᱫ ᱵᱤᱥᱣᱚᱫᱤᱯ ᱵᱮᱥᱨᱟ ᱥᱚᱨᱤᱧ ᱱᱮᱣᱛᱟᱭ ᱫᱮᱭᱟ᱾ ᱵᱤᱥᱣᱚᱫᱤᱯ ᱵᱮᱥᱨᱟ ᱥᱚᱨ᱾ ᱟᱨᱦᱚᱸ ᱡᱚᱛᱚ ᱠᱚᱜᱮ ᱡᱚᱦᱟᱨ᱾ ᱵᱤᱥᱮᱥ ᱨᱩᱯ ᱛᱮ ᱱᱤᱭᱟᱹ ᱫᱚᱥᱨᱟ ᱪᱚᱨᱚᱱ ᱨᱮᱫᱚ ᱟᱵᱚᱣᱟᱜ ᱟᱫᱷᱤᱠᱟᱨᱤᱠ ᱥᱚᱝᱥᱛᱷᱟ ᱚᱠᱟᱴᱟᱜ ᱱᱮᱯᱟᱞ ᱥᱟᱱᱛᱷᱟᱞ ᱩᱛᱛᱷᱟᱱ ᱥᱚᱝᱜᱷ ᱢᱮᱱᱟᱜᱼᱟ, ᱚᱱᱟ ᱨᱮᱱᱟᱜ ᱥᱩᱫᱨᱤᱰᱤᱠᱚᱨᱚᱱ ᱥᱮ ᱚᱱᱟ ᱨᱮᱱᱟᱜ ᱵᱮᱵᱚᱥᱛᱷᱟᱯᱤᱠ, ᱚᱱᱟ ᱢᱚᱡᱽ ᱛᱮ ᱵᱮᱵᱚᱥᱛᱷᱤᱛ ᱨᱩᱯ ᱛᱮ ᱥᱚᱧᱪᱟᱞᱚᱱ ᱞᱟᱹᱜᱤᱫ ᱚᱠᱟᱴᱟᱜ ᱪᱷᱚᱞᱯᱷᱚᱞ ᱢᱮᱱᱟᱜᱼᱟ, ᱚᱱᱟᱨᱮ ᱟᱹᱰᱤ ᱟᱹᱰᱤ ᱥᱟᱨᱦᱟᱣ᱾ ᱟᱨ ᱮᱱᱟᱱ ᱡᱷᱚᱱᱚᱠ ᱥᱚᱨ ᱦᱚᱸᱭ ᱞᱟᱹᱭ ᱠᱮᱫᱟᱭ ᱱᱤᱭᱟᱹ ᱵᱩᱫᱽᱫᱷᱤᱡᱤᱵᱤ ᱥᱚᱧᱡᱟᱞ ᱨᱮᱱᱟᱜ ᱩᱫᱽᱫᱮᱥᱥᱚ ᱚᱠᱟᱴᱟᱜ ᱪᱮᱫ ᱢᱮᱱᱟᱜᱼᱟ ᱢᱮᱱᱛᱮ᱾ ᱟᱨ ᱵᱟᱥᱛᱚᱵᱤᱠ ᱨᱩᱯ ᱛᱮ ᱱᱤᱭᱟᱹ ᱵᱩᱫᱽᱫᱷᱤᱡᱤᱵᱤ ᱥᱚᱧᱡᱟᱞ ᱫᱚ ᱢᱤᱫᱴᱮᱱ ᱠᱮᱴᱟᱞᱤᱥᱴ ᱞᱮᱠᱟᱭ ᱠᱟᱹᱢᱤᱭᱟᱭ᱾ ᱪᱮᱫ ᱠᱷᱟᱱ ᱛᱮ ᱵᱚᱞᱮ ᱥᱚᱢᱟᱡᱽ ᱨᱮ ᱥᱮ ᱥᱚᱢᱟᱡᱽ ᱨᱮ ᱢᱮᱱᱟᱜ ᱵᱤᱵᱷᱤᱱᱱᱚ ᱥᱚᱝᱜᱷ ᱥᱚᱝᱥᱛᱷᱟ ᱥᱮ ᱢᱟᱹᱡᱷᱤ ᱠᱚ, ᱚᱱᱟ ᱠᱚᱨᱮᱱᱟᱜ ᱪᱮᱫ ᱞᱮᱠᱟ ᱠᱟᱛᱮ ᱥᱩᱫᱷᱟᱨ ᱫᱟᱲᱮᱭᱟᱜᱼᱟ ᱟᱨ ᱟᱵᱚ ᱦᱚᱲ ᱦᱚᱯᱚᱱ ᱪᱤᱠᱟᱛᱮ ᱵᱤᱠᱟᱥ ᱨᱮᱱᱟᱜ ᱢᱩᱞ ᱫᱷᱟᱨ ᱨᱮᱵᱚᱱ ᱥᱮᱴᱮᱨᱚᱜᱼᱟ ᱢᱮᱱᱛᱮ ᱠᱤᱥᱟᱹ ᱠᱟᱱᱟ᱾ ᱚᱱᱟ ᱟᱫᱷᱟᱨ ᱛᱮᱜᱮ ᱱᱤᱭᱟᱹ ᱱᱮᱯᱟᱞ ᱥᱟᱱᱛᱷᱟᱞ ᱩᱛᱛᱷᱟᱱ ᱥᱚᱝᱜᱷ ᱚᱠᱟᱴᱟᱜ 7 ᱵᱚᱪᱷᱚᱨ ᱠᱷᱚᱡ ᱥᱟᱫᱷᱟᱨᱚᱱ ᱥᱚᱵᱷᱟ ᱦᱚᱸ ᱵᱟᱭ ᱟᱭᱳᱡᱚᱱ ᱟᱠᱟᱫ ᱟᱨ ᱥᱚᱸᱜᱮ ᱥᱚᱸᱜᱮ ᱛᱮ ᱟᱭᱟᱜ ᱨᱩᱯ ᱛᱮ ᱵᱟᱨᱥᱤᱠ ᱨᱩᱯ ᱛᱮ ᱚᱠᱟᱴᱟᱜ ᱯᱨᱚᱛᱤᱵᱮᱫᱚᱱ ᱮ ᱮᱢᱚᱜ ᱡᱟᱹᱨᱩᱲ ᱦᱩᱭᱩᱜ, ᱚᱱᱟ ᱠᱚᱦᱚᱸ ᱵᱟᱭ ᱮᱢ ᱫᱟᱲᱮᱭᱟᱠᱟᱫ ᱠᱤᱥᱟᱹ ᱠᱚ ᱢᱮᱱᱟᱜᱼᱟ᱾ ᱚᱱᱟᱨᱮ ᱥᱩᱫᱷᱟᱨ ᱟᱹᱜᱩᱭ ᱞᱟᱹᱜᱤᱫ ᱱᱤᱭᱟᱹ ᱵᱩᱫᱽᱫᱷᱤᱡᱤᱵᱤ ᱥᱚᱧᱡᱟᱞ ᱛᱚᱛᱯᱚᱨ ᱜᱮ ᱛᱟᱦᱮᱱᱟᱭ᱾ ᱟᱨ ᱚᱱᱟ ᱞᱟᱹᱜᱤᱫ ᱵᱩᱫᱽᱫᱷᱤᱡᱤᱵᱤ ᱥᱚᱧᱡᱟᱞ ᱟᱯᱱᱟᱨᱟᱜ ᱢᱚᱱ, ᱤᱱᱟᱹ ᱠᱟᱛᱮ ᱵᱩᱫᱽᱫᱷᱤ ᱵᱤᱵᱮᱠ ᱥᱮ ᱟᱭᱟᱜ ᱚᱠᱟᱴᱟᱜ ᱥᱚᱧᱡᱟᱞ ᱢᱮᱱᱟᱜᱼᱟ, ᱚᱱᱟ ᱥᱚᱧᱡᱟᱞ ᱨᱮᱱ ᱥᱚᱫᱚᱥᱥᱚ ᱠᱚ ᱚᱱᱟ ᱨᱮ ᱞᱟᱹᱜᱤᱫ ᱜᱚᱲᱚ ᱥᱚᱯᱚᱦᱚᱫ ᱞᱟᱹᱜᱤᱫ ᱮ ᱟᱦᱣᱟᱱ ᱠᱚᱣᱟᱭ᱾ ᱟᱨ ᱵᱤᱥᱮᱥ ᱨᱩᱯ ᱛᱮ ᱱᱤᱭᱟᱹ ᱵᱩᱫᱽᱫᱷᱤᱡᱤᱵᱤ ᱥᱚᱧᱡᱟᱞᱟᱜ ᱫᱚ ᱢᱤᱫᱴᱮᱱ ᱜᱮ ᱫᱟᱭᱤᱛᱛᱚ ᱛᱟᱦᱮᱱᱟ, ᱵᱚᱞᱮ ᱡᱮᱭᱥᱮ ᱪᱮᱫ ᱞᱮᱠᱟ ᱛᱟᱹᱨᱤᱠᱟᱛᱮ ᱱᱤᱭᱟᱹ ᱥᱟᱱᱛᱷᱟᱞ ᱥᱚᱢᱟᱡᱽ ᱨᱮᱱ ᱵᱤᱵᱷᱤᱱᱱᱚ ᱪᱷᱮᱛᱨᱚ ᱠᱷᱚᱱ ᱱᱮᱛᱨᱤᱛᱛᱚ ᱚᱠᱚᱭ ᱠᱚᱠᱚ ᱫᱚᱦᱚ ᱟᱠᱟᱫᱟ, ᱱᱮᱛᱨᱤᱛᱛᱚᱠᱟᱨᱤ ᱵᱷᱩᱢᱤᱠᱟ ᱠᱚ ᱱᱤᱨᱵᱟᱦᱮᱫᱟ, ᱦᱮᱸ, ᱩᱱᱠᱩ ᱢᱤᱫᱴᱮᱱ ᱢᱚᱡᱽ ᱵᱩᱫᱽᱫᱷᱤ ᱥᱮ ᱢᱚᱡᱽ ᱥᱩᱡᱷᱟᱣ ᱮ ᱮᱢ ᱠᱚᱣᱟᱭ᱾ ᱟᱨ ᱱᱤᱭᱟᱹ ᱱᱮᱯᱟᱞ ᱥᱟᱱᱛᱷᱟᱞ ᱩᱛᱛᱷᱟᱱ ᱥᱚᱝᱜᱷ ᱨᱮᱱᱟᱜ ᱚᱠᱟᱴᱟᱜ ᱞᱚᱠᱷᱚᱱ ᱥᱚᱨ ᱚᱠᱟᱴᱟᱜ ᱨᱤᱯᱳᱨᱴᱤᱝ ᱟᱠᱟᱫ ᱵᱚᱱᱟ, ᱦᱳᱭ, ᱚᱱᱟ ᱟᱫᱷᱟᱨ ᱛᱮ ᱱᱤᱛᱚᱜ ᱱᱤᱭᱟᱹ ᱥᱚᱢᱟᱡᱽ ᱨᱮ ᱞᱟᱹᱜᱤᱫ ᱚᱠᱚᱭ ᱠᱚ ᱢᱚᱡᱽ ᱠᱟᱹᱢᱤ ᱞᱟᱹᱜᱤᱫ ᱵᱚᱱ ᱜᱩᱱᱟᱹᱱ ᱟᱠᱟᱱ ᱩᱱᱠᱩ ᱦᱚᱲ ᱱᱤᱭᱟᱹ ᱱᱮᱯᱟᱞ ᱥᱟᱱᱛᱷᱟᱞ ᱩᱛᱛᱷᱟᱱ ᱥᱚᱝᱜᱷ ᱨᱮᱱᱟᱜ ᱥᱟᱫᱷᱟᱨᱚᱱ ᱥᱚᱵᱷᱟ ᱦᱩᱭᱩᱜ ᱦᱚᱪᱚᱭ ᱞᱟᱹᱜᱤᱫ ᱡᱟᱦᱟᱸ ᱞᱮᱠᱟ ᱠᱟᱛᱮ ᱜᱮᱵᱚᱱ ᱞᱟᱜᱟᱜᱼᱟ᱾ ᱟᱨ ᱤᱱᱟᱹ ᱥᱚᱸᱜᱮ ᱥᱚᱸᱜᱮ ᱛᱮ ᱵᱚᱞᱮ ᱱᱤᱭᱟᱹ ᱩᱛᱛᱷᱟᱱ ᱥᱚᱝᱜᱷ ᱯᱨᱚᱛᱮᱠ ᱥᱮ ᱵᱟᱨᱥᱤᱠ ᱨᱩᱯ ᱛᱮ ᱚᱠᱟᱴᱟᱜ ᱠᱚ ᱠᱟᱨᱭᱚᱠᱨᱚᱢᱮ ᱟᱭᱳᱡᱚᱱᱟᱭ ᱫᱟᱭ, ᱦᱳᱭ, ᱚᱱᱟ ᱠᱟᱨᱭᱚᱠᱨᱚᱢ ᱠᱚ ᱚᱱᱩᱜᱚᱢᱚᱱ ᱞᱟᱹᱜᱤᱫ ᱵᱚᱞᱮ ᱟᱵᱚ ᱵᱩᱫᱽᱫᱷᱤᱡᱤᱵᱤ ᱥᱟᱱᱡᱟᱞ ᱞᱟᱜ ᱯᱨᱚᱛᱤᱱᱤᱫᱷᱤᱛᱛᱚ ᱛᱟᱦᱮᱱ ᱞᱮᱠᱟ ᱚᱱᱠᱟᱱ ᱢᱤᱫᱴᱮᱱ ᱚᱱᱩᱜᱚᱢᱚᱱ ᱥᱚᱢᱤᱛᱤ ᱦᱚᱸ ᱡᱩᱡᱩᱛ ᱦᱩᱭᱩᱜ ᱛᱟᱵᱚᱱᱟ᱾ ᱡᱮᱭᱥᱮ ᱞᱟᱦᱩᱨᱱᱤ ᱥᱚᱝᱥᱛᱷᱟ ᱚᱠᱟᱴᱟᱜ ᱢᱮᱱᱟᱜᱼᱟ, ᱦᱳᱭ, ᱚᱱᱟ ᱢᱟᱨᱯᱷᱚᱛ ᱚᱠᱟᱴᱟᱜ ᱯᱨᱚᱡᱮᱠᱴ ᱥᱚᱧᱪᱟᱞᱚᱱ ᱠᱟᱱᱟ, ᱚᱱᱟ ᱱᱤᱛᱚᱜ ᱢᱳᱨᱚᱝ ᱨᱮᱱᱟᱜ ᱡᱟᱦᱟᱫᱟ ᱜᱟᱶ ᱯᱟᱞᱤᱠᱟ ᱨᱮ ᱢᱚᱛᱚ ᱥᱤᱢᱤᱛ ᱠᱟᱱᱟ, ᱚᱱᱠᱟ ᱢᱮᱱᱛᱮ ᱮᱱᱟᱱ ᱞᱟᱹᱭ ᱠᱮᱫ ᱛᱟᱵᱚᱱᱟᱭ ᱞᱚᱠᱷᱚᱱ ᱥᱚᱨ᱾ ᱥᱚᱸᱜᱮ ᱥᱚᱸᱜᱮ ᱛᱮ ᱡᱟᱹᱱᱤᱡ ᱫᱷᱚᱱᱯᱟᱞ ᱜᱟᱶ ᱯᱟᱞᱤᱠᱟ ᱨᱮᱦᱚᱸ ᱚᱱᱟ ᱢᱮᱱᱟᱜᱼᱟ ᱢᱮᱱᱛᱮ ᱥᱩᱨᱭᱚ ᱱᱟᱨᱟᱭᱚᱱ ᱥᱚᱨᱮ ᱞᱟᱹᱭ ᱫᱤᱧ ᱛᱟᱦᱮᱸᱫ᱾ ᱟᱫᱚ ᱫᱷᱚᱱᱯᱟᱞ ᱟᱨ ᱱᱤᱭᱟᱹ ᱡᱟᱦᱟᱫᱟ ᱜᱟᱶ ᱯᱟᱞᱤᱠᱟ ᱨᱮᱜᱮ ᱡᱟᱹᱱᱤᱡ ᱥᱤᱢᱤᱛ ᱠᱟᱱᱟ, ᱚᱱᱟ ᱵᱟᱦᱤ ᱮᱴᱟᱜ ᱠᱚᱨᱮ ᱵᱟᱝ ᱥᱚᱧᱪᱟᱞᱚᱱ ᱠᱟᱱᱟ᱾ ᱟᱫᱚ ᱪᱮᱫ ᱠᱟᱠᱷᱟᱱ ᱛᱮ ᱱᱤᱝᱠᱟ ᱵᱟᱝ ᱥᱚᱧᱪᱟᱞᱚᱱ ᱠᱟᱱᱟ ᱢᱮᱱᱛᱮ, ᱱᱚᱝᱠᱟᱱᱟᱜ ᱪᱷᱚᱞᱯᱷᱚᱞ ᱨᱮᱜᱮ ᱵᱚᱞᱮ ᱱᱮᱯᱟᱞ ᱥᱟᱱᱛᱷᱟᱞ ᱩᱛᱛᱷᱟᱱ ᱥᱚᱝᱜᱷ ᱨᱮᱱ ᱯᱨᱚᱛᱤᱱᱤᱫᱷᱤ ᱦᱚᱸᱵᱚᱱ ᱟᱹᱜᱩ ᱠᱚᱣᱟ᱾ ᱚᱱᱟ ᱥᱚᱸᱜᱮ ᱥᱚᱸᱜᱮ ᱛᱮ ᱱᱤᱭᱟᱹ ᱞᱟᱦᱩᱨᱱᱤ ᱯᱨᱚᱡᱮᱠᱴ ᱚᱠᱟᱴᱟᱜ ᱮ ᱥᱚᱧᱪᱟᱞᱚᱱᱮᱫ ᱠᱟᱱ, ᱦᱳᱭ, ᱚᱱᱟ ᱥᱚᱧᱪᱟᱞᱚᱱᱮᱫ ᱠᱟᱱᱮ ᱟᱵᱚ ᱥᱟᱱᱛᱷᱟᱞ ᱥᱚᱢᱩᱫᱟᱭ ᱠᱷᱚᱡ ᱚᱠᱚᱭ ᱠᱚ ᱚᱱᱟ ᱨᱮᱠᱚ ᱥᱚᱦᱵᱷᱟᱜᱤ ᱠᱟᱱᱟ, ᱦᱳᱭ, ᱚᱱᱠᱟᱱ ᱠᱚ ᱦᱚᱲ ᱦᱚᱸᱵᱚᱱ ᱱᱚᱝᱠᱟᱱᱟᱜ ᱪᱷᱚᱞᱯᱷᱚᱞ ᱨᱮᱵᱚᱱ ᱵᱚᱞᱟᱣ ᱠᱟᱛᱮ ᱵᱚᱱ ᱜᱟᱞᱢᱟᱨᱟᱣ ᱞᱮᱠᱷᱟᱡ ᱡᱟᱹᱱᱤᱡ ᱟᱹᱰᱤ ᱢᱚᱡᱽ ᱜᱮ ᱦᱩᱭᱩᱜᱼᱟ᱾ ᱪᱮᱫ ᱤᱭᱟᱹᱛᱮ ᱟᱵᱚ ᱛᱟᱞᱟᱨᱮ ᱢᱮᱱᱟᱜ ᱢᱤᱥᱟᱱᱰᱟᱨᱥᱴᱮᱱᱰᱤᱝ ᱦᱚᱸ ᱵᱨᱮᱠᱚᱜᱼᱟ, ᱟᱨ ᱚᱱᱟ ᱥᱚᱸᱜᱮ ᱥᱚᱸᱜᱮ ᱛᱮ ᱟᱵᱚ ᱪᱮᱫ ᱞᱮᱠᱟ ᱛᱟᱹᱨᱤᱠᱟ ᱛᱮ ᱞᱟᱦᱟ ᱛᱮᱵᱚᱱ ᱪᱟᱞᱟᱜᱼᱟ, ᱦᱳᱭ, ᱚᱱᱟ ᱠᱚ ᱜᱩᱱᱟᱹᱱ ᱦᱚᱸ ᱦᱮᱡ ᱥᱮᱴᱮᱨ ᱟᱵᱚᱱᱟ᱾ ᱟᱨ ᱤᱧᱟᱹᱜ ᱢᱤᱫᱴᱮᱱ ᱱᱮᱦᱚᱨ ᱜᱮ ᱢᱤᱫᱴᱮᱱ ᱵᱚᱞᱮ ᱞᱚᱠᱷᱚᱱ ᱥᱚᱨ ᱛᱟᱠᱚ ᱚᱠᱚᱭ ᱠᱚ ᱵᱚᱞᱮ ᱫᱚᱵᱟᱵ ᱥᱚᱢᱩᱦ ᱢᱮᱱᱛᱮ ᱠᱚ ᱜᱚᱴᱷᱚᱱ ᱟᱠᱟᱫ, ᱦᱳᱭ, ᱩᱱᱠᱩ ᱴᱷᱮᱱ ᱫᱚ ᱵᱚᱞᱮ ᱱᱮᱦᱚᱨ ᱪᱮᱫ ᱢᱮᱱᱟᱜ ᱠᱷᱟᱡ, ᱵᱚᱞᱮ ᱱᱤᱛᱚᱜ ᱫᱚ ᱢᱟᱹᱡᱷᱤ, ᱯᱨᱚᱛᱮᱠ ᱜᱟᱶ ᱯᱟᱞᱤᱠᱟ ᱨᱮ ᱢᱤᱫᱴᱮᱱ ᱢᱟᱹᱡᱷᱤ ᱠᱚᱢᱤᱴᱤ ᱵᱚᱱ ᱜᱚᱴᱷᱚᱱᱟ᱾ ᱟᱨ ᱚᱱᱟ ᱢᱟᱨᱯᱷᱚᱛ ᱜᱮ ᱫᱚᱵᱟᱵ ᱦᱚᱸ ᱵᱚᱱ ᱥᱤᱨᱡᱚᱱᱟᱭᱟ, ᱟᱨ ᱥᱚᱸᱜᱮ ᱥᱚᱸᱜᱮ ᱛᱮ ᱚᱱᱟ ᱢᱟᱹᱡᱷᱤ ᱯᱨᱚᱛᱮᱠ ᱜᱟᱶ ᱯᱟᱞᱤᱠᱟ ᱥᱮ ᱱᱚᱜᱚᱨ ᱯᱟᱞᱤᱠᱟ ᱨᱮ ᱚᱠᱟᱴᱟᱜ ᱢᱟᱹᱡᱷᱤ ᱛᱟᱦᱮᱱ ᱠᱟᱱ, ᱚᱱᱟ ᱢᱟᱨᱯᱷᱚᱛ ᱜᱮ ᱟᱵᱚ ᱱᱤᱭᱟᱹ ᱜᱟᱶ ᱯᱟᱞᱤᱠᱟ ᱟᱨ ᱱᱚᱜᱚᱨ ᱯᱟᱞᱤᱠᱟ ᱨᱮ ᱥᱟᱱᱛᱷᱟᱞ ᱵᱤᱠᱟᱥ ᱞᱟᱹᱜᱤᱫ ᱚᱸᱰᱮ ᱦᱚᱸ ᱫᱚᱵᱟᱵ ᱵᱚᱱ ᱥᱤᱨᱡᱚᱱᱟᱭᱟ᱾ ᱪᱮᱫ ᱠᱟᱠᱷᱟᱱ ᱛᱮ ᱟᱵᱚ ᱵᱟᱱᱟᱨ ᱥᱮᱱᱟᱜ ᱠᱟᱹᱢᱤ ᱵᱚᱱ ᱞᱟᱦᱟ ᱫᱟᱲᱮᱭᱟᱜ ᱠᱟᱱᱟ᱾ ᱟᱨ ᱱᱚᱝᱠᱟ ᱱᱤᱭᱟᱹ ᱛᱟᱹᱨᱤᱠᱟᱛᱮ ᱵᱚᱞᱮ ᱫᱚᱵᱟᱵ ᱥᱚᱢᱩᱦᱚ ᱥᱮ ᱟᱵᱚᱣᱟᱜ ᱩᱛᱛᱷᱟᱱ ᱥᱚᱝᱜᱷ ᱨᱮᱱᱟᱜ ᱢᱤᱫᱴᱮᱱ ᱥᱚᱝᱨᱚᱪᱚᱱᱟ ᱛᱮᱭᱟᱨ ᱦᱩᱭ ᱞᱮᱱ ᱛᱟᱵᱚᱱ ᱠᱷᱟᱡ ᱟᱵᱚ ᱯᱟᱠᱮᱭ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱟᱨ ᱱᱤᱭᱟᱹ ᱠᱚ ᱠᱟᱛᱷᱟ ᱜᱮ ᱫᱚᱦᱚ ᱠᱟᱛᱮ ᱵᱚᱞᱮ ᱚᱠᱟᱴᱟᱜ ᱫᱚᱵᱟᱵ ᱥᱚᱢᱩᱦᱚ ᱢᱮᱱᱟᱜᱼᱟ, ᱚᱱᱟ ᱢᱚᱡᱽ ᱛᱮ ᱠᱟᱹᱢᱤ ᱤᱫᱤ ᱛᱟᱵᱚᱱ ᱯᱮ᱾ ᱟᱨ ᱥᱚᱸᱜᱮ ᱥᱚᱸᱜᱮ ᱛᱮ ᱱᱤᱭᱟᱹ ᱵᱩᱫᱽᱫᱷᱤᱡᱤᱵᱤ ᱥᱟᱧᱡᱟᱞ ᱚᱠᱟᱴᱟᱜ ᱮ ᱜᱚᱲᱚ ᱫᱟᱲᱮᱭᱟᱜᱼᱟᱭ, ᱱᱤᱛ ᱦᱟᱹᱵᱤᱡ ᱵᱩᱫᱽᱫᱷᱤᱡᱤᱵᱤ ᱥᱟᱧᱡᱟᱞ ᱨᱮᱱ ᱥᱚᱫᱚᱥᱥᱚ ᱠᱚᱦᱚᱸ ᱯᱮ ᱦᱚᱲᱟᱜ ᱢᱚᱛᱚᱡ ᱱᱚᱰᱮ ᱤᱭᱟᱹ ᱮᱱᱛᱮ ᱚᱠᱟᱴᱟᱜ ᱡᱟᱣᱨᱟᱭ ᱵᱚᱱ ᱢᱮᱱ ᱠᱟᱫᱟ, ᱟᱨᱛᱷᱤᱠ ᱤᱭᱟᱹ, ᱚᱱᱟ ᱯᱮ ᱦᱚᱲᱟᱜ ᱢᱚᱛᱚᱡ ᱦᱩᱭ ᱟᱠᱟᱱ ᱛᱟᱵᱚᱱᱟ᱾ ᱟᱨ ᱚᱱᱟ ᱥᱚᱸᱜᱮ ᱥᱚᱸᱜᱮ ᱛᱮ ᱡᱚᱛᱚ ᱦᱚᱲ ᱵᱚᱱ ᱡᱟᱣᱨᱟ ᱞᱮᱠᱷᱟᱡ ᱵᱚᱞᱮ ᱚᱱᱟ ᱟᱫᱷᱟᱨ ᱛᱮᱜᱮ ᱛᱤᱱᱟᱹᱜ ᱱᱤᱭᱟᱹ ᱫᱚᱵᱟᱵ ᱥᱚᱢᱩᱦᱚ ᱜᱚᱲᱚ ᱤᱫᱤᱣᱟᱭᱟ, ᱚᱱᱟ ᱠᱚ ᱪᱷᱚᱞᱯᱷᱚᱞ ᱨᱮᱱᱟᱜ ᱠᱨᱚᱢ ᱨᱮᱜᱮ ᱵᱚᱱ ᱞᱟᱦᱟ ᱤᱫᱤ ᱠᱮᱭᱟ᱾ ᱟᱨ ᱚᱱᱠᱟ ᱜᱮ ᱞᱮ ᱜᱚᱲᱚ ᱤᱫᱤᱣᱟᱯᱮᱭᱟ ᱟᱨ ᱟᱯᱮᱭᱟᱜ ᱠᱟᱹᱢᱤ ᱞᱟᱦᱟ ᱤᱫᱤᱭ ᱯᱮ᱾ ᱟᱨ ᱥᱚᱸᱜᱮ ᱥᱚᱸᱜᱮ ᱛᱮ ᱱᱤᱭᱟᱹ ᱠᱟᱹᱢᱤ ᱨᱮ ᱡᱮᱭᱥᱮ ᱟᱵᱚ ᱪᱟᱞᱟᱜ ᱦᱤᱡᱩᱜ ᱠᱷᱚᱨᱪᱟ ᱚᱠᱟᱴᱟᱜ ᱞᱟᱜᱟᱜᱼᱟ, ᱚᱱᱟ ᱡᱟᱹᱱᱤᱡ ᱱᱟᱥᱮ ᱥᱚᱢᱚᱥᱥᱟ ᱢᱮᱱᱟᱜᱼᱟ, ᱚᱱᱟ ᱠᱚ ᱱᱟᱦᱟᱜ ᱜᱚᱲᱚ ᱤᱫᱤᱭᱟᱯᱮᱭᱟ᱾ ᱟᱨ ᱥᱚᱸᱜᱮ ᱥᱚᱸᱜᱮ ᱛᱮ ᱵᱚᱞᱮ ᱟᱯᱮ ᱚᱱᱠᱟ ᱢᱚᱡᱽ ᱛᱟᱹᱨᱤᱠᱟ ᱛᱮᱜᱮ ᱯᱮ ᱤᱭᱟᱹ ᱞᱮᱱᱠᱷᱟᱡ, ᱡᱮᱭᱥᱮ ᱵᱤᱵᱷᱤᱱᱱᱚ ᱴᱷᱟᱶ ᱨᱮ ᱥᱚᱸᱜᱮ ᱠᱚ ᱢᱮᱱᱟᱜ ᱠᱚᱣᱟ, ᱩᱱᱠᱩ ᱥᱚᱸᱜᱮ ᱠᱚ ᱥᱚᱸᱜᱮ ᱥᱚᱢᱯᱚᱨᱠᱚ ᱠᱟᱛᱮ ᱵᱚᱞᱮ ᱚᱸᱰᱮ ᱡᱚᱢ ᱧᱩ ᱥᱮ ᱮᱱᱛᱮ ᱚᱱᱟ ᱠᱷᱚᱨᱪᱟ ᱠᱚ ᱵᱟᱝ ᱦᱩᱭ ᱫᱟᱲᱮᱭᱟᱜ ᱠᱷᱟᱡ, ᱚᱱᱟ ᱠᱚᱨᱮ ᱵᱮᱵᱚᱥᱛᱷᱟᱯᱚᱱ ᱦᱚᱸ ᱦᱩᱭ ᱫᱟᱲᱮᱭᱟᱜ ᱛᱟᱯᱮᱭᱟ᱾ ᱚᱱᱟᱛᱮ ᱱᱤᱭᱟᱹ ᱠᱟᱹᱢᱤ ᱨᱮ ᱞᱟᱦᱟᱜ ᱯᱮ, ᱚᱱᱟᱜᱮ ᱟᱞᱮ ᱫᱚᱞᱮ ᱢᱮᱱ ᱫᱟᱲᱮᱭᱟᱜᱼᱟ ᱵᱚᱞᱮ ᱵᱩᱫᱽᱫᱷᱤᱡᱤᱵᱤ ᱥᱟᱧᱡᱟᱞ ᱥᱮᱫ ᱠᱷᱚᱱ᱾ ᱟᱨ ᱟᱵᱚᱣᱟᱜ ᱥᱚᱢᱟᱡᱽ ᱨᱮ ᱚᱠᱟ ᱠᱚ ᱥᱚᱝ ᱥᱚᱝᱥᱛᱷᱟ ᱨᱮ ᱚᱠᱟ ᱠᱚ ᱵᱟᱹᱲᱤᱡ ᱠᱚ ᱢᱮᱱᱟᱜᱼᱟ, ᱚᱱᱟ ᱠᱚᱵᱚᱱ, ᱚᱱᱟ ᱡᱟᱹᱱᱩᱢ ᱠᱚᱵᱚᱱ ᱚᱪᱚᱜᱟ ᱟᱨ ᱥᱚᱢᱟᱡᱽ ᱞᱟᱦᱟᱭ ᱞᱟᱹᱜᱤᱫ ᱵᱚᱱ ᱞᱟᱦᱟ ᱥᱮᱫ ᱵᱚᱱ ᱠᱟᱹᱢᱤ ᱤᱫᱤᱭᱟ᱾ ᱤᱱᱟᱹᱜ ᱠᱟᱛᱷᱟ ᱫᱚᱦᱚ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱢᱟ ᱟᱪᱪᱷᱟ, ᱡᱚᱦᱟᱨ᱾ ᱡᱚᱦᱟᱨ, ᱟᱹᱰᱤ ᱱᱟᱯᱟᱭ, ᱟᱹᱰᱤ ᱢᱚᱡᱽ ᱠᱟᱛᱷᱟᱭ ᱫᱚᱦᱚ ᱠᱮᱫ ᱛᱟᱵᱚᱱᱟ ᱢᱟᱱᱚᱛᱟᱱ ᱵᱤᱥᱣᱚᱫᱤᱯ ᱵᱮᱥᱨᱟ ᱥᱟᱨ᱾ ᱟᱫᱚ ᱚᱱᱠᱟ ᱜᱮ ᱡᱟᱦᱟᱱᱟᱜ ᱟᱯᱱᱟᱨᱟᱜ ᱠᱟᱛᱷᱟ ᱚᱱᱛᱮ ᱱᱚᱣᱟ ᱠᱟᱨᱭᱚᱠᱨᱚᱢ ᱨᱮᱭᱟᱜ ᱞᱚᱜᱽᱵᱷᱚᱜᱽ ᱚᱱᱛᱤᱢ ᱚᱱᱛᱤᱢ ᱨᱮ ᱦᱮᱱᱟᱜ ᱵᱚᱱᱟ᱾ ᱟᱨ ᱤᱧ ᱮᱱᱟᱱ ᱠᱷᱚᱱ ᱤᱧ ᱱᱮᱦᱚᱨ ᱮᱱᱟ, ᱡᱟᱦᱟᱸᱭ ᱡᱟᱦᱟᱱᱟᱜ ᱠᱩᱠᱞᱤ ᱢᱮᱱᱟᱜ ᱛᱟᱵᱚᱱ ᱠᱷᱟᱡ, ᱫᱮᱥ ᱵᱤᱫᱮᱥ ᱨᱮ ᱦᱮᱱᱟᱜ ᱵᱚᱱ ᱥᱟᱱᱛᱟᱞ ᱵᱚᱭᱦᱟ ᱠᱚ, ᱱᱮᱯᱟᱞ ᱨᱮᱱ ᱥᱟᱱᱛᱟᱞ ᱛᱮ ᱡᱟᱦᱟᱱᱟᱜ ᱯᱮ ᱵᱟᱰᱟᱭ ᱢᱚᱱᱮ ᱦᱮᱱᱟᱜ ᱛᱟᱵᱚᱱ ᱠᱷᱟᱡ, ᱟᱯᱱᱟᱨᱟᱜ ᱠᱩᱠᱞᱤ ᱯᱮ ᱫᱚᱦᱚ ᱫᱟᱲᱮᱭᱟᱜᱼᱟ᱾ ᱟᱨ ᱱᱚᱰᱮ ᱛᱮᱦᱮᱧ ᱨᱮᱱ ᱵᱚᱠᱛᱟ ᱟᱯᱮ ᱮᱱᱛᱮᱫ ᱥᱯᱤᱠᱟᱨ ᱟᱯᱮᱭᱟᱜ ᱠᱟᱛᱷᱟ ᱠᱚ ᱮᱱᱥᱟᱨ ᱫᱟᱲᱮᱭᱟᱜᱼᱟ, ᱮᱱᱥᱟᱨ ᱨᱮᱭᱟᱜ ᱠᱳᱥᱤᱥ ᱞᱮ ᱞᱟᱜᱟᱣ ᱜᱮᱭᱟ᱾ ᱟᱪᱪᱷᱟ, ᱟᱯᱱᱟᱨ ᱠᱟᱛᱷᱟ ᱞᱟᱥᱴ ᱨᱮ ᱟᱯᱱᱟᱨ ᱠᱟᱛᱷᱟ ᱫᱚᱦᱚ ᱞᱟᱹᱜᱤᱫ ᱛᱮ ᱤᱧ ᱥᱚᱱᱮᱞᱟᱞ ᱜᱚᱢᱠᱮ, ᱡᱚ ᱢᱤᱫᱴᱮᱡ ᱨᱟᱡᱽᱱᱤᱛᱤᱡᱽ ᱦᱚᱸ ᱠᱟᱱ ᱛᱟᱵᱚᱱᱟᱭ, ᱱᱮᱯᱟᱞ ᱨᱮ ᱯᱚᱞᱤᱴᱤᱠᱟᱞ ᱯᱷᱤᱞᱰ ᱨᱮ ᱱᱤᱛᱚᱜ ᱭᱩᱵᱟ ᱛᱚᱨᱚᱯᱷ ᱠᱷᱚᱱ ᱞᱟᱜᱟᱣ ᱟᱠᱟᱱ ᱛᱟᱵᱚᱱ, ᱥᱚᱱᱮᱞᱟᱞ ᱠᱤᱥᱠᱩ ᱥᱚᱨᱤᱧ ᱱᱮᱣᱛᱟᱭᱮᱫᱮ ᱠᱟᱱ ᱛᱟᱵᱚᱱᱟ ᱟᱯᱱᱟᱨ ᱠᱟᱛᱷᱟ ᱫᱚᱦᱚ ᱞᱟᱹᱜᱤᱫ᱾ ᱟᱹᱰᱤ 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 ᱥᱟᱨᱦᱟᱣ, ᱨᱟᱭᱥᱤᱝ ᱥᱟᱨ, ᱟᱨᱦᱚᱸ ᱢᱤᱫ ᱫᱚᱢ ᱛᱮ ᱟᱹᱞᱤᱧ ᱢᱤᱫ ᱵᱟᱨ ᱠᱟᱛᱷᱟ ᱫᱚᱦᱚᱭ ᱞᱟᱹᱜᱤᱫ ᱵᱮᱱ ᱥᱚᱢᱚᱭ ᱵᱮᱱ ᱮᱢᱟᱣᱟᱫᱤᱧᱟ᱾ ᱟᱫᱚ ᱤᱧᱟᱹᱜ ᱚᱱᱛᱤᱢ ᱨᱮᱫᱚ ᱱᱤᱭᱟᱹ ᱠᱟᱛᱷᱟ ᱜᱮ ᱦᱮᱱᱟᱜᱼᱟ ᱢᱮᱱᱛᱮ, ᱟᱵᱚ ᱱᱮᱯᱟᱞ ᱫᱤᱥᱚᱢ ᱨᱮᱱ ᱛᱤᱱᱟᱹᱜ ᱭᱩᱵᱟ ᱠᱚ ᱦᱮᱱᱟᱜ ᱵᱚᱱᱟ, ᱱᱤᱛᱚᱜ ᱟᱯᱱᱟᱨᱟᱜ ᱥᱛᱷᱤᱛᱤ, ᱟᱯᱱᱟᱨᱟᱜ ᱥᱚᱢᱚᱥᱭᱟ ᱯᱚᱦᱪᱟᱱ ᱠᱟᱛᱮ ᱱᱤᱛᱚᱜ ᱟᱵᱚ ᱛᱮᱜᱮ ᱞᱟᱦᱟ ᱦᱩᱭᱩᱜ ᱛᱟᱵᱚᱱᱟ᱾ ᱟᱨ ᱚᱱᱟ ᱨᱩᱯ ᱛᱮᱜᱮ ᱟᱵᱚ ᱢᱤᱫᱴᱮᱡ ᱱᱤᱛᱚᱜ ᱵᱚᱨᱛᱚᱢᱟᱱ ᱥᱛᱷᱤᱛᱤ ᱨᱮ ᱚᱠᱟᱴᱟᱜ ᱠᱚ ᱜᱚᱛᱤᱵᱤᱫᱷᱤ ᱟᱵᱚᱣᱟᱜ ᱥᱚᱢᱟᱡᱽ ᱨᱮ ᱦᱮᱱᱟᱜᱼᱟ ᱢᱮᱱᱛᱮ, ᱟᱨ ᱥᱮ ᱚᱠᱟᱴᱟᱜ ᱥᱚᱝᱥᱛᱷᱟ ᱠᱚ ᱦᱮᱱᱟᱜᱼᱟ ᱟᱵᱚ ᱠᱷᱟᱹᱛᱤᱨ ᱠᱟᱹᱢᱤ ᱞᱟᱹᱜᱤᱫ ᱢᱮᱱᱛᱮ, ᱟᱵᱚ ᱵᱚ ᱱᱚᱰᱮ ᱱᱤᱭᱟᱹ ᱠᱟᱨᱭᱚᱠᱨᱚᱢ ᱢᱟᱨᱯᱷᱚᱛ ᱵᱚ ᱡᱟᱱᱠᱟᱨᱤ ᱵᱚ ᱧᱟᱯᱟᱢ ᱦᱚᱨᱟ ᱠᱮᱫᱟ᱾ ᱟᱫᱚ ᱱᱚᱰᱮ ᱢᱩᱪᱟᱹᱫ ᱨᱮ ᱢᱤᱫ ᱵᱟᱨ ᱠᱟᱛᱷᱟ, ᱵᱟᱨᱭᱟ ᱠᱟᱛᱷᱟ ᱤᱧ ᱱᱚᱰᱮᱧ ᱡᱚᱲᱟᱣ ᱠᱟᱛᱮ ᱤᱧ ᱞᱟᱹᱭᱟ᱾ ᱯᱨᱚᱛᱷᱚᱢ ᱠᱟᱛᱷᱟ ᱫᱚ ᱟᱵᱚᱣᱟᱜ ᱦᱚᱠ ᱚᱫᱷᱤᱠᱟᱨ ᱱᱚᱣᱟ ᱨᱟᱡᱽᱡᱚ ᱱᱮᱯᱟᱞ ᱥᱚᱨᱠᱟᱨ ᱠᱷᱚᱡ ᱪᱮᱫ ᱞᱮᱠᱟ ᱛᱮᱵᱚ ᱧᱟᱢᱟ, ᱟᱨ ᱚᱱᱟ ᱞᱟᱹᱜᱤᱫ ᱛᱮ ᱟᱵᱚᱨᱮᱱ ᱵᱤᱥᱚᱯ ᱥᱚᱨᱮ ᱞᱟᱹᱭ ᱠᱮᱫ ᱛᱟᱵᱚᱱᱟ᱾ ᱟᱨ ᱤᱱᱟᱹ ᱠᱟᱛᱮ ᱵᱟᱫ ᱨᱮ ᱟᱵᱚᱣᱟᱜ ᱫᱟᱛᱨᱤ ᱥᱚᱝᱥᱛᱷᱟ, ᱚᱠᱟᱴᱟᱜ ᱫᱚ ᱱᱮᱯᱟᱞ ᱥᱟᱱᱛᱟᱞ ᱩᱛᱷᱟᱱ ᱥᱚᱝᱜᱷ ᱦᱮᱱᱟᱜᱼᱟ, ᱱᱚᱣᱟ ᱪᱮᱫ ᱞᱮᱠᱟ ᱛᱮᱵᱚ ᱠᱮᱴᱮᱡᱟ᱾ ᱟᱨ ᱱᱤᱭᱟᱹ ᱵᱟᱨᱭᱟ ᱢᱟᱨᱯᱷᱚᱛ ᱛᱮᱜᱮ ᱟᱵᱚ ᱛᱮ ᱥᱟᱱᱛᱟᱞ ᱥᱚᱢᱟᱡᱟᱜ ᱵᱤᱠᱟᱥ ᱨᱮᱱᱟᱜ ᱱᱚᱣᱟ ᱢᱚᱰᱮᱞ ᱵᱮᱱᱟᱣ ᱠᱟᱱᱟ᱾ ᱱᱤᱭᱟᱹ ᱨᱮᱜᱮ ᱟᱵᱚᱣᱟᱜ ᱦᱚᱠ ᱚᱫᱷᱤᱠᱟᱨ ᱵᱚ ᱥᱩᱱᱤᱥᱪᱤᱛ ᱫᱟᱲᱮᱭᱟᱜᱼᱟ᱾ ᱟᱨ ᱥᱮ ᱱᱚᱣᱟ ᱢᱟᱹᱡᱷᱤ ᱯᱟᱨᱜᱟᱱᱟ ᱨᱮᱱᱟᱜ ᱥᱤᱥᱴᱮᱢ, ᱢᱟᱹᱡᱷᱤ ᱯᱟᱨᱜᱟᱱᱟ ᱟᱵᱚᱣᱟᱜ ᱥᱮᱫᱟᱭ ᱠᱷᱚᱡ, ᱟᱵᱚᱣᱟᱜ ᱯᱚᱨᱚᱢᱯᱚᱨᱟ ᱠᱷᱚᱡ, ᱟᱵᱚᱣᱟᱜ ᱤᱛᱤᱦᱟᱥ ᱠᱷᱚᱡ ᱵᱮᱱᱟᱣ ᱦᱮᱡ ᱟᱠᱟᱱ ᱱᱚᱣᱟ ᱯᱚᱨᱚᱢᱯᱚᱨᱟ, ᱨᱮ ᱱᱤᱦᱤᱛ ᱛᱟᱦᱮᱸ ᱠᱟᱛᱮ ᱵᱚᱞᱮ ᱱᱚᱣᱟ ᱱᱮᱯᱟᱞ ᱥᱚᱨᱠᱟᱨ ᱴᱷᱮᱡ ᱠᱷᱚᱱ ᱦᱚᱸ ᱟᱯᱱᱟᱨ ᱦᱚᱠ ᱚᱫᱷᱤᱠᱟᱨ ᱵᱚ ᱧᱟᱢᱟ, ᱟᱨ ᱤᱱᱟᱹ ᱠᱟᱛᱮ ᱵᱟᱫ ᱨᱮ ᱫᱟᱛᱨᱤ ᱥᱚᱝᱥᱛᱷᱟ ᱦᱚᱸ ᱢᱚᱡᱽ ᱛᱮᱵᱚ ᱥᱚᱧᱪᱟᱞᱚᱱ ᱞᱮᱠᱷᱟᱡ ᱚᱱᱛᱮ ᱠᱷᱚᱱ ᱦᱚᱸ ᱟᱵᱚᱣᱟᱜ ᱚᱫᱷᱤᱠᱟᱨ, ᱦᱚᱠ ᱚᱫᱷᱤᱠᱟᱨ ᱵᱚ ᱥᱩᱱᱤᱪᱤᱛ ᱫᱟᱲᱮᱭᱟᱜᱼᱟ ᱟᱨ ᱟᱯᱱᱟᱨᱟᱜ ᱯᱚᱦᱪᱟᱱ ᱵᱚ ᱠᱮᱴᱮᱡ ᱫᱟᱲᱮᱭᱟᱜᱼᱟ᱾ ᱟᱨ ᱱᱚᱣᱟ ᱫᱤᱥᱚᱢ ᱨᱮᱦᱚᱸ ᱟᱵᱚ ᱛᱮ ᱢᱤᱫᱴᱮᱡ ᱱᱤᱛᱚᱜ ᱫᱚᱥᱨᱚ ᱫᱚᱨᱡᱟ ᱨᱮᱱᱟᱜ ᱢᱤᱫᱴᱮᱡ ᱱᱟᱜᱚᱨᱤᱠ ᱢᱮᱱᱛᱮ ᱦᱚᱸ ᱛᱮ ᱠᱟᱛᱷᱟ ᱠᱚ ᱩᱰᱩᱝᱚᱜ ᱠᱟᱱᱟ᱾ ᱟᱫᱚ ᱚᱱᱟ ᱦᱚᱸ ᱟᱹᱰᱤ ᱫᱩᱠ ᱨᱮᱱᱟᱜ ᱠᱤᱥᱟᱹ᱾ ᱯᱨᱚᱛᱮᱠ ᱟᱵᱚ ᱱᱮᱯᱟᱞ ᱨᱮᱱ, ᱫᱤᱥᱚᱢ ᱨᱮᱱ ᱦᱮᱱᱟᱜ ᱵᱚᱱ ᱵᱚᱭᱦᱟ ᱞᱟᱹᱜᱤᱫ ᱮᱱᱛᱮ ᱟᱹᱰᱤ ᱫᱩᱠ ᱨᱮᱱᱟᱜ ᱠᱤᱥᱟᱹ ᱠᱟᱱᱟ, ᱱᱚᱝᱠᱟᱱᱟᱜ ᱠᱟᱛᱷᱟ ᱠᱚ ᱟᱸᱡᱚᱢ ᱧᱟᱢᱚᱜ ᱠᱟᱱᱟ᱾ ᱟᱨ ᱟᱵᱚᱣᱟᱜ ᱤᱛᱤᱦᱟᱥ ᱠᱚ ᱚᱞ ᱵᱟᱹᱲᱤᱡ ᱮᱫ ᱛᱟᱵᱚᱱᱟ᱾ ᱟᱫᱚ ᱚᱱᱟ ᱞᱟᱹᱜᱤᱫ ᱟᱵᱚ ᱮᱵᱷᱮᱱᱚᱜ ᱢᱟ᱾ ᱟᱨ ᱱᱚᱣᱟ ᱚᱠᱟᱴᱟᱜ ᱵᱚᱞᱮ ᱱᱚᱣᱟ ᱫᱚᱵᱟᱵ ᱥᱚᱢᱤᱛᱤ ᱵᱮᱱᱟᱣ ᱠᱟᱱᱟ ᱢᱚᱨᱚᱝ ᱨᱮ, ᱚᱱᱠᱟ ᱞᱮᱠᱟᱜᱮ ᱡᱷᱟᱯᱟ ᱨᱮᱱᱟᱜ ᱯᱨᱚᱥᱮᱥ ᱨᱮ ᱦᱮᱱᱟᱜᱼᱟ᱾ ᱟᱨ ᱱᱚᱣᱟ ᱮᱱᱛᱮ ᱡᱚᱛᱚ ᱦᱚᱲ ᱮᱱᱛᱮ ᱟᱵᱚ ᱢᱤᱫᱴᱮᱡ ᱱᱚᱜᱚᱨ ᱯᱟᱞᱤᱠᱟ, ᱱᱚᱣᱟ ᱨᱮᱱᱟᱜ ᱢᱤᱫᱴᱮᱡ ᱥᱤᱫᱽᱫᱷᱟᱱᱛᱚ ᱪᱮᱫ ᱵᱮᱱᱟᱣ ᱠᱟᱱ ᱠᱷᱟᱡ, ᱯᱨᱚᱛᱮᱠ ᱱᱚᱜᱚᱨ ᱯᱟᱞᱤᱠᱟ ᱠᱷᱚᱱ ᱢᱤᱫᱴᱮᱡ ᱯᱨᱚᱛᱤᱱᱤᱫᱷᱤ, ᱵᱚᱞᱮ ᱩᱱᱤ ᱥᱮᱱᱴᱟᱨ ᱯᱟᱨᱴ ᱨᱮ ᱩᱱᱤ ᱥᱚᱦᱵᱷᱟᱜᱤ ᱫᱟᱲᱮᱭᱟᱜᱼᱟᱭ, ᱵᱚᱞᱮ ᱢᱤᱫᱴᱮᱡ ᱯᱨᱚᱛᱤᱱᱤᱫᱷᱤ ᱜᱮ ᱥᱚᱦᱵᱷᱟᱜᱤ ᱫᱟᱲᱮᱭᱟᱜᱼᱟ᱾ ᱚᱱᱟ ᱠᱷᱚᱡ ᱡᱟᱫᱟ ᱯᱨᱚᱛᱤᱱᱤᱫᱷᱤ ᱫᱚ ᱢᱤᱫᱴᱮᱡ ᱜᱟᱶ ᱯᱟᱞᱤᱠᱟ ᱟᱨ ᱠᱷᱟᱱ ᱱᱚᱜᱚᱨ ᱯᱟᱞᱤᱠᱟ ᱠᱷᱚᱡ ᱵᱟᱵᱩ ᱥᱚᱦᱵᱷᱟᱜᱤ ᱠᱚᱣᱟ᱾ ᱟᱨ ᱢᱤᱫᱴᱮᱡ ᱜᱟᱶ ᱯᱟᱞᱤᱠᱟ, ᱱᱚᱜᱚᱨ ᱯᱟᱞᱤᱠᱟ ᱨᱮᱦᱚᱸ ᱮᱱᱛᱮ ᱵᱟᱵᱩ ᱪᱷᱩᱴᱟᱹᱣ ᱠᱚᱣᱟ, ᱚᱱᱟ ᱦᱚᱸ, ᱟᱨ ᱠᱷᱟᱡ ᱫᱚ ᱢᱤᱫᱴᱮᱡ ᱥᱚᱢᱚᱜᱨᱚ ᱵᱤᱠᱟᱥ ᱵᱟᱝ ᱦᱩᱭ ᱫᱟᱲᱮᱭᱟᱜᱼᱟ᱾ ᱟᱨ ᱚᱱᱟ ᱨᱮᱱᱟᱜ ᱢᱚᱰᱮᱞ ᱛᱮ ᱫᱚᱵᱟᱵ ᱥᱚᱢᱤᱛᱤ, ᱡᱤᱞᱟ ᱥᱚᱢᱤᱛᱤ ᱱᱤᱨᱢᱟᱬ ᱦᱩᱭᱩᱜᱼᱟ᱾ ᱟᱨ ᱢᱚᱨᱚᱝ ᱨᱮ ᱦᱩᱭ ᱥᱟᱹᱛ ᱠᱟᱱᱟ, ᱟᱨ ᱡᱷᱟᱯᱟ ᱨᱮᱦᱚᱸ ᱦᱩᱭᱩᱜ ᱨᱮᱱᱟᱜ ᱢᱚᱰᱮᱞ ᱨᱮ ᱦᱮᱱᱟᱜᱼᱟ᱾ ᱟᱨ ᱱᱚᱣᱟ ᱡᱷᱟᱯᱟ ᱟᱨ ᱢᱚᱨᱚᱝ ᱟᱨ ᱛᱷᱚᱲᱟ ᱛᱷᱩᱲᱤ ᱱᱚᱣᱟ ᱥᱩᱱᱥᱟᱹᱨᱤ ᱡᱤᱞᱟ ᱨᱮᱦᱚᱸ ᱢᱤᱫ ᱵᱟᱨ ᱦᱚᱲ ᱟᱯᱱᱟᱨ ᱦᱮᱱᱟᱜ ᱠᱚᱣᱟ, ᱩᱱᱠᱩ ᱦᱚᱸ ᱥᱚᱢᱤᱴ ᱠᱟᱛᱮ ᱟᱵᱚ ᱵᱚ ᱞᱟᱦᱟᱜᱼᱟ ᱟᱨ ᱱᱚᱣᱟ ᱛᱮ ᱥᱟᱝ ᱥᱟᱝ ᱛᱮ ᱴᱨᱮᱠ ᱨᱮ ᱟᱹᱜᱩᱭ ᱞᱟᱹᱜᱤᱫ ᱛᱮ ᱱᱚᱣᱟ ᱵᱚ ᱠᱟᱹᱢᱤᱭᱟ᱾ ᱟᱨ ᱱᱚᱣᱟ ᱠᱷᱚᱡ ᱜᱮ ᱮᱱᱛᱮ ᱟᱵᱚ ᱦᱚᱲ ᱵᱚ ᱮᱱᱛᱮ ᱟᱥᱚᱞ ᱱᱮᱛᱨᱤᱛᱵ ᱵᱚ ᱵᱟᱪᱷᱟᱣ ᱠᱟᱛᱮ ᱢᱤᱫᱴᱮᱡ ᱠᱮᱱᱫᱨᱤᱭᱚ ᱥᱚᱢᱤᱛᱤ ᱵᱚ ᱱᱤᱨᱢᱟᱬᱟ᱾ ᱟᱨ ᱤᱱᱟᱹ ᱠᱟᱛᱮ ᱵᱟᱫ ᱨᱮ ᱡᱤᱞᱟ ᱦᱩᱭᱱᱟ, ᱤᱱᱟᱹ ᱠᱟᱛᱮ ᱵᱟᱫ ᱨᱮ ᱟᱵᱚ ᱱᱚᱜᱚᱨ ᱯᱟᱞᱤᱠᱟ, ᱤᱱᱟᱹ ᱠᱟᱛᱮ ᱣᱟᱨᱰ ᱨᱮ ᱟᱵᱚ ᱵᱚ ᱚᱱᱟ ᱠᱤᱥᱤᱢ ᱨᱮ ᱥᱚᱝᱨᱚᱪᱚᱱᱟ, ᱢᱟᱹᱡᱷᱤ ᱯᱟᱨᱜᱟᱱᱟ ᱥᱚᱝᱨᱚᱪᱚᱱᱟ ᱵᱚ ᱵᱮᱱᱟᱣᱟ᱾ ᱟᱨ ᱢᱤᱫᱴᱮᱡ ᱯᱚᱠᱥᱚ ᱨᱮ ᱢᱚᱛᱚᱡ ᱫᱚ ᱵᱟᱝ, ᱵᱚᱞᱮ ᱟᱨᱛᱷᱤᱠ, ᱥᱟᱢᱟᱡᱤᱠ, ᱥᱳᱭᱪᱷᱤᱠ, ᱥᱣᱟᱥᱛᱷᱭᱚ ᱟᱨ ᱮᱱᱛᱮ ᱥᱟᱱᱟᱢ ᱯᱟᱦᱴᱟ ᱨᱮ ᱠᱟᱹᱢᱤ ᱦᱚᱨᱟᱭ ᱞᱟᱹᱜᱤᱫ ᱮᱱᱛᱮ ᱱᱚᱣᱟ ᱮᱱᱛᱮ ᱚᱵᱷᱤᱭᱟᱱ ᱥᱩᱨᱩ ᱠᱟᱱᱟ᱾ ᱟᱨ ᱚᱱᱟ ᱞᱟᱹᱜᱤᱫ ᱛᱮ ᱱᱚᱣᱟ ᱩᱛᱷᱟᱱ ᱥᱚᱝ ᱴᱨᱟᱠ ᱨᱮ ᱟᱹᱜᱩᱭ ᱦᱩᱭᱩᱜᱼᱟ ᱟᱨ ᱵᱚᱭᱫᱷᱟᱱᱤᱠᱛᱟ ᱨᱮ ᱪᱟᱞᱟᱣ ᱦᱩᱭᱩᱜᱼᱟ᱾ ᱟᱨ ᱚᱱᱟ ᱞᱟᱹᱜᱤᱫ ᱛᱮ ᱡᱚᱛᱚ ᱭᱩᱣᱟ ᱟᱨ ᱥᱮ ᱡᱚᱛᱚ ᱥᱟᱱᱛᱷᱟᱞ ᱵᱚᱭᱦᱟ ᱢᱤᱥᱨᱟ ᱟᱨ ᱜᱚᱜᱚ ᱵᱟᱵᱟ ᱨᱮ ᱱᱮᱦᱚᱨ ᱦᱮᱱᱟᱜᱼᱟ ᱟᱨ ᱱᱚᱣᱟ ᱨᱮᱵᱚ ᱞᱟᱜᱟᱜᱼᱟ ᱟᱨ ᱵᱚ ᱱᱤᱭᱟᱹ ᱥᱚᱝᱥᱛᱷᱟ ᱵᱚ ᱠᱮᱴᱮᱡᱟ᱾ ᱤᱱᱟᱹ ᱢᱮᱱ ᱛᱮᱜᱮ ᱤᱧᱟᱹᱜ ᱵᱟᱨᱭᱟ ᱠᱟᱛᱷᱟ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱚᱦᱟᱨ, ᱡᱚᱦᱟᱨ᱾ ᱟᱹᱰᱤ ᱟᱹᱰᱤ ᱥᱟᱨᱦᱟᱣ ᱥᱚᱱᱮᱞᱟᱞ ᱜᱚᱢᱠᱮ, ᱟᱹᱰᱤ ᱢᱚᱡᱽ ᱠᱟᱛᱷᱟᱭ ᱫᱚᱦᱚ ᱠᱮᱫ ᱛᱟᱵᱚᱱᱟ᱾ ᱟᱫᱚ ᱱᱚᱣᱟ ᱫᱚ ᱛᱤᱦᱤᱧ ᱱᱮᱯᱟᱞ ᱥᱟᱱᱛᱟᱞ ᱵᱩᱫᱽᱫᱷᱤᱡᱤᱵᱤ ᱥᱟᱱᱡᱟᱞ ᱟᱨ ᱦᱮᱢᱵᱨᱚᱢ ᱥᱮᱵᱟ ᱥᱚᱢᱟᱡᱟᱜ ᱯᱳᱭᱞᱳ ᱯᱨᱚᱭᱟᱥ ᱠᱟᱱᱟ, ᱯᱳᱭᱞᱳ ᱠᱩᱨᱩᱢᱩᱴᱩ ᱠᱟᱱᱟ᱾ ᱟᱨ ᱱᱚᱝᱠᱟ ᱜᱮ ᱛᱟᱭᱚᱢ ᱛᱮᱦᱚᱸ ᱱᱚᱣᱟ ᱠᱟᱨᱭᱚᱠᱨᱚᱢ ᱫᱚ ᱵᱤᱥᱛᱨᱤᱛ ᱨᱩᱯ ᱛᱮ ᱞᱟᱦᱟ ᱥᱮᱫ ᱤᱫᱤ ᱨᱮᱭᱟᱜ ᱭᱳᱡᱚᱱᱟ ᱢᱮᱱᱟᱜᱼᱟ᱾ ᱟᱫᱚ ᱱᱚᱣᱟ ᱞᱟᱹᱜᱤᱫ ᱛᱮ ᱱᱮᱯᱟᱞ ᱨᱮᱱ ᱵᱤᱥᱤᱥᱴ ᱵᱮᱠᱛᱤᱛᱣᱚ ᱠᱚ ᱱᱚᱣᱟ ᱠᱟᱨᱭᱚᱠᱨᱚᱢ ᱨᱮ ᱟᱹᱜᱩ ᱨᱮᱭᱟᱜ ᱢᱤᱫᱴᱮᱡ ᱭᱳᱡᱚᱱᱟ ᱢᱮᱱᱟᱜᱼᱟ᱾ ᱟᱫᱚ ᱦᱤᱡᱩᱜ ᱫᱤᱱ ᱨᱮ ᱱᱮᱯᱟᱞ ᱨᱮᱱ ᱥᱟᱱᱛᱷᱟᱞ ᱠᱚ ᱡᱚ ᱱᱮᱛᱨᱤᱛᱵᱚ ᱯᱚᱝᱠᱛᱤ ᱨᱮ ᱦᱮᱱᱟᱜ ᱠᱚᱣᱟ, ᱨᱟᱡᱽᱱᱤᱛᱤ ᱨᱮ ᱥᱮ ᱮᱱᱛᱮᱫ ᱡᱚᱛᱚ ᱞᱮᱠᱟᱱ ᱛᱚᱦᱚ ᱛᱚᱯᱠᱟ ᱨᱮ ᱦᱮᱱᱟᱜ ᱠᱚ, ᱚᱠᱚᱭ ᱠᱚ ᱚᱜᱨᱚᱡᱽ ᱠᱚ, ᱩᱱᱠᱩ ᱠᱚ ᱱᱚᱣᱟ ᱱᱚᱝᱠᱟᱱ ᱯᱷᱮᱥᱵᱩᱠ ᱞᱟᱭᱤᱵᱷ ᱨᱮ ᱟᱹᱜᱩ ᱠᱟᱛᱮᱫ ᱩᱱᱠᱩᱣᱟᱜ ᱠᱟᱛᱷᱟ ᱫᱚᱦᱚ ᱥᱮ ᱮᱱᱛᱮ ᱡᱚᱱ ᱥᱚᱨᱵᱚᱥᱟᱫᱷᱟᱨᱚᱱ ᱡᱚ ᱟᱛᱳ ᱚᱲᱟᱜ ᱨᱮᱱ ᱛᱟᱦᱮᱱ ᱥᱟᱱᱛᱷᱟᱞ ᱵᱚᱭᱦᱟ ᱡᱚ ᱥᱚᱸᱜᱮ ᱤᱱᱴᱟᱨᱱᱮᱴ ᱯᱚᱦᱚᱸᱪ ᱢᱮᱱᱟᱜᱼᱟ, ᱩᱱᱠᱩᱣᱟᱜ ᱯᱨᱚᱥᱱᱚ ᱥᱤᱫᱷᱟᱹ ᱩᱱᱠᱩ ᱟᱵᱚᱨᱮᱱ ᱱᱮᱛᱨᱤᱛᱵᱚ ᱯᱚᱝᱠᱛᱤ ᱨᱮ ᱛᱟᱦᱮᱱ ᱚᱠᱚᱭ ᱞᱤᱰᱟᱨ ᱨᱮ ᱢᱮᱱᱟᱜ ᱠᱚ, ᱞᱤᱰᱟᱨᱥᱤᱯ, ᱩᱱᱠᱩ ᱥᱚᱸᱜᱮ ᱠᱟᱛᱷᱟ ᱫᱚᱦᱚ ᱨᱮᱭᱟᱜ ᱢᱤᱫᱴᱮᱡ ᱵᱟᱛᱟᱵᱚᱨᱚᱱ ᱠᱨᱤᱭᱮᱴᱟ ᱢᱮᱱᱛᱮ ᱱᱚᱰᱮ ᱢᱤᱫᱴᱮᱡ ᱭᱳᱡᱚᱱᱟ ᱦᱚᱸ ᱵᱮᱱᱟᱣ ᱟᱠᱟᱱᱟ ᱱᱮᱯᱟᱞ ᱥᱟᱱᱛᱟᱞ ᱵᱩᱫᱽᱫᱷᱤᱡᱤᱵᱤ ᱥᱟᱱᱛᱟᱞ ᱟᱨ ᱦᱮᱢᱵᱨᱚᱢ ᱥᱮᱵᱟ ᱥᱚᱢᱟᱡᱟᱜ ᱡᱚᱭᱮᱱᱴ ᱢᱤᱫᱴᱮᱡ ᱯᱨᱳᱜᱨᱟᱢ ᱞᱮᱠᱟᱛᱮ᱾ ᱟᱪᱪᱷᱟ, ᱟᱫᱚ ᱱᱚᱝᱠᱟᱭᱮᱱᱟ, ᱱᱤᱛᱚᱜ ᱫᱚ ᱠᱟᱨᱭᱚᱠᱨᱚᱢ ᱨᱮᱭᱟᱜ ᱞᱚᱜᱵᱚᱜ ᱞᱚᱜᱵᱚᱜ ᱚᱱᱛᱚ ᱥᱮᱫ ᱵᱚᱱ ᱦᱮᱡ ᱟᱠᱟᱱᱟ, ᱚᱱᱛᱤᱢ ᱥᱮᱫ ᱵᱚᱱ ᱦᱮᱡ ᱟᱠᱟᱱᱟ᱾ ᱦᱤᱡᱩᱜ ᱫᱤᱱ ᱨᱮ ᱱᱚᱝᱠᱟ ᱜᱮ ᱠᱟᱨᱭᱚᱠᱨᱚᱢ ᱵᱚᱱ ᱤᱫᱤᱭᱟ᱾ ᱟᱨ ᱥᱟᱯᱛᱟᱦᱤᱠ ᱨᱩᱯ ᱛᱮ ᱱᱚᱣᱟ ᱠᱟᱨᱭᱚᱠᱨᱚᱢ ᱱᱚᱝᱠᱟ ᱜᱮ ᱪᱟᱞᱟᱜ ᱛᱟᱵᱚᱱᱟ ᱢᱮᱱᱛᱮ ᱤᱧ ᱱᱚᱰᱮ ᱯᱨᱚᱛᱤᱵᱚᱫᱽᱫᱷᱚᱛᱟᱧ ᱡᱟᱦᱮᱨᱤᱧ ᱢᱮᱱᱫᱟ᱾ ᱦᱟᱯᱛᱟ ᱦᱟᱯᱛᱟ ᱫᱤᱱ ᱨᱮ ᱱᱚᱝᱠᱟ ᱜᱮ ᱠᱟᱨᱭᱚᱠᱨᱚᱢ ᱵᱚᱱ ᱫᱚᱦᱚ ᱤᱫᱤᱭᱟ᱾ ᱟᱨ ᱱᱚᱣᱟ ᱠᱟᱨᱭᱚᱠᱨᱚᱢ ᱞᱟᱹᱜᱤᱫ ᱛᱮ ᱟᱯᱮ ᱡᱚᱛᱚ ᱦᱚᱲ ᱥᱚᱸᱜᱮ ᱡᱚ ᱞᱟᱭᱤᱵᱷ ᱨᱮ ᱦᱮᱱᱟᱜ ᱵᱚᱱᱟ, ᱟᱨ ᱮᱱᱛᱮᱫ ᱱᱚᱣᱟ ᱠᱟᱨᱭᱚᱠᱨᱚᱢ ᱦᱤᱡᱩᱜ ᱫᱤᱱ ᱨᱮᱵᱮᱱ ᱧᱮᱞ ᱛᱟᱵᱚᱱᱟ, ᱚᱱᱟ ᱠᱟᱨᱭᱚᱠᱨᱚᱢ ᱥᱚᱢᱵᱚᱱᱫᱷᱮ ᱛᱮ ᱟᱯᱱᱟᱨᱟᱜ ᱡᱟ ᱥᱟᱞᱟ ᱥᱩᱡᱷᱟᱵ ᱥᱮ ᱮᱰᱵᱷᱟᱭᱤᱥ ᱪᱮᱫ ᱦᱮᱱᱟᱜ ᱠᱷᱟᱡ ᱱᱚᱰᱮ ᱯᱮ ᱫᱚᱦᱚ ᱫᱟᱲᱮᱭᱟᱜᱼᱟ᱾ ᱟᱫᱚ ᱱᱤᱛᱚᱜ ᱠᱟᱨᱭᱚᱠᱨᱚᱢᱟᱜ ᱩᱛᱛᱚᱨᱟᱨᱫᱷᱚ ᱨᱮ, ᱚᱱᱛᱤᱢ ᱨᱮ ᱟᱯᱱᱟᱨᱟᱜ ᱠᱟᱛᱷᱟ ᱫᱚᱦᱚ ᱞᱟᱹᱜᱤᱫ ᱥᱮ ᱱᱚᱣᱟ ᱥᱚᱝᱥᱛᱷᱟ ᱱᱮᱯᱟᱞ ᱥᱟᱱᱛᱟᱞ ᱵᱩᱫᱽᱫᱷᱤᱡᱤᱵᱤ ᱥᱟᱱᱛᱟᱞ ᱨᱮᱱ ᱥᱚᱫᱚᱥᱥᱚ ᱢᱟᱱᱚᱛᱟᱱ ᱡᱚᱱᱚᱠ ᱥᱚᱨᱮᱱ ᱡᱤ, ᱟᱯᱱᱟᱨᱟᱜ ᱠᱟᱛᱷᱟ ᱫᱚᱦᱚ ᱞᱟᱹᱜᱤᱫ ᱤᱧ ᱱᱮᱣᱛᱟᱭ ᱫᱮᱭᱟ᱾ ᱡᱚᱱᱚᱠ ᱥᱚᱨᱮᱱ ᱥᱟᱨ, ᱟᱯᱱᱟᱨᱟᱜ ᱠᱟᱛᱷᱟ ᱵᱮᱱ ᱫᱚᱦᱚ ᱞᱮᱠᱷᱟᱡ ᱱᱤᱛᱚᱜ ᱚᱱᱛᱤᱢ ᱨᱮ ᱱᱚᱣᱟ ᱠᱟᱨᱭᱚᱠᱨᱚᱢ ᱟᱨ ᱡᱟᱦᱟᱸᱭ ᱵᱚᱠᱛᱟ ᱟᱯᱱᱟᱨᱟᱜ ᱡᱟᱦᱟᱱᱟᱜ ᱠᱟᱛᱷᱟ ᱫᱚᱦᱚᱭ ᱦᱮᱱᱟᱜ ᱠᱷᱟᱡ, ᱯᱞᱤᱡ ᱟᱯᱱᱟᱨᱟᱜ ᱠᱟᱛᱷᱟ ᱛᱤ ᱩᱫᱩᱜ ᱩᱴᱩᱝ ᱛᱟᱵᱚᱱ ᱯᱮ, ᱟᱯᱱᱟᱨᱟᱜ ᱠᱟᱛᱷᱟ ᱫᱚᱦᱚ ᱞᱟᱹᱜᱤᱫ ᱥᱚᱢᱚᱭ ᱤᱧ ᱮᱢᱟᱣᱟᱵᱚᱱᱟ᱾ ᱟᱨ ᱥᱮ ᱱᱚᱣᱟ ᱞᱟᱭᱤᱵᱷ ᱯᱮ ᱧᱮᱞᱮᱫ ᱠᱟᱱ ᱡᱟᱦᱟᱸᱭ ᱠᱚ ᱦᱮᱱᱟᱜ ᱮᱱᱛᱮᱫ ᱥᱟᱱᱛᱟᱞ ᱵᱚᱭᱦᱟ ᱠᱚ, ᱡᱟᱦᱟᱱᱟᱜ ᱠᱩᱠᱞᱤ ᱢᱮᱱᱟᱜ ᱠᱷᱟᱡ ᱯᱮ ᱠᱚᱢᱮᱱᱴ ᱨᱮᱯᱮ ᱠᱚᱢᱮᱱᱴ ᱫᱟᱲᱮᱭᱟᱜᱼᱟ, ᱡᱮ ᱟᱵᱚᱨᱮᱱ ᱵᱚᱠᱛᱟ ᱠᱚ ᱫᱚᱦᱚ ᱠᱮᱭᱟ᱾ ᱱᱤᱛᱚᱜ ᱞᱟᱹᱜᱤᱫ ᱫᱚ ᱡᱚᱱᱚᱠ ᱥᱚᱨᱮᱱ ᱜᱚᱢᱠᱮ ᱱᱚᱰᱮᱧ ᱱᱮᱣᱛᱟᱭᱮᱫᱮᱭᱟ᱾ ᱟᱨᱦᱚᱸ ᱟᱹᱰᱤ ᱟᱭᱢᱟ ᱥᱟᱨᱦᱟᱣ᱾ ᱡᱚᱛᱚ ᱞᱮᱠᱟ ᱠᱟᱛᱷᱟ ᱦᱮᱡ ᱥᱟᱹᱛ ᱠᱟᱱᱟ᱾ ᱟᱨ ᱤᱧ ᱦᱚᱸ ᱟᱹᱰᱤ ᱠᱷᱟᱴᱚ ᱛᱮ, ᱱᱤᱛᱚᱜ ᱫᱚ ᱠᱟᱨᱭᱚᱠᱨᱚᱢ ᱦᱚᱸ ᱞᱟᱜᱽᱵᱷᱟᱜᱽ 1.5 ᱜᱷᱚᱱᱴᱟ ᱞᱮᱠᱟ ᱦᱩᱭᱩᱜ ᱠᱟᱱᱟ᱾ ᱠᱷᱟᱴᱚ ᱢᱟᱪᱷᱟ ᱛᱮ ᱪᱮᱫ ᱤᱧ ᱢᱮᱱᱫᱟ, ᱵᱚᱞᱮ ᱱᱤᱛᱚᱜ ᱟᱵᱚ ᱯᱚᱨᱤᱵᱚᱨᱛᱚᱱ ᱵᱚᱱ ᱠᱷᱚᱡᱚᱜ ᱠᱟᱱᱟ, ᱡᱚᱛᱚ ᱥᱟᱱᱛᱟᱞ ᱵᱚᱭᱦᱟ, ᱡᱚᱛᱚ ᱥᱟᱱᱛᱟᱞ ᱵᱚᱭᱦᱟ ᱱᱤᱛᱚᱜ ᱵᱤᱠᱟᱥ ᱵᱚᱱ ᱠᱷᱚᱡᱚᱜ ᱠᱟᱱᱟ᱾ ᱟᱨ ᱡᱚᱛᱚ ᱥᱟᱱᱛᱟᱞ ᱵᱚᱭᱦᱟ ᱱᱤᱛᱚᱜ ᱟᱨ ᱠᱚ ᱡᱟᱹᱛ ᱞᱮᱠᱟ ᱪᱮᱛᱟᱱ ᱛᱮ ᱨᱟᱠᱟᱵᱚᱜ ᱵᱚᱱ ᱠᱩᱨᱩᱢᱩᱴᱩᱭᱮᱫ ᱠᱟᱱ ᱠᱷᱟᱡ, ᱟᱨ ᱡᱟᱦᱟᱸᱭ ᱫᱚ ᱵᱟᱝ, ᱟᱵᱚ ᱜᱮᱵᱚᱱ ᱠᱩᱨᱩᱢᱩᱴᱩᱭᱟ᱾ ᱟᱨ ᱡᱟᱦᱟᱸᱭ ᱦᱮᱡ ᱠᱟᱛᱮ ᱟᱵᱚᱣᱟᱜ ᱚᱠᱟᱴᱟᱜ ᱠᱩᱠᱢᱩ ᱢᱮᱱᱟᱜᱼᱟ ᱵᱤᱠᱟᱥ ᱨᱮᱭᱟᱜ, ᱦᱮᱸ, ᱟᱨ ᱚᱠᱟᱴᱟᱜ ᱮᱱᱛᱮᱫ ᱟᱵᱚᱣᱟᱜ ᱢᱚᱠᱥᱚᱫ ᱢᱮᱱᱟᱜᱼᱟ, ᱚᱱᱟᱨᱮ ᱮᱴᱟᱜ ᱦᱚᱲ ᱫᱚ ᱵᱟᱭ ᱞᱟᱜᱟᱱᱤᱭᱟ᱾ ᱚᱱᱟ ᱠᱟᱠᱷᱟᱱ ᱛᱮ ᱡᱚᱛᱚ ᱥᱟᱶᱛᱮ ᱛᱤᱱᱟᱹᱜ ᱱᱤᱛᱚᱜ ᱯᱷᱮᱥᱵᱩᱠ ᱨᱮᱵᱚᱱ ᱧᱮᱞ ᱮᱫᱟ, ᱱᱮᱯᱟᱞ ᱠᱷᱚᱡ ᱥᱮ ᱟᱨ ᱠᱚ ᱫᱤᱥᱚᱢ ᱠᱷᱚᱡ, ᱡᱚᱛᱚ ᱭᱩᱣᱟ ᱭᱩᱣᱟᱛᱤ ᱮᱱᱛᱮᱫ ᱟᱨ ᱠᱚ ᱵᱩᱫᱽᱫᱷᱤᱡᱤᱵᱤ ᱠᱚ, ᱡᱚᱛᱚ ᱥᱟᱶᱛᱮ ᱪᱮᱫ ᱱᱮᱦᱚᱨ ᱢᱮᱱᱟᱜᱼᱟ, ᱱᱤᱛᱚᱜ ᱟᱵᱚ ᱞᱟᱹᱜᱤᱫ ᱟᱵᱚ ᱵᱚᱱ ᱞᱟᱦᱟᱜᱼᱟ, ᱟᱯᱱᱟᱨ ᱞᱟᱹᱜᱤᱫ ᱟᱵᱚ ᱵᱚᱱ ᱞᱟᱦᱟᱜᱼᱟ᱾ ᱟᱨ ᱦᱤᱡᱩᱜ ᱠᱟᱱ ᱟᱯᱱᱟᱨ ᱜᱤᱫᱽᱨᱟᱹ ᱠᱚ ᱞᱟᱹᱜᱤᱫ, ᱦᱤᱡᱩᱜ ᱠᱟᱱ ᱯᱤᱲᱦᱤ ᱠᱚ ᱞᱟᱹᱜᱤᱫ, ᱡᱟᱦᱟᱸᱭ ᱫᱚ ᱵᱟᱝ, ᱟᱯᱱᱟᱨ ᱜᱮᱵᱚᱱ ᱞᱟᱦᱟᱜᱼᱟ᱾ ᱟᱫᱚ ᱚᱱᱟ ᱠᱟᱠᱷᱟᱱ ᱛᱮ ᱱᱤᱛᱚᱜ ᱟᱵᱚ ᱢᱤᱫᱴᱮᱱ ᱦᱚᱨ ᱨᱮ ᱵᱚᱱ ᱮᱠᱞᱟ ᱵᱚᱱ ᱛᱟᱲᱟᱢᱮᱫ ᱠᱟᱱ ᱠᱷᱟᱡ, ᱚᱱᱟᱛᱮ ᱡᱩᱫᱤ ᱢᱚᱧᱡᱤᱞ ᱵᱟᱝ ᱧᱟᱢᱚᱜ ᱠᱟᱱ ᱠᱷᱟᱡ ᱫᱚ, ᱱᱤᱛᱚᱜ ᱫᱚ ᱦᱚᱨ ᱪᱮᱧᱡᱽ ᱦᱩᱭᱩᱜᱼᱟ, ᱰᱟᱦᱟᱨ ᱪᱮᱧᱡᱽ ᱦᱩᱭᱩᱜᱼᱟ᱾ ᱱᱤᱛᱚᱜ ᱫᱚ ᱥᱟᱢᱩᱦᱤᱠ ᱨᱩᱯ ᱛᱮ ᱢᱤᱫᱴᱮᱱ ᱮᱠᱟᱵᱚᱫᱽᱫᱷᱚ ᱠᱟᱛᱮ ᱟᱵᱚ ᱵᱚᱱ ᱞᱟᱦᱟᱜ ᱢᱟ᱾ ᱟᱨ ᱦᱤᱡᱩᱜ ᱠᱟᱱ ᱡᱟᱹᱥᱛᱤ ᱵᱟᱝ ᱨᱮᱦᱚᱸ, ᱦᱤᱡᱩᱜ ᱠᱟᱱ 5-10 ᱵᱚᱪᱷᱚᱨ ᱵᱷᱤᱛᱨᱤ ᱨᱮ ᱵᱤᱥᱥᱚ ᱨᱮᱱ ᱛᱤᱱᱟᱹᱜ ᱥᱟᱱᱛᱟᱞ ᱢᱮᱱᱟᱜ ᱵᱚᱱᱟ, ᱡᱚᱛᱚ ᱦᱚᱲ ᱟᱨᱛᱷᱤᱠ ᱨᱩᱯ ᱛᱮ ᱥᱚᱢᱯᱚᱱᱱᱚ, ᱥᱟᱢᱟᱡᱤᱠ ᱨᱩᱯ ᱛᱮ ᱥᱚᱢᱯᱚᱱᱱᱚ, ᱦᱟᱨᱮᱠ ᱮᱝᱜᱮᱞ ᱛᱮ ᱟᱵᱚ ᱦᱚᱸ ᱢᱤᱫᱴᱮᱱ ᱠᱣᱟᱞᱤᱯᱷᱟᱭᱤᱰ ᱱᱟᱜᱚᱨᱤᱠ ᱠᱟᱱᱟ ᱵᱚᱱ ᱢᱮᱱᱛᱮ ᱚᱱᱠᱟ ᱵᱚᱱ ᱞᱮᱠᱷᱟᱜ ᱢᱟ᱾ ᱱᱤᱛᱚᱜ ᱫᱷᱟᱹᱵᱤᱡ ᱟᱵᱚ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱫᱚ ᱡᱚᱝᱜᱚᱞᱤ ᱡᱟᱱᱣᱟᱨ ᱞᱮᱠᱟ ᱩᱱᱠᱩᱣᱟᱜ ᱥᱩᱞᱩᱠ ᱢᱮᱱᱟᱜᱼᱟ, ᱩᱱᱠᱩᱣᱟᱜ ᱵᱮᱵᱚᱦᱟᱨ ᱚᱱᱠᱟ ᱜᱮ ᱢᱮᱱᱟᱜᱼᱟ, ᱩᱱᱠᱩ ᱫᱚ ᱯᱚᱥᱩ ᱛᱩᱞᱭᱚ ᱢᱮᱱᱟᱜ ᱠᱚᱣᱟ ᱢᱮᱱᱛᱮ ᱚᱠᱟᱴᱟᱜ ᱟᱵᱚ ᱠᱚ ᱛᱩᱞᱚᱱᱟᱭᱮᱫ ᱵᱚᱱ, ᱚᱱᱟ ᱱᱤᱛᱚᱜ ᱫᱚ ᱟᱵᱚ ᱴᱷᱮᱡ ᱜᱮ ᱢᱮᱱᱟᱜᱼᱟ᱾ ᱚᱱᱟ ᱪᱤᱠᱟ ᱛᱮᱵᱚᱱ ᱯᱚᱨᱫᱟ ᱯᱷᱟᱥᱟ? ᱵᱟᱝ, ᱟᱞᱮ ᱫᱷᱟᱹᱨᱛᱤ ᱯᱩᱛᱨᱚ ᱟᱹᱫᱤᱵᱟᱹᱥᱤ, ᱟᱞᱮ ᱡᱚᱛᱚ ᱥᱮᱫ ᱞᱮ ᱜᱟᱱ ᱫᱟᱲᱮᱭᱟᱜᱼᱟ, ᱡᱚᱛᱚᱣᱟᱜ ᱞᱮ ᱵᱟᱰᱟᱭ ᱫᱟᱲᱮᱭᱟᱜᱼᱟ᱾ ᱟᱯᱮᱭᱟᱜ ᱠᱷᱚᱡ ᱠᱳᱣᱟᱞᱤᱯᱷᱟᱭᱤᱰ ᱦᱚᱲ ᱟᱞᱮ ᱠᱟᱱᱟᱞᱮ ᱢᱮᱱᱛᱮ ᱱᱤᱛᱚᱜ ᱩᱫᱩᱜ ᱨᱮᱭᱟᱜ ᱚᱱᱟ ᱚᱠᱛᱚ ᱦᱮᱡ ᱠᱟᱱᱟ, ᱚᱱᱟ ᱥᱚᱢᱚᱭ ᱦᱮᱡ ᱠᱟᱱᱟ᱾ ᱚᱱᱟ ᱠᱟᱠᱷᱟᱱ ᱛᱮ ᱚᱠᱟᱴᱟᱜ ᱱᱤᱛᱚᱜ ᱩᱨᱡᱟᱣᱟᱱ ᱥᱚᱢᱚᱭ ᱟᱵᱚ ᱴᱷᱮᱡ ᱢᱮᱱᱟᱜᱼᱟ, ᱚᱱᱟ ᱥᱚᱢᱚᱭ ᱥᱟᱹᱦᱤ ᱨᱩᱯ ᱛᱮᱵᱚᱱ ᱥᱚᱫᱩᱯᱚᱭᱳᱜᱽ ᱢᱟ᱾ ᱵᱮᱯᱷᱟᱞᱛᱩ ᱛᱮ ᱦᱟᱱᱰᱮ ᱱᱚᱰᱮ ᱟᱞᱚᱵᱚᱱ ᱵᱷᱟᱴᱠᱟᱹᱜ ᱢᱟ, ᱟᱞᱚᱵᱚᱱ ᱜᱩᱱᱟᱹᱱᱚᱜ ᱢᱟ᱾ ᱱᱤᱛᱚᱜ ᱫᱚ ᱥᱟᱹᱦᱤ ᱴᱨᱮᱠ ᱨᱮ ᱛᱟᱲᱟᱢ ᱞᱟᱹᱜᱤᱫ ᱡᱚᱛᱚ ᱦᱚᱲ ᱛᱤ ᱨᱮ ᱛᱤ ᱢᱤᱞᱟᱹᱣ ᱠᱟᱛᱮ, ᱢᱚᱱᱮ ᱨᱮ ᱢᱚᱱᱮ ᱢᱤᱞᱟᱹᱣ ᱠᱟᱛᱮ ᱟᱵᱚ ᱵᱚᱱ ᱞᱟᱦᱟᱜ ᱢᱟ᱾ ᱟᱨ ᱟᱵᱚᱣᱟᱜ ᱡᱚᱛᱚ ᱥᱚᱢᱚᱜᱨᱚ ᱵᱤᱠᱟᱥ ᱞᱟᱹᱜᱤᱫ ᱱᱤᱛᱚᱜ ᱫᱚ ᱥᱚᱢᱚᱭ ᱦᱮᱡ ᱠᱟᱱ ᱛᱟᱵᱚᱱᱟ, ᱥᱚᱢᱚᱭ ᱥᱮᱴᱮᱨ ᱠᱟᱱ ᱛᱟᱵᱚᱱᱟ᱾ ᱟᱨ ᱱᱚᱣᱟ ᱠᱷᱚᱡ ᱟᱪᱪᱷᱟ ᱥᱚᱢᱚᱭ, ᱵᱮᱦᱛᱚᱨ ᱥᱚᱢᱚᱭ ᱛᱤᱥ ᱜᱮ ᱵᱟᱝ ᱦᱤᱡᱩᱜᱼᱟ᱾ ᱟᱨ ᱚᱱᱟ ᱠᱟᱠᱷᱟᱱ ᱛᱮ ᱱᱤᱛᱚᱜ ᱫᱚ ᱡᱚᱛᱚ ᱥᱟᱱᱟᱢ ᱥᱟᱶᱛᱮ ᱤᱧ ᱚᱱᱟᱜᱤᱧ ᱱᱮᱦᱚᱨᱚᱜ ᱠᱟᱱᱟ, ᱢᱩᱪᱟᱹᱫ ᱨᱮ ᱟᱵᱚ ᱡᱚᱛᱚ ᱦᱚᱲ ᱯᱚᱨᱤᱵᱚᱨᱛᱚᱱᱠᱟᱨᱤ ᱦᱚᱲ ᱠᱟᱱᱟ ᱵᱚᱱ, ᱡᱚᱛᱚ ᱦᱚᱲ ᱯᱚᱨᱤᱵᱚᱨᱛᱚᱱ ᱵᱚᱱ ᱥᱮᱸᱫᱽᱨᱟᱭᱮᱫᱟ, ᱡᱚᱛᱚ ᱦᱚᱲ ᱞᱟᱦᱟᱜ ᱥᱮᱫ ᱵᱚᱱ ᱠᱩᱨᱩᱢᱩᱴᱩᱭᱮᱫ ᱠᱟᱱ ᱠᱷᱟᱡ ᱫᱚ ᱡᱚᱛᱚ ᱦᱚᱲ ᱜᱮ ᱢᱚᱡᱽ ᱛᱮ, ᱱᱟᱯᱟᱭ ᱛᱮ, ᱥᱟᱹᱦᱤ ᱰᱟᱦᱟᱨ ᱛᱮ ᱪᱟᱞᱟᱜ ᱞᱟᱹᱜᱤᱫ ᱡᱚᱛᱚ ᱦᱚᱲ ᱠᱳᱚᱨᱰᱤᱱᱮᱥᱚᱱ ᱨᱮᱵᱚᱱ ᱛᱟᱦᱮᱱ ᱢᱟ, ᱡᱚᱛᱚ ᱦᱚᱲ ᱱᱮᱴᱣᱟᱨᱠ ᱨᱮᱵᱚᱱ ᱛᱟᱦᱮᱱ ᱢᱟ, ᱡᱚᱛᱚ ᱦᱚᱲ ᱢᱤᱫ ᱚᱨᱠᱟ ᱨᱮᱱ ᱯᱚᱨᱤᱯᱩᱨᱚᱠ ᱨᱩᱯ ᱛᱮᱵᱚᱱ ᱛᱟᱦᱮᱱ ᱢᱟ᱾ ᱟᱫᱚ ᱢᱚᱛᱚᱡ ᱟᱵᱚᱣᱟᱜ ᱚᱠᱟᱴᱟᱜ ᱥᱟᱢᱩᱦᱤᱠ ᱵᱤᱠᱟᱥ ᱨᱮᱭᱟᱜ ᱠᱟᱛᱷᱟ ᱢᱮᱱᱟᱜᱼᱟ, ᱥᱟᱢᱩᱦᱤᱠ ᱵᱷᱟᱞᱟᱭ ᱨᱮᱭᱟᱜ ᱠᱟᱛᱷᱟ ᱢᱮᱱᱟᱜᱼᱟ, ᱚᱱᱟ ᱫᱚ ᱟᱵᱚ ᱵᱚᱱ ᱧᱟᱢ ᱫᱟᱲᱮᱭᱟᱜᱼᱟ᱾ ᱵᱟᱠᱷᱟᱡ ᱫᱚ ᱦᱟᱸᱰᱮ ᱱᱚᱰᱮ ᱮᱱᱛᱮᱫ ᱪᱷᱤᱱ ᱪᱷᱟᱹᱛᱩᱨ ᱠᱟᱛᱮ, ᱦᱤᱨᱤᱡ ᱯᱟᱹᱥᱤᱨ ᱠᱟᱛᱮ, ᱚᱠᱟᱴᱟᱜ ᱟᱵᱚᱣᱟᱜ ᱢᱮᱱ ᱢᱩᱫᱽᱫᱟ ᱢᱮᱱᱟᱜᱼᱟ, ᱡᱟᱛᱤᱭᱚᱛᱟ ᱵᱟᱧᱪᱟᱣ ᱞᱟᱹᱜᱤᱫ, ᱚᱠᱟᱴᱟᱜ ᱚᱥᱛᱤᱛᱛᱚ ᱵᱟᱧᱪᱟᱣ ᱞᱟᱹᱜᱤᱫ ᱢᱩᱫᱽᱫᱟ ᱢᱮᱱᱟᱜᱼᱟ, ᱚᱱᱟ ᱞᱟᱹᱜᱤᱫ ᱟᱵᱚ ᱵᱟᱵᱚᱱ ᱥᱮᱴᱮᱨ ᱫᱟᱲᱮᱭᱟᱜᱼᱟ᱾ ᱦᱳᱭ, ᱚᱱᱠᱟ ᱜᱮᱵᱚᱱ ᱛᱟᱦᱮᱱᱟ᱾ ᱚᱱᱟ ᱠᱟᱠᱷᱟᱱ ᱛᱮ ᱟᱨ ᱱᱤᱛᱚᱜ ᱟᱵᱚ ᱵᱚᱱ ᱮᱵᱷᱮᱱᱚᱜ ᱢᱟ᱾ ᱟᱵᱚ ᱮᱵᱷᱮᱱᱚᱜ ᱞᱟᱹᱜᱤᱫ ᱜᱮ ᱟᱞᱮ ᱱᱮᱯᱟᱞ ᱠᱷᱚᱡ ᱞᱮ ᱟᱦᱣᱟᱱ ᱛᱟᱯᱮᱭᱟ, ᱵᱚᱞᱮ ᱟᱨ ᱠᱚ ᱫᱤᱥᱚᱢ ᱨᱮᱱ ᱛᱤᱱᱟᱹᱜ ᱚᱞᱚᱜ ᱯᱟᱲᱦᱟᱜ ᱠᱚᱲᱟ ᱠᱩᱲᱤ, ᱡᱩᱣᱟᱹᱱ ᱠᱚᱲᱟ ᱠᱩᱲᱤ ᱠᱚ ᱢᱮᱱᱟᱜ ᱯᱮᱭᱟ, ᱥᱟᱱᱟᱢ ᱥᱟᱶᱛᱮ ᱢᱤᱫᱴᱮᱱ ᱱᱤᱛᱚᱜ ᱫᱚ ᱟᱞᱮ ᱠᱳᱚᱨᱰᱤᱱᱮᱥᱚᱱ ᱞᱟᱹᱜᱤᱫ ᱢᱤᱫᱴᱮᱱ ᱰᱟᱦᱟᱨ ᱞᱮ ᱠᱷᱩᱞᱟᱹᱣᱮᱫᱟ ᱟᱯᱮ ᱥᱟᱶᱛᱮ᱾ ᱟᱯᱮᱭᱟᱜ ᱪᱮᱫ ᱠᱚ ᱚᱸᱰᱮᱱᱟᱜ ᱢᱚᱡᱽ ᱠᱤᱥᱟᱹ ᱠᱟᱛᱷᱟ ᱠᱚ ᱢᱮᱱᱟᱜᱼᱟ, ᱚᱱᱟ ᱟᱞᱮ ᱞᱮ ᱪᱮᱫ ᱢᱟ, ᱥᱮ ᱟᱞᱮᱭᱟᱜ ᱚᱠᱟᱴᱟᱜ ᱢᱮᱱᱟᱜᱼᱟ, ᱚᱱᱟ ᱟᱯᱮ ᱯᱮ ᱪᱮᱫ ᱢᱟ᱾ ᱟᱨ ᱚᱱᱠᱟ ᱛᱮᱜᱮ ᱟᱵᱚ ᱵᱚᱱ ᱟᱹᱭᱩᱨ ᱪᱟᱞᱟᱜ ᱢᱟ, ᱢᱚᱡᱽ ᱰᱟᱦᱟᱨ ᱛᱮᱵᱚᱱ ᱟᱹᱭᱩᱨ ᱪᱟᱞᱟᱜ ᱢᱟ, ᱛᱟᱠᱤ ᱜᱟᱯᱟ ᱨᱮᱭᱟᱜ ᱫᱤᱱ ᱨᱮ ᱥᱟᱱᱛᱷᱟᱞ ᱡᱟᱹᱛᱤ ᱦᱚᱸ ᱥᱟᱹᱨᱤᱜᱮ ᱢᱚᱡᱽ ᱱᱟᱯᱟᱭ ᱛᱮ ᱵᱮᱵᱚᱥᱛᱷᱤᱛ ᱨᱩᱯ ᱛᱮ ᱟᱠᱚᱣᱟᱜ ᱚᱠᱟᱴᱟᱜ ᱫᱷᱚᱨᱢᱚ, ᱠᱚᱞᱟ, ᱥᱚᱝᱥᱠᱟᱨ, ᱥᱚᱝᱥᱠᱨᱤᱛᱤ ᱢᱮᱱᱟᱜᱼᱟ, ᱚᱱᱟ ᱠᱚ ᱵᱟᱧᱪᱟᱣ ᱤᱫᱤ ᱟᱠᱟᱫᱼᱟ, ᱚᱱᱟ ᱠᱚ ᱫᱚᱦᱚ ᱡᱚᱜᱟᱣ ᱤᱫᱤ ᱟᱠᱟᱫᱼᱟ᱾ ᱟᱨ ᱩᱱᱠᱩᱣᱟᱜ ᱚᱠᱟᱴᱟᱜ ᱥᱳᱭᱪᱷᱤᱠ ᱟᱨᱛᱷᱤᱠ ᱥᱛᱚᱨ ᱢᱮᱱᱟᱜᱼᱟ, ᱚᱱᱟ ᱠᱚ ᱟᱹᱰᱤ ᱢᱚᱡᱽ ᱠᱚ ᱨᱟᱠᱟᱵ ᱤᱫᱤ ᱟᱠᱟᱫᱼᱟ᱾ ᱚᱱᱟ ᱢᱮᱱᱛᱮ ᱠᱚ ᱟᱵᱚ ᱱᱚᱢᱩᱱᱟ ᱨᱩᱯ ᱛᱮ, ᱩᱫᱟᱦᱚᱨᱚᱱ ᱨᱩᱯ ᱛᱮ, ᱢᱚᱰᱮᱞ ᱥᱟᱱᱛᱷᱟᱞ ᱨᱩᱯ ᱛᱮ ᱟᱵᱚ ᱵᱚᱱ ᱞᱟᱦᱟᱜ ᱢᱟ᱾ ᱚᱱᱟ ᱢᱮᱱ ᱛᱮᱜᱮ ᱛᱮᱦᱮᱧᱟᱜ ᱱᱚᱣᱟ ᱠᱟᱨᱭᱚᱠᱨᱚᱢ ᱨᱮ ᱤᱧᱟᱹᱜ ᱠᱷᱟᱴᱚ ᱢᱟᱪᱷᱟ ᱨᱚᱲ ᱞᱟᱹᱜᱤᱫ ᱟᱨᱦᱚᱸ ᱫᱚᱦᱲᱟ ᱛᱮᱢ ᱧᱟᱢ ᱠᱟᱜ ᱠᱟᱱ ᱛᱮ ᱨᱟᱭᱥᱤᱝ ᱵᱚᱭᱦᱟ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ᱾ ᱢᱟ ᱛᱚᱵᱮ ᱡᱚᱦᱟᱨ᱾ ᱦᱮᱸ, ᱡᱚᱦᱟᱨ, ᱡᱚᱦᱟᱨ, ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱞᱚᱜᱽᱵᱷᱚᱜᱽ ᱚᱱᱛᱤᱢ ᱨᱮ ᱦᱮᱱᱟᱜ ᱵᱚᱱᱟ᱾ ᱟᱯᱱᱟᱨᱟᱜ ᱥᱚᱴᱠᱟᱨᱤ ᱨᱮ ᱟᱯᱱᱟᱨᱟᱜ ᱠᱟᱛᱷᱟ ᱫᱚᱦᱚ ᱞᱟᱹᱜᱤᱫ ᱤᱧ ᱥᱚᱱᱮᱞᱟᱞ ᱠᱤᱥᱠᱩ ᱥᱚᱨᱤᱧ ᱱᱮᱣᱛᱟᱭᱮᱫᱮᱭᱟ᱾ ᱥᱚᱱᱮᱞᱟᱞ ᱥᱟᱨ, ᱟᱯᱱᱟᱨ ᱠᱟᱛᱷᱟ ᱥᱚᱴᱷᱤᱠ ᱨᱩᱯ ᱛᱮ ᱫᱚᱦᱚᱭ ᱛᱟᱵᱚᱱ ᱢᱮ᱾ ᱟᱪᱪᱷᱟ᱾ ᱡᱚᱦᱟᱨ ᱜᱮ, ᱡᱚᱦᱟᱨ ᱜᱮ᱾ ᱟᱨᱦᱚᱸ ᱢᱤᱫ ᱫᱷᱚᱢ ᱱᱤᱭᱟᱹ ᱛᱮ ᱚᱱᱛᱤᱢ ᱥᱚᱢᱚᱭ ᱨᱮ ᱤᱧᱟᱹᱜ ᱠᱷᱟᱴᱚ ᱢᱟᱪᱷᱟ ᱵᱤᱪᱟᱹᱨ ᱤᱧ ᱫᱚᱦᱚᱭ ᱞᱟᱹᱜᱤᱫ᱾ ᱵᱤᱥᱮᱥ ᱨᱩᱯ ᱛᱮ ᱨᱟᱡᱽᱱᱤᱛᱤᱠ ᱨᱮᱱᱟᱜ ᱠᱟᱛᱷᱟ ᱠᱟᱱᱟ ᱱᱚᱣᱟ ᱫᱚ᱾ ᱛᱤᱦᱤᱧ ᱟᱵᱚᱣᱟᱜ ᱱᱚᱣᱟ ᱛᱮ ᱥᱤᱪᱩᱭᱮᱥᱚᱱ ᱨᱮ ᱥᱮ ᱱᱤᱛᱚᱜᱟᱜ ᱥᱛᱷᱤᱛᱤ ᱨᱮ ᱱᱮᱯᱟᱞ ᱨᱮᱱᱟᱜ ᱤᱛᱤᱦᱟᱥ ᱠᱷᱚᱡ ᱱᱤᱛ ᱫᱷᱟᱹᱵᱤᱡ ᱛᱮ ᱧᱮᱞ ᱠᱷᱟᱡ ᱵᱚᱞᱮ, ᱨᱟᱡᱽᱱᱤᱛᱤᱠ ᱨᱩᱯ ᱨᱮ ᱢᱟᱨᱟᱝ ᱠᱷᱚᱡ, ᱡᱚᱛᱚ ᱠᱷᱚᱡ ᱞᱟᱦᱟᱨᱮ ᱱᱮᱯᱟᱞ ᱨᱮ ᱟᱵᱚ ᱦᱚᱲ ᱦᱚᱯᱚᱱ ᱠᱷᱚᱡ ᱛᱩᱨᱥᱟᱹ ᱦᱮᱢᱵᱨᱚᱢ᱾ ᱛᱩᱨᱥᱟᱹ ᱦᱮᱢᱵᱨᱚᱢᱟᱜ ᱯᱨᱤᱥᱴᱷᱚᱵᱷᱩᱢᱤ ᱟᱹᱰᱤ ᱜᱮ ᱱᱟᱯᱟᱭ ᱧᱮᱞᱚᱜ ᱠᱟᱱᱟ᱾ ᱟᱵᱚ ᱦᱚᱲ ᱦᱚᱯᱚᱱᱟᱜ ᱥᱟᱱᱛᱷᱟᱞ ᱞᱟᱦᱟᱱᱛᱤ ᱞᱟᱹᱜᱤᱫ ᱛᱮ ᱟᱹᱰᱤ ᱟᱸᱴᱮ ᱠᱩᱨᱩᱢᱩᱴᱩ ᱞᱮᱫᱟ᱾ ᱟᱨ ᱚᱱᱟ ᱨᱮᱱᱟᱜ ᱚᱱᱩᱥᱚᱨᱚᱱ ᱛᱮᱜᱮ ᱟᱫᱚ ᱟᱵᱚ ᱱᱤᱛ ᱫᱷᱟᱹᱵᱤᱡ ᱫᱚ ᱮᱱᱛᱮ ᱩᱱᱤᱭᱟᱜ ᱰᱟᱦᱟᱨ ᱵᱚ ᱦᱤᱲᱤᱧ ᱠᱟᱫᱟ ᱵᱚ, ᱟᱨ ᱥᱮ ᱩᱱᱤᱭᱟᱜ ᱩᱯᱚᱫᱮᱥ ᱠᱚᱵᱚ ᱦᱤᱲᱤᱧ ᱠᱟᱫᱟ᱾ ᱟᱨ ᱱᱚᱣᱟ ᱨᱟᱡᱽᱱᱤᱛᱤᱠ ᱮᱱᱛᱮ ᱯᱚᱨᱤᱵᱮᱥ ᱨᱮ ᱟᱵᱚ ᱵᱟᱵᱚ ᱧᱮᱞᱚᱜ ᱠᱟᱱᱟ, ᱥᱮ ᱱᱚᱣᱟ ᱨᱟᱡᱽᱱᱤᱛᱤᱠ ᱨᱮ ᱥᱚᱦᱵᱷᱟᱜᱤᱛᱟ ᱟᱵᱚᱣᱟᱜ ᱠᱚᱢᱡᱳᱨ ᱜᱮᱭᱟ, ᱠᱚᱢ ᱜᱮᱭᱟ᱾ ᱟᱨ ᱟᱵᱚ ᱢᱤᱫᱴᱮᱡ ᱠᱟᱛᱷᱟ ᱤᱧ ᱫᱤᱥᱟᱹᱭᱮᱫᱟ, ᱵᱚᱞᱮ ᱡᱟᱦᱟᱸᱭ ᱠᱚ ᱨᱚᱲ ᱵᱟᱲᱟᱭᱟ, ᱵᱚᱞᱮ ᱟᱵᱚ ᱱᱚᱝᱠᱟᱱ ᱫᱤᱥᱚᱢ ᱨᱮ ᱦᱮᱱᱟᱜ ᱵᱚᱱᱟ, ᱵᱚᱞᱮ ᱰᱤᱜᱽᱨᱤ ᱯᱟᱲᱦᱟᱜ ᱦᱚᱲ, ᱵᱮᱪᱮᱞᱟᱨ ᱯᱟᱲᱦᱟᱜ ᱦᱚᱲ, ᱵᱚᱞᱮ SLC ᱯᱟᱥ ᱦᱚᱲ ᱥᱮ ᱚᱱᱟ ᱠᱷᱚᱡ ᱠᱚᱢ ᱯᱟᱥ ᱦᱚᱲ, ᱚᱱᱠᱟᱱ ᱠᱚ ᱫᱮᱥ ᱫᱤᱥᱚᱢ ᱨᱮᱠᱚ ᱩᱱᱠᱩ ᱠᱚ ᱪᱟᱞᱟᱣ ᱮᱫᱟ, ᱟᱵᱚ ᱠᱚ ᱪᱟᱞᱟᱣᱮᱫ ᱵᱚᱱᱟ᱾ ᱰᱤᱜᱽᱨᱤ ᱯᱟᱲᱦᱟᱣ ᱦᱚᱲ ᱟᱨ ᱵᱮᱪᱮᱞᱟᱨ ᱯᱟᱲᱦᱟᱣ ᱦᱚᱲ ᱠᱚ ᱪᱟᱞᱟᱣᱮᱫ ᱵᱚᱱᱟ ᱠᱚ᱾ ᱟᱨ ᱚᱱᱠᱟᱱ ᱫᱤᱥᱚᱢ ᱨᱮ ᱟᱵᱚ ᱦᱮᱱᱟᱜ ᱵᱚᱱᱟ᱾ ᱟᱨ ᱚᱱᱟ ᱠᱚ ᱵᱟᱠᱷᱨᱟ ᱛᱮ ᱢᱟᱱ ᱞᱮ ᱡᱮ ᱟᱯᱱᱟᱨᱟᱜ ᱡᱚ ᱥᱟᱱᱛᱷᱟᱞᱟᱜ ᱢᱤᱫᱴᱮᱡ ᱨᱮᱸᱜᱮᱡ ᱦᱮᱱᱟᱜᱼᱟ, ᱢᱤᱫᱴᱮᱡ ᱩᱱᱤᱭᱟᱜ ᱫᱩᱠ ᱦᱮᱱᱟᱜ ᱛᱟᱭᱟ, ᱛᱟᱠᱞᱤᱯ ᱦᱮᱱᱟᱜ ᱛᱟᱭᱟ, ᱟᱨ ᱚᱱᱟ ᱠᱚ ᱢᱤᱫᱴᱮᱡ ᱞᱟᱹᱴᱩ ᱪᱷᱮᱛᱨᱚ, ᱢᱤᱫᱴᱮᱡ ᱯᱨᱚᱵᱷᱟᱵᱽᱠᱟᱨᱤ ᱪᱷᱮᱛᱨᱚ, ᱢᱤᱫᱴᱮᱡ ᱥᱚᱠᱛᱤᱣᱟᱱ ᱪᱷᱮᱛᱨᱚ ᱨᱟᱡᱽᱱᱤᱛᱤ ᱠᱟᱱᱟ᱾ ᱟᱨ ᱱᱚᱣᱟ ᱵᱟᱨᱮᱛᱮ ᱢᱤᱫᱴᱮᱡ ᱡᱟᱜᱽᱨᱩᱠᱛᱟ ᱦᱚᱸ ᱚᱵᱷᱤᱭᱟᱱ ᱡᱚᱨᱩᱨᱤ ᱠᱟᱱᱟ᱾ ᱟᱨ ᱥᱚᱝᱜᱚᱴᱷᱚᱱ ᱠᱟᱱᱟ ᱢᱤᱫᱴᱮᱡ, ᱥᱚᱝᱜᱚᱴᱷᱤᱛ ᱦᱚᱸ ᱦᱩᱭᱩᱜᱼᱟ᱾ ᱟᱨ ᱱᱚᱣᱟ ᱞᱟᱹᱜᱤᱫ ᱛᱮᱦᱚᱸ ᱟᱵᱚ ᱢᱤᱫᱴᱮᱡ ᱚᱵᱷᱤᱭᱟᱱ ᱵᱚ ᱥᱩᱨᱩᱭᱟ᱾ ᱟᱨ ᱭᱩᱣᱟ ᱠᱚᱨᱮ ᱦᱚᱸ ᱢᱤᱫᱴᱮᱡ ᱱᱚᱣᱟ ᱱᱚᱭᱟ ᱭᱩᱜᱽ ᱠᱟᱱᱟ, ᱱᱚᱣᱟ ᱭᱩᱜᱽ ᱨᱮᱫᱚ ᱢᱤᱫᱴᱮᱡ ᱡᱟᱦᱟᱸ ᱛᱤᱱᱟᱹᱜ ᱵᱚ ᱢᱮᱱ ᱠᱷᱟᱡ ᱦᱚᱸ ᱵᱚᱞᱮ ᱢᱤᱫᱴᱮᱡ ᱯᱚᱞᱤᱴᱤᱠᱟᱞ, ᱱᱚᱣᱟ ᱱᱚᱝᱠᱟᱱᱟᱜ ᱪᱷᱮᱛᱨᱚ ᱠᱟᱱᱟ᱾ ᱱᱚᱣᱟ ᱢᱤᱫᱴᱮᱡ ᱵᱚᱞᱮ ᱢᱤᱫᱴᱮᱡ ᱥᱚᱛᱛᱟ ᱥᱮ ᱢᱤᱫᱴᱮᱡ ᱯᱚᱨᱤᱵᱮᱥ ᱜᱮ ᱵᱚᱫᱚᱞ ᱫᱟ ᱟᱨ ᱢᱤᱫᱴᱮᱡ ᱱᱚᱭᱟ ᱢᱳᱲ ᱮ ᱟᱹᱜᱩᱭᱮᱫᱟ᱾ ᱥᱚᱝᱥᱟᱨ ᱨᱮᱱᱟᱜ ᱡᱮᱭᱥᱮ ᱠᱤ ᱦᱚᱞᱟ ᱨᱮᱱᱟᱜ ᱵᱤᱜᱚᱛ ᱨᱮᱱᱟᱜ ᱥᱚᱢᱨᱚᱪᱚᱱᱟ ᱵᱚᱱ ᱧᱮᱞ ᱠᱷᱟᱡ ᱨᱟᱡᱽᱡᱚ ᱥᱚᱛᱛᱟ ᱛᱟᱦᱮᱸ ᱠᱟᱱᱟ᱾ ᱟᱨ ᱤᱱᱟᱹ ᱠᱟᱛᱮ ᱵᱟᱫ ᱨᱮ 62-63 ᱨᱮᱱᱟᱜ ᱟᱱᱫᱳᱞᱚᱱ ᱠᱟᱛᱮ ᱵᱟᱫ ᱨᱮ ᱞᱳᱠᱛᱚᱱᱛᱨᱚ ᱭᱟ ᱜᱚᱱᱚᱛᱚᱱᱛᱨᱚ ᱦᱮᱡ ᱮᱱᱟ᱾ ᱟᱫᱚ ᱱᱚᱣᱟ ᱨᱩᱯ ᱛᱮ ᱟᱵᱚ ᱢᱤᱫᱴᱮᱡ ᱭᱩᱣᱟ ᱨᱮ ᱢᱤᱫᱴᱮᱡ ᱡᱟᱜᱽᱨᱩᱠᱛᱟ ᱵᱟᱹᱱᱩᱜ ᱛᱟᱵᱚᱱᱟ, ᱟᱨ ᱱᱚᱣᱟ ᱞᱟᱹᱜᱤᱫ ᱛᱮ ᱮᱠᱫᱚᱢ ᱜᱮ ᱡᱚᱱ ᱪᱮᱛᱱᱟ ᱨᱮᱱᱟᱜ ᱚᱵᱷᱟᱵ, ᱡᱚᱱ ᱪᱮᱛᱱᱟ ᱨᱮᱱᱟᱜ ᱮᱱᱛᱮ ᱢᱤᱫᱴᱮᱡ ᱠᱟᱹᱢᱤᱧ ᱧᱮᱞ ᱮᱫᱟ, ᱟᱨ ᱥᱮ ᱚᱱᱟ ᱨᱮ ᱵᱚᱞᱮ ᱟᱵᱚᱥᱭᱚᱠᱛᱟ ᱦᱮᱱᱟᱜᱼᱟ ᱡᱚᱱ ᱪᱮᱛᱱᱟ ᱞᱟᱹᱜᱤᱫ᱾ ᱟᱨ ᱱᱚᱣᱟ ᱭᱩᱣᱟ ᱠᱚᱦᱚᱸ ᱱᱚᱣᱟ ᱨᱮ ᱢᱤᱫᱴᱮᱡ ᱪᱟᱥ ᱵᱚ ᱫᱚᱦᱚᱭᱟ, ᱪᱮᱫᱟᱜ ᱡᱮ ᱱᱚᱣᱟ ᱟᱵᱚ ᱨᱟᱡᱽᱱᱤᱛᱤᱠ ᱛᱮ ᱡᱟᱦᱟᱸᱭ ᱜᱮ ᱦᱮᱱᱟᱜ ᱵᱚ, ᱡᱟᱦᱟᱸ ᱞᱮᱠᱟ ᱜᱮ ᱦᱮᱱᱟᱜ ᱵᱚ, ᱱᱚᱣᱟ ᱨᱮᱵᱚ ᱛᱚᱞ ᱠᱟᱱ ᱜᱮᱭᱟ᱾ ᱟᱨ ᱚᱠᱚᱭᱴᱟᱜ ᱮ ᱢᱮᱱᱟ ᱵᱚᱞᱮ ᱤᱧ ᱨᱟᱡᱽᱱᱤᱛᱤᱠ ᱨᱮ ᱵᱟᱹᱱᱩᱧᱟ, ᱟᱫᱚ ᱩᱱᱤ ᱦᱚᱲ ᱫᱚ ᱮᱱᱛᱮ ᱠᱤ ᱛᱚ ᱢᱩᱨᱠᱷᱚᱛᱟ ᱠᱟᱱᱟᱭ, ᱟᱨ ᱠᱤ ᱛᱚ ᱩᱱᱤ ᱫᱚ ᱡᱷᱩᱴᱮ ᱨᱚᱲ ᱫᱟ, ᱚᱱᱟ ᱠᱟᱛᱷᱟ ᱦᱩᱭ ᱫᱟᱲᱮᱭᱟᱜᱼᱟ, ᱚᱱᱟ ᱵᱩᱡᱷᱟᱹᱣ ᱦᱩᱭᱩᱜ ᱛᱟᱵᱚᱱᱟ᱾ ᱟᱨ ᱱᱚᱣᱟ ᱞᱟᱹᱜᱤᱫ ᱛᱮ ᱵᱚᱞᱮ ᱡᱚᱛᱚ ᱢᱤᱫᱴᱮᱡ ᱥᱚᱝᱜᱚᱴᱷᱤᱛ ᱠᱟᱛᱮ ᱢᱤᱫᱴᱮᱡ ᱟᱵᱚᱣᱟᱜ ᱭᱩᱣᱟ ᱥᱚᱝᱜᱚᱴᱷᱚᱱ ᱵᱮᱱᱟᱣ ᱠᱟᱛᱮ ᱟᱵᱚ ᱨᱟᱡᱽᱱᱤᱛᱤᱠ ᱥᱮᱫ ᱦᱚᱸ ᱟᱵᱚ ᱪᱷᱮᱛᱨᱚ ᱨᱮ ᱣᱟᱨᱰ ᱚᱫᱷᱭᱚᱠᱥᱚ ᱥᱮ ᱢᱮᱭᱚᱨ ᱠᱚ ᱦᱩᱭᱱᱟ, ᱟᱵᱚᱣᱟᱜ ᱚᱠᱟᱴᱷᱮᱡ ᱯᱨᱚᱵᱷᱟᱵᱽᱠᱟᱨᱤ ᱟᱵᱚᱣᱟᱜ ᱵᱟᱦᱩᱞᱭᱚᱛᱟ ᱦᱮᱱᱟᱜᱼᱟ ᱚᱱᱟ ᱪᱷᱮᱛᱨᱚ ᱨᱮ, ᱥᱮ ᱥᱚᱢᱟᱵᱮᱥᱤ ᱨᱩᱯ ᱛᱮᱜᱮ ᱥᱚᱫᱚᱥᱭᱚ ᱪᱮᱫ ᱞᱮᱠᱟ ᱦᱩᱭ ᱫᱟᱲᱮᱭᱟᱜᱼᱟ, ᱚᱱᱟ ᱨᱩᱯ ᱛᱮ ᱟᱵᱚ ᱦᱚᱸᱵᱚ ᱚᱜᱨᱚᱥᱚᱨ ᱞᱮᱱᱠᱷᱟᱡ ᱟᱵᱚᱣᱟᱜ ᱦᱚᱸ ᱚᱥᱛᱤᱛᱛᱚ ᱵᱟᱧᱪᱟᱣ ᱨᱮᱱᱟᱜ ᱠᱟᱛᱷᱟ ᱠᱚᱦᱚᱸ ᱚᱱᱛᱮ ᱠᱷᱚᱱ ᱦᱚᱸ ᱦᱩᱭ ᱫᱟᱲᱮᱭᱟᱜᱼᱟ᱾ ᱟᱨ ᱟᱵᱚᱣᱟᱜ ᱡᱮᱭᱥᱮ ᱠᱤ ᱫᱷᱟᱨᱢᱤᱠ ᱯᱚᱨᱚᱢᱯᱚᱨᱟ, ᱢᱩᱞᱭᱚ ᱢᱟᱱᱭᱚᱛᱟ ᱦᱮᱱᱟᱜᱼᱟ᱾ ᱱᱤᱛ ᱫᱷᱟᱹᱵᱤᱡ ᱨᱮ, ᱤᱛᱤᱦᱟᱥ ᱠᱚ ᱱᱤᱛ ᱫᱷᱟᱹᱵᱤᱡ ᱨᱮ ᱚᱱᱟ ᱛᱤᱦᱤᱧ ᱦᱚᱸ ᱤᱧ ᱧᱮᱞ ᱠᱮᱫᱟ, ᱱᱟᱣᱟ ᱠᱤᱛᱟᱹᱵ ᱯᱨᱚᱠᱟᱥᱚᱱ ᱮᱱᱟ, ᱚᱱᱟ ᱨᱮᱧ ᱧᱮᱞ ᱠᱮᱫᱟ ᱵᱚᱞᱮ ᱟᱵᱚᱣᱟᱜ ᱥᱟᱱᱛᱟᱲ, ᱢᱤᱫᱴᱮᱱ ᱥᱟᱱᱛᱟᱲ ᱡᱟᱹᱛᱤᱣᱟᱜ ᱡᱷᱟᱯᱟ ᱢᱚᱨᱚᱝ ᱨᱮ ᱵᱚᱥᱵᱟᱥ ᱦᱮᱱᱟᱜᱼᱟ᱾ ᱚᱱᱟᱨᱮ ᱢᱮᱱᱠᱷᱟᱱ ᱵᱚᱞᱮ ᱨᱤᱛᱤ ᱨᱮᱣᱟᱡᱽ ᱨᱮ ᱢᱤᱫᱴᱮᱱ ᱫᱤᱥᱚᱢ ᱥᱚᱨᱦᱟᱭ ᱥᱮ ᱥᱚᱨᱦᱟᱭ ᱨᱮᱱᱟᱜ ᱢᱤᱫᱴᱮᱱ ᱣᱟᱨᱰ ᱦᱚᱸ ᱵᱟᱹᱱᱩᱜᱼᱟ, ᱥᱚᱵᱫᱚ ᱦᱚᱸ ᱵᱟᱹᱱᱩᱜᱼᱟ ᱚᱱᱟ ᱠᱤᱛᱟᱹᱵ ᱨᱮ, ᱢᱤᱫᱴᱮᱡ 1 ᱠᱷᱚᱡ 10 ᱫᱷᱟᱹᱵᱤᱡ ᱨᱮᱱᱟᱜ ᱠᱤᱛᱟᱹᱵ ᱨᱮᱦᱚᱸ ᱵᱟᱹᱱᱩᱜᱼᱟ᱾ ᱟᱫᱚ ᱱᱚᱣᱟ ᱠᱚ ᱛᱷᱚᱲᱟ ᱜᱟᱱ ᱮᱱᱛᱮ ᱟᱵᱚ ᱦᱚᱸ ᱮᱱᱛᱮ ᱨᱟᱡᱽᱱᱤᱛᱤᱠ ᱟᱹᱰᱤ ᱞᱟᱹᱴᱩ ᱠᱷᱮᱞᱮ ᱵᱷᱩᱢᱤᱠᱟᱭ ᱱᱤᱨᱵᱟᱦᱮᱫᱟ᱾ ᱚᱱᱟ ᱤᱭᱟᱹᱛᱮ ᱱᱚᱣᱟ ᱨᱮᱦᱚᱸ ᱟᱵᱚ ᱫᱷᱮᱭᱟᱱ ᱵᱚ ᱮᱢᱟ ᱢᱮᱱᱛᱮ ᱟᱯᱱᱟᱨᱟᱜ ᱵᱟᱨ ᱠᱟᱛᱷᱟ ᱱᱚᱰᱮ ᱜᱤᱧ ᱢᱩᱪᱟᱹᱫ ᱛᱟᱵᱚᱱᱟ᱾ ᱡᱚᱦᱟᱨ᱾ ᱪᱮᱫ ᱞᱮᱠᱟ ᱨᱟᱭᱥᱤᱝ ᱥᱟᱨ ᱮ ᱟᱣᱩᱴ ᱮᱱ ᱛᱟᱵᱚᱱᱟ ᱥᱮ ᱪᱮᱫ? ᱟᱪᱪᱷᱟ, ᱤᱱᱟᱹᱜ ᱨᱮᱜᱮ, ᱟᱪᱪᱷᱟ, ᱤᱧ ᱛᱷᱚᱲᱟ ᱟᱪᱪᱷᱟ ᱠᱟᱛᱷᱟᱧ ᱫᱚᱦᱚᱭᱮᱫ ᱠᱟᱱ ᱛᱟᱵᱚᱱᱟ᱾ ᱦᱮᱸ, ᱦᱮᱸ ᱢᱟ, ᱦᱮᱸ ᱢᱟ, ᱟᱪᱪᱷᱟ, ᱵᱤᱥᱣᱚᱫᱤᱯ ᱥᱟᱨ, ᱟᱯᱱᱟᱨ ᱠᱟᱛᱷᱟ ᱫᱚᱦᱚᱭ ᱛᱟᱵᱚᱱ ᱢᱮ, ᱟᱪᱪᱷᱟ᱾ ᱱᱤᱭᱟᱹ ᱢᱩᱪᱟᱹᱫ ᱨᱮ, ᱟᱪᱪᱷᱟ, ᱛᱮᱦᱮᱧᱟᱜ ᱠᱟᱨᱭᱚᱠᱨᱚᱢ ᱢᱩᱪᱟᱹᱫ ᱨᱮ ᱛᱷᱚᱲᱟ ᱟᱪᱪᱷᱟ ᱠᱟᱛᱷᱟᱧ ᱫᱚᱦᱚᱭᱮᱫ ᱠᱟᱱ ᱛᱟᱵᱚᱱᱟ᱾ ᱵᱚᱞᱮ ᱢᱤᱫᱴᱮᱱ ᱪᱮᱫ ᱟᱵᱚ ᱡᱚᱛᱚ ᱦᱚᱲ ᱜᱮ ᱤᱭᱟᱹᱭ ᱦᱩᱭᱩᱜ ᱛᱟᱵᱚᱱ ᱠᱷᱟᱡ, ᱵᱚᱞᱮ ᱡᱟᱦᱟᱸᱴᱟᱜ ᱡᱤᱱᱤᱥ ᱜᱮ ᱟᱵᱚ ᱱᱤᱛᱚᱜ ᱢᱩᱞᱭᱟᱝᱠᱚᱱ ᱦᱩᱭᱩᱜ ᱛᱟᱵᱚᱱᱟ, ᱵᱚᱞᱮ ᱚᱱᱟ ᱵᱟᱹᱲᱤᱡ ᱠᱟᱱᱟ ᱥᱮ ᱢᱚᱡᱽ ᱠᱟᱱᱟ, ᱚᱱᱟ ᱵᱤᱥᱚᱭ ᱛᱮ ᱨᱚᱨᱚᱲ ᱦᱩᱭᱩᱜ ᱛᱟᱵᱚᱱᱟ᱾ ᱚᱱᱟ ᱢᱤᱫᱴᱮᱱ ᱟᱵᱚᱨᱮ ᱚᱱᱠᱟᱱᱟᱜ ᱪᱮᱛᱚᱱᱟ ᱵᱚᱱ ᱵᱤᱠᱟᱥᱟ᱾ ᱵᱚᱞᱮ ᱡᱟᱦᱟᱸᱭ ᱡᱟᱦᱟᱸᱴᱟᱜ ᱢᱚᱡᱽ ᱡᱤᱱᱤᱥᱮ ᱤᱭᱟᱹ ᱠᱮᱫ ᱠᱷᱟᱡ, ᱚᱱᱠᱟᱱ ᱦᱚᱲ ᱵᱚᱱ ᱥᱟᱨᱦᱟᱣ ᱠᱚᱣᱟ, ᱟᱨ ᱵᱟᱹᱲᱤᱡ ᱡᱤᱱᱤᱥ ᱦᱩᱭᱩᱜ ᱠᱟᱱ ᱠᱷᱟᱡ ᱟᱵᱚ ᱪᱮᱛᱟᱱ ᱨᱮ, ᱚᱱᱠᱟᱱᱟᱜ ᱡᱤᱱᱤᱥ ᱵᱚᱱ ᱨᱚᱲ ᱩᱰᱩᱠᱟ᱾ ᱟᱨ ᱟᱵᱚ ᱛᱤᱱ ᱦᱟᱹᱵᱤᱡ ᱟᱵᱚ ᱡᱟᱦᱟᱸᱴᱟᱜ ᱡᱤᱱᱤᱥ ᱨᱮᱜᱮ ᱵᱟᱵᱚᱱ ᱨᱚᱲ ᱫᱟᱲᱮᱭᱟᱜᱼᱟ, ᱩᱱ ᱦᱟᱹᱵᱤᱡ ᱫᱚ ᱟᱵᱚ ᱞᱟᱦᱟ ᱥᱮᱫ ᱫᱚ ᱵᱟᱵᱚᱱ ᱪᱟᱞᱟᱣ ᱫᱟᱲᱮᱭᱟᱜᱼᱟ᱾ ᱡᱮᱭᱥᱮ ᱟᱵᱚ ᱟᱛᱳ ᱚᱲᱟᱜ ᱨᱮ ᱱᱤᱛᱚᱜ ᱱᱤᱭᱟᱹ ᱚᱠᱟᱴᱟᱜ ᱞᱟᱦᱟᱛᱮ ᱠᱟᱜᱚᱡᱽ ᱠᱟᱛᱮ ᱦᱚᱲᱟᱜ ᱡᱟᱭᱜᱟ ᱠᱚ ᱞᱩᱴᱩᱡᱮᱫ ᱠᱟᱱ ᱛᱟᱦᱮᱱᱟ, ᱦᱳᱭ, ᱚᱱᱠᱟᱱᱟᱜ ᱯᱚᱨᱤᱥᱛᱷᱤᱛᱤ ᱟᱨᱦᱚᱸ ᱱᱤᱛᱚᱜ ᱥᱤᱨᱡᱚᱱᱟᱣ ᱠᱟᱱᱟ, ᱡᱤᱛᱟᱹ ᱯᱟᱥ ᱠᱟᱛᱮ ᱪᱮᱫ ᱠᱟᱛᱮ᱾ ᱱᱤᱭᱟᱹ ᱠᱚ ᱵᱤᱥᱚᱭ ᱛᱮ ᱟᱨᱦᱚᱸ ᱵᱟᱵᱚᱱ ᱨᱚᱲ ᱠᱷᱟᱡ ᱫᱚ ᱟᱨᱦᱚᱸ ᱟᱵᱚ ᱚᱱᱠᱟᱱ ᱚᱵᱚᱥᱛᱷᱟ ᱨᱮᱜᱮ ᱵᱚᱱ ᱥᱮᱴᱮᱨᱚᱜᱼᱟ᱾ ᱵᱚᱞᱮ ᱚᱞᱚᱜ ᱯᱟᱲᱦᱟᱣ ᱱᱟᱵᱚᱱ, ᱢᱮᱱᱠᱷᱟᱱ ᱟᱵᱚᱣᱟᱜ ᱠᱤᱥᱟᱹ ᱵᱟᱵᱚᱱ ᱫᱚᱦᱚ ᱫᱟᱲᱮᱭᱟᱜ ᱠᱟᱱ ᱠᱷᱟᱡ ᱟᱵᱚ ᱫᱚ ᱚᱞᱚᱜ ᱯᱟᱲᱦᱟᱣ ᱠᱟᱛᱮ ᱦᱚᱸ ᱞᱟᱦᱟᱛᱮ ᱞᱮᱠᱟᱜᱮ ᱞᱩᱲᱩ ᱦᱚᱲ ᱜᱮᱵᱚᱱ ᱞᱮᱠᱷᱟᱜᱼᱟ᱾ ᱚᱱᱟᱛᱮ ᱟᱯᱱᱟᱨᱟᱜ ᱵᱩᱡᱷᱟᱹᱭ, ᱟᱯᱱᱟᱨᱟᱜ ᱚᱱᱩᱵᱷᱚᱵ ᱵᱚᱱ ᱨᱚᱲ ᱥᱟᱰᱮᱭᱟ᱾ ᱚᱱᱟ ᱢᱚᱡᱽ ᱦᱚᱸ ᱛᱟᱦᱮᱸ ᱫᱟᱲᱮᱭᱟᱜᱼᱟ, ᱵᱟᱹᱲᱤᱡ ᱦᱚᱸ ᱛᱟᱦᱮᱸ ᱫᱟᱲᱮᱭᱟᱜᱼᱟ, ᱚᱱᱟ ᱢᱩᱞᱭᱟᱝᱠᱚᱱᱚᱜᱼᱟ᱾ ᱢᱮᱱᱠᱷᱟᱡ ᱟᱵᱚ ᱨᱚᱨᱚᱲ ᱵᱟᱵᱚᱱ ᱵᱟᱹᱜᱤᱭᱟ᱾ ᱚᱱᱟᱛᱮ ᱡᱚᱛᱚ ᱵᱚᱭᱦᱟ ᱴᱷᱮᱡ ᱜᱮ ᱤᱧᱟᱹᱜ ᱢᱤᱫᱴᱮᱱ ᱥᱟᱸᱫᱮᱥ ᱫᱚ ᱪᱮᱫ ᱠᱟᱱ ᱠᱷᱟᱡ, ᱟᱵᱚ ᱪᱮᱫ ᱵᱚᱱ ᱚᱱᱩᱵᱷᱚᱵ ᱫᱟ, ᱚᱱᱟ ᱵᱤᱥᱚᱭ ᱛᱮᱵᱚᱱ ᱜᱟᱞᱢᱟᱨᱟᱜᱼᱟ, ᱚᱱᱟ ᱵᱤᱥᱚᱭ ᱛᱮᱵᱚᱱ ᱨᱚᱲᱟ, ᱟᱨ ᱚᱱᱟ ᱵᱤᱥᱚᱭ ᱟᱵᱚ ᱢᱚᱡᱽ ᱜᱮ ᱠᱷᱟᱡ ᱥᱮ ᱜᱟᱞᱢᱟᱨᱟᱣ ᱠᱟᱛᱮ ᱚᱱᱟ ᱵᱤᱥᱚᱭ ᱢᱚᱡᱽ ᱜᱮ ᱵᱤᱥᱚᱭ ᱠᱟᱱ ᱛᱮᱵᱚᱱ ᱵᱩᱡᱷᱟᱹᱣ ᱧᱟᱢᱮᱫ ᱠᱟᱱ ᱠᱷᱟᱡ, ᱚᱱᱟ ᱠᱚ ᱠᱟᱛᱷᱟ ᱟᱵᱚ ᱟᱛᱳ ᱚᱲᱟᱜ ᱨᱮᱱ ᱦᱚᱲ ᱟᱨᱦᱚᱸ ᱵᱚᱱ ᱪᱮᱫ ᱟᱠᱚᱣᱟ᱾ ᱱᱚᱝᱠᱟ ᱠᱟᱛᱮ ᱜᱮ ᱟᱵᱚ ᱨᱚᱲᱟᱵᱚᱱ, ᱟᱵᱚᱣᱟᱜ ᱚᱱᱱᱭᱟᱭ ᱵᱤᱨᱩᱫᱽᱫᱷ ᱛᱮ ᱡᱟᱭᱡᱩᱜᱽ ᱜᱮᱵᱚᱱ ᱨᱚᱲᱟ ᱟᱨ ᱵᱚᱱ ᱞᱟᱦᱟᱱᱛᱤᱜᱼᱟ᱾ ᱟᱨ ᱱᱤᱭᱟᱹ ᱠᱟᱛᱷᱟ ᱠᱚ ᱫᱚᱦᱚ ᱠᱟᱛᱮ ᱜᱮ ᱢᱤᱫᱴᱮᱱ ᱢᱩᱪᱟᱹᱫ ᱨᱮ ᱵᱚᱞᱮ ᱪᱮᱫ ᱤᱧ ᱢᱮᱱᱮᱫ ᱠᱟᱱ ᱛᱟᱦᱮᱸᱫ, ᱟᱵᱚ ᱱᱤᱛ ᱫᱚ ᱡᱚᱛᱚ ᱥᱳᱭᱪᱷᱤᱠ ᱥᱚᱝᱥᱛᱷᱟ ᱚᱠᱟ ᱠᱚ ᱠᱚᱞᱮᱡᱽ ᱠᱚ ᱢᱮᱱᱟᱜᱼᱟ, ᱚᱱᱟ ᱥᱳᱭᱪᱷᱤᱠ ᱥᱚᱝᱥᱛᱷᱟ ᱨᱮ ᱟᱵᱚᱣᱟᱜ ᱢᱟᱜᱽ ᱵᱚᱱ ᱫᱚᱦᱚᱭᱟ, ᱢᱤᱫᱴᱮᱱ ᱜᱤᱫᱽᱨᱟᱹ ᱯᱟᱲᱦᱟᱣᱮᱢ ᱟᱞᱮᱭᱟᱜ ᱞᱟᱦᱟᱱᱛᱤ ᱞᱟᱹᱜᱤᱫ᱾ ᱤᱱᱟᱹ ᱢᱟᱜᱽ ᱫᱚᱦᱚ ᱠᱟᱛᱮ ᱵᱚᱱ ᱞᱟᱦᱟᱜᱼᱟ᱾ ᱟᱨ 11 ᱠᱚᱠᱥᱟ ᱨᱮᱱᱟᱜ ᱞᱚᱜᱽᱵᱷᱚᱜᱽ ᱱᱤᱛᱚᱜ ᱮᱰᱢᱤᱥᱚᱱ ᱵᱮᱞᱟ ᱦᱩᱭᱩᱜ ᱠᱟᱱᱟ᱾ ᱢᱤᱫᱴᱮᱱ ᱜᱤᱫᱽᱨᱟᱹ ᱟᱵᱚᱨᱮᱱ ᱥᱠᱚᱞᱟᱨᱥᱤᱯ ᱠᱟᱛᱮ ᱯᱨᱚᱛᱮᱠ ᱠᱚᱞᱮᱡᱽ ᱠᱷᱚᱱ ᱯᱟᱲᱦᱟᱣ ᱞᱮᱱᱠᱷᱟᱱ ᱞᱚᱜᱽᱵᱷᱚᱜᱽ 200-300 ᱜᱤᱫᱽᱨᱟᱹ ᱥᱠᱚᱞᱟᱨᱥᱤᱯ ᱛᱮᱠᱚ ᱯᱟᱲᱦᱟᱜᱼᱟ᱾ ᱟᱨ ᱚᱱᱟᱜᱮ ᱥᱚᱢᱟᱡᱽ ᱨᱮᱱᱟᱜ ᱨᱮ ᱞᱟᱹᱜᱤᱫ ᱟᱹᱰᱤ ᱞᱟᱹᱴᱩ ᱯᱩᱸᱡᱤ ᱦᱩᱭᱩᱜᱼᱟ᱾ ᱦᱳᱭ, ᱚᱱᱟᱛᱮ ᱡᱚᱛᱚ ᱵᱚᱭᱦᱟ ᱴᱷᱮᱱ ᱠᱷᱚᱱ ᱱᱤᱛᱚᱜ ᱱᱮᱦᱚᱨ ᱢᱮᱱᱟᱜᱼᱟ, ᱡᱟᱦᱟᱸ ᱴᱷᱮᱱ ᱵᱚᱱ ᱞᱟᱹᱭ ᱫᱟᱲᱮᱭᱟᱜᱼᱟ, ᱡᱟᱦᱟᱸ ᱴᱷᱮᱱ ᱵᱚᱱ ᱨᱚᱲ ᱫᱟᱲᱮᱭᱟᱜᱼᱟ, ᱚᱸᱰᱮ ᱢᱤᱫᱴᱮᱱ ᱠᱚᱞᱮᱡᱽ ᱢᱤᱫᱴᱮᱱ ᱜᱤᱫᱽᱨᱟᱹ ᱥᱠᱚᱞᱟᱨᱥᱤᱯ ᱛᱮ ᱯᱟᱲᱦᱟᱣ ᱦᱩᱭᱩᱜᱼᱟ ᱢᱮᱱᱛᱮ ᱵᱚᱱ ᱫᱚᱦᱚᱭᱟ ᱠᱤᱥᱟᱹ᱾ ᱤᱱᱟᱹᱜ ᱜᱮ ᱠᱟᱛᱷᱟ ᱫᱚᱦᱚ ᱠᱟᱛᱮ ᱜᱮ ᱱᱚᱸᱰᱮ ᱠᱷᱚᱱ ᱤᱧ ᱵᱤᱫᱟᱹᱜ ᱠᱟᱱᱟ᱾ ᱡᱚᱦᱟᱨ᱾ ᱦᱮᱸ, ᱟᱹᱰᱤ ᱟᱹᱰᱤ ᱥᱟᱨᱦᱟᱣ, ᱡᱚᱦᱟᱨ, ᱡᱚᱛᱚ ᱯᱟᱨᱴᱤᱥᱤᱯᱮᱴ ᱠᱚ᱾ ᱟᱱᱛᱤᱢ ᱨᱮᱵᱚᱱ ᱦᱮᱡ ᱥᱮᱴᱮᱨ ᱮᱱᱟ ᱱᱤᱛᱚᱜ ᱫᱚ᱾ ᱟᱫᱚ ᱱᱚᱣᱟ ᱠᱟᱨᱭᱚᱠᱨᱚᱢ ᱫᱚ ᱱᱚᱝᱠᱟ ᱜᱮ ᱥᱟᱯᱛᱟᱦᱤᱠ ᱨᱩᱯ ᱛᱮ, ᱮᱱᱛᱮ ᱦᱟᱯᱛᱟ ᱨᱮ ᱢᱤᱫ ᱫᱤᱱ ᱱᱚᱝᱠᱟ ᱜᱮ ᱫᱚᱦᱚ ᱨᱮᱭᱟᱜ ᱢᱤᱫᱴᱮᱡ ᱭᱳᱡᱚᱱᱟ ᱦᱮᱱᱟᱜᱼᱟ᱾ ᱱᱚᱝᱠᱟ ᱜᱮ ᱦᱤᱡᱩᱜ ᱫᱤᱱ ᱨᱮ ᱟᱯᱮ ᱫᱚᱨᱥᱚᱠ ᱡᱚ ᱱᱚᱣᱟ ᱞᱟᱭᱤᱵᱷ ᱠᱟᱨᱭᱚᱠᱨᱚᱢ ᱵᱚᱱ ᱧᱮᱞᱮᱫ ᱠᱟᱱ ᱛᱟᱵᱚᱱᱟ, ᱡᱟᱦᱟᱱᱟᱜ ᱠᱩᱠᱞᱤ ᱢᱮᱱᱟᱜ ᱠᱷᱟᱡ, ᱥᱟᱱᱛᱷᱟᱞ ᱵᱩᱫᱽᱫᱷᱤᱡᱤᱵᱤ ᱥᱟᱱᱡᱟᱞᱟᱜ ᱤᱭᱩᱴᱩᱵᱽ ᱪᱮᱱᱮᱞ ᱟᱨ ᱮᱱᱛᱮ ᱦᱮᱢᱵᱨᱚᱢ ᱥᱮᱵᱟ ᱥᱚᱢᱟᱡᱟᱜ ᱯᱷᱮᱥᱵᱩᱠ ᱯᱮᱡᱽ ᱨᱮ ᱦᱚᱸᱯᱮ ᱠᱩᱞᱤ ᱫᱟᱲᱮᱭᱟᱜᱼᱟ᱾ ᱟᱯᱱᱟᱨᱟᱜ ᱥᱟᱞᱟ ᱥᱩᱡᱷᱟᱵ, ᱡᱟᱦᱟᱱᱟᱜ ᱮᱰᱵᱷᱟᱭᱤᱥ ᱦᱮᱱᱟᱜ ᱠᱷᱟᱡ ᱚᱸᱰᱮ ᱯᱮ ᱫᱚᱦᱚ ᱫᱟᱲᱮᱭᱟᱜᱼᱟ᱾ ᱱᱚᱣᱟ ᱯᱷᱮᱥᱵᱩᱠ ᱞᱟᱭᱤᱵᱷ ᱨᱮ ᱦᱤᱡᱩᱜ ᱨᱮᱭᱟᱜ ᱟᱞᱮᱭᱟᱜ ᱢᱮᱱ ᱠᱟᱛᱷᱟ ᱫᱚ ᱱᱚᱣᱟ ᱠᱟᱱ ᱜᱮᱭᱟ ᱵᱚᱞᱮ, ᱡᱮᱥᱮ ᱟᱵᱚ ᱥᱟᱱᱛᱷᱟᱞ ᱨᱮ ᱡᱟᱦᱟᱸ ᱨᱮ ᱫᱟᱵᱟᱣ ᱵᱟᱲᱟᱣ ᱟᱠᱟᱱ, ᱵᱟᱝ ᱚᱞ ᱟᱠᱟᱱ, ᱵᱟᱝ ᱨᱚᱲ ᱵᱟᱲᱟᱣ ᱟᱠᱟᱱ ᱠᱤᱥᱟᱹ ᱠᱚ ᱱᱚᱰᱮ ᱨᱚᱲ ᱥᱟᱰᱮ ᱨᱮᱭᱟᱜ᱾ ᱵᱤᱜᱚᱛ ᱨᱮ ᱟᱵᱚᱨᱮᱱ ᱥᱚᱝᱵᱤᱫᱷᱟᱱ ᱥᱚᱵᱷᱟ ᱨᱮ ᱵᱟᱵᱟᱨ ᱜᱚᱴᱮᱡ ᱥᱚᱵᱷᱟᱥᱚᱫ ᱠᱤᱱ ᱪᱟᱞᱟᱣ ᱮᱱᱟ, ᱢᱮᱱᱠᱷᱟᱡ ᱫᱚ ᱚᱸᱰᱮ ᱥᱟᱱᱛᱷᱟᱞ ᱨᱮ ᱵᱩᱫᱽᱫᱷᱤᱡᱤᱵᱤ ᱦᱚᱲ ᱜᱮ ᱵᱟᱹᱱᱩᱜᱼᱟ᱾ ᱛᱮᱦᱤᱧ ᱫᱷᱟᱹᱨᱤᱡ ᱟᱵᱚ ᱥᱟᱱᱛᱷᱟᱞ ᱨᱮ ᱱᱮᱯᱟᱞ ᱨᱮᱱ ᱢᱤᱫᱴᱮᱡ ᱵᱚᱦᱚᱥ ᱜᱮ ᱵᱟᱠᱚ ᱥᱤᱨᱡᱚᱱᱟ ᱫᱟᱲᱮᱭᱟᱜ ᱠᱟᱱᱟ᱾ ᱢᱤᱫᱴᱮᱡ ᱛᱷᱤᱝᱠ ᱴᱮᱝᱠ ᱵᱟᱹᱱᱩᱜ ᱠᱚᱣᱟ, ᱢᱤᱫᱴᱮᱡ ᱵᱤᱪᱟᱨ ᱥᱤᱨᱡᱚᱱᱟ ᱨᱮᱭᱟᱜ ᱥᱟᱱᱛᱷᱟᱞ ᱟᱵᱚ ᱵᱩᱫᱽᱫᱷᱤᱡᱤᱵᱤ ᱵᱟᱹᱱᱩᱜ ᱵᱚᱱᱟ᱾ ᱟᱫᱚ ᱱᱤᱛᱟᱜ ᱱᱚᱣᱟ ᱨᱮᱭᱟᱜ ᱢᱤᱫᱴᱮᱡ ᱯᱨᱚᱭᱟᱥ ᱫᱚ, ᱠᱳᱥᱤᱥ ᱫᱚ ᱱᱚᱣᱟ ᱠᱟᱱ ᱜᱮᱭᱟ ᱵᱚᱞᱮ, ᱠᱚᱢᱛᱤ ᱨᱮ ᱫᱮᱥ ᱵᱤᱫᱮᱥ ᱨᱮ ᱡᱟᱦᱟᱸ ᱨᱮ ᱦᱮᱱᱟᱜ ᱵᱚᱱ ᱨᱮᱦᱚᱸ, ᱤᱱᱴᱟᱨᱱᱮᱴ ᱨᱮᱭᱟᱜ ᱢᱟᱫᱽᱫᱷᱚᱢ ᱛᱮ, ᱱᱤᱛᱚᱜ ᱢᱚᱰᱟᱨᱱ ᱴᱮᱠᱱᱳᱞᱚᱡᱤ ᱢᱟᱫᱽᱫᱷᱚᱢ ᱛᱮ ᱡᱚᱲᱟᱣ ᱠᱟᱛᱮ ᱟᱵᱚ ᱫᱤᱥᱚᱢ ᱨᱮ ᱥᱟᱱᱛᱷᱟᱞ, ᱱᱮᱯᱟᱞ ᱨᱮᱱ ᱥᱟᱱᱛᱷᱟᱞ ᱪᱮᱫ ᱞᱮᱠᱟ ᱛᱮᱵᱚᱱ ᱞᱟᱦᱟᱱᱛᱤ ᱠᱚᱣᱟ, ᱪᱮᱫ ᱞᱮᱠᱟ ᱛᱮᱵᱚᱱ ᱞᱟᱦᱟ ᱛᱮ ᱥᱮᱫ ᱵᱚᱱ ᱪᱟᱞᱟᱜᱼᱟ ᱢᱮᱱᱛᱮ, ᱱᱚᱰᱮ ᱱᱚᱣᱟ ᱤᱱᱴᱟᱨᱱᱮᱴ ᱢᱟᱨᱯᱷᱚᱛ ᱛᱮᱜᱮ ᱵᱚᱞᱮ ᱪᱮᱫ ᱵᱚᱱ ᱪᱮᱠᱟ ᱫᱟᱲᱮᱭᱟᱜᱼᱟ, ᱚᱱᱟ ᱨᱮᱭᱟᱜ ᱜᱮ ᱢᱤᱫᱴᱮᱡ ᱱᱚᱣᱟ ᱯᱨᱚᱭᱟᱥ ᱥᱚᱨᱩᱯ ᱱᱚᱝᱠᱟ ᱛᱮᱦᱮᱧ ᱡᱟᱨᱣᱟ ᱠᱟᱛᱮ ᱱᱚᱰᱮ ᱜᱟᱞᱢᱟᱨᱟᱣ ᱦᱩᱭᱩᱜ ᱠᱟᱱᱟ᱾ ᱟᱨ ᱱᱚᱣᱟ ᱛᱮᱦᱮᱧᱟᱜ ᱠᱟᱨᱭᱚᱠᱨᱚᱢ ᱨᱮ ᱮᱱᱛᱮᱫ ᱥᱟᱱᱛᱷᱟᱞ ᱵᱩᱫᱽᱫᱷᱤᱡᱤᱵᱤ ᱥᱟᱱᱡᱟᱞ ᱱᱮᱯᱟᱞ ᱟᱨ ᱦᱮᱢᱵᱨᱚᱢ ᱥᱮᱵᱟ ᱥᱚᱢᱟᱡᱟᱜ ᱱᱮᱣᱛᱟ ᱥᱣᱤᱠᱟᱨᱱᱮ ᱠᱟᱛᱮᱫ, ᱱᱮᱣᱛᱟ ᱢᱟᱱᱚᱛ ᱠᱟᱛᱮᱫ ᱯᱮ ᱡᱟᱨᱣᱟ ᱞᱮᱱ ᱟᱯᱮ ᱡᱚᱛᱚ ᱵᱚᱠᱛᱟ ᱠᱚ, ᱤᱧ ᱛᱮᱦᱮᱧ ᱠᱟᱨᱭᱚᱠᱨᱚᱢ ᱥᱚᱧᱪᱟᱞᱚᱠ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱟᱹᱰᱤ ᱟᱹᱰᱤ ᱮᱱᱛᱮᱫ thank you ᱢᱮᱱᱤᱧ ᱢᱮᱱᱫᱟ᱾ ᱟᱨ ᱱᱚᱝᱠᱟ ᱜᱮ ᱫᱚᱨᱥᱚᱠ ᱡᱚ ᱛᱮᱦᱮᱧ ᱱᱚᱣᱟ ᱞᱟᱭᱤᱵᱷ ᱯᱮ ᱧᱮᱞ ᱠᱮᱫ ᱛᱟᱵᱚᱱᱟ, ᱱᱚᱝᱠᱟ ᱜᱮ ᱦᱤᱡᱩᱜ ᱛᱟᱵᱚᱱ ᱯᱮ, ᱥᱟᱯᱛᱟᱦᱤᱠ ᱨᱩᱯ ᱛᱮᱞᱮ ᱦᱤᱡᱩᱜᱼᱟ᱾ ᱟᱯᱱᱟᱨᱟᱜ ᱠᱟᱛᱷᱟ ᱡᱟᱦᱟᱱᱟᱜ ᱠᱩᱞᱤ ᱠᱩᱠᱞᱤ ᱛᱟᱦᱮᱱ ᱠᱷᱟᱡ ᱫᱚᱦᱚ ᱫᱟᱲᱮᱭᱟᱜᱼᱟ ᱯᱮ᱾ ᱢᱮᱱ ᱛᱮᱜᱮ ᱤᱧᱟᱹᱜ ᱱᱚᱣᱟ ᱞᱟᱭᱤᱵᱷ ᱠᱟᱨᱭᱚᱠᱨᱚᱢ ᱫᱚ ᱱᱚᱰᱮ ᱜᱮ ᱢᱩᱪᱟᱹᱫ ᱞᱟᱹᱜᱤᱫ ᱤᱧ ᱠᱷᱚᱡᱚᱜ ᱠᱟᱱᱟ᱾ ᱦᱮᱸ ᱢᱟ ᱟᱪᱪᱷᱟ, ᱡᱚᱛᱚ ᱠᱚᱜᱮ ᱡᱚᱦᱟᱨ ᱡᱚᱦᱟᱨ᱾ ᱡᱚᱦᱟᱨ᱾ ᱡᱚᱦᱟᱨ, ᱡᱚᱦᱟᱨ, ᱡᱚᱦᱟᱨ᱾